ᱚᱠᱚᱭ ᱥᱤᱨᱡᱚᱱ ᱞᱮᱫᱟ ᱱᱚᱣᱟ ᱢᱚᱧᱪᱚᱯᱩᱨᱤ? ᱚᱠᱚᱭ ᱥᱤᱨᱡᱚᱱ ᱞᱮᱫᱟᱭ ᱫᱟᱨᱮ ᱱᱟᱹᱲᱤ? ᱚᱠᱚᱭ ᱥᱤᱨᱡᱚᱱ ᱞᱮᱫᱟ ᱡᱤᱣᱤ ᱡᱟᱹᱛᱤ ᱫᱚ? ᱚᱠᱚᱭ ᱥᱤᱨᱡᱚᱱ ᱞᱮᱫᱟᱭ ᱱᱚᱣᱟ ᱢᱚᱧᱪᱚᱯᱩᱨᱤ? ᱚᱠᱚᱭ ᱥᱤᱨᱡᱚᱱ ᱞᱮᱫᱟᱭ ᱫᱟᱨᱮ ᱱᱟᱹᱲᱤ? ᱚᱠᱚᱭ ᱥᱤᱨᱡᱚᱱ ᱞᱮᱫᱟᱭ ᱡᱤᱣᱤ ᱡᱟᱹᱛᱤ ᱫᱚ? ᱴᱷᱟᱹᱠᱩᱨ ᱥᱤᱨᱡᱚᱱ ᱞᱮᱫᱟᱭ ᱱᱚᱣᱟ ᱢᱚᱧᱪᱚᱯᱩᱨᱤ, ᱴᱷᱟᱹᱠᱩᱨ ᱥᱤᱨᱡᱚᱱ ᱞᱮᱫᱟᱭ ᱫᱟᱨᱮ ᱱᱟᱹᱲᱤ, ᱴᱷᱟᱹᱠᱩᱨ ᱥᱤᱨᱡᱚᱱ ᱞᱮᱫᱟᱭ ᱡᱤᱣᱤ ᱡᱟᱹᱛᱤ ᱫᱚ᱾ ᱴᱷᱟᱹᱠᱩᱨ ᱥᱤᱨᱡᱚᱱ ᱞᱮᱫᱟᱭ ᱱᱚᱣᱟ ᱢᱚᱧᱪᱚᱯᱩᱨᱤ, ᱴᱷᱟᱹᱠᱩᱨ ᱥᱤᱨᱡᱚᱱ ᱞᱮᱫᱟᱭ ᱫᱟᱨᱮ ᱱᱟᱹᱲᱤ, ᱴᱷᱟᱹᱠᱩᱨ ᱥᱤᱨᱡᱚᱱ ᱞᱮᱫᱟᱭ ᱡᱤᱣᱤ ᱡᱟᱹᱛᱤ᱾ ᱚᱠᱚᱭ ᱥᱤᱨᱡᱚᱱ ᱞᱮᱫᱟᱭ ᱱᱚᱣᱟ ᱢᱚᱧᱪᱚᱯᱩᱨᱤ? ᱚᱠᱚᱭ ᱥᱤᱨᱡᱚᱱ ᱞᱮᱫᱟᱭ ᱫᱟᱨᱮ ᱱᱟᱹᱲᱤ? ᱚᱠᱚᱭ ᱥᱤᱨᱡᱚᱱ ᱞᱮᱫᱟᱭ ᱡᱤᱣᱤ ᱡᱟᱹᱛᱤ ᱫᱚ? ᱚᱠᱚᱭ ᱥᱤᱨᱡᱚᱱ ᱞᱮᱫᱟᱭ ᱱᱚᱣᱟ ᱢᱚᱧᱪᱚᱯᱩᱨᱤ? ᱚᱠᱚᱭ ᱥᱤᱨᱡᱚᱱ ᱞᱮᱫᱟᱭ ᱫᱟᱨᱮ ᱱᱟᱹᱲᱤ? ᱚᱠᱚᱭ ᱥᱤᱨᱡᱚᱱ ᱞᱮᱫᱟᱭ ᱡᱤᱣᱤ ᱡᱟᱹᱛᱤ? ᱪᱟᱸᱫᱚᱭ ᱥᱤᱨᱡᱚᱱ ᱞᱮᱫᱟ ᱱᱚᱣᱟ ᱢᱚᱧᱪᱚᱯᱩᱨᱤ, ᱪᱟᱸᱫᱚᱭ ᱥᱤᱨᱡᱚᱱ ᱞᱮᱫᱟ ᱫᱟᱨᱮ ᱱᱟᱹᱲᱤ, ᱪᱟᱸᱫᱚᱭ ᱥᱤᱨᱡᱚᱱ ᱞᱮᱫᱟ ᱡᱤᱣᱤ ᱡᱟᱹᱛᱤ ᱫᱚ᱾ ᱪᱟᱸᱫᱚᱭ ᱥᱤᱨᱡᱚᱱ ᱞᱮᱫᱟᱭ ᱱᱚᱣᱟ ᱢᱚᱧᱪᱚᱯᱩᱨᱤ, ᱪᱟᱸᱫᱚᱭ ᱥᱤᱨᱡᱚᱱ ᱞᱮᱫᱟᱭ ᱫᱟᱨᱮ ᱱᱟᱹᱲᱤ, ᱪᱟᱸᱫᱚᱭ ᱥᱤᱨᱡᱚᱱ ᱞᱮᱫᱟᱭ ᱡᱤᱣᱤ ᱡᱟᱹᱛᱤ᱾ ᱚᱠᱚᱭ ᱥᱤᱨᱡᱚᱱ ᱞᱮᱫᱟᱭ ᱫᱟᱨᱮ ᱱᱟᱹᱲᱤ? ᱪᱟᱸᱫᱚᱭ ᱥᱤᱨᱡᱚᱱ ᱞᱮᱫᱟᱭ ᱡᱤᱣᱤ ᱡᱟᱹᱛᱤ᱾ ᱱᱚᱣᱟ ᱢᱚᱧᱪᱚᱯᱩᱨᱤ ᱨᱮ ᱥᱚᱨᱮᱥ ᱥᱤᱨᱡᱚᱱ ᱟᱵᱚ ᱢᱟᱹᱱᱢᱤ᱾ ᱟᱪᱪᱷᱟ᱾ ᱟᱨ ᱛᱮᱦᱮᱧ ᱱᱚᱣᱟ ᱢᱟᱹᱱᱢᱤᱭᱟᱜ ᱫᱩᱠ ᱥᱩᱠ ᱤᱫᱤ ᱠᱟᱛᱮ ᱜᱮ ᱥᱟᱯᱲᱟᱣ ᱟᱠᱟᱱᱟ ᱢᱩᱱᱰᱨᱩ ᱰᱟᱸᱜᱟ ᱥᱳᱞᱳ ᱟᱱᱟ ᱦᱚᱛᱮᱛᱮ ᱨᱟᱹᱥᱠᱟᱹ ᱨᱚᱢᱚᱡᱽ ᱟᱠᱷᱲᱟ᱾ ᱦᱳᱭ᱾ ᱟᱨ ᱱᱚᱣᱟ ᱨᱟᱹᱥᱠᱟᱹ ᱨᱚᱢᱚᱡᱽ ᱟᱠᱷᱲᱟ ᱨᱮ ᱟᱯᱮ ᱯᱮ ᱥᱮᱴᱮᱨ ᱟᱠᱟᱱᱟ, ᱟᱞᱮ ᱞᱮ ᱥᱮᱴᱮᱨ ᱟᱠᱟᱱᱟ, ᱟᱨ ᱵᱚᱱ ᱧᱟᱯᱟᱢ ᱟᱠᱟᱱᱟ᱾ ᱟᱨ ᱟᱞᱮ ᱞᱮ ᱮᱛᱚᱦᱚᱵ ᱮᱫᱟ ᱛᱮᱦᱮᱧᱟᱜ ᱥᱤᱧ ᱥᱤᱝᱨᱟᱹᱭ᱾ ᱠᱟᱹᱦᱱᱤ ᱧᱩᱛᱩᱢ ᱠᱟᱬᱟ ᱜᱩᱸᱡᱟᱹ᱾ ᱠᱟᱬᱟ ᱜᱩᱸᱡᱟᱹ᱾ ᱟᱪᱪᱷᱟ, ᱟᱪᱪᱷᱟ, ᱟᱪᱪᱷᱟ᱾ ᱟᱫᱚ ᱮᱸᱜᱟᱧ ᱠᱚ, ᱟᱯᱩᱧ ᱠᱚ, ᱵᱚᱭᱦᱟ ᱠᱚ, ᱢᱤᱥᱨᱟ ᱠᱚ, ᱥᱟᱱᱟᱢ ᱠᱚᱜᱮ ᱡᱟᱹᱱᱤᱡ ᱠᱷᱟᱱ ᱵᱟᱦᱟ ᱮᱱᱮᱡ ᱮᱱᱮᱡ ᱛᱮᱯᱮ ᱛᱷᱟᱠᱟᱣ ᱟᱠᱟᱱᱟ᱾ ᱦᱳᱭ᱾ ᱟᱨ ᱥᱟᱹᱜᱩᱱ ᱴᱷᱤᱞᱤ ᱨᱮᱱᱟᱜ ᱫᱟᱜ ᱫᱩᱞ ᱠᱟᱛᱮ ᱥᱟᱱᱟᱢ ᱜᱮᱯᱮ ᱥᱤᱫ ᱥᱩᱪᱤ ᱠᱟᱱᱟ᱾ ᱱᱟᱣᱟ ᱥᱮᱨᱢᱟ ᱨᱮᱱᱟᱜ ᱱᱟᱣᱟ ᱨᱟᱹᱥᱠᱟᱹ, ᱱᱟᱣᱟ ᱡᱤᱣᱤ ᱡᱟᱹᱛᱤ, ᱟᱛᱳ ᱨᱮ ᱫᱤᱥᱚᱢ ᱨᱮ ᱪᱮᱫ ᱞᱮᱠᱟ ᱛᱩᱢᱫᱟᱜ ᱴᱟᱢᱟᱠ ᱨᱤᱲᱤᱢ ᱨᱤᱲᱤᱢ ᱥᱟᱰᱮ ᱠᱟᱱᱟ, ᱚᱱᱠᱟᱜᱮ ᱵᱤᱨ ᱨᱮ ᱵᱩᱨᱩ ᱨᱮ ᱥᱟᱨᱡᱚᱢ ᱢᱟᱛᱠᱚᱢ ᱥᱟᱠᱟᱢ ᱠᱚ ᱞᱮᱜᱮᱡ ᱞᱮᱜᱮᱡᱚᱜ ᱠᱟᱱᱟ, ᱟᱛᱳ ᱫᱤᱥᱚᱢ ᱦᱚᱸ ᱥᱮᱠᱮᱡ ᱥᱮᱠᱮᱡᱚᱜ ᱠᱟᱱᱟ ᱨᱟᱹᱥᱠᱟᱹ ᱢᱚᱡᱽ ᱛᱮ᱾ ᱥᱮᱠᱮᱡᱚᱜ ᱠᱟᱱᱟ᱾ ᱟᱪᱪᱷᱟ᱾ ᱱᱚᱝᱠᱟ ᱜᱮ ᱡᱮᱢᱚᱱ ᱫᱷᱟᱹᱨᱛᱤ ᱨᱮᱱ ᱢᱟᱱᱣᱟ ᱱᱟᱭᱛᱮ ᱱᱟᱯᱟᱭ ᱛᱮ, ᱥᱩᱠ ᱛᱮ ᱥᱩᱞᱩᱠ ᱛᱮ ᱦᱮᱥᱮᱡ ᱥᱮᱠᱨᱮᱡ ᱠᱚ ᱛᱟᱦᱮᱱ ᱢᱟ, ᱚᱱᱟ ᱞᱟᱹᱜᱤᱫ ᱛᱮᱜᱮ ᱵᱷᱩᱸᱰᱨᱩ ᱰᱟᱸᱜᱟ ᱢᱟᱹᱡᱷᱤ ᱵᱟᱵᱟ ᱟᱨ ᱦᱚᱱ ᱦᱚᱯᱚᱱ ᱠᱚ ᱱᱚᱝᱠᱟᱱ ᱢᱤᱫᱴᱟᱝ ᱟᱹᱰᱤ ᱢᱚᱡᱽ ᱨᱟᱹᱥᱠᱟᱹ ᱨᱚᱢᱚᱡᱽ ᱟᱠᱷᱲᱟ ᱠᱚ ᱥᱟᱯᱲᱟᱣ ᱟᱠᱟᱫ ᱵᱚᱱᱟ᱾ ᱟᱹᱰᱤ ᱨᱟᱹᱥᱠᱟᱹ ᱜᱮ᱾ ᱦᱳᱭ, ᱟᱹᱰᱤ ᱨᱟᱹᱥᱠᱟᱹ ᱜᱮ᱾ ᱟᱫᱚ ᱮᱱᱠᱷᱟᱱ ᱚᱸᱰᱮ ᱵᱚᱱ ᱢᱮᱱ ᱠᱮᱫ ᱞᱮᱠᱟ, ᱥᱮᱫᱟᱭ ᱛᱟᱦᱮᱸ ᱠᱟᱱᱟ, ᱡᱩᱜᱽ ᱫᱚ ᱛᱟᱦᱮᱸ ᱠᱟᱱᱟ, ᱦᱳᱭ᱾ ᱱᱟᱦᱟᱜ ᱫᱚ ᱡᱩᱜᱽ ᱫᱚ ᱵᱚᱫᱚᱞ ᱟᱠᱟᱱᱟ᱾ ᱵᱚᱫᱚᱞ ᱟᱠᱟᱱᱟ᱾ ᱟᱪᱪᱷᱟ᱾ ᱥᱮᱫᱟᱭ ᱫᱚ ᱵᱟᱝ ᱛᱟᱦᱮᱸ ᱠᱟᱱᱟ ᱠᱟᱨᱮᱱᱴ ᱢᱟᱨᱥᱟᱞ, ᱵᱟᱝ ᱛᱟᱦᱮᱸ ᱠᱟᱱᱟ ᱜᱟᱹᱰᱤ ᱢᱚᱴᱚᱨ, ᱵᱟᱝ ᱛᱟᱦᱮᱸ ᱠᱟᱱᱟ ᱟᱨᱦᱚᱸ ᱮᱢᱟᱱ ᱛᱮᱢᱟᱱ ᱪᱮᱫ ᱠᱚᱪᱚ᱾ ᱪᱮᱫ ᱦᱚᱸ ᱵᱟᱝ ᱛᱟᱦᱮᱸ ᱠᱟᱱᱟ᱾ ᱪᱮᱫ ᱦᱚᱸ ᱵᱟᱝ ᱛᱟᱦᱮᱸ ᱠᱟᱱᱟ᱾ ᱥᱮᱫᱟᱭ ᱫᱚ ᱵᱤᱨ ᱨᱮ ᱵᱩᱨᱩ ᱨᱮ ᱢᱮᱱᱫᱚ ᱟᱹᱰᱤ ᱥᱩᱠ ᱛᱮᱜᱮ ᱵᱚᱱ ᱛᱟᱦᱮᱸ ᱠᱟᱱᱟ᱾ ᱵᱟᱝ ᱛᱟᱦᱮᱸ ᱠᱟᱱᱟ ᱱᱮᱭᱟᱣ ᱠᱷᱟᱹᱯᱟᱹᱨᱤ, ᱵᱟᱝ ᱛᱟᱦᱮᱸ ᱠᱟᱱᱟ ᱦᱤᱥᱠᱟᱹ ᱦᱩᱞᱩᱝ᱾ ᱦᱚᱸ᱾ ᱟᱪᱪᱷᱟ᱾ ᱥᱟᱱᱟᱢ ᱠᱚᱜᱮ ᱚᱱᱟ ᱵᱤᱨ ᱨᱮ ᱵᱩᱨᱩ ᱨᱮ ᱢᱮᱱᱫᱚ ᱥᱤᱨᱡᱚᱱᱤᱭᱟᱹ ᱴᱷᱟᱹᱠᱩᱨᱟᱜ ᱟᱛᱟᱝ ᱟᱸᱡᱽᱞᱮ ᱨᱮ ᱥᱩᱠᱷᱤ ᱥᱟᱱᱛᱤ ᱵᱚᱱ ᱛᱟᱦᱮᱸ ᱠᱟᱱᱟ᱾ ᱦᱳᱭ᱾ ᱟᱫᱚ ᱪᱮᱫ ᱞᱮᱠᱟ ᱵᱚᱱ ᱛᱟᱦᱮᱸ ᱠᱟᱱᱟ, ᱚᱱᱟ ᱜᱮᱵᱚᱱ ᱟᱸᱡᱚᱢᱟ᱾ ᱦᱳᱭ᱾ ᱦᱤ ᱚᱫ ᱯᱩᱴᱩᱠᱟᱹ ᱢᱟᱱ ᱦᱟᱥᱟᱝ ᱵᱟᱞᱟ, ᱚᱫ ᱯᱩᱴᱩᱠᱟᱹ ᱢᱟᱱ ᱦᱟᱥᱟᱝ ᱵᱟᱞᱟ, ᱛᱮ ᱵᱮᱞᱮ ᱥᱤᱧᱚ ᱢᱟᱱᱟ ᱛᱟᱞᱮ ᱵᱮᱞᱮ, ᱛᱮ ᱵᱮᱞᱮ ᱥᱤᱧᱚ ᱢᱟᱱᱟ ᱛᱟᱞᱮ ᱵᱮᱞᱮ᱾ ᱦᱮᱸᱥᱟ ᱵᱮᱞᱮ ᱥᱤᱥᱟᱹᱞ ᱥᱟᱨᱟ ᱢᱟᱱᱟ ᱠᱩᱞᱟᱹᱭ ᱢᱟᱨᱟ, ᱥᱟᱹᱞ ᱥᱟᱨᱟ ᱢᱟᱱᱟ ᱠᱩᱞᱟᱹᱭ ᱢᱟᱨᱟ, ᱥᱤᱢ ᱥᱩᱠᱨᱤ ᱢᱟᱱᱟ ᱥᱟᱺᱰᱤ ᱢᱟᱨᱟ, ᱥᱤᱢ ᱥᱩᱠᱨᱤ ᱢᱟᱱᱟ ᱥᱟᱺᱰᱤ ᱢᱟᱨᱟ᱾ ᱢᱟᱹᱱᱢᱤ ᱡᱤᱣᱤ ᱡᱟᱹᱛᱤ ᱫᱚᱦᱚ ᱞᱮᱫ ᱫᱚ᱾ ᱵᱤᱨ ᱨᱮ ᱵᱩᱨᱩ ᱨᱮ ᱥᱟᱝ ᱠᱷᱚᱱ, ᱵᱟᱣᱞᱟ ᱠᱷᱚᱱ, ᱩᱫ ᱠᱷᱚᱱ, ᱯᱩᱴᱷᱟᱹ ᱠᱷᱚᱱ ᱛᱤᱱᱟᱹᱜ ᱨᱚᱠᱚᱢᱟᱜ ᱡᱚᱢᱟᱜ ᱧᱩᱣᱟᱜ ᱢᱮᱱᱟᱜᱼᱟ᱾ ᱫᱚᱢᱮ ᱢᱮᱱᱟᱜᱼᱟ᱾ ᱛᱤᱨᱤᱞ, ᱛᱟᱨᱚᱵ, ᱟᱨ ᱱᱚᱣᱟ ᱫᱚ ᱪᱮᱫ ᱠᱚ ᱧᱩᱛᱩᱢ ᱠᱟᱫᱟ? ᱵᱷᱩᱸᱰᱨᱩ ᱰᱟᱸᱜᱟ᱾ ᱦᱳᱭ᱾ ᱟᱪᱪᱷᱟ, ᱟᱪᱪᱷᱟ᱾ ᱢᱟᱱᱮ ᱵᱷᱟᱫᱚᱨ ᱵᱚᱸᱜᱟ ᱡᱟᱦᱟᱸ ᱵᱷᱩᱞᱞᱚ ᱵᱮᱞᱮᱜᱼᱟ᱾ ᱦᱳᱭ, ᱦᱳᱭ᱾ ᱦᱳᱭ, ᱛᱤᱱᱟᱹᱜ ᱥᱤᱵᱤᱞ, ᱛᱤᱱᱟᱹᱜ ᱱᱟᱯᱟᱭ᱾ ᱟᱹᱰᱤ ᱢᱚᱡᱽ ᱜᱮ᱾ ᱪᱮᱛᱟᱱ ᱨᱮᱫᱚ ᱡᱟᱝ ᱟᱨ ᱵᱷᱤᱛᱤᱨ ᱨᱮᱫᱚ ᱡᱤᱞ᱾ ᱦᱳᱭ᱾ ᱟᱫᱚ ᱛᱮᱦᱮᱧ ᱫᱚ ᱱᱚᱣᱟ ᱵᱷᱩᱸᱰᱨᱩ ᱰᱟᱸᱜᱟ ᱟᱛᱳ ᱨᱮ ᱡᱟᱦᱟᱸ ᱵᱟᱦᱟ ᱵᱚᱱ ᱥᱟᱹᱨᱫᱤ ᱞᱟᱹᱜᱤᱫ ᱫᱚ ᱢᱟᱨᱟᱝ ᱵᱩᱨᱩ, ᱡᱟᱦᱮᱨ ᱮᱨᱟ, ᱟᱪᱪᱷᱟ, ᱢᱚᱬᱮ ᱠᱚ ᱛᱩᱨᱩᱭ ᱠᱚᱵᱚᱱ ᱥᱮᱵᱟ ᱫᱮᱵᱟ ᱠᱮᱫ ᱠᱚᱣᱟ᱾ ᱟᱨ ᱥᱟᱨᱡᱚᱢ ᱢᱟᱛᱠᱚᱢ ᱜᱮᱞᱮ ᱥᱮ ᱵᱟᱦᱟ ᱵᱚᱱ ᱱᱟᱹᱣᱟᱹᱭ ᱠᱮᱫᱟ᱾ ᱦᱳᱭ᱾ ᱟᱫᱚ ᱩᱢᱤᱱ ᱫᱤᱱ ᱫᱚ ᱦᱟᱸᱜ ᱚᱱᱟ ᱱᱟᱣᱟ ᱥᱟᱠᱟᱢ ᱵᱟᱵᱚᱱ ᱡᱚᱴᱮᱫᱮᱫ ᱛᱟᱦᱮᱸᱫ, ᱵᱟᱵᱚᱱ ᱡᱚᱢᱮᱫ ᱛᱟᱦᱮᱸᱫ᱾ ᱥᱮ ᱱᱟᱣᱟ ᱟᱲᱟᱜ, ᱚᱠᱟ ᱫᱚ ᱦᱮᱸᱥᱟᱜ ᱟᱲᱟᱜ, ᱚᱠᱟ ᱫᱚ ᱱᱤᱢ ᱟᱲᱟᱜ, ᱚᱠᱟ ᱫᱚ ᱵᱷᱟᱹᱫᱟᱹᱨᱤ ᱟᱲᱟᱜ, ᱮᱢᱟᱱ ᱮᱢᱟᱱ ᱟᱲᱟᱜ ᱠᱚᱦᱚᱸ ᱵᱟᱵᱚᱱ ᱡᱚᱢᱮᱫ ᱛᱟᱦᱮᱸ ᱠᱟᱱᱟ᱾ ᱟᱪᱪᱷᱟ᱾ ᱥᱮ ᱢᱟᱛᱠᱚᱢ ᱦᱚᱸ ᱵᱟᱵᱚᱱ ᱪᱮᱯᱮᱡᱮᱫ ᱛᱟᱦᱮᱸ ᱠᱟᱱᱟ᱾ ᱦᱚᱸ, ᱦᱚᱸ᱾ ᱟᱫᱚ ᱛᱮᱦᱮᱧ ᱠᱷᱚᱱ ᱫᱚ ᱵᱚᱱ ᱚᱱᱟ ᱠᱚᱵᱚᱱ ᱡᱚᱛᱚ ᱵᱚᱱ ᱱᱟᱹᱣᱟᱹᱭ ᱠᱮᱫᱟ᱾ ᱟᱪᱪᱷᱟ, ᱟᱪᱪᱷᱟ᱾ ᱱᱚᱜᱼᱚᱭ ᱡᱮ ᱟᱵᱚᱣᱟᱜ ᱵᱟᱦᱟ ᱵᱚᱸᱜᱟ, ᱦᱚᱸ, ᱛᱤᱱᱟᱹᱜ ᱱᱟᱯᱟᱭ, ᱛᱤᱱᱟᱹᱜ ᱨᱟᱹᱥᱠᱟᱹ, ᱛᱤᱱᱟᱹᱜ ᱨᱚᱢᱚᱡᱽ᱾ ᱟᱹᱰᱤ ᱢᱚᱡᱽ᱾ ᱡᱟᱦᱮᱨ ᱥᱟᱹᱲᱤᱢ ᱵᱚᱱ ᱫᱟᱞᱚᱵ ᱠᱮᱫᱟ᱾ ᱥᱤᱸᱜᱟᱹᱲ ᱵᱮᱲᱟ ᱱᱟᱭᱠᱮ ᱨᱟᱪᱟᱨᱮ ᱵᱚᱸᱜᱟ ᱵᱩᱨᱩ ᱵᱚᱱ ᱦᱟᱠᱨᱟᱣ ᱰᱟᱠᱨᱟᱣ ᱠᱮᱫ ᱠᱚᱣᱟ᱾ ᱟᱨ ᱢᱤᱫ ᱧᱤᱫᱟᱹ ᱵᱚᱱ ᱮᱱᱮᱡ ᱟᱸᱜᱟ ᱠᱮᱫ ᱛᱮ, ᱫᱚᱥᱟᱨ ᱦᱤᱞᱳᱜ ᱫᱚ ᱵᱮᱲᱟ ᱨᱟᱠᱟᱵ ᱡᱤᱨᱤ ᱦᱤᱨᱤ ᱚᱠᱛᱚ ᱨᱮ ᱮᱱᱮᱡ ᱮᱱᱮᱡ ᱛᱮ, ᱥᱮᱨᱮᱧ ᱥᱮᱨᱮᱧ ᱛᱮ ᱱᱟᱭᱠᱮ ᱵᱚᱱ ᱤᱫᱤ ᱠᱮᱫᱮᱭᱟ ᱚᱱᱟ ᱡᱟᱦᱮᱨ ᱵᱩᱴᱟᱹ ᱛᱮ᱾ ᱟᱪᱪᱷᱟ᱾ ᱟᱪᱪᱷᱟ᱾ ᱟᱨ ᱡᱟᱦᱮᱨ ᱜᱚᱰᱟ ᱨᱮ ᱜᱟᱹᱭ ᱠᱟᱰᱟ ᱜᱩᱨᱤᱡ ᱛᱮ ᱱᱟᱭᱠᱮ ᱵᱟᱵᱟ ᱜᱮᱡ ᱜᱩᱨᱤᱡ ᱠᱟᱛᱮ ᱚᱱᱟ ᱟᱫᱣᱟ ᱦᱚᱞᱚᱝ ᱛᱮ ᱠᱷᱚᱸᱰ ᱵᱮᱱᱟᱣ ᱠᱟᱛᱮ ᱥᱟᱺᱰᱤ ᱥᱤᱢ ᱦᱮᱲᱟᱜ ᱠᱟᱞᱚᱴ ᱠᱚᱭ ᱵᱚᱸᱜᱟ ᱠᱮᱫ ᱠᱚᱣᱟ᱾ ᱟᱪᱪᱷᱟ᱾ ᱟᱨ ᱥᱚᱲᱮ ᱠᱟᱛᱮ ᱵᱚᱱ ᱡᱚᱢ ᱠᱮᱫ ᱠᱚᱣᱟ᱾ ᱛᱤᱱᱟᱹᱜ ᱨᱟᱹᱥᱠᱟᱹ᱾ ᱟᱹᱰᱤ ᱨᱟᱹᱥᱠᱟᱹ ᱜᱮ᱾ ᱟᱫᱚ ᱠᱷᱟᱱ ᱛᱚᱵᱮ ᱢᱤᱫᱴᱟᱝ ᱚᱱᱟ ᱵᱟᱦᱟ ᱥᱮᱨᱮᱧ ᱵᱚᱱ ᱟᱸᱡᱚᱢ ᱜᱚᱫ ᱞᱮᱜᱮ᱾ ᱦᱳᱭ᱾ ᱟᱫᱚ ᱱᱚᱣᱟ ᱫᱚ ᱰᱟᱦᱟᱨ ᱠᱟᱱᱟ, ᱦᱮᱸ ᱥᱮ ᱵᱟᱝ? ᱵᱚᱸᱜᱟ ᱠᱚᱫᱚ ᱟᱞᱚ ᱠᱚ ᱦᱤᱡᱩᱜ ᱢᱟ ᱦᱟᱸᱜ, ᱱᱚᱣᱟ ᱰᱟᱦᱟᱨ ᱦᱳᱭ, ᱦᱳᱭ, ᱵᱟᱠᱚ ᱦᱤᱡᱩᱜᱼᱟ᱾ ᱟᱨ ᱪᱤᱠᱟᱹᱛᱮ ᱦᱤᱡᱩᱜᱼᱟ? ᱱᱮᱛᱟᱨ ᱵᱚᱸᱜᱟ ᱵᱩᱨᱩ ᱠᱚᱫᱚ ᱠᱚ ᱵᱚᱫᱚᱞ ᱟᱠᱟᱱ᱾ ᱵᱚᱫᱚᱞ ᱟᱠᱟᱱᱟ ᱠᱚ᱾ ᱦᱳᱭ᱾ ᱪᱮᱫ ᱞᱮᱠᱟ ᱨᱮᱫᱚ? ᱥᱮᱫᱟᱭ ᱪᱮᱫ ᱞᱮᱠᱟᱱ ᱵᱚᱸᱜᱟ ᱵᱩᱨᱩ ᱠᱚ ᱛᱟᱦᱮᱸ ᱠᱟᱱᱟ, ᱱᱮᱛᱟᱨ ᱠᱚᱫᱚ ᱚᱱᱠᱟ ᱫᱚ ᱵᱟᱝ᱾ ᱪᱮᱫ ᱞᱮᱠᱟ ᱱᱮᱛᱟᱨ ᱠᱚᱫᱚ? ᱦᱳᱭ, ᱦᱳᱭ᱾ ᱥᱮᱫᱟᱭ ᱵᱚᱸᱜᱟ ᱵᱩᱨᱩ ᱠᱚᱫᱚ ᱦᱮᱡ ᱪᱚᱠᱚ ᱛᱟᱦᱮᱸ ᱠᱟᱱᱟ ᱥᱮ ᱵᱟᱠᱚ ᱛᱟᱦᱮᱸ ᱠᱟᱱᱟ, ᱵᱟᱵᱚ ᱧᱮᱞ ᱟᱠᱟᱫ ᱠᱚᱣᱟ᱾ ᱛᱚᱵᱮ ᱵᱚᱸᱜᱟ ᱵᱩᱨᱩ ᱠᱚ ᱦᱮᱱᱟᱜ ᱠᱚᱣᱟ ᱵᱚᱱ ᱵᱟᱰᱟᱭᱟ᱾ ᱟᱪᱪᱷᱟ᱾ ᱦᱳᱭ᱾ ᱟᱨ ᱱᱮᱛᱟᱨ ᱵᱚᱸᱜᱟ ᱵᱩᱨᱩ ᱠᱚᱫᱚ ᱵᱷᱟᱜᱮ ᱵᱷᱟᱜᱮ ᱥᱟᱭᱟ ᱥᱟᱹᱲᱤ ᱠᱚ ᱞᱟᱜᱟᱜ ᱠᱟᱱᱟ᱾ ᱥᱟᱭᱟ ᱥᱟᱹᱲᱤ ᱠᱚ? ᱦᱳᱭ᱾ ᱪᱮᱫ ᱞᱮᱠᱟᱭᱟ ᱥᱟᱭᱟ ᱥᱟᱹᱲᱤ ᱠᱚ? ᱦᱳᱭ, ᱦᱳᱭ᱾ ᱱᱚᱜᱼᱚᱭ ᱛᱚ ᱱᱮᱛᱟᱨ ᱵᱚᱸᱜᱟ ᱵᱩᱨᱩ ᱠᱚᱠᱚ ᱧᱟᱢ ᱡᱚᱝ ᱠᱟᱱᱟ, ᱧᱮᱞᱮᱫ ᱠᱚᱣᱟ ᱱᱚᱣᱟ ᱠᱚᱨᱮ᱾ ᱦᱮᱸ᱾ ᱦᱮᱸ᱾ ᱟᱨ ᱱᱩᱠᱩ ᱡᱟᱦᱟᱸᱭ ᱥᱠᱩᱞ ᱠᱚᱨᱮ ᱠᱚ ᱯᱟᱲᱦᱟᱜ ᱠᱟᱱᱟ, ᱩᱱᱠᱩ ᱵᱟᱹᱵᱩ ᱢᱟᱹᱭ ᱛᱟᱠᱚ᱾ ᱟᱪᱪᱷᱟ᱾ ᱩᱱᱠᱩ ᱢᱟ ᱟᱨᱚ ᱫᱚᱢᱮ ᱵᱚᱸᱜᱟ ᱠᱚ ᱧᱟᱢᱮᱫ ᱠᱚᱣᱟ ᱵᱷᱟᱜᱮ ᱵᱷᱟᱜᱮ᱾ ᱵᱚᱸᱜᱟ ᱠᱚ ᱧᱟᱢᱮᱫ ᱠᱚᱣᱟ? ᱦᱳᱭ᱾ ᱪᱤᱞᱤ ᱵᱚᱸᱜᱟ ᱠᱚᱫᱚ ᱠᱚ ᱧᱟᱢᱮᱫ ᱠᱚᱣᱟ? ᱮᱭᱟ, ᱤᱧ ᱫᱚ ᱦᱟᱱᱮ ᱩᱱᱠᱩ ᱠᱚᱞᱮᱡᱽ ᱠᱚᱲᱟ ᱠᱚᱣᱟᱜ ᱠᱟᱛᱷᱟᱧ ᱩᱭᱦᱟᱹᱨ ᱜᱚᱫᱟ᱾ ᱠᱚᱞᱮᱡᱽ ᱠᱚᱲᱟ ᱠᱚ? ᱦᱳᱭ᱾ ᱟᱪᱪᱷᱟ᱾ ᱟᱫᱚ ᱱᱩᱠᱩ ᱠᱚᱞᱮᱡᱽ ᱠᱚᱲᱟ ᱠᱚ, ᱢᱟᱱᱮ, ᱯᱮᱭᱟ ᱥᱟᱱᱛᱟᱲ ᱠᱚᱲᱟ ᱯᱮᱭᱟ ᱵᱚᱸᱜᱟ ᱠᱚ ᱧᱟᱢᱟᱱ ᱛᱟᱦᱮᱸᱫ, ᱵᱩᱡᱷᱟᱹᱣ? ᱦᱚᱸ᱾ ᱪᱤᱞᱤ ᱪᱤᱞᱤ ᱵᱚᱸᱜᱟ ᱠᱚᱫᱚ? ᱪᱤᱞᱤ ᱵᱚᱸᱜᱟ? ᱦᱳᱭ᱾ ᱢᱤᱫᱴᱟᱝ ᱥᱟᱱᱛᱟᱲ ᱠᱚᱲᱟ ᱫᱚ ᱢᱟᱨᱟᱝ ᱵᱩᱨᱩᱭ ᱧᱟᱢ ᱠᱟᱣᱱᱟ᱾ ᱦᱚᱸ᱾ ᱟᱫᱚ ᱩᱱᱤ ᱜᱮ ᱫᱤᱱ ᱜᱮ ᱫᱷᱩᱯ ᱫᱷᱩᱬᱟᱹᱭᱟ, ᱫᱚᱢᱮ ᱜᱚᱰ ᱡᱚᱦᱟᱨᱟᱭᱟ᱾ ᱟᱪᱪᱷᱟ᱾ ᱵᱩᱡᱷᱟᱹᱣ? ᱟᱨ ᱢᱤᱫᱴᱟᱝ ᱫᱚᱭ ᱧᱟᱢ ᱠᱟᱣᱱᱟ ᱦᱟᱱᱮ ᱪᱮᱫ ᱠᱚ ᱢᱮᱛᱟᱜ ᱠᱟᱱᱟ, ᱡᱤᱥᱩ ᱵᱚᱸᱜᱟ᱾ ᱟᱪᱪᱷᱟ᱾ ᱦᱳᱭ᱾ ᱡᱤᱥᱩ᱾ ᱦᱳᱭ᱾ ᱦᱮᱸ᱾ ᱩᱱᱤ ᱦᱚᱸ ᱫᱚᱢᱮ ᱫᱷᱩᱯ ᱫᱷᱩᱬᱟᱹᱭᱟ, ᱩᱱᱤ ᱦᱚᱸ ᱜᱚᱰ ᱡᱚᱦᱟᱨᱟᱭᱟ, ᱵᱩᱡᱷᱟᱹᱣ? ᱟᱨ ᱢᱤᱫᱴᱟᱝ ᱫᱚᱭ ᱧᱟᱢ ᱠᱟᱣᱱᱟ ᱤᱭᱟᱹ, ᱚᱱᱮ ᱠᱟᱹᱞᱤ ᱵᱚᱸᱜᱟ᱾ ᱠᱟᱹᱞᱤ ᱵᱚᱸᱜᱟ᱾ ᱦᱳᱭ, ᱦᱳᱭ᱾ ᱮ ᱵᱟᱵᱟ᱾ ᱟᱫᱚ ᱩᱱᱤ ᱦᱚᱸ ᱫᱚᱢᱮ ᱫᱷᱩᱯ ᱫᱷᱩᱬᱟᱹᱭᱟ, ᱫᱚᱢᱮ ᱞᱟᱹᱰᱩ ᱢᱤᱴᱷᱟᱹᱭᱟ, ᱵᱩᱡᱷᱟᱹᱣ? ᱟᱫᱚ ᱠᱚᱞᱮᱡᱽ ᱠᱚᱲᱟ ᱵᱮᱯᱟᱨ ᱥᱮ, ᱩᱱᱠᱩ ᱢᱟ ᱥᱩᱴᱤᱝ ᱯᱷᱤᱴᱤᱝ ᱵᱮᱯᱟᱨ ᱦᱮᱱᱟᱜ ᱛᱟᱠᱚᱣᱟ᱾ ᱟᱪᱪᱷᱟ᱾ ᱟᱫᱚ ᱩᱱᱠᱩ ᱢᱟ ᱧᱮᱞ ᱠᱚᱢ ᱥᱮ ᱢᱟᱡᱷᱮ ᱢᱟᱡᱷᱮ ᱫᱟᱬᱟᱱ ᱠᱚ ᱪᱟᱞᱟᱜᱼᱟ᱾ ᱦᱳᱭ᱾ ᱟᱫᱚ ᱢᱤᱫ ᱫᱤᱱ ᱫᱚ ᱦᱟᱱᱮ ᱢᱟᱨᱟᱝ ᱩᱛᱟᱹᱨ ᱵᱟᱸᱫᱷ ᱠᱚ ᱪᱟᱞᱟᱣ ᱟᱠᱟᱱᱟ, ᱵᱩᱡᱷᱟᱹᱣ? ᱦᱟᱱᱛᱮ ᱢᱤᱫᱴᱟᱝ ᱢᱟᱨᱟᱝ ᱵᱟᱸᱫᱷ ᱢᱮᱱᱟᱜ ᱫᱚ᱾ ᱮᱭᱟ, ᱢᱟᱨᱟᱝ ᱵᱟᱸᱫᱷ? ᱦᱳᱭ, ᱦᱟᱱᱮ ᱟᱹᱰᱤ ᱢᱟᱨᱟᱝ ᱵᱟᱸᱫᱷ, ᱵᱤᱨᱟᱴ ᱫᱚᱢᱮ ᱠᱷᱟᱹᱞᱤ ᱮᱠᱮᱱ ᱫᱟᱜ ᱜᱮ᱾ ᱚ, ᱮᱭᱟ, ᱚᱱᱟ ᱫᱚ ᱦᱟᱱᱮ ᱫᱤᱜᱷᱟ, ᱢᱟᱱᱮ ᱥᱚᱢᱩᱫᱨᱚ ᱥᱚᱭᱠᱚᱛ᱾ ᱚ, ᱟᱪᱪᱷᱟ, ᱫᱤᱜᱷᱟ᱾ ᱟᱪᱪᱷᱟ, ᱟᱪᱪᱷᱟ᱾ ᱦᱳᱭ, ᱫᱤᱜᱷᱟ᱾ ᱟᱫᱚ ᱚᱸᱰᱮ ᱠᱚ ᱪᱟᱞᱟᱣ ᱟᱠᱟᱱ ᱛᱮ, ᱦᱮᱸ᱾ ᱟᱫᱚ ᱠᱚᱞᱮᱡᱽ ᱠᱚᱲᱟ ᱛᱚ, ᱟᱫᱚ ᱚᱱᱟ ᱫᱷᱟᱨᱮ ᱠᱚᱨᱮ, ᱵᱩᱡᱽ ᱫᱟᱢ, ᱚᱱᱟ ᱵᱟᱹᱞᱤ ᱪᱮᱛᱟᱱ ᱠᱚᱨᱮ ᱫᱚ ᱢᱟᱠᱚ ᱥᱩᱴᱤᱝ ᱮᱫᱟ ᱟᱨ ᱠᱚ ᱯᱷᱤᱴᱤᱝ ᱮᱫᱟ᱾ ᱟᱪᱪᱷᱟ᱾ ᱟᱫᱚ ᱥᱩᱴᱤᱝ ᱯᱷᱤᱴᱤᱝ, ᱥᱩᱴᱤᱝ ᱯᱷᱤᱴᱤᱝ ᱛᱮ ᱞᱟᱹᱭ ᱫᱟᱠᱚ, ᱱᱚᱰᱮ ᱫᱚ ᱵᱟᱭ ᱜᱟᱱᱚᱜ ᱠᱟᱱᱟ᱾ ᱦᱮᱸ᱾ ᱟᱨ ᱠᱟᱹᱴᱤᱡ ᱫᱟᱜ ᱥᱮᱫ ᱵᱚᱱ ᱵᱚᱞᱚ ᱞᱮᱱ ᱜᱮ᱾ ᱫᱟᱜ ᱥᱮᱫ᱾ ᱟᱫᱚ ᱢᱤᱫ ᱜᱩᱱᱴᱷᱚᱲ ᱜᱟᱱ ᱫᱟᱜ ᱨᱮᱠᱚ ᱵᱚᱞᱚᱭᱮᱱᱟ, ᱵᱩᱡᱷᱟᱹᱣ᱾ ᱦᱮᱸ᱾ ᱟᱨ ᱠᱚ ᱵᱚᱞᱚᱭᱮᱱ ᱛᱮ ᱟᱨ ᱚᱸᱰᱮ ᱫᱚᱢᱮ ᱠᱚ ᱥᱩᱴᱤᱝ ᱮᱫᱟ ᱠᱚ, ᱯᱷᱤᱴᱤᱝ ᱮᱫᱟ ᱠᱚ᱾ ᱤᱱᱟᱹ ᱛᱟᱭᱱᱚᱢ ᱠᱷᱟᱱ ᱜᱮ ᱪᱮᱫ ᱮᱢ ᱢᱮᱱᱟ, ᱢᱤᱫᱴᱟᱝ ᱢᱟᱨᱟᱝ ᱩᱛᱟᱹᱨ ᱩᱥᱩᱞ ᱥᱟᱺᱦᱤᱡ ᱫᱟᱜ ᱦᱮᱡ ᱮᱱᱟ ᱟᱨ᱾ ᱮ ᱵᱟᱵᱟ᱾ ᱦᱳᱭ᱾ ᱟᱫᱚ ᱚᱱᱟ ᱫᱟᱜ ᱦᱮᱡ ᱮᱱ ᱠᱷᱟᱱ, ᱟᱫᱚ ᱪᱮᱫ ᱮᱢ ᱢᱮᱱᱟ? ᱢᱟᱱᱮ ᱰᱷᱟᱹᱣ ᱫᱟᱜ᱾ ᱦᱳᱭ, ᱰᱷᱟᱹᱣ, ᱰᱷᱟᱹᱣ᱾ ᱟᱪᱪᱷᱟ᱾ ᱚᱱᱟ ᱫᱚ ᱰᱷᱟᱹᱣ ᱫᱟᱜ ᱜᱮ᱾ ᱟᱫᱚ ᱚᱱᱟᱛᱮ ᱡᱷᱚᱛᱚ ᱟᱫᱚ ᱪᱟᱯᱮ ᱠᱮᱫ ᱠᱚᱣᱟ, ᱵᱩᱡᱷᱟᱹᱣ ᱵᱟᱦᱱᱟ ᱡᱷᱚᱛᱚᱭ ᱵᱚᱦᱮᱡ ᱠᱮᱫ ᱠᱚᱣᱟ᱾ ᱦᱮᱸ᱾ ᱟᱫᱚ ᱵᱚᱦᱮᱡ ᱠᱮᱫ ᱠᱚ ᱠᱷᱟᱱ ᱪᱮᱫ ᱮᱢ ᱢᱮᱱᱟ? ᱢᱟᱱᱮ ᱟᱫᱚ ᱵᱷᱤᱛᱨᱤ ᱥᱮᱫ? ᱦᱳᱭ, ᱡᱷᱚᱛᱚ ᱠᱚ ᱪᱟᱯᱮᱭᱮᱱᱟ ᱫᱟᱜ ᱨᱮ᱾ ᱦᱮᱸ᱾ ᱟᱨ ᱫᱚᱢᱮ ᱠᱚ ᱦᱟᱱᱮ ᱰᱟᱵᱟ ᱰᱩᱵᱩᱜ ᱠᱟᱱᱟ, ᱟᱨ ᱪᱮᱫ ᱮᱢ ᱢᱮᱱᱟ, ᱦᱟᱱᱮ ᱩᱲᱩᱡ ᱯᱩᱴᱩᱡ ᱫᱟᱜ ᱠᱚᱠᱚ ᱧᱩ ᱡᱚᱝ ᱠᱟᱱᱟ᱾ ᱤ ᱵᱟᱵᱟ᱾ ᱟᱫᱚ ᱫᱟᱜ ᱠᱚᱠᱚ ᱧᱩ ᱡᱚᱝ ᱠᱟᱱ ᱠᱷᱟᱱ, ᱟᱫᱚ ᱵᱟᱠᱚ ᱨᱟᱠᱟᱵ ᱫᱟᱲᱮᱭᱟᱜ ᱠᱟᱱᱟ᱾ ᱟᱫᱚ ᱚᱠᱟ ᱞᱮᱠᱟ ᱨᱮᱪᱚ ᱩᱱᱤ ᱢᱟᱨᱟᱝ ᱵᱩᱨᱩ ᱡᱟᱦᱟᱸᱭ ᱥᱮᱵᱟᱭᱟ ᱥᱮ ᱩᱱᱤ ᱠᱚᱞᱮᱡᱽ ᱠᱚᱲᱟ, ᱟᱪᱪᱷᱟ᱾ ᱟᱫᱚᱭ ᱫᱤᱥᱟᱹ ᱜᱚᱫ ᱠᱮᱫᱮᱭᱟ, ᱞᱟᱹᱭᱫᱟ, "ᱵᱟᱝ, ᱦᱟᱯᱮ ᱤᱧ ᱢᱟᱨᱟᱝ ᱵᱩᱨᱩᱧ ᱦᱚᱦᱚᱣᱟᱭ ᱜᱮ, ᱡᱩᱫᱤ ᱵᱟᱧᱪᱟᱣᱤᱧ ᱠᱷᱟᱱ᱾" ᱟᱫᱚ ᱚᱱᱟ ᱫᱟᱜ ᱪᱮᱛᱟᱱ ᱠᱷᱚᱱ ᱜᱮ ᱫᱚᱢᱮ ᱦᱚᱦᱚᱭᱮᱫᱟ, "ᱮ ᱢᱟᱨᱟᱝ ᱵᱩᱨᱩ, ᱫᱮᱞᱟ ᱥᱮ ᱦᱤᱡᱩᱜ ᱢᱮ᱾ ᱟᱪᱪᱷᱟ᱾ ᱫᱮᱞᱟ ᱥᱮ ᱦᱤᱡᱩᱜ ᱢᱮ, ᱱᱚᱜᱼᱚᱭ ᱪᱮᱫ ᱞᱮᱠᱟ ᱫᱟᱜ ᱠᱚ ᱧᱩᱭᱮᱫᱟ, ᱩᱲᱩᱡ ᱯᱩᱴᱩᱡ, ᱱᱚᱰᱮ ᱠᱷᱚᱱ ᱫᱚ ᱵᱟᱧᱪᱟᱣ ᱠᱚᱧ ᱢᱮ, ᱟᱨ ᱵᱟᱠᱷᱟᱱᱤᱧ ᱜᱚᱡ ᱮᱢᱟᱱ ᱠᱚᱣᱟ᱾" ᱟᱫᱚ ᱢᱟᱨᱟᱝ ᱵᱩᱨᱩ ᱪᱮᱫ ᱮᱢ ᱞᱟᱹᱭᱟ, ᱢᱟᱨᱟᱝ ᱩᱛᱟᱹᱨ ᱥᱟᱢᱟᱱᱚᱢ ᱠᱟᱹᱯᱤ ᱜᱚᱜ ᱠᱟᱛᱮ ᱦᱮᱡ ᱮᱱᱟᱭ, ᱵᱩᱡᱷᱟᱹᱣ᱾ ᱟᱪᱪᱷᱟ᱾ ᱟᱫᱚ ᱦᱮᱡ ᱮᱱᱛᱮ, ᱟᱫᱚ ᱞᱟᱹᱭᱫᱟ, "ᱪᱮᱫ ᱪᱤᱠᱟᱹᱭᱮᱱᱟ?" ᱞᱟᱹᱭᱫᱟ, "ᱱᱚᱜᱼᱚᱭ ᱛᱚ ᱧᱮᱞᱤᱧ ᱠᱟᱱᱟ ᱪᱮᱫ ᱞᱮᱠᱟ ᱫᱟᱜ ᱠᱚ ᱧᱩ ᱡᱚᱝ ᱠᱟᱱᱟ, ᱫᱮ ᱱᱚᱰᱮ ᱠᱷᱚᱱ ᱫᱚ ᱚᱣᱟᱨᱤᱧ ᱢᱮ, ᱟᱨ ᱵᱟᱠᱷᱟᱱᱤᱧ ᱜᱚᱡ ᱩᱛᱟᱹᱨᱚᱜ ᱠᱟᱱᱟ᱾" ᱟᱪᱪᱷᱟ᱾ ᱟᱫᱚ ᱩᱱᱤ ᱦᱟᱸᱜ ᱦᱟᱱᱮ ᱢᱟᱨᱟᱝ ᱵᱩᱨᱩ ᱥᱟᱢᱟᱱᱚᱢ ᱠᱟᱹᱯᱤ ᱨᱮᱱᱟᱜ ᱰᱟᱲᱚᱢ ᱛᱮ ᱱᱚᱝᱠᱟᱭ ᱦᱩᱴᱤᱡ ᱜᱚᱫ ᱠᱟᱫᱮᱭᱟ ᱵᱟᱝ, ᱦᱚᱸ᱾ ᱮᱠᱫᱚᱢ ᱦᱟᱱᱮ ᱪᱮᱛᱟᱱ ᱥᱮᱫ ᱵᱟᱹᱞᱤ ᱥᱮᱫ ᱨᱟᱠᱟᱵ ᱜᱚᱫ ᱢᱟᱱᱮ ᱠᱟᱱᱟ᱾ ᱜᱷᱩᱴᱩ ᱥᱮᱫ? ᱜᱷᱩᱴᱩ ᱥᱮᱫ᱾ ᱟᱪᱪᱷᱟ᱾ ᱟᱫᱚ ᱨᱟᱠᱟᱵ ᱠᱮᱫᱮ ᱠᱷᱟᱱ, ᱤᱱᱟᱹ ᱩᱱᱤ ᱨᱟᱠᱟᱵ ᱠᱮᱫᱮ ᱠᱷᱟᱱ ᱟᱫᱚ ᱦᱟᱹᱱᱤ ᱡᱟᱦᱟᱸᱭ ᱡᱤᱥᱩ ᱵᱚᱸᱜᱟᱭ ᱵᱚᱸᱜᱟᱭ ᱫᱚ, ᱟᱫᱚ ᱩᱱᱤ ᱦᱚᱸ ᱦᱚᱦᱚ ᱞᱮᱫᱟ, "ᱵᱟᱝ, ᱦᱟᱯᱮ ᱤᱧᱤᱡ ᱦᱚᱸ ᱦᱚᱦᱚᱣᱟᱭ ᱜᱮ᱾" ᱟᱪᱪᱷᱟ᱾ ᱟᱫᱚ ᱩᱱᱤ ᱦᱚᱸ ᱫᱚᱢᱮ ᱦᱚᱦᱚᱭᱮᱫᱟᱭ, "ᱮ ᱡᱤᱥᱩ ᱵᱟᱵᱟ, ᱚᱠᱟᱨᱮ ᱢᱮᱱᱟᱢᱟ? ᱫᱮᱞᱟ ᱥᱮ ᱦᱤᱡᱩᱜ ᱢᱮ᱾ ᱦᱮᱸ᱾ ᱫᱮᱞᱟ ᱥᱮ ᱦᱤᱡᱩᱜ ᱢᱮ, ᱪᱮᱫ ᱞᱮᱠᱟ ᱫᱟᱜ ᱠᱚ ᱧᱩᱭᱮᱫᱟ, ᱜᱚᱡᱩᱜ ᱠᱟᱱ ᱫᱩᱧ, ᱫᱮᱞᱟ ᱱᱚᱰᱮ ᱠᱷᱚᱱ ᱫᱚ ᱚᱣᱟᱨᱤᱧ ᱢᱮ᱾" ᱟᱫᱚ ᱡᱤᱥᱩ ᱵᱚᱸᱜᱟᱢ ᱧᱮᱞ ᱟᱠᱟᱫᱮᱭᱟ? ᱟᱪᱪᱷᱟ, ᱦᱳᱭ᱾ ᱡᱤᱥᱩ ᱵᱚᱸᱜᱟᱢ ᱧᱮᱞ ᱟᱠᱟᱫᱮᱭᱟ, ᱦᱟᱱᱮ ᱰᱟᱝ ᱨᱮᱠᱚ ᱴᱷᱚᱠᱟᱣ ᱟᱠᱟᱫᱮᱭᱟ, ᱱᱚᱝᱠᱟ ᱠᱩᱨᱩᱥ ᱰᱟᱝ ᱨᱮ᱾ ᱟᱫᱚ ᱚᱱᱟ ᱰᱟᱝ ᱥᱚᱢᱮᱛ ᱜᱮᱢ ᱦᱮᱡ ᱟᱠᱟᱱ᱾ ᱮ ᱵᱟᱵᱟ᱾ ᱟᱫᱚ ᱦᱮᱡ ᱟᱠᱟᱱ ᱛᱮ ᱞᱟᱹᱭᱫᱟ, "ᱪᱮᱫ ᱪᱤᱠᱟᱹᱭᱮᱱᱟ?" ᱦᱮᱸ᱾ ᱞᱟᱹᱭᱫᱟ, "ᱪᱮᱫ ᱪᱤᱠᱟᱹᱭᱮᱱᱟ? ᱱᱚᱜᱼᱚᱭ ᱛᱚᱢ ᱧᱮᱞ ᱮᱫᱟ ᱪᱮᱫ ᱞᱮᱠᱟ ᱫᱟᱜ ᱠᱚ ᱧᱩᱭᱮᱫᱟ᱾ ᱫᱮ ᱱᱚᱰᱮ ᱠᱷᱚᱱ ᱫᱚ ᱚᱣᱟᱨ ᱠᱟᱹᱧ ᱢᱮ, ᱵᱟᱠᱷᱟᱱᱤᱧ ᱜᱩᱡᱩᱜ ᱠᱟᱱᱟ᱾" ᱜᱩᱡᱩᱜ ᱠᱟᱱᱟ᱾ ᱟᱫᱚᱭ ᱞᱟᱹᱭᱫᱟ, "ᱤᱧ ᱫᱟᱨᱟᱭ ᱛᱮᱫᱚ ᱵᱟᱝ ᱜᱟᱱᱚᱜᱼᱟ᱾" ᱮ ᱵᱟᱵᱟ, ᱵᱟᱝ ᱜᱟᱱᱚᱜᱼᱟ᱾ ᱦᱚᱸ᱾ ᱟᱫᱚ ᱞᱟᱹᱭᱫᱟ, "ᱪᱮᱫᱟᱜ ᱵᱟᱝ ᱜᱟᱱᱚᱜᱼᱟ?" ᱦᱚᱸ᱾ ᱞᱟᱹᱭᱫᱟ, "ᱫᱤᱱ ᱜᱤᱧ ᱜᱚᱰᱟᱢ ᱠᱟᱹᱱᱟᱹᱧ, ᱡᱚᱦᱟᱨᱟᱢ ᱠᱟᱹᱱᱟᱹᱧ, ᱫᱷᱩᱯ ᱫᱷᱩᱬᱟᱹᱟᱢ ᱠᱟᱹᱱᱟᱹᱧ, ᱟᱨ ᱵᱟᱝ ᱜᱟᱱᱚᱜᱼᱟ?" ᱛᱚᱵᱮ? ᱟᱫᱚᱭ ᱞᱟᱹᱭᱫᱟ, "ᱩᱱᱟᱹᱜ ᱡᱩᱫᱤᱢ ᱠᱩᱥᱤᱭᱟᱹᱧᱟ, ᱜᱚᱰ ᱡᱚᱦᱟᱨᱤᱧ ᱠᱟᱱᱟᱢ, ᱛᱟᱦᱞᱮ ᱱᱚᱰᱮ ᱩᱱᱫᱤᱱ ᱨᱮᱠᱚ ᱴᱷᱚᱠᱟᱣ ᱠᱟᱫᱤᱧ ᱫᱚ ᱪᱮᱫᱟᱜ ᱵᱟᱢ ᱪᱷᱟᱰᱟᱣᱤᱧ ᱠᱟᱱᱟ?" ᱦᱳᱭ᱾ ᱞᱟᱹᱭᱫᱟ, "ᱤᱧ ᱫᱟᱨᱟᱭ ᱛᱮᱫᱚ ᱵᱟᱝ ᱜᱟᱱᱚᱜᱼᱟ᱾" ᱦᱚᱸ᱾ ᱟᱫᱚ ᱩᱲᱩᱡ ᱯᱩᱴᱩᱡ ᱫᱟᱜ ᱠᱚ ᱧᱩ ᱡᱚᱝ ᱠᱟᱱᱟ᱾ ᱦᱚᱸ᱾ ᱟᱫᱚ ᱩᱱᱤ ᱟᱸᱡᱚᱢ ᱛᱮ, ᱵᱩᱡᱷᱟᱹᱣ᱾ ᱦᱚᱸ᱾ ᱩᱱᱤ ᱟᱸᱡᱚᱢ ᱛᱮ ᱦᱟᱱᱮ ᱡᱟᱦᱟᱸᱭ ᱠᱟᱹᱞᱤ ᱟᱭᱳ ᱦᱟᱸᱜ ᱠᱟᱱᱟᱭ, ᱢᱟᱱᱮ ᱫᱚᱢᱮ ᱫᱮᱵᱟ ᱥᱮᱵᱟᱭ ᱫᱚᱭ᱾ ᱟᱪᱪᱷᱟ᱾ ᱟᱫᱚ ᱩᱱᱤ ᱦᱚᱸ ᱫᱚᱢᱮ ᱦᱚᱦᱚᱭᱮᱫᱟᱭ ᱫᱚᱢᱮ ᱩᱱ ᱫᱚ᱾ "ᱮ ᱠᱟᱹᱞᱤ ᱟᱭᱳ, ᱚᱠᱟᱨᱮ ᱢᱮᱱᱟᱜ ᱢᱮᱭᱟ? ᱫᱮᱞᱟ ᱥᱮ ᱦᱤᱡᱩᱜ ᱢᱮ᱾ ᱫᱮᱞᱟ ᱥᱮ ᱦᱤᱡᱩᱜ ᱢᱮ᱾ ᱫᱮᱞᱟ ᱥᱮ ᱱᱚᱰᱮ ᱠᱷᱚᱱ ᱫᱚ ᱵᱟᱧᱪᱟᱣ ᱠᱟᱹᱧ ᱢᱮ, ᱜᱚᱡ ᱮᱢᱟᱱᱚᱜ ᱟᱹᱧ᱾" ᱟᱪᱪᱷᱟ᱾ ᱟᱫᱚ ᱠᱟᱹᱞᱤ ᱟᱭᱳᱢ ᱧᱮᱞ ᱠᱟᱫᱮᱭᱟ? ᱦᱮᱸ᱾ ᱦᱟᱸᱜᱼᱟᱭ ᱢᱟᱨ ᱵᱚᱸᱜᱟ ᱠᱟᱱ ᱟᱞᱟᱝ ᱩᱰᱩᱠ ᱠᱟᱛᱮᱢ ᱦᱮᱡ ᱟᱠᱟᱱ᱾ ᱦᱮᱡ ᱮᱱ᱾ ᱦᱳᱭ᱾ ᱮ ᱵᱟᱵᱟ᱾ ᱟᱫᱚ ᱦᱮᱡ ᱟᱠᱟᱱ ᱛᱮ, ᱟᱫᱚᱭ ᱞᱟᱹᱭᱫᱟ, "ᱪᱮᱫ ᱪᱤᱠᱟᱹᱭᱮᱱᱟ?" ᱦᱮᱸ᱾ ᱞᱟᱹᱭᱫᱟ, "ᱱᱚᱜᱼᱚᱭ ᱛᱚᱢ ᱧᱮᱞᱤᱧ ᱠᱟᱱᱟ ᱪᱮᱫ ᱞᱮᱠᱟ ᱫᱟᱜ ᱤᱧ ᱧᱩᱭᱮᱫᱟ, ᱫᱮᱥᱮ ᱱᱚᱰᱮ ᱠᱷᱚᱱ ᱫᱚ ᱚᱣᱟᱨᱤᱧ ᱢᱮ᱾" ᱟᱫᱚᱭ ᱞᱟᱹᱭᱫᱟ, "ᱤᱧ ᱫᱟᱨᱟᱭ ᱛᱮᱫᱚ ᱵᱟᱝ ᱜᱟᱱᱚᱜᱼᱟ᱾" ᱵᱟᱝ ᱜᱟᱱᱚᱜᱼᱟ, ᱠᱟᱹᱞᱤ ᱟᱭᱳ ᱦᱚᱸᱭ ᱢᱮᱱᱮᱜᱼᱟ᱾ ᱢᱮᱱᱮᱜᱼᱟᱭ᱾ ᱟᱫᱚᱭ ᱞᱟᱹᱭᱫᱟ, "ᱪᱮᱫᱟᱜ ᱵᱟᱝ ᱜᱟᱱᱚᱜᱼᱟ? ᱟᱢ ᱫᱚ ᱢᱟ ᱫᱤᱱ ᱜᱤᱧ ᱫᱷᱩᱯ ᱫᱷᱩᱬᱟᱹ ᱟᱢ ᱠᱟᱱᱟ, ᱫᱤᱱ ᱜᱤᱧ ᱜᱚᱰ ᱡᱚᱦᱟᱨᱟᱢ ᱠᱟᱱᱟ, ᱛᱟᱵᱮᱨ ᱠᱟᱛᱮ ᱟᱨ ᱛᱮᱦᱮᱧ ᱫᱚᱢ ᱞᱟᱹᱭᱫᱟ ᱵᱟᱝ ᱜᱟᱱᱚᱜᱼᱟ?" ᱵᱟᱝ ᱜᱟᱱᱚᱜᱼᱟ᱾ ᱟᱫᱚᱭ ᱞᱟᱹᱭᱫᱟ, "ᱩᱱᱟᱹᱜ ᱜᱮ ᱡᱩᱫᱤᱢ ᱠᱩᱥᱤᱭᱟᱹᱧᱟ, ᱛᱟᱦᱞᱮ ᱤᱧ ᱢᱟ ᱦᱟᱱᱮ ᱞᱩᱜᱽᱲᱤᱡ ᱠᱚᱦᱚᱸ ᱵᱟᱹᱱᱩᱜ ᱛᱤᱧᱟ ᱦᱟᱱᱮ ᱛᱤᱥ ᱠᱷᱚᱱ, ᱞᱟᱹᱭᱫᱟ, ᱢᱤᱫᱴᱟᱝ ᱞᱩᱜᱽᱲᱤᱡ ᱪᱮᱫᱟᱜ ᱵᱟᱢ ᱮᱢ ᱠᱟᱣᱫᱤᱧᱟ?" ᱮ ᱵᱟᱵᱟ᱾ ᱟᱫᱚ ᱱᱚᱝᱠᱟ ᱨᱮᱜᱮᱢ ᱜᱚᱸᱰᱟᱹᱧ ᱠᱟᱱ ᱫᱚ, ᱦᱚᱸ᱾ ᱞᱟᱹᱭ, ᱤᱧ ᱫᱟᱨᱟᱭ ᱛᱮᱫᱚ ᱵᱟᱝ ᱜᱟᱱᱚᱜᱼᱟ᱾ ᱵᱟᱝ ᱜᱟᱱᱚᱜᱼᱟ᱾ ᱦᱳᱭ᱾ ᱚᱱᱟᱛᱤᱧ ᱵᱟᱲᱟᱭ ᱱᱮᱛᱟᱨ ᱫᱚ ᱵᱚᱫᱚᱞ ᱟᱠᱟᱱᱟ ᱠᱚ ᱵᱚᱸᱜᱟ ᱠᱚᱦᱚᱸ, ᱟᱫᱚ ᱱᱮᱛᱟᱨ ᱫᱚ ᱚᱱᱠᱟᱱ ᱵᱚᱸᱜᱟ ᱫᱚ ᱵᱟᱹᱱᱩᱜ ᱠᱚᱣᱟ᱾ ᱦᱚᱸ᱾ ᱱᱮᱛᱟᱨ ᱫᱚ ᱵᱷᱟᱜᱮ ᱵᱷᱟᱜᱮ ᱵᱚᱸᱜᱟ᱾ ᱮ ᱵᱟᱵᱟ᱾ ᱦᱳᱭ᱾ ᱵᱟᱝ, ᱟᱫᱚ ᱠᱟᱛᱷᱟ ᱫᱚ ᱱᱚᱝᱠᱟᱜ ᱠᱟᱱᱟ᱾ ᱪᱮᱫ ᱞᱮᱠᱟ? ᱱᱚᱰᱮ ᱟᱹᱰᱤ ᱥᱟᱸᱜᱮ ᱵᱚᱭᱦᱟ ᱠᱚ ᱥᱮᱴᱮᱨ ᱟᱠᱟᱱᱟ᱾ ᱟᱪᱪᱷᱟ᱾ ᱚᱠᱚᱭ ᱫᱚ ᱢᱩᱱᱰᱟᱹ ᱵᱚᱭᱦᱟ ᱢᱮᱱᱟᱜ ᱠᱚᱣᱟ, ᱦᱚᱸ᱾ ᱚᱠᱚᱭ ᱫᱚ ᱯᱮᱲᱮ ᱢᱮᱱᱟᱜ ᱠᱚᱣᱟ, ᱦᱚᱸ᱾ ᱠᱟᱢᱟᱨ ᱢᱮᱱᱟᱜ ᱠᱚᱣᱟ, ᱚᱠᱚᱭ ᱫᱚ ᱢᱟᱦᱞᱮ ᱦᱚᱸ ᱢᱮᱱᱟᱜ ᱠᱚᱣᱟ᱾ ᱛᱚ ᱱᱩᱠᱩ ᱫᱚ ᱦᱟᱸᱜ ᱡᱚᱛᱚ ᱜᱮ ᱟᱹᱫᱤᱵᱟᱹᱥᱤ ᱜᱩᱴ ᱨᱮᱱ ᱠᱟᱱᱟ ᱠᱚ, ᱟᱪᱪᱷᱟ᱾ ᱢᱮᱱᱫᱚ ᱥᱤᱰᱤᱭᱩᱞ ᱴᱨᱟᱭᱤᱵᱽ ᱠᱟᱱᱟ ᱠᱚ, ᱦᱚᱸ᱾ ᱢᱟᱱᱮ ᱟᱪᱪᱷᱟ᱾ ᱠᱷᱮᱨᱣᱟᱞ ᱜᱷᱟᱨᱚᱸᱡᱽ ᱨᱮᱱ ᱠᱟᱱᱟ ᱠᱚ᱾ ᱦᱚᱸ᱾ ᱛᱚ ᱱᱚᱣᱟ ᱵᱟᱫ ᱛᱮ ᱡᱟᱦᱟᱸ ᱦᱤᱱᱫᱩ ᱠᱚ ᱢᱮᱱᱟᱜ ᱠᱚᱣᱟ, ᱢᱩᱥᱞᱤᱢ ᱠᱚ ᱢᱮᱱᱟᱜ ᱠᱚᱣᱟ, ᱤᱥᱟᱹᱭ ᱠᱚ ᱢᱮᱱᱟᱜ ᱠᱚᱣᱟ, ᱱᱚᱜᱼᱚ ᱱᱚᱝᱠᱟᱱ ᱦᱟᱯᱲᱟᱜ ᱦᱟᱯᱲᱟᱜ ᱡᱟᱦᱟᱸ ᱵᱷᱮᱜᱟᱨ ᱢᱮᱱᱟᱜᱼᱟ, ᱦᱚᱸ᱾ ᱱᱚᱣᱟ ᱢᱩᱫᱽᱨᱮ ᱟᱵᱚᱨᱮᱱ ᱵᱚᱸᱜᱟ ᱵᱩᱨᱩ ᱫᱚᱠᱚ ᱵᱷᱮᱜᱟᱨ ᱜᱮᱭᱟ᱾ ᱵᱷᱮᱜᱟᱨ ᱜᱮᱭᱟ ᱠᱚ᱾ ᱡᱟᱦᱟᱸᱭ ᱡᱤᱥᱩ ᱢᱟᱹᱥᱤ ᱠᱟᱱᱟᱭ, ᱤᱥᱟᱹᱭ ᱠᱚ ᱥᱮᱱ ᱫᱚᱭ ᱴᱷᱤᱠ ᱜᱮᱭᱟ, ᱵᱟᱧᱪᱟᱣ ᱠᱚᱣᱟᱭ᱾ ᱡᱟᱦᱟᱸᱭ ᱠᱟᱹᱞᱤ ᱟᱭᱳ ᱠᱟᱱᱟᱭ, ᱫᱤᱠᱩ ᱠᱚᱫᱚᱭ ᱵᱟᱧᱪᱟᱣ ᱠᱚᱣᱟ, ᱴᱷᱤᱠ ᱜᱮᱭᱟ᱾ ᱢᱮᱱᱠᱷᱟᱱ ᱡᱟᱦᱟᱸᱭ ᱠᱷᱮᱨᱣᱟᱞ ᱜᱷᱟᱨᱚᱸᱡᱽ ᱨᱮᱱ ᱵᱚᱸᱜᱟ ᱵᱩᱨᱩ, ᱡᱟᱦᱟᱸᱭ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱵᱚᱱ ᱥᱮᱵᱟᱭᱮᱫ ᱠᱚᱣᱟ, ᱦᱳᱭ᱾ ᱟᱵᱚ ᱫᱚ ᱮᱴᱟᱜ ᱵᱚᱸᱜᱟ ᱫᱚ ᱵᱟᱠᱚ ᱵᱟᱧᱪᱟᱣ ᱵᱚᱱᱟ᱾ ᱮ ᱵᱟᱵᱟ᱾ ᱟᱪᱪᱷᱟ᱾ ᱪᱮᱫᱟᱜ ᱥᱮ ᱟᱵᱚᱣᱟᱜ ᱡᱟᱱᱟᱢ ᱪᱷᱟᱹᱴᱭᱟᱹᱨ ᱨᱮ ᱱᱟᱭᱠᱮ ᱵᱟᱵᱟ ᱩᱱᱠᱩ ᱮᱴᱟᱜ ᱮᱴᱟᱜ ᱵᱚᱸᱜᱟ ᱠᱚᱴᱷᱮᱱ ᱫᱚ ᱵᱟᱭ ᱥᱩᱯᱨᱩᱫ ᱟᱠᱟᱫ ᱵᱚᱱᱟ᱾ ᱟᱪᱪᱷᱟ᱾ ᱚᱱᱟᱛᱮ ᱡᱟᱦᱟᱸᱭ ᱜᱮ ᱡᱟᱦᱟᱸ ᱡᱟᱹᱛᱤ ᱠᱟᱱ ᱛᱟᱯᱮᱭᱟ, ᱦᱮᱸ᱾ ᱡᱟᱦᱟᱸ ᱫᱷᱚᱨᱚᱢ ᱠᱟᱱ ᱛᱟᱯᱮᱭᱟ, ᱟᱯᱟᱱ ᱟᱹᱯᱤᱱ ᱟᱯᱮᱭᱟᱜ ᱫᱷᱚᱨᱚᱢ ᱥᱮᱵᱟᱭ ᱯᱮ, ᱚᱱᱟᱜᱮ ᱱᱩᱠᱤᱱᱟᱜ ᱰᱟᱭᱞᱚᱜ ᱨᱮᱫᱚ ᱵᱟᱰᱟᱭ ᱧᱟᱢᱚᱜ ᱠᱟᱱᱟ᱾ ᱟᱪᱪᱷᱟ᱾ ᱟᱯᱮ ᱱᱤᱡᱮᱨ ᱡᱟᱹᱛᱤ ᱨᱮᱱ ᱵᱚᱸᱜᱟ ᱵᱩᱨᱩ ᱵᱟᱫ ᱠᱟᱛᱮ ᱮᱴᱟᱜ ᱡᱟᱹᱛᱤ ᱨᱮᱱ ᱵᱚᱸᱜᱟ ᱵᱩᱨᱩ ᱟᱞᱚᱯᱮ ᱫᱮᱵᱟ ᱥᱮᱵᱟ ᱠᱚᱣᱟ, ᱥᱮ ᱮᱴᱟᱜ ᱡᱟᱹᱛᱤᱭᱟᱜ ᱮᱱᱮᱡ ᱥᱮᱨᱮᱧ ᱥᱮ ᱮᱴᱟᱜ ᱡᱟᱹᱛᱤᱭᱟᱜ ᱠᱨᱤᱥᱴᱤ ᱠᱟᱞᱪᱟᱨ ᱟᱞᱚᱯᱮ ᱟᱯᱱᱟᱨᱟ᱾ ᱱᱚᱣᱟ ᱜᱮ ᱦᱩᱭᱩᱜ ᱠᱟᱱᱟ ᱱᱚᱣᱟ ᱰᱟᱭᱞᱚᱜ ᱨᱮᱱᱟᱜ ᱢᱟᱱᱮ ᱛᱮᱫ ᱫᱚ᱾ ᱟᱪᱪᱷᱟ, ᱟᱪᱪᱷᱟ᱾ ᱟᱪᱪᱷᱟ᱾ ᱚᱦᱚᱠᱟ ᱜᱟᱲᱟ ᱨᱮ ᱛᱤᱨᱭᱳ ᱥᱟᱰᱮ, ᱚᱦᱚᱠᱟ ᱜᱟᱲᱟ ᱨᱮ ᱵᱟᱱᱟᱢ ᱥᱟᱰᱮ, ᱚᱦᱚᱠᱟ ᱜᱟᱲᱟ ᱨᱮ ᱥᱮᱨᱮᱧ ᱨᱟᱣᱟ ᱜᱚ᱾ ᱪᱟᱹᱦᱟᱹᱭ ᱢᱟ ᱜᱟᱲᱟ ᱨᱮ ᱛᱮᱦᱮᱧ ᱢᱤᱫᱴᱟᱝ ᱵᱟᱦᱟ ᱥᱮᱨᱮᱧ ᱵᱚᱱ ᱟᱸᱡᱚᱢᱟ᱾ ᱟᱪᱪᱷᱟ᱾ ᱵᱟᱦᱟ ᱫᱚ ᱟᱵᱚᱣᱟᱜ ᱡᱚᱛᱚ ᱠᱷᱚᱱᱟᱜ ᱥᱚᱨᱮᱥ ᱟᱨ ᱟᱹᱰᱤ ᱢᱟᱨᱟᱝᱟ ᱟᱨ ᱢᱟᱹᱱᱟᱜ ᱠᱟᱱᱟ᱾ ᱟᱪᱪᱷᱟ᱾ ᱪᱮᱫᱟᱜ ᱢᱟᱨᱟᱝ ᱟᱨ ᱢᱟᱹᱱᱟᱜ ᱠᱟᱱᱟ? ᱵᱟᱝᱟ, ᱱᱚᱜᱼᱚᱭ ᱡᱮ ᱫᱤᱥᱚᱢ ᱛᱟᱞᱟᱨᱮ, ᱫᱷᱟᱹᱨᱛᱤ ᱛᱟᱞᱟᱨᱮ ᱡᱟᱦᱟᱸ ᱵᱚᱱ ᱧᱮᱞᱮᱫ ᱫᱚ ᱫᱟᱨᱮ ᱱᱟᱹᱲᱤ, ᱟᱪᱪᱷᱟ᱾ ᱱᱚᱣᱟ ᱫᱟᱨᱮ ᱱᱟᱹᱲᱤ ᱠᱷᱚᱱ ᱜᱮ ᱟᱵᱚ ᱫᱚ ᱡᱚᱢᱟᱜ ᱵᱚᱱ ᱧᱟᱢ ᱮᱫᱟ᱾ ᱟᱪᱪᱷᱟ᱾ ᱪᱟᱦᱮ ᱦᱩᱲᱩ ᱪᱟᱣᱞᱮ ᱦᱩᱭᱩᱜ, ᱦᱚᱸ᱾ ᱫᱟᱹᱞ ᱟᱹᱞᱩ ᱦᱩᱭᱩᱜ, ᱚᱱᱟ ᱠᱚᱵᱚᱱ ᱪᱟᱥ ᱮᱫᱟ᱾ ᱦᱳᱭ, ᱦᱳᱭ᱾ ᱟᱪᱪᱷᱟ᱾ ᱥᱮᱫᱟᱭ ᱡᱚᱠᱷᱚᱱ ᱪᱟᱥ ᱟᱵᱟᱫ ᱟᱹᱣᱨᱤ ᱩᱛᱱᱟᱹᱜᱼᱟ, ᱩᱱ ᱫᱚ ᱚᱱᱟ ᱥᱤᱵᱤᱞ ᱥᱤᱸᱡᱚ, ᱚᱱᱟ ᱛᱮᱨᱮᱞ ᱵᱮᱞᱮ, ᱚᱱᱟ ᱛᱟᱨᱚᱵ ᱵᱮᱞᱮ, ᱚᱱᱟ ᱵᱷᱩᱸᱰᱨᱩ ᱥᱮ ᱵᱷᱩᱨᱞᱩ ᱵᱮᱞᱮ, ᱥᱮ ᱦᱮᱸᱥᱟᱜ ᱵᱮᱞᱮ, ᱵᱟᱲᱮ ᱵᱮᱞᱮ, ᱞᱟᱵᱟᱲ ᱞᱚᱣᱟ, ᱢᱟᱠᱟᱲ ᱠᱮᱫᱟ, ᱱᱚᱣᱟ ᱠᱚ ᱡᱚᱢ ᱠᱟᱛᱮ ᱜᱮᱵᱚᱱ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱚᱱᱟᱛᱮ ᱡᱚᱠᱷᱚᱱ ᱢᱟᱜᱽ ᱵᱚᱸᱜᱟ ᱯᱟᱲᱟᱣᱮᱱᱟ, ᱦᱚᱸ᱾ ᱫᱟᱨᱮ ᱥᱟᱠᱟᱢ ᱧᱩᱨᱩᱭᱮᱱᱟ, ᱵᱟᱦᱟ ᱵᱚᱸᱜᱟ ᱱᱟᱣᱟ ᱥᱟᱡᱽᱛᱮ ᱥᱟᱡᱟᱣᱮᱱᱟ᱾ ᱟᱪᱪᱷᱟ᱾ ᱵᱤᱨ ᱨᱮ ᱵᱩᱨᱩ ᱨᱮ ᱥᱟᱨᱡᱚᱢ ᱠᱚ ᱢᱟᱛᱠᱚᱢ ᱠᱚ ᱞᱮᱜᱮᱡ ᱞᱮᱜᱮᱡ ᱥᱟᱠᱟᱢᱮᱱᱟ᱾ ᱟᱨ ᱫᱟᱞᱟᱭ ᱫᱟᱞᱟᱭ ᱵᱟᱦᱟᱭᱮᱱᱟ᱾ ᱟᱨ ᱵᱟᱦᱟ ᱨᱮᱱᱟᱜ ᱥᱚᱸᱫᱷᱟᱲ ᱥᱚᱛᱮ ᱫᱤᱥᱚᱢ ᱥᱟᱱᱟᱢ ᱟᱛᱠᱟᱣ ᱪᱟᱵᱟᱜ ᱠᱟᱱᱟ, ᱞᱚᱵ ᱜᱮ ᱵᱩᱡᱷᱟᱹᱜ ᱠᱟᱱᱟ᱾ ᱟᱪᱪᱷᱟ, ᱟᱪᱪᱷᱟ᱾ ᱢᱮᱱᱠᱷᱟᱱ ᱡᱟᱦᱟᱸᱭ ᱡᱟᱦᱟᱸ ᱢᱟᱱ ᱛᱟᱦᱟᱸᱭ ᱫᱟᱨᱮ ᱢᱟᱜ ᱮᱫᱟᱭ, ᱥᱮ ᱰᱟᱹᱨᱮ ᱪᱟᱜᱟᱲ ᱮᱫᱟ, ᱥᱮ ᱚᱱᱟ ᱠᱚᱭ ᱡᱚᱢ ᱮᱫᱟᱭ, ᱡᱚᱴᱮᱫ ᱫᱟᱭ, ᱛᱚᱵᱮ ᱠᱷᱟᱱ ᱢᱟᱨᱟᱝ ᱵᱩᱨᱩᱭ ᱩᱥᱟᱹᱫ ᱮᱱᱟ, ᱨᱟᱹᱜᱤᱭᱮᱱᱟᱭ᱾ ᱟᱪᱪᱷᱟ᱾ ᱚᱱᱟᱛᱮ ᱡᱟᱦᱟᱸᱭ ᱠᱚ ᱟᱹᱛᱷᱟᱹᱲᱤ ᱠᱚ ᱡᱚᱢ ᱞᱮᱫᱟ, ᱞᱟᱡ ᱦᱟᱹᱥᱩ ᱠᱮᱫ ᱠᱚᱣᱟ, ᱵᱚᱦᱚᱜ ᱦᱟᱹᱥᱩ ᱠᱮᱫ ᱠᱚᱣᱟ᱾ ᱦᱚᱸ᱾ ᱚᱱᱟᱛᱮ ᱵᱚᱸᱜᱟ ᱵᱩᱨᱩ ᱦᱟᱠᱨᱟᱣ ᱰᱟᱠᱨᱟ ᱠᱟᱛᱮ ᱠᱚ ᱵᱟᱲᱟᱭ ᱠᱮᱫᱟ, ᱚᱱᱮ ᱡᱮ ᱥᱤᱨᱡᱚᱱᱤᱭᱟᱹ ᱮᱢ ᱟᱠᱟᱫ, ᱪᱟᱞ ᱟᱠᱟᱫ ᱱᱟᱣᱟ ᱥᱟᱠᱟᱢ, ᱱᱟᱣᱟ ᱵᱟᱦᱟ, ᱱᱟᱣᱟ ᱡᱚ, ᱚᱱᱟ ᱟᱵᱚ ᱵᱚᱸᱜᱟ ᱵᱩᱨᱩ ᱴᱷᱮᱱ ᱵᱟᱝ ᱮᱢ ᱪᱟᱞ ᱠᱟᱛᱮ ᱵᱟᱵᱚᱱ ᱡᱚᱢᱟ᱾ ᱟᱪᱪᱷᱟ᱾ ᱟᱪᱪᱷᱟ᱾ ᱚᱱᱟ ᱜᱮ ᱦᱩᱭᱩᱜ ᱠᱟᱱᱟ ᱱᱟᱹᱣᱟᱹᱭ ᱥᱮ ᱵᱟᱦᱟ ᱵᱚᱸᱜᱟ᱾ ᱟᱫᱚ ᱚᱱᱟᱛᱮ ᱚᱱᱟ ᱵᱟᱦᱟ ᱵᱚᱸᱜᱟ ᱥᱟᱱᱟᱢ ᱫᱤᱥᱚᱢ ᱨᱮᱜᱮ ᱟᱹᱰᱤ ᱢᱟᱹᱱ ᱥᱟᱞᱟᱜ ᱡᱚᱠᱷᱚᱱ ᱵᱟᱦᱟ ᱵᱚᱸᱜᱟ ᱥᱮᱴᱮᱨᱚᱜᱼᱟ, ᱦᱳᱭ᱾ ᱡᱚᱠᱷᱚᱱ ᱵᱤᱨ ᱨᱮ ᱵᱩᱨᱩ ᱨᱮ ᱥᱟᱠᱟᱢ ᱠᱚ ᱥᱟᱜᱮᱱᱚᱜᱼᱟ, ᱦᱳᱭ᱾ ᱩᱱ ᱥᱚᱢᱚᱭ ᱵᱟᱦᱟ ᱵᱚᱱ ᱵᱟᱦᱟᱜ ᱠᱟᱱᱟ᱾ ᱟᱪᱪᱷᱟ᱾ ᱟᱪᱪᱷᱟ᱾ ᱠᱷᱮᱨᱣᱟᱞ ᱠᱚᱣᱟᱜ ᱵᱟᱦᱟ ᱵᱚᱸᱜᱟ ᱡᱚᱛᱚ ᱠᱷᱚᱱᱟᱜ ᱥᱚᱨᱮᱥᱟ, ᱠᱷᱮᱨᱣᱟᱞ ᱠᱚᱣᱟᱜ ᱵᱟᱦᱟ ᱵᱚᱸᱜᱟ ᱡᱚᱛᱚ ᱠᱷᱚᱱᱟᱜ ᱥᱚᱨᱮᱥᱟ, ᱢᱟᱱᱟᱣᱟᱵᱚᱱ ᱵᱚᱭᱦᱟ ᱡᱚᱱᱚᱢᱮ ᱡᱚᱱᱚᱢ, ᱢᱟᱱᱟᱣᱟᱵᱚᱱ ᱵᱚᱭᱦᱟ ᱡᱚᱱᱚᱢᱮ ᱡᱚᱱᱚᱢ᱾ ᱠᱷᱮᱨᱣᱟᱞ ᱠᱚᱣᱟᱜ ᱵᱟᱦᱟ ᱡᱚᱛᱚ ᱠᱷᱚᱱᱟᱜ ᱥᱚᱨᱮᱥᱟ, ᱠᱷᱮᱨᱣᱟᱞ ᱠᱚᱣᱟᱜ ᱵᱟᱦᱟ ᱯᱚᱨᱚᱵᱽ᱾ ᱱᱟᱭᱠᱮ ᱵᱟᱵᱟ ᱮᱢᱟᱭᱟ ᱵᱚᱱ ᱯᱮᱨᱮᱡ ᱞᱚᱴᱟ ᱫᱟᱜ᱾ ᱱᱟᱭᱠᱮ ᱵᱟᱵᱟ ᱮᱢᱟᱭᱟ ᱵᱚᱱ ᱯᱮᱨᱮᱡ ᱞᱚᱴᱟ ᱫᱟᱜ᱾ ᱱᱟᱭᱠᱮ ᱵᱟᱵᱟ ᱮᱢᱟ ᱵᱚᱱᱟ ᱥᱟᱨᱡᱚᱢ ᱵᱟᱦᱟ᱾ ᱱᱟᱭᱠᱮ ᱵᱟᱵᱟ ᱮᱢᱟ ᱵᱚᱱᱟ ᱥᱟᱨᱡᱚᱢ ᱵᱟᱦᱟ᱾ ᱱᱟᱭᱠᱮ ᱵᱟᱵᱟ ᱮᱢᱟᱭᱟ ᱵᱚᱱ ᱯᱮᱨᱮᱡ ᱞᱚᱴᱟ ᱫᱟᱜ᱾ ᱱᱟᱭᱠᱮ ᱵᱟᱵᱟ ᱮᱢᱟᱭᱟ ᱵᱚᱱ ᱯᱮᱨᱮᱡ ᱞᱚᱴᱟ ᱫᱟᱜ᱾ ᱱᱟᱭᱠᱮ ᱵᱟᱵᱟ ᱮᱢᱟ ᱵᱚᱱᱟ ᱥᱟᱨᱡᱚᱢ ᱵᱟᱦᱟ᱾ ᱱᱟᱭᱠᱮ ᱵᱟᱵᱟ ᱮᱢᱟ ᱵᱚᱱᱟ ᱥᱟᱨᱡᱚᱢ ᱵᱟᱦᱟ᱾ ᱠᱚᱲᱟ ᱠᱚᱫᱚ ᱞᱩᱛᱩᱨ ᱨᱮ, ᱠᱩᱲᱤ ᱠᱚᱫᱚ ᱥᱩᱫ ᱨᱮ᱾ ᱠᱚᱲᱟ ᱠᱚᱫᱚ ᱞᱩᱛᱩᱨ ᱨᱮ, ᱠᱩᱲᱤ ᱠᱚᱫᱚ ᱥᱩᱫ ᱨᱮ᱾ ᱵᱟᱦᱟᱭᱟᱵᱚᱱ ᱵᱚᱭᱦᱟ ᱫᱚᱞᱚᱵ ᱮ ᱫᱚᱞᱚᱵ᱾ ᱵᱟᱦᱟᱭᱟᱵᱚᱱ ᱵᱚᱭᱦᱟ ᱫᱚᱞᱚᱵ ᱮ ᱫᱚᱞᱚᱵ᱾ ᱠᱚᱲᱟ ᱠᱚᱫᱚ ᱞᱩᱛᱩᱨ ᱨᱮ, ᱠᱩᱲᱤ ᱠᱚᱫᱚ ᱥᱩᱫ ᱨᱮ᱾ ᱠᱚᱲᱟ ᱠᱚᱫᱚ ᱞᱩᱛᱩᱨ ᱨᱮ, ᱠᱩᱲᱤ ᱠᱚᱫᱚ ᱥᱩᱫ ᱨᱮ᱾ ᱵᱟᱦᱟᱭᱟᱵᱚᱱ ᱵᱚᱭᱦᱟ ᱡᱚᱱᱚᱢᱮ ᱡᱚᱱᱚᱢ᱾ ᱵᱟᱦᱟᱭᱟᱵᱚᱱ ᱵᱚᱭᱦᱟ ᱡᱚᱱᱚᱢᱮ ᱡᱚᱱᱚᱢ᱾ ᱢᱟᱱᱟᱣᱟᱵᱚᱱ ᱵᱚᱭᱦᱟ ᱡᱚᱱᱚᱢᱮ ᱡᱚᱱᱚᱢ᱾ ᱵᱟᱦᱟᱭᱟᱵᱚᱱ ᱵᱚᱭᱦᱟ ᱡᱚᱱᱚᱢᱮ ᱡᱚᱱᱚᱢ᱾ ᱥᱟᱹᱨᱤ ᱜᱮᱠᱚ ᱢᱮᱱᱟ ᱰᱷᱚᱵᱵᱮ ᱫᱟᱫᱟ᱾ ᱪᱮᱫ ᱠᱚ ᱢᱮᱱᱟ? ᱢᱮᱱ ᱟᱠᱚ ᱟᱵᱚ ᱫᱚ ᱥᱟᱹᱨᱤ ᱥᱟᱱᱛᱟᱲ, ᱦᱮᱸ᱾ ᱟᱨ ᱢᱮᱱᱟᱜ ᱛᱟᱵᱚᱱᱟ ᱡᱟᱦᱮᱨ ᱡᱟᱱᱛᱷᱟᱲ᱾ ᱢᱮᱱᱟᱜᱼᱟ᱾ ᱦᱳᱭ, ᱟᱵᱚ ᱫᱚ ᱥᱟᱹᱨᱤ ᱥᱟᱱᱛᱟᱲ, ᱦᱳᱭ᱾ ᱟᱨ ᱢᱮᱱᱟᱜ ᱛᱟᱵᱚᱱᱟ ᱡᱟᱦᱮᱨ ᱡᱟᱱᱛᱷᱟᱲ᱾ ᱡᱟᱦᱮᱨ ᱡᱟᱱᱛᱷᱟᱲ᱾ ᱟᱨ ᱵᱟᱵᱚᱱ ᱵᱚᱛᱚᱨᱚᱜᱼᱟ ᱛᱷᱚᱲᱮ, ᱦᱮᱸ᱾ ᱟᱨ ᱚᱱᱟ ᱠᱷᱟᱹᱛᱤᱨ ᱡᱟᱦᱮᱨ ᱨᱮ ᱱᱮᱛᱟᱨ ᱦᱚᱸᱵᱚᱱ ᱤᱥᱤᱱᱮᱜᱼᱟ ᱥᱚᱲᱮ᱾ ᱮ ᱵᱟᱵᱟ᱾ ᱦᱳᱭ᱾ ᱟᱨ ᱢᱮᱱᱟ ᱢᱮᱛᱟᱢ ᱠᱟᱱᱟᱹᱧ, ᱚᱱᱟ ᱥᱚᱲᱮ ᱢᱮᱥᱤᱱ ᱨᱮᱦᱚᱸ, ᱟᱪᱪᱷᱟ᱾ ᱡᱟᱦᱮᱨ ᱥᱚᱲᱮ ᱫᱚ ᱛᱤᱥ ᱦᱚᱸ ᱚᱲᱟᱜ ᱟᱞᱚᱢ ᱟᱹᱜᱩᱭᱟ᱾ ᱟᱞᱚᱢ ᱟᱹᱜᱩᱭᱟ? ᱦᱳᱭ᱾ ᱪᱮᱫᱟᱜ ᱭᱟ? ᱢᱟᱱᱮᱧ ᱢᱮᱛᱟᱢ ᱠᱟᱱᱟ, ᱚᱲᱟᱜ ᱮᱨᱟ ᱠᱚᱫᱚ ᱚᱱᱟ ᱥᱚᱲᱮ ᱟᱞᱚᱢ ᱡᱚᱢ ᱦᱚᱪᱚ ᱠᱚᱣᱟ᱾ ᱦᱚᱸ᱾ ᱟᱨ ᱡᱩᱫᱤᱢ ᱡᱚᱢ ᱦᱚᱪᱚ ᱟᱠᱟᱫ ᱠᱚ ᱠᱷᱟᱱ, ᱢᱟᱱᱮ ᱩᱱᱠᱩ ᱫᱚᱠᱚ ᱵᱤᱯᱚᱫᱟ᱾ ᱵᱤᱯᱚᱫ ᱟᱠᱚ? ᱦᱳᱭ᱾ ᱪᱮᱫ ᱞᱮᱠᱟ ᱨᱮᱫᱚ? ᱪᱮᱫ ᱞᱮᱠᱟ? ᱟᱫᱚ ᱱᱚᱜᱼᱚ ᱱᱚᱝᱠᱟ ᱡᱚᱠᱷᱚᱱ ᱚᱱᱟ ᱢᱟᱜᱽ ᱵᱚᱸᱜᱟ ᱨᱮᱞᱮ ᱥᱚᱲᱮᱭᱮᱱᱟ, ᱢᱟᱜᱽ ᱵᱚᱞᱮ ᱵᱚᱸᱜᱟ ᱠᱮᱫ ᱠᱚᱣᱟ ᱥᱤᱢ ᱠᱚ᱾ ᱦᱮᱸ᱾ ᱟᱫᱚ ᱪᱮᱫ ᱮᱢ ᱢᱮᱱᱟ, ᱚᱱᱠᱟ ᱜᱮ ᱥᱚᱲᱮᱧ ᱟᱹᱜᱩ ᱞᱮᱫ ᱛᱟᱦᱮᱱ ᱚᱲᱟᱜ᱾ ᱟᱪᱪᱷᱟ᱾ ᱟᱫᱚᱧ ᱟᱹᱜᱩ ᱠᱮᱫ ᱠᱷᱟᱱᱮᱭᱟ, ᱟᱫᱚ ᱤᱧ ᱵᱟᱹᱦᱩᱭ ᱞᱟᱹᱭᱫᱟ, "ᱵᱩᱥᱟᱹᱜ ᱥᱤᱢ ᱯᱮ ᱥᱚᱲᱮ ᱠᱮᱫ ᱠᱚᱫᱚ, ᱪᱮᱫ ᱞᱮᱠᱟ ᱥᱤᱵᱤᱞᱟ?" ᱟᱫᱚᱧ ᱢᱮᱱᱫᱟ, "ᱵᱟ, ᱱᱚᱜᱼᱚᱭ ᱛᱚ ᱧᱮᱞ ᱢᱮᱥᱮ, ᱤᱧ ᱟᱹᱜᱩ ᱛᱚᱨᱟ ᱟᱠᱟᱫᱟ, ᱱᱚᱜᱼᱚᱭ ᱡᱚᱢ ᱠᱟᱛᱮ ᱧᱮᱞ ᱢᱮ ᱪᱮᱫ ᱞᱮᱠᱟ ᱥᱤᱵᱤᱞᱟ᱾" ᱟᱪᱪᱷᱟ, ᱟᱪᱪᱷᱟ᱾ ᱟᱫᱚ ᱡᱚᱢᱟᱱ ᱠᱷᱟᱱ ᱪᱮᱫ ᱮᱢ ᱢᱮᱛᱟᱭᱟ? ᱫᱚᱢᱮ ᱥᱤᱵᱤᱞ ᱠᱮᱫᱮᱭᱟ᱾ ᱮ ᱵᱟᱵᱟ᱾ ᱟᱨ ᱤᱱᱟᱹ ᱛᱟᱠ ᱨᱮ ᱪᱮᱫ ᱮᱢ ᱞᱟᱹᱭᱟ, ᱟᱞᱮ ᱨᱮᱱ ᱯᱩᱱ ᱜᱟᱱᱰᱟ ᱥᱤᱢ ᱠᱚ ᱦᱚᱯᱚᱱ ᱟᱠᱟᱱ ᱛᱟᱞᱮᱭᱟ᱾ ᱦᱮᱸ᱾ ᱟᱫᱚ ᱠᱚ ᱦᱚᱯᱚᱱ ᱟᱠᱟᱱ ᱠᱷᱟᱱ, ᱟᱫᱚ ᱤᱧ ᱢᱟ ᱵᱟᱹᱧ ᱛᱟᱦᱮᱱᱟ᱾ ᱦᱮᱸ᱾ ᱦᱟᱱᱛᱮ ᱱᱟᱛᱮᱧ ᱪᱟᱞᱟᱜᱼᱟ, ᱵᱩᱡᱷᱟᱹᱣ᱾ ᱟᱪᱪᱷᱟ᱾ ᱟᱫᱚ ᱡᱚᱠᱷᱚᱱᱤᱧ ᱪᱟᱞᱟᱣ ᱞᱮᱱ ᱠᱷᱟᱱ ᱜᱮ, ᱟᱫᱚ ᱫᱤᱱᱤᱧ ᱧᱮᱞ ᱠᱚᱣᱟ ᱢᱤᱫᱴᱟᱝ ᱠᱟᱛᱮ ᱥᱤᱢ ᱵᱩᱥᱟᱹᱜ ᱫᱚᱠᱚ ᱠᱚᱢᱚᱜ ᱠᱟᱱᱟ᱾ ᱠᱚᱢᱚᱜ ᱠᱟᱱᱟ ᱠᱚ᱾ ᱦᱳᱭ᱾ ᱮ ᱵᱟᱵᱟ᱾ ᱟᱫᱚᱧ ᱞᱟᱹᱭᱫᱟ, ᱱᱩᱠᱩ ᱥᱤᱢ ᱵᱩᱥᱟᱹᱜ ᱫᱚ ᱯᱩᱱ ᱜᱟᱱᱰᱟ ᱟᱨ ᱢᱤᱫᱴᱟᱝ ᱜᱮ ᱮᱸᱜᱟ ᱛᱟᱞᱮ, ᱵᱩᱡᱷᱟᱹᱣ᱾ ᱟᱫᱚᱧ ᱞᱟᱹᱭᱫᱟ, ᱪᱮᱫ ᱞᱮᱠᱟ ᱨᱮᱫᱚ ᱱᱩᱠᱩ ᱥᱤᱢ ᱦᱚᱯᱚᱱ ᱫᱚᱠᱚ ᱠᱚᱢᱚᱜ ᱠᱟᱱᱟ? ᱟᱢᱮᱢ ᱰᱟᱣᱩᱴᱚᱜ ᱠᱟᱱᱟ, ᱞᱟᱹᱭᱟᱢ ᱮᱛᱮ ᱟᱨ ᱨᱩᱸᱰᱟᱹ ᱢᱩᱸᱰᱟᱹ ᱯᱟᱞᱮ ᱥᱤᱵᱚᱲᱮᱫ ᱠᱚᱣᱟᱭ᱾ ᱦᱳᱭ, ᱞᱮ ᱢᱮᱱᱮᱫ ᱜᱮ, ᱯᱟᱪᱮ ᱡᱟᱢᱵᱽᱲᱩ ᱠᱚᱠᱚ ᱜᱚᱦᱚᱲᱮᱫ ᱠᱚ᱾ ᱦᱮᱸ᱾ ᱟᱫᱚ ᱪᱮᱫ ᱮᱢ ᱢᱮᱱᱟ? ᱟᱫᱚ ᱤᱧ ᱡᱚᱠᱷᱚᱱᱤᱧ ᱪᱟᱞᱟᱜᱼᱟ, ᱟᱨ ᱚᱱᱟ ᱛᱟᱠ ᱨᱮ ᱟᱫᱚ ᱦᱟᱱᱮ ᱥᱤᱢ ᱵᱩᱥᱟᱹᱜ ᱥᱚᱲᱮ ᱥᱮᱵᱮᱞ ᱟᱠᱟᱫᱮ ᱫᱚ᱾ ᱟᱪᱪᱷᱟ᱾ ᱫᱤᱱ ᱜᱮ ᱢᱤᱫᱴᱟᱝ ᱠᱟᱛᱮ ᱢᱚᱪᱲᱟᱣ ᱜᱚᱡ ᱮᱫ ᱠᱚᱣᱟ ᱟᱨ ᱥᱚᱲᱮᱭᱮᱫ ᱠᱚᱣᱟ ᱟᱨ ᱡᱚᱢᱮᱫ ᱠᱚᱣᱟ᱾ ᱥᱚᱲᱮᱭᱮᱫ ᱠᱚᱣᱟ᱾ ᱦᱳᱭ᱾ ᱟᱫᱚᱧ ᱞᱟᱹᱭᱫᱟ, ᱱᱚᱣᱟ ᱫᱚ ᱪᱤᱠᱟᱹᱛᱮ ᱵᱷᱟᱞᱟ ᱱᱚᱝᱠᱟ ᱠᱚ ᱠᱚᱢᱚᱜ ᱠᱟᱱᱟ? ᱟᱫᱚᱧ ᱞᱟᱹᱭᱫᱟ, ᱦᱟᱯᱮ ᱛᱮᱦᱮᱧ ᱫᱚ ᱠᱟᱹᱴᱤᱡ ᱤᱧ ᱛᱟᱲᱟᱜᱼᱟ᱾ ᱟᱫᱚ ᱪᱮᱫ ᱮᱢ ᱢᱮᱱᱟ, ᱚᱱᱠᱟ ᱜᱮ ᱥᱮᱸᱫᱽᱨᱟ ᱞᱮ ᱪᱟᱞᱟᱜ ᱠᱟᱱᱟ᱾ ᱦᱮᱸ᱾ ᱟᱫᱚ ᱥᱮᱸᱫᱽᱨᱟ ᱞᱮ ᱪᱟᱞᱟᱜ ᱠᱟᱱ ᱠᱷᱟᱱ, ᱟᱫᱚ ᱥᱮᱸᱫᱽᱨᱟ ᱧᱩᱛᱩᱢ ᱛᱮ ᱵᱩᱡᱷᱟᱹᱣ ᱫᱟᱢ, ᱤᱧ ᱟᱜᱼᱥᱟᱨ ᱠᱚᱧ ᱥᱟᱵ ᱟᱱᱛᱮ, ᱟᱫᱚ ᱵᱟᱲᱜᱮ ᱫᱷᱟᱨᱮ ᱨᱮᱜᱮ ᱦᱟᱸᱜ ᱠᱟᱱᱟ ᱤᱧ ᱫᱚᱧ ᱛᱟᱲᱟᱜ ᱟᱠᱟᱱᱟ, ᱵᱩᱡᱷᱟᱹᱣ᱾ ᱟᱪᱪᱷᱟ, ᱟᱪᱪᱷᱟ᱾ ᱦᱳᱭ, ᱟᱫᱚᱧ ᱧᱮᱞ ᱠᱮᱫᱮᱭᱟ ᱢᱤᱫᱴᱟᱝ ᱥᱤᱢ ᱵᱩᱥᱟᱹᱜ ᱮ ᱢᱚᱪᱲᱟᱣ ᱜᱚᱡ ᱠᱮᱫᱮᱭᱟ᱾ ᱦᱮᱸ᱾ ᱟᱨ ᱜᱚᱡ ᱠᱮᱫᱮ ᱛᱮ ᱟᱨ ᱦᱟᱹᱭ ᱯᱷᱟᱹᱭ ᱧᱚᱜ ᱮ ᱥᱚᱲᱮ ᱠᱟᱱᱟ, ᱵᱩᱡᱷᱟᱹᱣ᱾ ᱮ ᱵᱟᱵᱟ᱾ ᱟᱫᱚᱭ ᱥᱚᱲᱮ ᱠᱮᱫᱮ ᱛᱮ, ᱟᱫᱚ ᱥᱚᱲᱮ ᱠᱚᱭ ᱤᱥᱤᱱ ᱟᱬᱜᱚ ᱠᱟᱫᱟ᱾ ᱤᱱᱟᱹ ᱛᱟᱠ ᱨᱮᱜᱮ ᱤᱧᱤᱧ ᱦᱮᱡ ᱜᱚᱫ ᱮᱱᱟ᱾ ᱮ ᱵᱟᱵᱟ᱾ ᱦᱮᱸ, ᱟᱫᱚ ᱦᱩᱨᱩ ᱪᱩᱠᱩ ᱵᱟᱲᱟᱭ ᱠᱟᱱᱟ, ᱵᱩᱡᱷᱟᱹᱣ᱾ ᱦᱮᱸ, ᱦᱮᱸ᱾ ᱟᱫᱚᱧ ᱢᱮᱛᱟᱭ ᱠᱟᱱᱟ, ᱦᱮᱸ ᱜᱚ, ᱛᱟᱦᱞᱮ ᱪᱮᱫ ᱦᱚᱸ ᱵᱟᱢ ᱠᱟᱹᱢᱤ ᱟᱠᱟᱫ ᱫᱚ ᱛᱮᱦᱮᱧ ᱫᱚ? ᱦᱳᱭ᱾ ᱟᱫᱚ ᱦᱟᱱᱮ ᱥᱚᱲᱮ ᱨᱮᱜᱮ ᱵᱮᱥᱛᱚ ᱠᱟᱱᱟ, ᱟᱨ ᱚᱠᱟᱨᱮ ᱠᱟᱹᱢᱤᱭᱟ? ᱟᱪᱪᱷᱟ᱾ ᱟᱫᱚᱭ ᱞᱟᱹᱭᱫᱟ, ᱡᱟᱦᱟᱱᱟᱜ ᱫᱚ ᱵᱟᱝ᱾ ᱟᱪᱪᱷᱟ, ᱞᱟᱹᱭᱫᱟ, ᱥᱮᱸᱫᱽᱨᱟ ᱫᱚ ᱚᱠᱟ ᱥᱮᱫ ᱯᱮ ᱪᱟᱞᱟᱣ ᱜᱚᱫ ᱞᱮᱱᱟ? ᱟᱪᱪᱷᱟ᱾ ᱦᱳᱭ, ᱟᱫᱚᱧ ᱞᱟᱹᱭᱫᱟ, ᱤᱧ ᱫᱚ ᱱᱚᱝᱠᱟ ᱛᱮ ᱪᱟᱞᱟᱣ ᱱᱟᱞᱮ, ᱪᱟᱞᱟᱣ ᱮᱱᱟᱞᱮ᱾ ᱟᱨ ᱦᱟᱱᱟ ᱱᱚᱝᱠᱟ ᱛᱮᱞᱮ ᱥᱮᱸᱫᱽᱨᱟ ᱠᱮᱫᱟ, ᱦᱟᱱᱮ ᱪᱮᱫ ᱠᱚ ᱞᱟᱹᱭᱟ, ᱦᱟᱱᱮ ᱪᱩᱞᱦᱟᱹ ᱵᱩᱨᱩ ᱥᱮᱫ ᱛᱮ, ᱦᱮᱸ᱾ ᱦᱮᱸ, ᱯᱟᱛᱲᱟ ᱵᱩᱨᱩ ᱥᱮᱫ ᱛᱮ, ᱟᱪᱪᱷᱟ᱾ ᱦᱮᱸ, ᱦᱟᱱᱮ ᱵᱚᱠᱟᱜ ᱵᱩᱨᱩ ᱥᱮᱫ ᱛᱮ᱾ ᱟᱪᱪᱷᱟ, ᱦᱮᱸ, ᱟᱪᱪᱷᱟ᱾ ᱱᱚᱝᱠᱟ ᱞᱮ ᱥᱮᱸᱫᱽᱨᱟ ᱟᱹᱜᱩ ᱠᱮᱫ ᱛᱮ, ᱟᱫᱚ ᱛᱮᱦᱮᱧ ᱫᱚ ᱞᱚᱜᱚᱱ ᱧᱚᱜ ᱜᱮᱞᱮ ᱦᱮᱡ ᱮᱱᱟ ᱦᱟᱸᱜ᱾ ᱦᱳᱭ, ᱟᱫᱚ ᱛᱮᱦᱮᱧ ᱫᱚ ᱫᱚᱢᱮ ᱥᱤᱛᱩᱝ ᱠᱟᱱᱟ ᱛᱚ᱾ ᱮ ᱵᱟᱵᱟ᱾ ᱦᱳᱭ, ᱟᱫᱚᱧ ᱞᱟᱹᱭᱫᱟ, ᱟᱹᱰᱤ ᱡᱳᱨ ᱫᱟᱜ ᱠᱚ ᱛᱮᱛᱟᱝ ᱠᱟᱫᱤᱧᱟ, ᱫᱟᱠᱟ ᱦᱚᱸ ᱨᱮᱸᱜᱮᱡ ᱠᱟᱫᱤᱧᱟ, ᱫᱮ ᱛᱮᱦᱮᱧ ᱫᱚ ᱤᱢᱟᱹᱧ ᱢᱮ ᱫᱟᱠᱟ᱾ ᱟᱪᱪᱷᱟ᱾ ᱟᱫᱚᱧ ᱞᱟᱹᱭᱫᱟ, ᱫᱟᱠᱟ ᱫᱚ ᱵᱟᱹᱧ ᱤᱥᱤᱱ ᱠᱟᱫᱟ᱾ ᱦᱮᱸ᱾ ᱦᱳᱭ᱾ ᱟᱫᱚᱧ ᱞᱟᱹᱭᱫᱟ, ᱵᱟᱢ ᱤᱥᱤᱱ ᱠᱟᱫᱟ? ᱟᱫᱚ ᱪᱩᱞᱦᱟᱹ ᱠᱚᱧ ᱠᱚᱭᱚᱜ ᱟᱠᱟᱫᱟ, ᱟᱫᱚᱧ ᱞᱟᱹᱭᱫᱟ, "ᱛᱟᱦᱞᱮ ᱪᱮᱫ ᱚᱱᱟ ᱥᱮᱸᱜᱮᱞ ᱠᱚᱢ ᱡᱩᱞ ᱟᱠᱟᱫ ᱫᱚ, ᱱᱚᱣᱟ ᱫᱚ ᱛᱟᱦᱞᱮ ᱪᱮᱫ ᱠᱚᱢ ᱪᱚᱸᱫᱟ ᱞᱮᱫᱟ?" ᱟᱪᱪᱷᱟ᱾ ᱦᱳᱭ᱾ ᱟᱫᱚ ᱪᱩᱞᱦᱟᱹ ᱨᱮᱢᱟ ᱥᱮᱸᱜᱮᱞ ᱢᱟ ᱡᱩᱞᱩᱜ ᱠᱟᱱ ᱜᱮ᱾ ᱟᱫᱚᱧ ᱞᱟᱹᱭᱫᱟ, "ᱡᱟᱦᱟᱱᱟᱜ ᱠᱚᱢ ᱤᱥᱤᱱ ᱠᱮᱫᱟ ᱥᱮ ᱪᱮᱫ? ᱡᱟᱦᱟᱱᱟᱜ ᱠᱚᱢ, ᱥᱮᱸᱜᱮᱞ ᱫᱚ ᱠᱷᱟᱹᱞᱤ ᱜᱮᱢ ᱡᱩᱞ ᱟᱠᱟᱫᱟ?" ᱟᱪᱪᱷᱟ᱾ ᱟᱫᱚ ᱪᱮᱫ ᱦᱚᱸ ᱵᱟᱭ ᱞᱟᱹᱭᱮᱫᱟ᱾ ᱟᱫᱚ ᱴᱩᱠᱩᱡ ᱨᱮ ᱥᱮᱱ ᱠᱟᱛᱮ ᱩᱭᱩᱝ ᱠᱟᱛᱮᱧ ᱧᱮᱞ ᱮᱫᱟ, ᱟᱫᱚ ᱦᱟᱱᱮ ᱥᱤᱢ ᱵᱩᱥᱟᱹᱜ ᱮᱢ ᱥᱚᱲᱮ ᱠᱟᱫᱮ᱾ ᱟᱪᱪᱷᱟ᱾ ᱟᱫᱚᱧ ᱞᱟᱹᱭᱫᱟ, "ᱚ, ᱦᱚᱸᱜᱼᱚ ᱱᱚᱣᱟ ᱠᱟᱛᱷᱟ, ᱱᱚᱜᱼᱚ ᱱᱚᱣᱟ ᱨᱮᱜᱮ ᱥᱤᱢ ᱵᱩᱥᱟᱹᱜ ᱫᱚᱠᱚ ᱪᱟᱵᱟᱜ ᱠᱟᱱᱟ, ᱟᱨᱮᱢ ᱞᱟᱹᱭᱫᱟ ᱫᱤᱱ ᱜᱟᱱ ᱜᱮ᱾" ᱟᱢᱮᱢ ᱰᱟᱣᱩᱴᱚᱜ ᱠᱟᱱᱟ, ᱞᱟᱹᱭᱟᱢ, "ᱱᱩᱜᱼᱩ ᱱᱩᱭ ᱜᱮ ᱦᱩᱭᱩᱜ ᱠᱟᱱᱟ ᱭᱟ ᱢᱟᱨᱟᱝ ᱨᱩᱸᱰᱟᱹ ᱫᱚ᱾" ᱢᱟᱨᱟᱝ ᱡᱟᱢᱵᱽᱲᱩ ᱫᱚ᱾ ᱟᱪᱪᱷᱟ᱾ ᱱᱩᱭ ᱜᱮ ᱜᱚᱦᱚᱲᱮᱫ ᱠᱚ ᱛᱤᱧᱟ᱾ ᱚᱱᱟ ᱫᱤᱱ ᱫᱚ ᱡᱟᱦᱮᱨ ᱥᱳᱲᱮ ᱟᱞᱚᱯᱮ ᱟᱹᱜᱩᱭᱟ, ᱟᱨ ᱮᱨᱟ ᱠᱚᱫᱚ ᱟᱞᱚᱯᱮ ᱮᱢᱟ ᱠᱚᱣᱟ᱾ ᱥᱤᱢ ᱵᱩᱥᱟᱹᱜ ᱡᱟᱦᱟᱸ ᱛᱤᱱᱟᱹᱜ ᱠᱚ ᱛᱟᱦᱮᱱᱟ ᱠᱚ ᱡᱚᱢ ᱪᱟᱵᱟ ᱠᱚᱣᱟ᱾ ᱟᱪᱪᱷᱟ, ᱟᱪᱪᱷᱟ᱾ ᱥᱟᱸᱜᱮ ᱢᱟᱹᱱᱢᱤ ᱥᱟᱜᱟᱞ ᱥᱟᱜᱟᱞ ᱡᱚᱢᱟᱜ ᱧᱩᱣᱟᱜ ᱵᱟᱵᱚᱱ ᱠᱩᱲᱟᱹᱜ, ᱚᱱᱟ ᱛᱮᱜᱮ ᱟᱵᱚ ᱛᱟᱞᱟ, ᱟᱵᱚ ᱛᱟᱞᱟ ᱛᱚᱯᱚᱫ ᱛᱟᱯᱟᱢ ᱫᱚ᱾ ᱥᱟᱸᱜᱮ ᱢᱟᱹᱱᱢᱤ ᱥᱟᱜᱟᱞ ᱥᱟᱜᱟᱞ ᱡᱚᱢᱟᱜ ᱧᱩᱣᱟᱜ ᱵᱟᱵᱚᱱ ᱠᱩᱲᱟᱹᱜ, ᱚᱱᱟ ᱛᱮᱜᱮ ᱟᱵᱚ ᱛᱟᱞᱟ, ᱟᱵᱚ ᱛᱟᱞᱟ ᱛᱚᱯᱚᱫ ᱛᱟᱯᱟᱢ ᱨᱮᱜᱮᱲ ᱡᱷᱮᱜᱮᱲ, ᱚᱠᱚᱭ ᱧᱮᱞᱟᱭ, ᱚᱠᱚᱭ ᱥᱟᱢᱴᱟᱣ, ᱚᱱᱟ ᱛᱮᱜᱮ ᱟᱵᱚ ᱛᱟᱞᱟ, ᱟᱵᱚ ᱛᱟᱞᱟ ᱨᱟᱡᱽ ᱨᱟᱯᱟᱡᱽ ᱫᱚ᱾ ᱨᱮᱜᱮᱲ ᱡᱷᱮᱜᱮᱲ ᱛᱚᱯᱚᱫ ᱛᱟᱯᱟᱢ, ᱚᱠᱚᱭ ᱧᱮᱞᱟᱭ, ᱚᱠᱚᱭ ᱥᱟᱢᱴᱟᱣ, ᱚᱱᱟ ᱛᱮᱜᱮ ᱟᱵᱚ ᱛᱟᱞᱟ, ᱟᱵᱚ ᱛᱟᱞᱟ ᱨᱟᱡᱽ ᱨᱟᱯᱟᱡᱽ ᱫᱚ᱾ ᱡᱚᱢᱟᱜ ᱧᱩᱣᱟᱜ ᱥᱟᱢᱴᱟᱣ, ᱚᱱᱟ ᱛᱮᱜᱮ ᱟᱵᱚ ᱛᱟᱞᱟ, ᱟᱵᱚ ᱛᱟᱞᱟ ᱨᱟᱡᱽ ᱨᱟᱯᱟᱡᱽ ᱫᱚ᱾ ᱚᱱᱟ ᱛᱮᱜᱮ ᱨᱟᱡᱽ ᱨᱟᱯᱟᱡᱽ ᱫᱚ᱾ ᱥᱮᱫᱟᱭ ᱡᱚᱠᱷᱚᱱ ᱵᱤᱨ ᱵᱩᱨᱩ ᱨᱮᱵᱚᱱ ᱛᱟᱦᱮᱸ ᱠᱟᱱᱟ, ᱟᱪᱪᱷᱟ᱾ ᱢᱤᱢᱤᱫᱴᱟᱝ ᱯᱟᱹᱨᱤᱥ ᱨᱮᱱ ᱦᱚᱲ ᱥᱮ ᱢᱤᱢᱤᱫᱴᱟᱝ ᱜᱩᱴ ᱨᱮᱱ ᱦᱚᱲ ᱢᱤᱫ ᱜᱟᱫᱮᱞ ᱵᱚᱱ ᱛᱟᱦᱮᱱ ᱠᱟᱱ ᱛᱟᱦᱮᱸ ᱠᱟᱱᱟ᱾ ᱟᱪᱪᱷᱟ᱾ ᱟᱫᱚ ᱚᱱᱟ ᱵᱤᱨ ᱵᱩᱨᱩ ᱡᱟᱦᱟᱸ ᱡᱚᱢᱟᱜ ᱟᱨᱡᱟᱜ ᱠᱟᱱ ᱛᱟᱦᱮᱸᱱ, ᱟᱫᱚ ᱱᱚᱣᱟ ᱜᱩᱴ ᱨᱮᱱ ᱦᱚᱲ ᱦᱟᱱᱟ ᱜᱩᱴ ᱥᱟᱞᱟᱜ ᱠᱚ ᱧᱟᱯᱟᱢ ᱞᱮᱱᱠᱷᱟᱱ, ᱟᱪᱪᱷᱟ᱾ ᱟᱫᱚ ᱠᱚ ᱠᱟᱹᱭᱡᱟᱹᱜ ᱠᱟᱱ ᱛᱟᱦᱮᱸᱫ, ᱠᱷᱟᱹᱯᱟᱹᱨᱤᱜ ᱠᱟᱱ ᱛᱟᱦᱮᱸᱫ ᱠᱚ᱾ ᱮ ᱵᱟᱵᱟ᱾ ᱡᱮ ᱵᱟᱝᱟ ᱱᱚᱛᱮ ᱫᱚ ᱟᱞᱮᱭᱟᱜ ᱠᱟᱱᱟ, ᱱᱚᱣᱟ ᱠᱚᱫᱚ ᱟᱞᱮ ᱞᱮ ᱡᱚᱢᱟ, ᱦᱳᱭ᱾ ᱟᱯᱮ ᱫᱚ ᱦᱟᱱᱛᱮ ᱧᱤᱨ ᱡᱚᱝ ᱯᱮ᱾ ᱟᱪᱪᱷᱟ᱾ ᱟᱫᱚ ᱩᱱᱠᱩ ᱦᱚᱸ ᱵᱟᱝ ᱠᱚ ᱢᱟᱱᱟᱣ ᱵᱟᱛᱟᱣ ᱠᱷᱟᱱ, ᱟᱫᱚ ᱵᱚᱱ ᱠᱟᱹᱭᱡᱟᱹ ᱠᱷᱟᱹᱯᱟᱹᱨᱤᱜ ᱠᱟᱱᱟ᱾ ᱟᱫᱚ ᱱᱚᱜᱼᱚᱭ ᱦᱟᱸᱜ ᱠᱟᱹᱭᱡᱟᱹ ᱠᱷᱟᱹᱯᱟᱹᱨᱤ ᱡᱚᱠᱷᱚᱱ ᱜᱮ ᱮᱦᱚᱵ ᱮᱱᱟ, ᱦᱚᱸ᱾ ᱟᱪᱪᱷᱟ᱾ ᱢᱟᱱᱮ ᱤᱧᱟᱹᱜ ᱤᱧᱟᱹᱜ, ᱟᱢᱟᱜ ᱟᱢᱟᱜ ᱠᱷᱚᱱ ᱜᱮ ᱠᱟᱹᱭᱡᱟᱹ ᱠᱷᱟᱹᱯᱟᱹᱨᱤ ᱫᱚ ᱦᱮᱡ᱾ ᱟᱪᱪᱷᱟ, ᱟᱪᱪᱷᱟ᱾ ᱟᱨ ᱮᱱᱟᱜ ᱠᱟᱛᱷᱟ ᱫᱚ ᱪᱮᱫ ᱮᱢ ᱞᱟᱹᱭᱟ? ᱱᱤᱛᱚᱜ ᱡᱟᱦᱟᱸ ᱛᱤᱱᱟᱹᱜ ᱛᱩᱯᱩᱫ ᱛᱟᱯᱟᱢ ᱦᱩᱭᱩᱜ ᱠᱟᱱᱟ, ᱡᱚᱛᱚ ᱚᱱᱟ ᱴᱟᱠᱟ ᱯᱩᱭᱥᱟᱹ ᱤᱫᱤ ᱠᱟᱛᱮ ᱜᱮ᱾ ᱟᱪᱪᱷᱟ᱾ ᱟᱪᱪᱷᱟ, ᱟᱪᱪᱷᱟ᱾ ᱟᱫᱚ ᱦᱟᱸᱜ ᱥᱮᱫᱟᱭ ᱫᱚ ᱴᱟᱠᱟ ᱯᱩᱭᱥᱟᱹ ᱫᱚ ᱵᱟᱝ ᱛᱟᱦᱮᱸ ᱠᱟᱱᱟ᱾ ᱦᱚᱸ᱾ ᱚᱱᱟ ᱨᱚᱠᱟ ᱥᱚᱠᱷᱟ ᱡᱚᱢᱟᱜ ᱧᱩᱣᱟᱜ ᱜᱮ ᱛᱟᱦᱮᱸ ᱠᱟᱱᱟ᱾ ᱟᱪᱪᱷᱟ᱾ ᱛᱚ ᱟᱵᱚ ᱠᱷᱮᱨᱣᱟᱲ ᱦᱚᱯᱚᱱᱟᱜ ᱠᱟᱛᱷᱟ, ᱠᱷᱮᱨᱣᱟᱲ ᱦᱚᱯᱚᱱ ᱫᱚ 12 ᱯᱟᱹᱨᱤᱥ ᱛᱮᱵᱚᱱ ᱦᱟᱹᱴᱤᱧ ᱞᱮᱱ ᱛᱟᱦᱮᱸ ᱠᱟᱱᱟ᱾ ᱦᱟᱸᱥᱫᱟ, ᱢᱟᱱᱰᱤ, ᱥᱚᱨᱮᱱ, ᱦᱮᱢᱵᱨᱚᱢ, ᱠᱤᱥᱠᱩ, ᱢᱩᱨᱢᱩ, ᱴᱩᱰᱩ, ᱵᱟᱥᱠᱮ, ᱵᱮᱥᱨᱟ, ᱰᱚᱸᱲᱠᱟ, ᱪᱚᱬᱮ, ᱯᱟᱹᱣᱨᱤᱭᱟᱹ᱾ ᱟᱪᱪᱷᱟ᱾ ᱟᱪᱪᱷᱟ, ᱟᱪᱪᱷᱟ᱾ ᱢᱤᱢᱤᱫᱴᱟᱝ ᱯᱟᱹᱨᱤᱥ ᱨᱮᱱ ᱦᱚᱲ ᱢᱤᱢᱤᱫᱴᱟᱝ ᱨᱮᱠᱚ ᱛᱟᱦᱮᱸ ᱠᱟᱱ ᱛᱟᱦᱮᱸ ᱠᱟᱱᱟ᱾ ᱟᱪᱪᱷᱟ᱾ ᱟᱫᱚ ᱡᱚᱠᱷᱚᱱ ᱦᱟᱸᱜ ᱠᱟᱹᱭᱡᱟᱹ ᱠᱷᱟᱹᱯᱟᱹᱨᱤ ᱦᱩᱭᱩᱜ ᱠᱟᱱᱟ, ᱦᱚᱸ᱾ ᱛᱚᱵᱮ ᱠᱷᱟᱱ ᱫᱤᱥᱚᱢ ᱦᱚᱲ ᱠᱚ ᱧᱮᱞ ᱠᱮᱫᱟ, ᱱᱚᱝᱠᱟ ᱠᱟᱹᱭᱡᱟᱹ ᱠᱷᱟᱹᱯᱟᱹᱨᱤ ᱦᱩᱭ ᱞᱮᱱᱠᱷᱟᱱ ᱡᱟᱦᱟᱸᱭ ᱞᱮᱝᱲᱚᱡ ᱜᱮᱭᱟᱭ, ᱩᱱᱤ ᱫᱚ ᱪᱤᱨᱚᱫᱤᱱ ᱜᱮᱠᱚ ᱞᱟᱜᱟ ᱟᱹᱪᱩᱨᱮᱭᱟ᱾ ᱟᱪᱪᱷᱟ᱾ ᱛᱚᱵᱮ ᱠᱷᱟᱱ ᱱᱚᱣᱟ ᱠᱟᱹᱭᱡᱟᱹ ᱠᱷᱟᱹᱯᱟᱹᱨᱤ ᱚᱠᱚᱭ ᱧᱮᱞᱟᱭ? ᱦᱚᱸ᱾ ᱚᱠᱚᱭ ᱥᱟᱢᱴᱟᱣᱟᱭ? ᱚᱱᱟ ᱛᱮᱠᱚ ᱵᱤᱪᱟᱹᱨ ᱢᱤᱫ ᱟᱪᱟᱨ ᱢᱤᱫ ᱠᱮᱫᱟ, ᱵᱟᱝᱟ᱾ ᱦᱚᱸ᱾ ᱟᱵᱚ 12 ᱯᱟᱹᱨᱤᱥ ᱛᱟᱞᱟ ᱠᱷᱚᱱ ᱢᱤᱫᱴᱮᱱ ᱫᱚ ᱢᱟᱹᱞᱤᱠ ᱵᱚᱱ ᱛᱤᱸᱜᱩᱭᱮᱭᱟ᱾ ᱟᱪᱪᱷᱟ᱾ ᱟᱪᱪᱷᱟ᱾ ᱡᱟᱦᱟᱸᱭ ᱫᱚ ᱨᱟᱡᱟ ᱢᱮᱱᱛᱮ ᱵᱚᱱ ᱧᱩᱢᱟᱭᱟ᱾ ᱟᱪᱪᱷᱟ᱾ ᱛᱮᱦᱮᱧ ᱡᱟᱦᱟᱸ ᱥᱤᱥᱴᱮᱢ ᱨᱮ ᱢᱮᱱᱟᱜ ᱵᱚᱱᱟ, ᱦᱚᱸ᱾ ᱛᱮᱦᱮᱧ ᱡᱟᱦᱟᱸ ᱢᱟᱹᱡᱷᱤ ᱥᱤᱥᱴᱮᱢ ᱨᱮ ᱢᱮᱱᱟᱜ ᱵᱚᱱᱟ, ᱦᱳᱭ, ᱦᱳᱭ, ᱚᱱᱟ ᱠᱷᱚᱱ ᱞᱟᱦᱟ ᱨᱮᱱᱟᱜ ᱠᱟᱛᱷᱟ᱾ ᱟᱪᱪᱷᱟ᱾ ᱦᱤᱞᱳᱜ ᱢᱟᱹᱡᱷᱤ ᱵᱟᱝ ᱠᱚ ᱛᱟᱦᱮᱸ ᱠᱟᱱᱟ᱾ ᱟᱪᱪᱷᱟ᱾ ᱤᱱᱟᱹ ᱦᱤᱞᱳᱜ ᱨᱟᱡᱟ ᱠᱚ ᱨᱮᱱᱟᱜ ᱠᱟᱛᱷᱟ ᱠᱚ ᱩᱭᱦᱟᱹᱨ ᱞᱮᱫ ᱛᱟᱦᱮᱸ ᱠᱟᱱᱟ᱾ ᱦᱮᱸ᱾ ᱟᱪᱪᱷᱟ᱾ ᱟᱫᱚ ᱟᱯᱩᱧ ᱨᱟᱡᱟ ᱡᱚᱠᱷᱚᱱ ᱠᱚ ᱛᱮᱭᱟᱨᱮᱫ ᱠᱚᱣᱟ, ᱩᱱᱠᱩ ᱡᱟᱦᱟᱸᱭ 12 ᱯᱟᱹᱨᱤᱥ ᱦᱚᱲ, ᱚᱱᱟ ᱢᱩᱫᱽᱨᱮ ᱢᱚᱬᱮ ᱵᱚᱭᱦᱟ ᱫᱚ ᱢᱟᱨᱮ ᱠᱤᱥᱟᱹᱬ ᱠᱟᱱᱟ ᱠᱚ᱾ ᱢᱟᱨᱮ ᱠᱚ ᱠᱟᱱᱟ ᱠᱚ᱾ ᱢᱮᱱᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱢᱚᱬᱮ ᱠᱚᱲᱟ ᱛᱩᱨᱩᱭ ᱠᱩᱲᱤ ᱡᱟᱦᱟᱸᱭ, ᱩᱱᱠᱩ ᱢᱚᱬᱮ ᱠᱚᱫᱚ ᱦᱩᱭᱩᱜ ᱠᱟᱱᱟ ᱠᱚ ᱢᱟᱨᱮᱱ ᱠᱚ᱾ ᱟᱪᱪᱷᱟ᱾ ᱩᱱᱠᱩᱣᱟᱜ ᱯᱟᱹᱨᱤᱥ ᱫᱚ ᱪᱮᱫ ᱠᱟᱱᱟ? ᱦᱟᱸᱥᱫᱟ, ᱢᱟᱱᱰᱤ, ᱥᱚᱨᱮᱱ, ᱦᱮᱢᱵᱨᱚᱢ, ᱠᱤᱥᱠᱩ᱾ ᱟᱪᱪᱷᱟ᱾ ᱦᱟᱸᱥᱫᱟ, ᱢᱟᱱᱰᱤ, ᱥᱚᱨᱮᱱ, ᱦᱮᱢᱵᱨᱚᱢ, ᱠᱤᱥᱠᱩ᱾ ᱟᱫᱚ ᱮᱴᱟᱜ ᱠᱚ ᱡᱟᱦᱟᱸ ᱢᱮᱱᱟᱜ ᱠᱚᱣᱟ, ᱢᱩᱨᱢᱩ, ᱴᱩᱰᱩ, ᱵᱟᱥᱠᱮ, ᱵᱮᱥᱨᱟ, ᱩᱱᱠᱩ ᱠᱚ ᱢᱮᱱᱫᱟ, "ᱴᱷᱤᱠ ᱜᱮᱭᱟ, ᱟᱯᱮ ᱢᱟᱨᱮ ᱦᱚᱲ ᱜᱮ ᱛᱚᱵᱮ ᱠᱷᱟᱱ ᱨᱟᱡᱟ ᱫᱚ ᱛᱤᱸᱜᱩᱱ ᱯᱮ᱾" ᱟᱪᱪᱷᱟ, ᱟᱪᱪᱷᱟ᱾ ᱛᱟᱦᱞᱮ ᱠᱷᱟᱱ ᱚᱠᱚᱭ ᱠᱚ ᱛᱤᱸᱜᱩᱱᱟ? ᱟᱫᱚ ᱩᱱ ᱥᱚᱢᱚᱭ ᱠᱚ ᱧᱮᱞ ᱠᱮᱫᱟ ᱡᱮ ᱵᱟᱝᱟ, ᱩᱱᱠᱩ ᱢᱚᱬᱮ ᱵᱚᱭᱦᱟ ᱢᱟ ᱡᱚᱛᱚ ᱜᱮ ᱨᱟᱡᱚᱜ ᱥᱟᱱᱟᱭᱮᱫ ᱠᱚᱣᱟ᱾ ᱛᱟᱦᱞᱮ ᱢᱚᱬᱮ ᱠᱚᱣᱟᱜ ᱢᱤᱫᱴᱟᱝ ᱯᱩᱠᱷᱩᱨᱤ ᱛᱟᱦᱮᱸ ᱠᱟᱱᱟ᱾ ᱡᱟᱦᱟᱸ ᱯᱩᱠᱷᱨᱤ ᱫᱚ ᱵᱚᱸᱜᱟ ᱵᱩᱨᱩ ᱠᱚ ᱟᱬᱜᱚᱱ ᱠᱟᱱ ᱛᱟᱦᱮᱸᱫ ᱛᱚᱲᱮ ᱥᱩᱛᱟᱹᱢ ᱛᱮ᱾ ᱟᱪᱪᱷᱟ᱾ ᱚᱱᱟ ᱫᱚᱠᱚ ᱢᱮᱛᱟᱜ ᱠᱟᱱᱟ ᱛᱚᱲᱮᱜᱚᱲ ᱯᱩᱠᱷᱨᱤ᱾ ᱛᱚᱲᱮᱜᱚᱲ ᱯᱩᱠᱷᱨᱤ᱾ ᱟᱪᱪᱷᱟ᱾ ᱡᱟᱦᱟᱸ ᱫᱚ ᱵᱟᱸᱫᱮᱞᱟ ᱦᱚᱸᱠᱚ ᱢᱮᱛᱟᱜ ᱜᱮᱭᱟ᱾ ᱦᱮᱸ᱾ ᱡᱟᱦᱟᱸ ᱵᱟᱸᱫᱮᱞᱟ ᱨᱮ ᱵᱟᱦᱟ ᱯᱚᱨᱟᱭᱱᱤ ᱛᱮ ᱥᱟᱡᱟᱣ ᱛᱟᱦᱮᱸ ᱠᱟᱱᱟ᱾ ᱟᱪᱪᱷᱟ᱾ ᱟᱫᱚ ᱚᱱᱟ ᱛᱚᱲᱮᱜᱚᱲ ᱯᱩᱠᱷᱨᱤ ᱵᱟᱦᱟᱜᱚᱲ ᱵᱟᱸᱫᱮᱞᱟ ᱨᱮ ᱢᱤᱫᱴᱟᱝ ᱥᱚᱞᱮ ᱦᱟᱹᱠᱩ ᱠᱚ ᱟᱲᱟᱜ ᱞᱮᱫᱮᱭᱟ᱾ ᱥᱚᱞᱮ ᱦᱟᱹᱠᱩ᱾ ᱟᱨ ᱩᱱᱤ ᱥᱚᱞᱮ ᱦᱟᱹᱠᱩ ᱫᱚ ᱢᱩ ᱨᱮ ᱥᱚᱱᱟ ᱨᱮᱱᱟᱜ ᱞᱩᱞᱩᱠ ᱠᱚ ᱦᱚᱨᱚᱜ ᱟᱫᱮ ᱛᱟᱦᱮᱸ ᱠᱟᱱᱟ᱾ ᱟᱪᱪᱷᱟ᱾ ᱟᱪᱪᱷᱟ, ᱟᱪᱪᱷᱟ᱾ ᱟᱫᱚ ᱫᱤᱥᱚᱢ ᱦᱚᱲ ᱫᱚᱠᱚ ᱜᱚᱴᱟ ᱠᱮᱫᱟ, ᱟᱯᱮ ᱢᱟ ᱢᱚᱬᱮ ᱵᱚᱭᱦᱟ ᱠᱟᱱᱟ ᱯᱮ, ᱢᱚᱬᱮ ᱜᱚᱴᱟᱝ ᱠᱤᱥᱟᱹᱬ ᱠᱟᱱᱟ ᱯᱮ᱾ ᱦᱳᱭ᱾ ᱟᱨ ᱟᱯᱮᱭᱟᱜ ᱢᱟ ᱛᱚᱲᱮᱜᱚᱲ ᱯᱩᱠᱷᱨᱤ ᱵᱟᱦᱟᱜᱚᱲ ᱵᱟᱸᱫᱮᱞᱟ ᱢᱮᱱᱟᱜ ᱛᱟᱯᱮᱭᱟ᱾ ᱢᱮᱱᱟᱜᱼᱟ᱾ ᱛᱚᱵᱮ ᱠᱷᱟᱱ ᱩᱱᱤ ᱥᱚᱞᱮ ᱠᱚ ᱡᱟᱦᱟᱸᱭ ᱜᱮᱯᱮ ᱥᱟᱵᱮᱭᱟ, ᱩᱱᱤ ᱜᱮ ᱦᱩᱭᱩᱜᱼᱟᱭ ᱫᱤᱥᱟᱯᱚᱛᱤ ᱨᱟᱡᱟ᱾ ᱟᱪᱪᱷᱟ᱾ ᱟᱪᱪᱷᱟ᱾ ᱟᱫᱚ ᱩᱱᱨᱮ ᱚᱱᱟ ᱛᱚᱲᱮᱜᱚᱲ ᱯᱩᱠᱷᱨᱤ ᱫᱚᱠᱚ ᱢᱟᱜ ᱠᱮᱫᱟ ᱟᱨ ᱢᱟᱜ ᱠᱟᱛᱮ ᱜᱷᱟᱹᱴᱤ ᱠᱚ ᱵᱮᱱᱟᱣ ᱠᱮᱫᱟ᱾ ᱦᱚᱸ᱾ ᱟᱨ ᱩᱱᱤ ᱥᱚᱞᱮ ᱦᱟᱹᱠᱩ ᱥᱟᱵ ᱞᱟᱹᱜᱤᱫ ᱠᱚ ᱪᱷᱩᱴᱟᱹᱣ ᱮᱱᱟ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ ᱦᱳᱭ, ᱪᱮᱫ ᱞᱮᱠᱟ ᱠᱚ ᱥᱟᱵᱮ ᱠᱟᱱᱟ ᱦᱟᱸᱜ? ᱦᱳᱭ, ᱟᱨ ᱪᱮᱫ ᱞᱮᱠᱟ ᱠᱚ ᱢᱟᱜ ᱮᱫᱟ? ᱢᱟᱜ ᱠᱮᱫᱟ ᱠᱚ ᱛᱚᱲᱮ ᱯᱩᱠᱷᱩᱨᱤ, ᱥᱚᱰᱟ ᱠᱮᱫᱟ ᱠᱚ ᱵᱟᱦᱟ ᱵᱟᱸᱫᱮᱞᱟ᱾ ᱢᱟᱜ ᱠᱮᱫᱟ ᱠᱚ ᱛᱚᱲᱮ ᱯᱩᱠᱷᱩᱨᱤ, ᱥᱚᱰᱟ ᱠᱮᱫᱟ ᱠᱚ ᱵᱮᱱᱟᱣ ᱠᱮᱫᱟ ᱠᱚ ᱯᱟᱴᱟ ᱜᱷᱟᱹᱴᱤ ᱫᱚ᱾ ᱮᱰᱟ ᱠᱮᱫᱟ ᱠᱚ ᱵᱤᱛᱤ ᱴᱚᱨᱚᱰᱟ᱾ ᱟᱫᱚ ᱩᱱᱠᱩ ᱢᱚᱬᱮ ᱵᱚᱭᱦᱟ ᱠᱚ ᱢᱮᱱᱫᱟ, "ᱴᱷᱤᱠ ᱜᱮᱭᱟ᱾" ᱪᱮᱫ ᱠᱚ ᱢᱮᱱᱮᱫᱟ? ᱮᱭᱟ ᱫᱟᱫᱟ, ᱪᱮᱫ ᱭᱟ ᱵᱷᱟᱹᱭ? ᱦᱚᱸ᱾ ᱟᱪᱪᱷᱟ᱾ ᱫᱤᱥᱚᱢ ᱨᱮᱱ ᱦᱚᱲ ᱢᱟ ᱟᱵᱚ ᱪᱮᱛᱟᱱ ᱨᱮᱜᱮ ᱨᱟᱡᱚᱜ ᱞᱟᱹᱜᱤᱫ ᱠᱟᱛᱷᱟ ᱠᱚ ᱞᱟᱹᱭᱫᱟ᱾ ᱛᱟᱦᱞᱮ ᱚᱠᱚᱭ ᱵᱚᱱ ᱨᱟᱡᱚᱜᱼᱟ? ᱵᱟᱝᱟ, ᱩᱱᱤ ᱡᱟᱦᱟᱸ ᱥᱚᱞᱮ ᱦᱟᱹᱠᱩ ᱢᱮᱱᱟᱭᱟ, ᱟᱪᱪᱷᱟ᱾ ᱩᱱᱤ ᱥᱚᱞᱮ ᱦᱟᱹᱠᱩ ᱡᱟᱦᱟᱸᱭ ᱥᱟᱵᱮᱭᱟᱭ, ᱩᱱᱤ ᱜᱮ ᱫᱤᱥᱚᱢ ᱦᱚᱲ ᱨᱟᱡᱽ ᱢᱮᱱᱛᱮ ᱠᱚ ᱢᱟᱱᱟᱣᱮᱭᱟ᱾ ᱟᱪᱪᱷᱟ᱾ ᱟᱪᱪᱷᱟ᱾ ᱛᱟᱦᱞᱮ ᱠᱷᱟᱱ ᱢᱚᱬᱮ ᱵᱚᱭᱦᱟ ᱫᱩᱲᱩᱵ ᱡᱟᱣᱨᱟ ᱠᱟᱛᱮ ᱚᱱᱟ ᱛᱚᱲᱮ ᱯᱩᱠᱷᱨᱤ ᱫᱚᱠᱚ ᱢᱟᱜ ᱠᱮᱫᱟ ᱟᱨ ᱵᱮᱱᱟᱣ ᱠᱮᱫᱟ ᱠᱚ ᱜᱷᱟᱴᱤ ᱟᱨ ᱮᱰᱟᱣ ᱠᱮᱫᱟ ᱠᱚ ᱵᱤᱛᱤ ᱴᱚᱨᱚᱰᱟᱝ᱾ ᱟᱪᱪᱷᱟ, ᱟᱪᱪᱷᱟ᱾ ᱢᱟᱱᱮ ᱢᱟᱫ ᱵᱤᱛᱤ ᱨᱮᱱᱟᱜ ᱴᱚᱨᱚᱰᱟᱝ ᱠᱚ ᱵᱮᱱᱟᱣ ᱟᱠᱟᱱ ᱛᱮ, ᱟᱫᱚ ᱡᱮ ᱡᱟᱨ ᱢᱚᱬᱮ ᱜᱚᱴᱟᱝ ᱜᱷᱟᱴᱤ ᱨᱮ ᱢᱚᱬᱮ ᱜᱚᱴᱟᱝ ᱴᱚᱨᱚᱰᱟᱝ ᱠᱚ ᱮᱰᱟᱣ ᱠᱟᱣᱱᱟ᱾ ᱟᱪᱪᱷᱟ᱾ ᱦᱟᱸᱥᱫᱟ ᱢᱤᱫᱴᱟᱝ, ᱥᱚᱨᱮᱱ ᱢᱤᱫᱴᱟᱝ, ᱢᱟᱱᱰᱤ ᱢᱤᱫᱴᱟᱝ, ᱠᱤᱥᱠᱩ ᱢᱤᱫᱴᱟᱝ, ᱦᱮᱢᱵᱨᱚᱢ ᱢᱤᱫᱴᱟᱝ᱾ ᱟᱪᱪᱷᱟ, ᱟᱪᱪᱷᱟ᱾ ᱟᱫᱚ ᱟᱯᱩᱧ ᱩᱱᱨᱮ ᱦᱟᱸᱜ ᱢᱩᱨᱢᱩ ᱦᱚᱲ ᱠᱚ ᱛᱟᱦᱮᱸ ᱠᱟᱱᱟ᱾ ᱦᱚᱸ᱾ ᱢᱩᱨᱢᱩ ᱠᱚᱨᱮᱱ ᱵᱟᱨᱭᱟ ᱜᱤᱫᱽᱨᱟᱹ ᱠᱤᱱ ᱛᱟᱦᱮᱸ ᱠᱟᱱᱟ, ᱴᱩᱣᱟᱹᱨ ᱵᱮᱪᱟᱨᱤ᱾ ᱟᱪᱪᱷᱟ, ᱟᱪᱪᱷᱟ᱾ ᱤᱫᱟᱹᱱ ᱥᱤ ᱢᱟᱫᱟᱱ ᱥᱤ ᱧᱩᱛᱩᱢ ᱛᱟᱹᱠᱤᱱ᱾ ᱦᱚᱸ᱾ ᱟᱪᱪᱷᱟ, ᱟᱪᱪᱷᱟ᱾ ᱟᱯᱟᱛ ᱛᱮᱫ ᱫᱚ ᱠᱟᱰᱟ ᱛᱮᱠᱚ ᱨᱚᱜ ᱜᱚᱡ ᱞᱮᱫᱮᱭᱟ᱾ ᱦᱮᱸ᱾ ᱮ ᱵᱟᱵᱟ᱾ ᱟᱫᱚ ᱩᱱᱠᱤᱱ ᱢᱩᱨᱢᱩ ᱦᱚᱲ ᱫᱚ ᱱᱟᱦᱟᱜ ᱩᱱᱠᱩ ᱢᱚᱬᱮ ᱵᱚᱭᱦᱟ ᱫᱚ ᱢᱟᱢᱚ ᱢᱮᱱᱛᱮ ᱠᱤᱱ ᱢᱮᱛᱟ ᱟᱠᱚ ᱛᱟᱦᱮᱸ ᱠᱟᱱᱟ᱾ ᱟᱪᱪᱷᱟ, ᱟᱪᱪᱷᱟ᱾ ᱟᱪᱪᱷᱟ᱾ ᱟᱫᱚ ᱩᱱᱠᱤᱱ ᱱᱟᱢᱟᱞᱚᱠ ᱴᱩᱣᱟᱹᱨ ᱜᱤᱫᱽᱨᱟᱹ ᱫᱚ ᱵᱟᱹᱠᱤᱱ ᱵᱟᱰᱟᱭᱟ ᱡᱮ ᱚᱱᱟ ᱛᱚᱲᱮᱜᱚᱲ ᱯᱩᱠᱷᱨᱤ ᱫᱚ ᱟᱞᱮᱭᱟᱜ ᱫᱚ ᱵᱟᱝ ᱠᱟᱱᱟ ᱢᱮᱱᱛᱮ᱾ ᱟᱪᱪᱷᱟ᱾ ᱟᱫᱚ ᱩᱱᱠᱩ ᱡᱚᱠᱷᱚᱱ ᱜᱷᱟᱴᱤ ᱠᱚ ᱵᱮᱱᱟᱣ ᱟᱠᱟᱫᱟ, ᱩᱱᱠᱩ ᱡᱚᱠᱷᱚᱱ ᱴᱚᱨᱚᱰᱟᱝ ᱠᱚ ᱮᱰᱟᱣ ᱟᱠᱟᱫᱟ, ᱟᱹᱠᱤᱱ ᱦᱚᱸᱠᱤᱱ ᱞᱟᱹᱭᱫᱟ, "ᱦᱮᱸᱭᱟ ᱫᱟᱫᱟ, ᱦᱳᱭ᱾ ᱪᱮᱫ ᱭᱟ ᱵᱷᱟᱹᱭ, ᱫᱮ ᱟᱞᱟᱝ ᱦᱚᱸ ᱤᱪᱟᱹᱜ ᱡᱷᱟᱸᱡᱟ ᱴᱚᱨᱚᱰᱟᱝ ᱞᱟᱝ ᱵᱮᱱᱟᱣ ᱢᱟ᱾ ᱟᱪᱪᱷᱟ᱾ ᱟᱨ ᱢᱟᱢᱚ ᱛᱟᱠᱚᱣᱟᱜ ᱛᱚᱲᱮᱜᱚᱲ ᱯᱩᱠᱷᱨᱤ ᱨᱮ ᱟᱞᱟᱝ ᱦᱚᱸᱞᱟᱝ ᱮᱰᱟᱣᱟ᱾ ᱮᱰᱟᱣᱟᱞᱟᱝ᱾ ᱟᱞᱟᱝ ᱯᱟᱪᱮ ᱥᱚᱞᱮ ᱦᱟᱹᱠᱩ ᱞᱟᱝ ᱥᱟᱵᱮᱭᱟ, ᱦᱳᱭ᱾ ᱟᱞᱟᱝ ᱯᱟᱪᱮ ᱫᱤᱥᱚᱢ ᱦᱚᱲ ᱛᱮᱠᱚ ᱨᱟᱡᱽ ᱞᱟᱝᱟ᱾" ᱦᱚᱸ᱾ ᱟᱫᱚ ᱩᱱ ᱥᱚᱢᱚᱭ ᱩᱱᱠᱤᱱ ᱢᱩᱨᱢᱩ ᱠᱚᱲᱟ ᱠᱤᱱ ᱤᱫᱟᱹᱱ ᱥᱤᱝ ᱢᱟᱫᱟᱱ ᱥᱤᱝ ᱦᱟᱸᱜ ᱚᱱᱟ ᱤᱪᱟᱹᱜ ᱡᱷᱟᱸᱡᱟᱨ ᱴᱚᱨᱚᱰᱟᱝ ᱠᱤᱱ ᱵᱮᱱᱟᱣ ᱞᱮᱫ ᱛᱟᱦᱮᱸ ᱠᱟᱱᱟ᱾ ᱟᱪᱪᱷᱟ᱾ ᱟᱪᱪᱷᱟ᱾ ᱟᱫᱚ ᱪᱮᱫ ᱞᱮᱠᱟ ᱠᱤᱱ ᱵᱮᱱᱟᱣ ᱞᱮᱫᱟ, ᱚᱱᱟ ᱵᱚᱱ ᱟᱸᱡᱚᱢ ᱜᱚᱫᱟ᱾ ᱮ ᱢᱟᱢᱚ, ᱮ ᱢᱟᱢᱚ, ᱟᱹᱞᱤᱧ ᱢᱟᱢᱚ, ᱤᱪᱟᱹᱜ ᱡᱷᱟᱸᱡᱟᱨ ᱴᱚᱨᱚᱰᱟᱝ ᱞᱤᱧ ᱵᱮᱱᱟᱣ᱾ ᱢᱮᱱᱫᱟ, "ᱦᱮᱸ ᱭᱟ, ᱱᱩᱠᱤᱱ ᱵᱷᱚᱲᱡᱟ ᱛᱟᱹᱠᱤᱱ ᱫᱚ ᱮᱭᱟ ᱟᱵᱚᱱ ᱠᱟᱱ ᱫᱚᱠᱤᱱ᱾ ᱨᱚᱲ ᱦᱚᱸ ᱵᱟᱹᱠᱤᱱ ᱵᱟᱰᱟᱭ ᱞᱮᱫᱟ᱾" ᱵᱟᱹᱠᱤᱱ ᱵᱟᱰᱟᱭ᱾ ᱵᱟᱵᱟ᱾ ᱮ ᱵᱷᱚᱲᱡᱟ, ᱢᱟᱢᱟ ᱛᱟᱠᱚ ᱫᱚ ᱵᱟᱠᱚ ᱮᱭᱟ ᱟᱠᱚᱣᱟ᱾ ᱦᱳᱭ᱾ ᱟᱪᱪᱷᱟ᱾ ᱢᱟᱢᱟ ᱛᱟᱠᱚ ᱫᱚᱠᱚ ᱦᱳ ᱟᱠᱚᱣᱟ᱾ ᱟᱪᱪᱷᱟ᱾ ᱟᱫᱚ ᱟᱪᱪᱷᱟ, ᱴᱷᱤᱠ ᱜᱮᱭᱟ, ᱦᱳ ᱜᱮ᱾ ᱟᱨ ᱤᱭᱟᱹ, ᱮ ᱵᱷᱚᱲᱡᱟ, ᱚᱱᱟ ᱛᱚᱲᱮᱜᱚᱲ ᱯᱩᱠᱷᱨᱤ ᱫᱚ ᱟᱯᱚᱢᱟᱜ ᱫᱚ ᱵᱟᱝ ᱠᱟᱱᱟ, ᱵᱟᱲᱟᱭᱟᱵᱤᱱ ᱥᱮ? ᱟᱪᱪᱷᱟ᱾ ᱚᱸᱰᱮ ᱫᱚ ᱟᱞᱮ ᱢᱚᱬᱮ ᱠᱚᱣᱟᱜ ᱠᱟᱱᱟ᱾ ᱦᱚᱸ᱾ ᱚᱸᱰᱮ ᱫᱚ ᱟᱹᱵᱤᱱ ᱫᱚ ᱴᱚᱨᱚᱰᱟᱝ ᱫᱚ ᱚᱦᱚᱵᱤᱱ ᱮᱰᱟᱣ ᱠᱮᱭᱟ᱾ ᱦᱳᱭ, ᱟᱞᱚᱵᱤᱱ ᱮᱰᱟᱣᱟ᱾ ᱟᱫᱚ ᱠᱤᱱ ᱢᱮᱱᱫᱟ, ᱮᱭᱟ ᱫᱟᱫᱟ, ᱟᱹᱰᱤ ᱢᱟᱨᱟᱝ ᱞᱟᱝ ᱵᱷᱩᱞ ᱟᱠᱟᱫᱟ᱾ ᱢᱟᱢᱟ ᱛᱟᱠᱚ ᱞᱟᱝ ᱮᱭᱟ ᱟᱠᱟᱫ ᱠᱚᱣᱟ᱾ ᱦᱮᱸ᱾ ᱚᱱᱟᱛᱮ ᱜᱷᱟᱴᱤ ᱵᱟᱠᱚ ᱟᱲᱟᱜ ᱞᱟᱝ ᱠᱟᱱᱟ᱾ ᱟᱪᱪᱷᱟ᱾ ᱪᱚᱞᱚ, ᱟᱨ ᱢᱤᱫ ᱫᱷᱟᱣ ᱞᱟᱝ ᱱᱮᱦᱚᱨ ᱟᱠᱚᱣᱟ᱾ ᱟᱫᱚ ᱩᱱ ᱦᱟᱸᱜ ᱠᱤᱱ ᱦᱚᱦᱚ ᱟᱠᱚ ᱠᱟᱱᱟ᱾ ᱟᱪᱪᱷᱟ, ᱟᱪᱪᱷᱟ᱾ ᱪᱮᱫ ᱞᱮᱠᱟ ᱠᱤᱱ ᱦᱚᱦᱚ ᱟᱠᱚ ᱠᱟᱱᱟ? ᱮ ᱢᱟᱢᱚ, ᱢᱟᱨᱟᱝ ᱢᱟᱢᱚ, ᱟᱹᱞᱤᱧ ᱢᱟᱢᱚ, ᱤᱪᱟᱹᱜ ᱡᱷᱟᱡᱟᱨ ᱴᱚᱨᱚᱰᱟᱝ ᱞᱤᱧ ᱵᱮᱱᱟᱣ ᱟᱠᱟᱫ ᱫᱚ᱾ ᱟᱹᱞᱤᱧ ᱢᱟᱢᱚ, ᱜᱷᱟᱴᱤ ᱢᱟᱢᱚ, ᱜᱷᱟᱴᱤ ᱢᱟᱢᱚ, ᱟᱲᱟᱜ ᱟᱹᱞᱤᱧ ᱯᱮ᱾ ᱜᱟᱹᱰᱤ ᱢᱟᱢᱚ, ᱟᱲᱟᱜ ᱟᱹᱞᱤᱧ ᱯᱮ᱾ ᱢᱮᱱ ᱫᱟᱠᱤᱱ, ᱮ ᱢᱟᱢᱚ, ᱢᱟᱨᱟᱝ ᱢᱟᱢᱚ, ᱟᱹᱞᱤᱧ ᱢᱟᱢᱚ ᱦᱚᱸ ᱤᱪᱟᱹᱜ ᱡᱷᱟᱸᱡᱟ ᱴᱚᱨᱚᱰᱟᱝ ᱞᱤᱧ ᱵᱮᱱᱟᱣ ᱠᱟᱣᱱᱟ᱾ ᱟᱹᱞᱤᱧ ᱦᱚᱸ ᱜᱷᱟᱴᱤ ᱟᱲᱟᱜ ᱞᱤᱧ ᱯᱮ᱾ ᱟᱲᱟᱜ ᱞᱤᱧ᱾ ᱟᱪᱪᱷᱟ᱾ ᱟᱹᱞᱤᱧ ᱯᱟᱪᱮ ᱥᱚᱞᱮ ᱦᱟᱹᱠᱩ ᱞᱤᱧ ᱥᱟᱵᱮᱭᱟ᱾ ᱦᱳᱭ᱾ ᱟᱹᱞᱤᱧ ᱯᱟᱪᱮ ᱫᱤᱥᱚᱢ ᱦᱚᱲ ᱠᱚ ᱨᱟᱡᱽ ᱞᱤᱧᱟ᱾ ᱦᱚᱸ᱾ ᱟᱫᱚ ᱩᱱᱠᱩ ᱢᱚᱬᱮ ᱵᱚᱭᱦᱟ ᱠᱚ ᱢᱮᱱᱫᱟ, ᱵᱟᱝᱟ ᱦᱳ, ᱱᱚᱰᱮ ᱫᱚ ᱟᱹᱵᱤᱱ ᱫᱚ ᱜᱷᱟᱴᱤ ᱫᱚ ᱚᱦᱚᱵᱤᱱ ᱧᱟᱢ ᱠᱮᱭᱟ, ᱦᱮᱸ᱾ ᱥᱮ ᱵᱟᱝᱞᱮ ᱟᱲᱟᱜ ᱟᱹᱵᱤᱱᱟ᱾ ᱪᱮᱫᱟᱜ ᱥᱮ ᱱᱚᱰᱮ ᱢᱟ ᱟᱞᱮ ᱜᱮ ᱵᱟᱝᱞᱮ ᱥᱟᱴᱟᱜ ᱠᱟᱱᱟ᱾ ᱟᱪᱪᱷᱟ᱾ ᱟᱞᱮᱭᱟᱜ ᱜᱮ ᱡᱟᱭᱜᱟ ᱵᱟᱝ ᱦᱩᱭᱩᱜ ᱠᱟᱱᱟ᱾ ᱟᱪᱪᱷᱟ, ᱮᱠ ᱠᱟᱡᱽ ᱵᱤᱱ, ᱡᱚᱠᱷᱚᱱ ᱴᱚᱨᱚᱰᱟᱝ ᱵᱤᱱ ᱵᱮᱱᱟᱣ ᱠᱟᱫᱟ ᱟᱥᱟ ᱠᱟᱛᱮ, ᱦᱮᱸ᱾ ᱜᱤᱫᱽᱨᱟᱹ ᱦᱚᱲ ᱪᱤᱠᱟᱹᱭᱟᱢ, ᱦᱟᱹᱠᱩ ᱞᱚᱵ ᱵᱚᱲᱚ ᱞᱚᱵ᱾ ᱵᱚᱲᱚ ᱞᱚᱵ᱾ ᱦᱟᱹᱠᱩ ᱞᱚᱵ ᱫᱚ ᱠᱚᱴᱷᱤᱱ ᱞᱚᱵ ᱠᱟᱱᱟ ᱥᱮ? ᱚ, ᱚᱱᱟ ᱪᱮᱫ ᱞᱚᱵ? ᱟᱨ ᱱᱩᱠᱩ ᱧᱮᱞ ᱠᱚᱢ ᱥᱮ, ᱦᱮᱸ᱾ ᱩᱱᱠᱩ ᱥᱮᱸᱫᱽᱨᱟ ᱠᱚᱣᱟᱜ ᱪᱮᱫ ᱞᱮᱠᱟ ᱡᱤᱞ ᱨᱮ ᱞᱚᱵ ᱛᱟᱠᱚ᱾ ᱮ ᱵᱟᱵᱟ᱾ ᱥᱮᱸᱫᱽᱨᱟ ᱠᱚᱲᱟ ᱠᱚᱣᱟᱜ᱾ ᱟᱨ ᱚᱱᱠᱟ ᱜᱮ ᱧᱮᱞ ᱢᱮᱥᱮ ᱱᱩᱠᱩ ᱠᱚ ᱵᱮᱯᱟᱨᱤ ᱠᱚᱣᱟᱜ ᱪᱮᱫ ᱞᱮᱠᱟ ᱴᱟᱠᱟ ᱨᱮ ᱞᱚᱵᱽ ᱛᱟᱠᱚ᱾ ᱦᱳᱭ᱾ ᱟᱨ ᱠᱩᱲᱤ ᱠᱚᱢ ᱧᱮᱞ ᱟᱠᱟᱫ ᱠᱚᱣᱟ ᱪᱮᱫ ᱞᱮᱠᱟ ᱟᱲᱟᱜ ᱥᱟᱠᱟᱢ ᱨᱮ ᱞᱚᱵᱽ ᱛᱟᱠᱚ᱾ ᱚᱱᱟ ᱠᱷᱚᱱ ᱟᱨᱦᱚᱸ ᱢᱟᱨᱟᱝ ᱞᱚᱵᱽ ᱢᱮᱱᱟᱜᱼᱟ ᱰᱷᱚᱵᱮ ᱫᱟᱫᱟ᱾ ᱟᱨ ᱪᱮᱫ ᱞᱚᱵᱽ ᱢᱮᱱᱟᱜᱼᱟ? ᱭᱟ, ᱪᱮᱫ ᱞᱚᱵᱽ? ᱦᱚᱸ᱾ ᱡᱚᱛᱚ ᱠᱷᱚᱱ ᱢᱟᱨᱟᱝ ᱞᱚᱵᱽ ᱫᱚ ᱦᱩᱭᱩᱜ ᱠᱟᱱᱟ ᱵᱟᱹᱦᱩ ᱞᱚᱵᱽ᱾ ᱮ ᱵᱟᱵᱟ, ᱵᱟᱹᱦᱩ ᱞᱚᱵᱽ᱾ ᱵᱟᱝ, ᱚᱱᱟ ᱫᱚ ᱥᱟᱹᱨᱤ ᱠᱟᱛᱷᱟ ᱜᱮ ᱢᱮᱱ ᱫᱟ ᱵᱟᱵᱟ᱾ ᱦᱳᱭ, ᱟᱫᱚ ᱱᱩᱠᱤᱱ ᱫᱚ ᱚᱱᱟ ᱦᱟᱹᱠᱩ ᱞᱚᱵᱽ ᱛᱮ ᱴᱚᱨᱚᱰᱟᱝ ᱠᱤᱱ ᱵᱮᱱᱟᱣ ᱞᱮᱫ ᱛᱟᱦᱮᱸ ᱠᱟᱱᱟ᱾ ᱢᱟᱢᱚᱛ ᱛᱮᱠᱚ ᱜᱷᱟᱴᱤ ᱵᱟᱠᱚ ᱟᱲᱟᱜ ᱠᱤᱱᱟ᱾ ᱟᱪᱪᱷᱟ᱾ ᱟᱫᱚ ᱠᱚ ᱢᱮᱱ ᱠᱮᱫᱟ, "ᱮ ᱵᱚᱲᱡᱟ, ᱱᱚᱜᱼᱚᱭ ᱡᱮ ᱡᱟᱦᱟᱸ ᱢᱚᱬᱮ ᱜᱚᱴᱟᱝ ᱜᱷᱟᱴᱤ ᱨᱮᱱᱟᱜ ᱫᱟᱜ ᱦᱟᱱᱮ ᱦᱟᱸᱰᱮ ᱫᱩᱞ ᱧᱟᱯᱟᱢ ᱠᱟᱱ ᱫᱚ, ᱚᱱᱟ ᱠᱷᱚᱱ ᱦᱟᱱᱮ ᱥᱟᱺᱜᱤᱧ ᱥᱟᱦᱟ ᱥᱮᱫ ᱨᱮ ᱵᱤᱱ ᱮᱲᱟ ᱵᱤᱱ ᱥᱮ ᱱᱟᱦᱟᱜ ᱫᱩ, ᱦᱚᱸ᱾ ᱚᱠᱚᱭ ᱦᱚᱸ ᱪᱮᱫ ᱦᱚᱸ ᱵᱟᱠᱚ ᱢᱮᱛᱟᱵᱤᱱᱟ᱾ ᱵᱟᱠᱚ ᱢᱮᱛᱟᱵᱤᱱᱟ᱾ ᱟᱪᱪᱷᱟ᱾ ᱟᱨ ᱡᱷᱚᱛᱚ ᱦᱟᱹᱠᱩ ᱜᱮᱛᱚ ᱚᱱᱛᱮ ᱠᱚ ᱫᱟᱹᱲᱟ ᱦᱟᱸᱜ᱾" ᱦᱳᱭ, ᱦᱳᱭ᱾ ᱵᱮᱪᱟᱨᱤ ᱜᱚᱜ ᱤᱫᱤ ᱠᱮᱫᱟ ᱠᱤᱱ ᱤᱪᱟᱹᱜ ᱡᱷᱟᱸᱡᱟ ᱴᱚᱨᱚᱰᱟᱝ᱾ ᱟᱨ ᱦᱟᱱᱮ ᱯᱩᱲᱤᱭᱟᱹ ᱡᱚᱞᱟ ᱨᱮ ᱴᱚᱨᱚᱰᱟᱝ ᱠᱤᱱ ᱮᱰᱟᱣ ᱠᱮᱫ ᱛᱟᱹᱠᱤᱱᱟ᱾ ᱦᱮᱸ᱾ ᱟᱫᱚ ᱚᱸᱰᱮ ᱢᱟ ᱟᱹᱰᱤ ᱥᱟᱸᱜᱮ ᱫᱟᱜ᱾ ᱦᱳᱭ᱾ ᱟᱫᱚ ᱚᱸᱰᱮ ᱜᱷᱟᱴᱤ ᱫᱚ ᱡᱩᱛᱩᱜ ᱠᱟᱱᱟ ᱵᱮᱥ ᱞᱮᱠᱟ ᱫᱚ? ᱦᱳᱭ, ᱦᱳᱭ᱾ ᱟᱪᱪᱷᱟ᱾ ᱡᱟᱦᱟᱸ ᱞᱮᱠᱟ ᱠᱤᱱ ᱵᱚᱵᱚᱝ ᱠᱟᱫᱟ ᱜᱤᱫᱽᱨᱟᱹ ᱦᱚᱲ᱾ ᱦᱳᱭ, ᱦᱳᱭ᱾ ᱮᱰᱟᱣ ᱜᱤᱰᱤ ᱠᱟᱫᱟ ᱠᱤᱱ᱾ ᱟᱪᱪᱷᱟ᱾ ᱟᱨ ᱱᱚᱰᱮ ᱫᱚ ᱱᱟᱦᱟᱜ ᱢᱚᱬᱮ ᱵᱚᱭᱦᱟ, ᱱᱚᱰᱮ ᱦᱟᱸᱥᱫᱟ, ᱤᱱᱟᱹ ᱛᱟᱭᱚᱢ ᱢᱟᱱᱰᱤ, ᱤᱱᱟᱹ ᱛᱟᱭᱚᱢ ᱥᱚᱨᱮᱱ, ᱤᱱᱟᱹ ᱛᱟᱭᱚᱢ ᱦᱮᱢᱵᱨᱚᱢ, ᱤᱱᱟᱹ ᱛᱟᱭᱚᱢ ᱠᱤᱥᱠᱩ᱾ ᱦᱚᱸ᱾ ᱢᱚᱬᱮ ᱜᱚᱴᱟᱝ ᱜᱷᱟᱴᱤ ᱠᱚ ᱵᱮᱱᱟᱣ ᱟᱠᱟᱫᱟ᱾ ᱦᱮᱸ᱾ ᱟᱨ ᱟᱠᱚᱣᱟᱜ ᱴᱚᱨᱚᱰᱟᱝ ᱠᱚ ᱮᱰᱟᱣ ᱟᱠᱟᱫ ᱛᱟᱠᱚᱣᱟ᱾ ᱟᱪᱪᱷᱟ᱾ ᱟᱪᱪᱷᱟ᱾ ᱟᱫᱚ ᱜᱷᱤᱲ ᱜᱷᱤᱲ ᱠᱚ ᱦᱤᱡᱩᱜ ᱠᱟᱱᱟ ᱟᱨ ᱠᱚ ᱧᱮᱞᱮᱫ ᱠᱚᱣᱟ ᱚᱠᱚᱭᱟᱜ ᱴᱚᱨᱚᱰᱟᱝ ᱨᱮ ᱥᱚᱞᱮ ᱦᱟᱹᱠᱩᱭ ᱵᱚᱞᱚᱱ ᱠᱟᱱᱟ᱾ ᱡᱷᱟᱹᱞᱤᱜ ᱠᱟᱱᱟᱭ ᱥᱮ ᱵᱟᱝ? ᱦᱳᱭ᱾ ᱦᱳᱭ, ᱦᱳᱭ᱾ ᱟᱫᱚ ᱡᱚᱠᱷᱚᱱ ᱱᱚᱝᱠᱟ ᱠᱚ ᱦᱟᱹᱭ ᱯᱷᱟᱹᱭ ᱠᱚ ᱦᱤᱡᱩᱜ ᱠᱟᱱᱟ ᱠᱚ, ᱧᱮᱞᱮᱫ ᱠᱚᱣᱟ ᱠᱚ, ᱟᱫᱚ ᱦᱟᱱᱠᱤᱱ ᱦᱟᱸᱜ ᱡᱟᱦᱟᱸ ᱠᱤᱱ ᱮᱰᱟᱣ ᱞᱮᱫ ᱫᱚ ᱯᱩᱲᱤᱭᱟᱹ ᱡᱚᱞᱟ ᱨᱮ, ᱛᱚ ᱪᱟᱸᱫᱳ ᱨᱮᱱᱟᱜ ᱵᱚᱨᱟᱛ ᱱᱚᱣᱟ ᱢᱚᱬᱮ ᱜᱚᱴᱟᱝ ᱜᱷᱟᱴᱤ ᱨᱮ ᱚᱠᱟ ᱞᱮᱠᱟ ᱪᱚᱭ ᱫᱚᱱ ᱯᱟᱨᱚᱢ ᱟᱠᱟᱫᱟ ᱥᱚᱞᱮ ᱦᱟᱹᱠᱩ ᱫᱚ᱾ ᱦᱳᱭ, ᱦᱳᱭ᱾ ᱟᱪᱪᱷᱟ᱾ ᱟᱨ ᱦᱟᱸᱰᱮ ᱡᱟᱦᱟᱸ ᱨᱮᱠᱤᱱ ᱮᱰᱟᱣ ᱟᱠᱟᱫ ᱫᱚ ᱯᱩᱲᱤᱭᱟᱹ ᱡᱚᱞᱟ ᱨᱮᱠᱤᱱ ᱢᱩᱨᱢᱩ ᱠᱚᱲᱟ ᱠᱤᱱ, ᱡᱟᱦᱟᱸᱭᱟᱜ ᱫᱚ ᱛᱚᱲᱮᱜᱚᱲ ᱯᱩᱠᱷᱨᱤ ᱜᱮ ᱵᱟᱝ ᱠᱟᱱᱟ, ᱚᱸᱰᱮ ᱜᱮ ᱱᱟᱦᱟᱜ ᱥᱚᱞᱮ ᱦᱟᱹᱠᱩ ᱫᱚᱭ ᱵᱚᱞᱚ ᱟᱠᱟᱱᱟ᱾ ᱮ ᱵᱟᱵᱟ᱾ ᱱᱚᱛᱮ ᱢᱟᱭ ᱫᱚᱱ ᱯᱟᱨᱚᱢ ᱤᱫᱤ ᱠᱮᱫᱟ᱾ ᱫᱚᱱ ᱯᱟᱨᱚᱢ ᱤᱫᱤ ᱠᱮᱫᱟᱭ᱾ ᱦᱟᱱᱛᱮ ᱛᱮ ᱪᱟᱞᱟᱜ ᱛᱮᱜᱮ ᱞᱟᱸᱜᱟᱭᱮᱱᱟ᱾ ᱦᱳᱭ᱾ ᱦᱳᱭ᱾ ᱟᱫᱚ ᱩᱱᱠᱤᱱ ᱫᱚ ᱪᱮᱫ ᱨᱟᱹᱥᱠᱟᱹ, ᱫᱚᱢᱮ ᱠᱤᱱ ᱨᱟᱹᱥᱠᱟᱹᱜ ᱠᱟᱱᱟ᱾ ᱟᱪᱪᱷᱟ᱾ ᱮᱠᱫᱚᱢ ᱴᱚᱨᱚᱰᱟᱝ ᱥᱩᱫᱷᱟᱹ ᱠᱤᱱ ᱜᱚᱜ ᱟᱠᱟᱫᱟ ᱟᱨ ᱠᱤᱱ ᱦᱮᱡ ᱟᱠᱟᱱᱟ ᱱᱚᱛᱮ᱾ ᱟᱪᱪᱷᱟ᱾ ᱟᱫᱚ ᱩᱱ ᱥᱚᱢᱚᱭ ᱫᱚ ᱦᱟᱸᱜ ᱩᱱᱠᱩ ᱦᱟᱸᱥᱫᱟ ᱠᱚ, ᱢᱟᱱᱰᱤ ᱠᱚ, ᱥᱚᱨᱮᱱ ᱠᱚ, ᱦᱮᱢᱵᱨᱚᱢ ᱠᱚᱫᱚ ᱫᱟᱠᱟ ᱡᱚᱢ ᱠᱚ ᱪᱟᱞᱟᱣ ᱟᱠᱟᱱᱟ᱾ ᱟᱪᱪᱷᱟ᱾ ᱟᱪᱪᱷᱟ᱾ ᱟᱨ ᱠᱤᱥᱠᱩ ᱦᱚᱲ ᱫᱚ ᱦᱟᱸᱜ ᱴᱚᱨᱚᱰᱟᱝ ᱮ ᱧᱮᱞᱮᱫ ᱛᱟᱭ ᱛᱟᱦᱮᱸ ᱠᱟᱱᱟ᱾ ᱟᱫᱚ ᱩᱱ ᱥᱚᱢᱚᱭ ᱠᱤᱱ ᱢᱮᱱᱫᱟ ᱦᱟᱸᱜ ᱠᱤᱱ ᱠᱚᱲᱟ ᱠᱤᱱ᱾ ᱪᱮᱫ ᱞᱮᱠᱟ ᱠᱤᱱ ᱢᱮᱱ ᱮᱫᱟ ᱚᱱᱟᱜᱮ? ᱦᱳᱭ, ᱚᱱᱟ ᱜᱮᱵᱚᱱ ᱟᱸᱡᱚᱢᱟ᱾ ᱮᱦᱮ ᱢᱟᱢᱚ, ᱦᱩᱰᱤᱧ ᱢᱟᱢᱚ, ᱟᱹᱞᱤᱧ ᱢᱟᱢᱚ, ᱯᱩᱲᱤᱭᱟᱹ ᱡᱚᱞᱟ ᱨᱮ ᱴᱚᱨᱚᱰᱟᱝ ᱞᱤᱧ ᱮᱰᱟᱣ ᱞᱮᱫ ᱫᱚ᱾ ᱮᱦᱮ ᱢᱟᱢᱚ, ᱥᱚᱞᱮ ᱦᱟᱹᱠᱩ ᱞᱤᱧ ᱡᱷᱟᱹᱞᱤ ᱟᱠᱟᱫᱮ᱾ ᱟᱹᱞᱤᱧ ᱢᱟᱢᱚ ᱦᱚᱸ ᱥᱚᱞᱮ ᱦᱟᱹᱠᱩ, ᱥᱚᱞᱮ ᱦᱟᱹᱠᱩ ᱞᱤᱧ ᱡᱷᱟᱹᱞᱤ ᱟᱠᱟᱫᱮ᱾ ᱟᱹᱞᱤᱧ ᱢᱟᱢᱚ ᱦᱚᱸ ᱨᱟᱡᱟ ᱠᱟᱹᱞᱤᱧ ᱯᱮ᱾ ᱟᱹᱞᱤᱧ ᱢᱟᱢᱚ ᱦᱚᱸ ᱨᱟᱡᱟ ᱠᱟᱹᱞᱤᱧ ᱯᱮ᱾ ᱩᱱᱠᱤᱱ ᱜᱤᱫᱽᱨᱟᱹ ᱠᱤᱱ ᱢᱮᱱᱫᱟ, "ᱮ ᱢᱟᱢᱚ, ᱦᱩᱰᱤᱧ ᱢᱟᱢᱚ, ᱮᱦᱳ ᱟᱹᱞᱤᱧ ᱜᱮᱛᱚ ᱥᱚᱞᱮ ᱦᱟᱹᱠᱩ ᱞᱤᱧ ᱡᱷᱟᱹᱞᱤ ᱠᱟᱫᱮᱭᱟ᱾ ᱟᱪᱪᱷᱟ᱾ ᱢᱟ ᱛᱚᱵᱮ ᱠᱷᱟᱱ ᱟᱹᱞᱤᱧ ᱜᱮ ᱨᱟᱡᱽ ᱠᱟᱹᱞᱤᱧ ᱯᱮ᱾" ᱨᱟᱡᱽ ᱠᱟᱹᱞᱤᱧ ᱯᱮ᱾ ᱠᱤᱥᱠᱩ ᱦᱚᱲᱮ ᱢᱮᱱᱫᱟ, "ᱛᱟᱹᱭ ᱛᱚ, ᱱᱩᱠᱤᱱ ᱜᱤᱫᱽᱨᱟᱹ ᱪᱮᱫ ᱠᱤᱱ ᱢᱮᱱᱫᱟ? ᱡᱟᱦᱟᱸ ᱨᱮ ᱛᱚᱲᱮᱜᱚᱲ ᱯᱩᱠᱷᱨᱤ ᱯᱷᱩᱲ ᱦᱩᱭ ᱟᱠᱟᱱᱟ, ᱡᱟᱦᱟᱸ ᱨᱮ ᱢᱚᱬᱮ ᱜᱚᱴᱟᱝ ᱜᱷᱟᱴᱤ ᱵᱮᱱᱟᱣ ᱦᱩᱭ ᱟᱠᱟᱱᱟ, ᱦᱮᱸ᱾ ᱟᱪᱪᱷᱟ᱾ ᱚᱸᱰᱮ ᱵᱟᱝ ᱡᱷᱟᱹᱞᱤ ᱠᱟᱛᱮ ᱦᱟᱸᱰᱮ ᱡᱷᱟᱹᱞᱤᱜᱼᱟ ᱪᱤᱠᱟᱹᱛᱮ?" ᱦᱳᱭ᱾ ᱦᱟᱯᱮ ᱥᱮᱧ ᱧᱮᱞᱮ ᱛᱟᱹᱠᱤᱱᱟ᱾ ᱦᱳᱭ᱾ ᱤ ᱵᱟᱵᱟ ᱨᱮ, ᱥᱮᱱ ᱠᱟᱛᱮ ᱧᱮᱞᱮᱭᱟ ᱥᱟᱹᱨᱤ ᱜᱮᱛᱚ᱾ ᱦᱚᱸ᱾ ᱢᱩ ᱨᱮ ᱛᱟᱭ ᱥᱚᱱᱟ ᱨᱮᱱᱟᱜ ᱢᱚᱦᱚᱨ, ᱢᱟᱱᱮ ᱞᱳᱞᱳ, ᱟᱨ ᱱᱩᱱ ᱢᱟᱨᱟᱝ ᱥᱚᱞᱮ ᱦᱟᱹᱠᱩᱭ ᱡᱷᱟᱹᱞᱤ ᱠᱟᱱᱟ᱾ ᱦᱚᱸ᱾ ᱟᱫᱚ ᱞᱟᱹᱭᱫᱟ, "ᱮ ᱵᱷᱚᱨᱡᱟ, ᱟᱹᱵᱤᱱ ᱫᱚᱵᱤᱱ ᱞᱮᱞᱦᱟ ᱜᱮᱭᱟ᱾ ᱦᱚᱸ᱾ ᱟᱪᱪᱷᱟ᱾ ᱮᱦᱚ ᱱᱩᱭ ᱫᱚ ᱥᱚᱞᱮ ᱦᱟᱹᱠᱩ ᱫᱚᱭ ᱵᱟᱝ ᱠᱟᱱᱟ᱾ ᱮ ᱵᱟᱵᱟ᱾ ᱱᱩᱭ ᱫᱚ ᱪᱚᱰᱜᱚᱡ ᱠᱟᱱᱟᱭ, ᱜᱟᱹᱲᱟᱹᱭ ᱠᱟᱱᱟᱭ᱾ ᱦᱚᱸ, ᱪᱚᱰᱜᱚᱡ᱾ ᱫᱤᱱᱤ, ᱫᱤᱱᱤ, ᱱᱩᱭ ᱫᱚᱧ ᱨᱟᱯᱟᱜ ᱡᱚᱝᱟ᱾ ᱟᱨ ᱤᱭᱟᱹ ᱦᱚᱸ ᱢᱟᱢᱚ, ᱵᱷᱚᱨᱡᱟ᱾ ᱦᱚᱸ᱾ ᱟᱹᱵᱤᱱ ᱫᱚ ᱤᱧᱟᱹᱜ ᱴᱚᱨᱚᱰᱟᱝ ᱠᱷᱚᱱ ᱦᱟᱹᱠᱩ ᱤᱫᱤ ᱠᱟᱛᱮ ᱫᱚ ᱟᱹᱵᱤᱱ ᱫᱚ ᱩᱛᱩ ᱠᱟᱛᱮ ᱡᱚᱢ ᱠᱚᱵᱤᱱ᱾" ᱦᱚᱸ᱾ ᱮ ᱵᱟᱵᱟ᱾ ᱵᱮᱪᱟᱨᱤ ᱢᱟᱭᱟᱨ ᱢᱚᱭᱩᱨ ᱠᱤᱱ ᱠᱚᱭᱚᱜ ᱡᱚᱝ ᱠᱟᱱᱟ᱾ ᱦᱚᱸ, ᱦᱚᱸ, ᱮᱲᱮᱭᱮᱫ ᱠᱤᱱᱟᱭ᱾ ᱩᱱᱤ ᱠᱤᱥᱠᱩ ᱦᱚᱲ, ᱩᱱᱠᱤᱱ ᱱᱟᱵᱟᱞᱚᱠ ᱴᱩᱣᱟᱹᱨ ᱜᱤᱫᱽᱨᱟᱹ ᱴᱚᱨᱚᱰᱟᱝ ᱠᱷᱚᱱ ᱦᱟᱹᱠᱩᱭ ᱨᱮᱡ ᱠᱮᱫ ᱠᱤᱱ ᱛᱮ ᱫᱤᱥ ᱴᱷᱮᱱᱮ ᱫᱚᱨᱥᱟᱣ ᱠᱮᱫᱮᱭᱟ᱾ ᱦᱳᱭ᱾ ᱮ ᱵᱟᱵᱟ᱾ ᱦᱳᱭ, ᱟᱫᱚ ᱡᱟᱦᱟᱸᱭ ᱚᱱᱠᱟ ᱠᱚ ᱧᱮᱞ ᱠᱚᱣᱟ, ᱠᱟᱹᱡ ᱞᱮᱸᱫᱟ ᱡᱚᱨᱟ ᱦᱚᱲ ᱠᱚᱫᱚ ᱠᱚ ᱨᱮᱡ ᱦᱚᱪᱚᱜ ᱜᱮᱭᱟ᱾ ᱠᱷᱟᱱ ᱫᱤᱥᱚᱢ ᱦᱚᱲ ᱢᱟ ᱟᱪᱪᱷᱟ᱾ ᱧᱮᱞ ᱠᱮᱫᱮ ᱠᱚ ᱥᱟᱹᱨᱤᱜᱮ ᱠᱤᱥᱠᱩ ᱦᱚᱲ ᱜᱮ ᱥᱚᱞᱮ ᱦᱟᱹᱠᱩ ᱫᱚᱭ ᱜᱚᱜ ᱟᱹᱜᱩ ᱠᱟᱫᱮᱭᱟ᱾ ᱦᱳᱭ, ᱦᱳᱭ᱾ ᱛᱟᱦᱞᱮ ᱫᱤᱥᱚᱢ ᱦᱚᱲ ᱛᱤ ᱛᱷᱟᱭᱚ ᱠᱟᱛᱮ ᱠᱤᱥᱠᱩ ᱫᱚᱠᱚ ᱨᱟᱡᱽ ᱠᱮᱫᱮᱭᱟ᱾ ᱟᱪᱪᱷᱟ᱾ ᱮ ᱵᱟᱵᱟ᱾ ᱠᱤᱥᱠᱩᱭ ᱨᱟᱡᱽ ᱮᱱᱟ᱾ ᱦᱚᱸ᱾ ᱥᱚᱱᱟ ᱢᱟᱹᱪᱤ ᱨᱮ ᱫᱩᱲᱩᱵ ᱮᱱᱟᱭ᱾ ᱮ ᱵᱟᱵᱟ, ᱩᱱᱤ ᱢᱟ ᱮᱲᱮ ᱛᱮᱜᱮ ᱨᱟᱡᱽ ᱮᱱ ᱫᱚ᱾ ᱮᱲᱮ ᱠᱟᱛᱮ ᱨᱟᱡᱽ ᱟᱠᱟᱱᱟᱭ᱾ ᱦᱳᱭ᱾ ᱟᱪᱪᱷᱟ᱾ ᱟᱨ ᱵᱚᱱ ᱧᱮᱞᱟ ᱱᱮᱛᱟᱨ ᱦᱚᱸ ᱮᱲᱮ ᱠᱟᱛᱮ ᱠᱚ ᱨᱟᱡᱚᱜ ᱠᱟᱱᱟ ᱯᱟᱞᱮᱱ᱾ ᱱᱮᱛᱟᱨ ᱫᱚ ᱪᱮᱫ ᱞᱮᱠᱟᱨᱮ ᱮᱲᱮ ᱠᱟᱛᱮ ᱨᱟᱡᱚᱜ ᱠᱟᱱᱟ? ᱦᱳᱭ᱾ ᱱᱮᱛᱟᱨ ᱫᱚ ᱚᱱᱠᱟ ᱫᱚ ᱵᱟᱝ, ᱱᱮᱛᱟᱨ ᱫᱚ ᱦᱟᱱᱮ ᱠᱩᱴᱟᱹᱢ ᱦᱩᱭᱩᱜᱼᱟ, ᱵᱷᱳᱴ᱾ ᱵᱷᱳᱴᱮᱢ ᱠᱩᱴᱟᱹᱢ ᱞᱮᱠᱷᱟᱱ ᱛᱚᱵᱮ ᱡᱟᱹᱱᱤ ᱨᱟᱡᱚᱜᱼᱟ᱾ ᱦᱳᱭ᱾ ᱟᱪᱪᱷᱟ᱾ ᱱᱮᱛᱟᱨ ᱫᱚ ᱮᱲᱮ ᱠᱟᱛᱷᱟ ᱫᱚ ᱵᱟᱝ ᱠᱟᱱᱟ᱾ ᱦᱮᱸ, ᱮᱲᱮ ᱠᱟᱛᱷᱟ ᱵᱟᱝ ᱠᱟᱱᱟ᱾ ᱵᱟᱝ ᱠᱟᱱᱟ᱾ ᱚᱠᱚᱭ ᱞᱟᱹᱭᱟᱢ ᱠᱟᱱᱟ ᱮᱲᱮ ᱠᱟᱛᱷᱟ ᱵᱟᱝ ᱠᱟᱱᱟ? ᱱᱚᱰᱮ ᱡᱩᱫᱤ ᱵᱷᱳᱴᱮᱢ ᱠᱩᱴᱟᱹᱢᱟ, ᱢᱮᱛᱟᱢ ᱠᱟᱹᱱᱟᱹᱧ ᱦᱟᱱᱮ ᱨᱟᱡᱽ ᱢᱟᱹᱪᱤ ᱛᱷᱟᱨ ᱛᱷᱟᱨᱟᱣ ᱜᱚᱫᱚᱜᱼᱟ᱾ ᱮ ᱵᱟᱵᱟ, ᱦᱮᱸ᱾ ᱟᱢ ᱡᱚᱠᱷᱚᱱ ᱵᱷᱳᱴ ᱢᱟᱲᱟᱝ ᱚᱠᱟ ᱞᱮᱠᱟ ᱠᱚ ᱞᱟᱹᱭᱟ, ᱢᱩᱠᱷᱤᱭᱟᱹ ᱠᱚᱢ ᱵᱟᱰᱟᱭᱟ ᱛᱚ? ᱪᱮᱫ ᱞᱮᱠᱟ ᱠᱚ ᱢᱮᱱᱟ? ᱦᱮᱸ? ᱦᱟᱱᱟᱧ ᱮᱢᱟ ᱯᱮᱭᱟ, ᱱᱚᱣᱟᱧ ᱮᱢᱟ ᱯᱮᱭᱟ᱾ ᱦᱳᱭ᱾ ᱛᱤᱱᱟᱹᱜ ᱢᱟᱱᱮ ᱞᱟᱦᱟ ᱨᱮ ᱵᱟᱭ ᱵᱷᱩᱞᱟᱹᱣ ᱞᱮᱱᱠᱷᱟᱱ ᱵᱟᱝ ᱜᱟᱱᱚᱜᱼᱟ᱾ ᱦᱳᱭ, ᱦᱳᱭ᱾ ᱦᱳᱭ᱾ ᱟᱫᱚ ᱚᱱᱟ ᱢᱟ ᱴᱷᱤᱠ ᱠᱟᱛᱷᱟ ᱠᱟᱱ ᱜᱮᱭᱟ᱾ ᱛᱤᱱᱟᱹᱜ ᱮᱢ ᱮᱢᱚᱜᱼᱟ ᱪᱮ ᱵᱟᱢ ᱮᱢᱚᱜᱼᱟ, ᱦᱳᱭ᱾ ᱢᱟᱲᱟᱝ ᱨᱮ ᱩᱱᱟᱹᱜ ᱛᱮᱜᱮᱢ ᱞᱟᱹᱭ ᱵᱩᱨᱵᱩᱨᱤ ᱟᱠᱟᱫ ᱠᱚᱣᱟ᱾ ᱦᱳᱭ᱾ ᱦᱳᱭ᱾ ᱟᱪᱪᱷᱟ᱾ ᱩᱱ ᱥᱚᱢᱚᱭ ᱫᱚ ᱫᱩᱣᱟᱹᱨ ᱫᱩᱣᱟᱹᱨ ᱠᱚ ᱥᱮᱱᱚᱜᱼᱟ, ᱮᱲᱮ ᱠᱟᱛᱷᱟ ᱪᱮ ᱵᱟᱝ? ᱯᱩᱨᱟᱹ ᱮᱲᱮ ᱠᱟᱛᱷᱟ᱾ ᱭᱟ, ᱚᱱᱟ ᱢᱟ ᱮᱲᱮ ᱠᱟᱛᱷᱟ᱾ ᱦᱳᱭ᱾ ᱛᱟᱭᱚᱢ ᱛᱮᱫᱚ ᱩᱱᱤ ᱫᱚ ᱯᱟᱸᱡᱟ ᱛᱮ ᱵᱟᱢ ᱧᱟᱢᱮᱭᱟ᱾ ᱡᱟᱦᱟᱱᱟᱜ ᱥᱚᱭᱛᱟᱱᱟᱜ ᱡᱩᱫᱤᱢ ᱤᱫᱤᱭᱟᱭᱟ, ᱡᱩᱫᱤᱢ ᱠᱩᱞᱤ ᱠᱚᱣᱟ, "ᱚᱠᱟᱭᱮᱱᱟ?" ᱞᱟᱹᱭᱟ ᱠᱚ, "ᱵᱟᱹᱱᱩᱜ ᱮᱭᱟ, ᱯᱷᱟᱱᱟ ᱫᱚ ᱩᱢᱩᱠ ᱫᱤᱱ ᱨᱮ ᱩᱰᱩᱠ ᱠᱟᱱᱟᱭ᱾" ᱦᱳᱭ, ᱦᱳᱭ᱾ ᱦᱳᱭ᱾ ᱚᱱᱠᱟ ᱠᱟᱛᱮ ᱠᱚ ᱨᱟᱡᱽ ᱫᱚᱠᱚ ᱨᱟᱡᱚᱜ ᱠᱟᱱᱟ ᱛᱚᱵᱮ᱾ ᱢᱮᱛᱟᱢ ᱠᱟᱹᱱᱟᱹᱧ ᱵᱟᱨᱚᱢ ᱵᱟᱡᱟᱣ ᱜᱚᱫᱚᱜᱼᱟ᱾ ᱟᱪᱪᱷᱟ᱾ ᱦᱮᱸ? ᱱᱮᱛᱟᱨ ᱫᱚ ᱟᱨᱚ ᱢᱟᱱᱮ ᱱᱚᱜᱼᱚᱭ ᱡᱮ ᱱᱚᱣᱟ, ᱪᱮᱫ ᱤᱧ ᱞᱟᱹᱭᱟ, ᱡᱩᱜᱽ ᱠᱚ ᱵᱚᱫᱚᱞᱮᱱᱟ ᱥᱮ᱾ ᱟᱪᱪᱷᱟ, ᱢᱟ, ᱪᱮᱫ ᱤᱧ ᱢᱮᱛᱟᱢᱟ? ᱟᱪᱪᱷᱟ, ᱱᱮᱛᱟᱨ ᱢᱟ ᱠᱚᱲᱟ ᱠᱷᱚᱱ ᱠᱩᱲᱤ ᱜᱮᱠᱚ ᱪᱮᱛᱟᱱᱚᱜ ᱠᱟᱱᱟ ᱥᱮ᱾ ᱮ ᱵᱟᱵᱟ, ᱦᱳᱭ᱾ ᱠᱚᱲᱟ ᱠᱷᱚᱱ ᱠᱩᱲᱤ ᱠᱚ ᱪᱮᱛᱟᱱᱚᱜ ᱠᱟᱱᱟ? ᱦᱳᱭ᱾ ᱚᱠᱟ ᱞᱮᱠᱟ ᱨᱮᱫᱚ? ᱪᱮᱫᱟᱜ ᱵᱟᱝ? ᱦᱮᱸ? ᱟᱪᱪᱷᱟ, ᱟᱢ ᱞᱟᱹᱭ ᱢᱮ, ᱚᱠᱚᱭ ᱠᱚ ᱪᱮᱛᱟᱱᱚᱜ? ᱦᱮᱸ? ᱚᱠᱚᱭ ᱠᱚ ᱪᱮᱛᱟᱱᱚᱜ? ᱮ ᱵᱟᱵᱟ, ᱚᱱᱮ ᱠᱟᱛᱷᱟ ᱨᱮᱜᱮ ᱠᱚ ᱢᱮᱱᱟ, ᱦᱮᱸ᱾ ᱡᱩᱛᱟᱹ ᱫᱚ ᱡᱟᱦᱟᱸ ᱛᱤᱱᱟᱹᱜ ᱫᱟᱢ ᱛᱮᱢ ᱦᱟᱛᱟᱣ ᱨᱮᱦᱚᱸ ᱡᱟᱸᱜᱟ ᱞᱟᱛᱟᱨ ᱨᱮᱜᱮ, ᱦᱮᱸ᱾ ᱟᱨ ᱵᱟᱹᱦᱩ ᱫᱚ ᱡᱟᱦᱟᱸ ᱛᱤᱱᱟᱹᱜ ᱪᱮᱦᱨᱟ ᱱᱤᱡ ᱮᱢ ᱟᱹᱜᱩᱭ ᱨᱮᱦᱚᱸ ᱩᱱᱤ ᱫᱚ ᱟᱢ ᱠᱷᱚᱱ ᱫᱚ ᱞᱟᱛᱟᱨ ᱨᱮᱜᱮ᱾ ᱵᱟᱝ, ᱩᱱᱠᱩ ᱫᱚ ᱪᱮᱛᱟᱱ ᱨᱮ᱾ ᱪᱮᱛᱟᱱ ᱨᱮᱫᱚ ᱭᱟ ᱪᱤᱠᱟᱹᱛᱮ? ᱪᱮᱫᱟᱜ ᱵᱟᱝ? ᱦᱮᱸ? ᱟᱪᱪᱷᱟ, ᱧᱮᱞ ᱢᱮ, ᱟᱵᱚ ᱱᱚᱣᱟ ᱫᱤᱥᱚᱢ ᱨᱮᱱ ᱨᱟᱡᱽ ᱫᱚᱭ ᱚᱠᱚᱭ ᱠᱟᱱᱟ? ᱚᱠᱚᱭ ᱠᱟᱱᱟ ᱨᱟᱡᱽ ᱫᱚ? ᱦᱳᱭ, ᱱᱚᱰᱮᱱᱤᱡ ᱢᱟᱱᱮ ᱟᱵᱚᱨᱮᱱ ᱯᱨᱚᱫᱷᱟᱱ ᱢᱚᱱᱛᱨᱤ ᱚᱠᱚᱭ ᱠᱟᱱᱟᱭ? ᱯᱨᱚᱫᱷᱟᱱ ᱢᱚᱱᱛᱨᱤ ᱫᱚ ᱚᱠᱚᱭ? ᱱᱚᱨᱮᱱᱫᱨᱚ ᱢᱳᱫᱤ᱾ ᱱᱚᱨᱮᱱᱫᱨᱚ ᱢᱳᱫᱤ᱾ ᱦᱳᱭ᱾ ᱟᱪᱪᱷᱟ, ᱩᱱᱤ ᱫᱚ ᱠᱚᱲᱟ ᱠᱟᱱᱟᱭ ᱪᱮ ᱠᱩᱲᱤ ᱠᱟᱱᱟᱭ? ᱩᱱᱤ ᱫᱚ ᱠᱚᱲᱟ᱾ ᱠᱚᱲᱟ ᱠᱟᱱᱟᱭ᱾ ᱦᱚᱸ᱾ ᱟᱪᱪᱷᱟ, ᱟᱪᱪᱷᱟ, ᱚᱱᱟ ᱠᱷᱚᱱ ᱞᱟᱹᱴᱩᱭᱮᱱᱟ ᱡᱟᱦᱟᱸ ᱨᱟᱥᱴᱨᱚᱯᱚᱛᱤ ᱫᱚ ᱚᱠᱚᱭ ᱠᱟᱱᱟᱭ? ᱩᱱᱤ ᱫᱚ ᱫᱨᱚᱯᱚᱫᱤ ᱢᱮᱰᱟᱢ᱾ ᱟᱪᱪᱷᱟ, ᱩᱱᱤ ᱫᱚ ᱠᱚᱲᱟ ᱠᱟᱱᱟᱭ ᱥᱮ ᱠᱩᱲᱤ ᱠᱟᱱᱟᱭ? ᱩᱱᱤ ᱫᱚᱭᱟ ᱠᱩᱲᱤ ᱠᱟᱱᱟ᱾ ᱠᱩᱲᱤ ᱠᱟᱱᱟ᱾ ᱦᱳᱭ᱾ ᱟᱪᱪᱷᱟ, ᱢᱟ ᱞᱟᱹᱭ ᱢᱮ ᱛᱟᱦᱞᱮ, ᱚᱠᱚᱭ ᱠᱤᱱ ᱪᱮᱛᱟᱱᱟ? ᱦᱮᱸ? ᱚᱠᱚᱭ ᱠᱤᱱ ᱪᱮᱛᱟᱱᱟ? ᱚᱠᱚᱭ ᱠᱤᱱ ᱪᱮᱛᱟᱱᱟ? ᱦᱟᱹᱱᱤ ᱠᱩᱲᱤ ᱜᱮ ᱪᱮᱛᱟᱱᱟ᱾ ᱛᱚᱵᱮ ᱢᱮᱛᱟᱢ ᱠᱟᱹᱱᱟᱹᱧ, ᱡᱩᱜᱽ ᱵᱚᱫᱚᱞ ᱟᱠᱟᱱᱟ, ᱱᱮᱛᱟᱨ ᱫᱚ ᱠᱚᱲᱟ ᱠᱷᱚᱱ ᱠᱩᱲᱤ ᱜᱮᱠᱚ ᱪᱮᱛᱟᱱᱟ᱾ ᱮ ᱵᱟᱵᱟ᱾ ᱦᱳᱭ᱾ ᱦᱮᱸ, ᱛᱚᱵᱮ ᱡᱩᱜᱽ ᱫᱚᱭᱟ ᱵᱚᱫᱚᱞ ᱫᱚ ᱵᱚᱫᱚᱞ ᱟᱠᱟᱱᱟ ᱥᱟᱹᱨᱤ ᱜᱮ᱾ ᱯᱩᱨᱟᱹ ᱵᱚᱫᱚᱞ ᱟᱠᱟᱱᱟ᱾ ᱪᱮᱠᱟᱛᱮ ᱵᱟᱝ ᱤᱧᱤᱧ ᱴᱷᱤᱠ ᱫᱟᱫᱟ? ᱪᱮᱫ ᱞᱮᱠᱟ ᱨᱮ? ᱦᱮᱸ? ᱪᱮᱫ ᱞᱮᱠᱟ ᱨᱮ ᱵᱚᱫᱚᱞ ᱟᱠᱟᱱᱟ? ᱦᱳᱭ᱾ ᱟᱢ ᱧᱮᱞ ᱢᱮᱥᱮ, ᱥᱮᱫᱟᱭ ᱞᱮᱠᱟ ᱫᱚ ᱵᱟᱹᱱᱩᱜᱼᱟ᱾ ᱧᱮᱞ ᱢᱮ, ᱱᱮᱛᱟᱨ ᱫᱚ ᱢᱟᱱᱮ ᱵᱤᱦᱟ ᱵᱟᱯᱞᱟ ᱚᱲᱟᱜ ᱨᱮᱦᱚᱸ ᱛᱟᱦᱮᱱ ᱠᱟᱱᱟ ᱱᱚᱜᱼᱚ ᱱᱚᱝᱠᱟᱱ ᱥᱟᱣᱩᱱᱰ, ᱦᱚᱸ᱾ ᱟᱨ ᱟᱵᱚᱣᱟᱜ ᱮᱱᱮᱡ ᱥᱮᱨᱮᱧ ᱠᱚᱫᱚ ᱦᱩᱭᱩᱜ ᱠᱟᱱᱟ ᱯᱩᱨᱟᱹᱴᱟ ᱜᱮ ᱰᱟᱣᱩᱱ᱾ ᱦᱚᱸ, ᱚᱱᱟ ᱫᱚ ᱴᱷᱤᱠ ᱠᱟᱛᱷᱟᱢ ᱢᱮᱱᱮᱫᱼᱟ᱾ ᱦᱮᱸ᱾ ᱵᱤᱦᱟ ᱵᱟᱯᱞᱟ ᱚᱲᱟᱜ ᱨᱮᱦᱚᱸ ᱛᱟᱦᱮᱱ ᱠᱟᱱᱟ ᱵᱚᱥ ᱫᱚ ᱰᱤᱡᱮ, ᱦᱮᱸ᱾ ᱟᱨ ᱥᱟᱱᱛᱟᱲ ᱥᱚᱢᱟᱡᱽ ᱨᱮᱱᱟᱜ ᱮᱱᱮᱡ ᱥᱮᱨᱮᱧ ᱠᱚᱫᱚ ᱡᱷᱚᱛᱚ ᱦᱩᱭᱩᱜ ᱠᱟᱱᱟ ᱵᱟᱡᱮ᱾ ᱡᱚᱛᱚ ᱵᱟᱡᱮ᱾ ᱦᱳᱭ᱾ ᱱᱚᱜᱼᱚ ᱱᱚᱝᱠᱟ ᱥᱟᱺᱜᱤᱧ ᱟᱸᱡᱚᱢ ᱪᱟᱞᱟᱜ ᱞᱟᱹᱜᱤᱫ ᱛᱮ ᱵᱤᱦᱟ ᱵᱟᱯᱞᱟ ᱚᱲᱟᱜ ᱨᱮᱦᱚᱸ ᱟᱠᱟᱭᱮᱫᱼᱟ ᱠᱚ ᱪᱚᱝ, ᱟᱨ ᱟᱭᱳ ᱦᱚᱲ ᱛᱟᱠᱚ ᱫᱚ ᱵᱟᱝ ᱚᱲᱟᱣ ᱟᱠᱚ ᱠᱟᱱᱟ ᱫᱚᱝ ᱮᱱᱮᱡ ᱨᱮᱱᱟᱜ ᱰᱷᱚᱝ᱾ ᱟᱨ ᱪᱮᱫ ᱞᱮᱠᱟᱨᱮ ᱰᱷᱚᱝ ᱟᱠᱚ? ᱵᱩᱡᱽ ᱫᱟᱢ, ᱥᱟᱹᱨᱤ ᱠᱟᱛᱷᱟ ᱜᱮ ᱢᱮᱱ ᱮᱫᱟ᱾ ᱡᱩᱜᱽ ᱫᱚᱭᱟ ᱥᱟᱹᱨᱤ ᱜᱮ ᱵᱚᱫᱚᱞ ᱟᱠᱟᱱᱟ᱾ ᱵᱚᱫᱚᱞ ᱟᱠᱟᱱ ᱵᱟᱠᱷᱟᱱ ᱧᱮᱞ ᱢᱮᱥᱮ᱾ ᱦᱮᱸ᱾ ᱵᱟᱯᱞᱟ ᱚᱲᱟᱜ, ᱵᱷᱟᱸᱰᱟᱱ ᱚᱲᱟᱜ ᱫᱩᱲᱩᱵ ᱥᱩᱵᱤᱫᱷᱟ ᱞᱟᱹᱜᱤᱫ ᱟᱹᱜᱩ ᱠᱮᱜᱼᱟ ᱠᱚ ᱪᱮᱭᱟᱨ᱾ ᱦᱮᱸ᱾ ᱟᱨ ᱱᱮᱛᱟᱨ ᱫᱚ ᱠᱟᱹᱴᱤᱡ ᱠᱟᱹᱴᱤᱡ ᱵᱟᱹᱵᱩ ᱛᱟᱠᱚ ᱦᱚᱸᱠᱚ ᱧᱩᱭᱮᱫ ᱫᱚ, ᱚᱱᱟ ᱫᱚᱠᱚ ᱢᱮᱱᱮᱜᱼᱟ ᱵᱤᱭᱟᱨ᱾ ᱚᱱᱟ ᱫᱚᱠᱚ ᱢᱮᱱᱮᱜᱼᱟ ᱵᱤᱭᱟᱨ᱾ ᱴᱷᱤᱠ᱾ ᱢᱟᱱᱮ ᱡᱩᱜᱽ ᱫᱚ ᱵᱚᱫᱚᱞ ᱮᱱᱟ᱾ ᱥᱟᱹᱨᱤ ᱜᱮ ᱯᱩᱨᱟᱹ ᱵᱚᱫᱚᱞ ᱟᱠᱟᱱᱟ᱾ ᱦᱳᱭ᱾ ᱱᱚᱜᱼᱚᱭ ᱢᱟᱢ ᱧᱮᱞ ᱮᱫᱟ, ᱥᱮᱫᱟᱭ ᱫᱚᱠᱚ ᱢᱮᱱᱟ ᱛᱤᱱᱟᱹᱜ ᱥᱮᱬᱟ ᱥᱮᱬᱟ ᱦᱚᱲ ᱠᱚ ᱛᱟᱦᱮᱸ ᱠᱟᱱᱟ, ᱞᱟᱹᱴᱩ ᱞᱟᱹᱴᱩ ᱦᱚᱲ᱾ ᱦᱮᱸ᱾ ᱱᱮᱛᱟᱨ ᱫᱚᱭᱟ ᱡᱷᱚᱛᱚ ᱠᱚ ᱵᱮᱸᱜᱟᱲ ᱵᱟᱱᱟᱜ ᱪᱟᱵᱟᱭᱮᱱᱟ᱾ ᱵᱮᱸᱜᱟᱲ ᱵᱟᱱᱟᱜ ᱮᱱᱟ ᱠᱚ᱾ ᱦᱳᱭ᱾ ᱮ ᱵᱟᱵᱟ᱾ ᱦᱳᱭ, ᱧᱮᱞ ᱢᱮ, ᱚᱱᱠᱟ ᱞᱟᱹᱴᱩ ᱠᱚ ᱛᱟᱦᱮᱸ ᱠᱟᱱᱟ ᱠᱚ, ᱵᱮᱸᱜᱟᱲ ᱵᱟᱱᱟᱜᱼᱟ, ᱠᱟᱹᱴᱤᱡ ᱠᱟᱹᱴᱤᱡ ᱮᱱᱟ ᱠᱚ᱾ ᱦᱮᱸ᱾ ᱟᱫᱚ ᱦᱚᱲ ᱠᱚ ᱵᱚᱫᱚᱞᱮᱱᱟ, ᱚᱱᱟ ᱥᱟᱶᱛᱮ ᱡᱩᱜᱽ ᱵᱚᱫᱚᱞᱮᱱᱟ, ᱟᱨ ᱪᱮᱫ ᱮᱢ ᱢᱮᱱᱟ, ᱦᱚᱲᱟᱜ ᱨᱳᱜᱽ ᱟᱡᱟᱨ ᱠᱚᱦᱚᱸ ᱭᱟ ᱵᱚᱫᱚᱞᱮᱱᱟ᱾ ᱭᱟ, ᱨᱳᱜᱽ ᱟᱡᱟᱨ ᱠᱚᱫᱚ ᱟᱨᱚ ᱪᱮᱫ ᱞᱮᱠᱟ ᱵᱚᱫᱚᱞ ᱟᱠᱟᱱᱟ? ᱦᱮᱸ? ᱦᱮᱸ? ᱨᱳᱜᱽ ᱟᱡᱟᱨ ᱪᱮᱫ ᱞᱮᱠᱟ ᱵᱚᱫᱚᱞ ᱟᱠᱟᱱᱟᱢ ᱵᱟᱰᱟᱭᱟ? ᱦᱮᱸ᱾ ᱥᱮᱫᱟᱭ ᱪᱮᱫ ᱨᱳᱜᱽ ᱛᱟᱦᱮᱸ ᱠᱟᱱᱟᱢ ᱵᱟᱰᱟᱭᱟ? ᱪᱮᱫ ᱨᱳᱜᱽ? ᱥᱮᱫᱟᱭ ᱫᱚ ᱤᱭᱟ ᱤᱭᱟ ᱨᱳᱜᱽ ᱛᱟᱦᱮᱸ ᱠᱟᱱᱟ᱾ ᱤᱭᱟ ᱤᱭᱟ ᱨᱳᱜᱽ? ᱦᱳᱭ᱾ ᱦᱮᱸ᱾ ᱤᱭᱟ ᱤᱭᱟ ᱨᱳᱜᱽ᱾ ᱧᱮᱞ ᱢᱮ, ᱚᱠᱟᱨᱮ ᱛᱟᱦᱮᱸ ᱠᱟᱱᱟ ᱯᱷᱟᱭᱞᱮᱨᱤᱭᱟ, ᱟᱪᱪᱷᱟ᱾ ᱚᱠᱟᱨᱮ ᱛᱟᱦᱮᱸ ᱠᱟᱱᱟ ᱢᱮᱞᱮᱨᱤᱭᱟ, ᱚᱠᱟᱨᱮ ᱰᱟᱭᱨᱤᱭᱟ᱾ ᱟᱪᱪᱷᱟ᱾ ᱮᱠᱮᱱ ᱤᱭᱟ ᱤᱭᱟ ᱨᱳᱜᱽ ᱛᱟᱦᱮᱸ ᱠᱟᱱᱟ᱾ ᱮ ᱵᱟᱵᱟ᱾ ᱟᱨ ᱱᱮᱛᱟᱨ ᱪᱮᱫ ᱨᱳᱜᱽ ᱥᱮᱴᱮᱨ ᱟᱠᱟᱱᱟᱢ ᱵᱟᱲᱟᱭᱟ? ᱪᱮᱫ ᱨᱳᱜᱽ? ᱱᱮᱛᱟᱨ ᱫᱚ ᱡᱷᱚᱛᱚ ᱤᱥ ᱤᱥ ᱨᱳᱜᱽ ᱦᱮᱡ ᱟᱠᱟᱱᱟ᱾ ᱤᱥ ᱤᱥ? ᱦᱳᱭ᱾ ᱪᱮᱫ ᱤᱥ ᱭᱟ? ᱦᱮᱸ? ᱱᱚᱜᱼᱚᱭ ᱧᱮᱞ ᱢᱮᱥᱮ, ᱚᱠᱟᱨᱮ ᱵᱨᱚᱝᱠᱟᱭᱴᱤᱥ, ᱦᱮᱸ᱾ ᱚᱠᱟᱨᱮ ᱦᱮᱯᱟᱴᱟᱭᱴᱤᱥ, ᱮ ᱵᱟᱵᱟ᱾ ᱚᱠᱟᱨᱮ ᱮᱯᱮᱱᱰᱤᱠᱥ, ᱦᱮᱸ᱾ ᱚᱠᱟᱨᱮ ᱡᱚᱱᱰᱤᱥ, ᱧᱮᱞ ᱢᱮ, ᱮᱠᱮᱱ ᱤᱥ ᱤᱥ ᱜᱮ ᱦᱮᱡ ᱟᱠᱟᱱᱟ᱾ ᱮ ᱵᱟᱵᱟ᱾ ᱦᱳᱭ᱾ ᱢᱟᱱᱮ ᱥᱟᱹᱨᱤ ᱜᱮ ᱡᱩᱜᱽ ᱫᱚ ᱵᱚᱫᱚᱞᱮᱱᱟ᱾ ᱯᱩᱨᱟᱹ ᱵᱚᱫᱚᱞ, ᱧᱮᱞ ᱢᱮ᱾ ᱤᱧᱤᱧ ᱴᱷᱟᱹᱣᱠᱟᱹᱭᱮᱫ ᱜᱮᱭᱟ᱾ ᱢᱟᱱᱮ ᱦᱚᱸᱜᱼᱚᱭ ᱧᱮᱞ ᱢᱮᱥᱮ, ᱢᱟᱱᱮ ᱨᱮᱥᱚᱱ ᱪᱟᱣᱞᱮ ᱡᱚᱢ ᱡᱚᱢ ᱛᱮ ᱦᱚᱲᱢᱚ ᱠᱚᱫᱚ ᱦᱩᱭᱩᱜ ᱠᱟᱱᱟ ᱵᱟᱭᱟᱨ, ᱦᱮᱸ᱾ ᱟᱨ ᱠᱚᱲᱟ ᱠᱚᱫᱚ ᱠᱚ ᱠᱷᱮᱞ ᱠᱟᱱᱟ ᱫᱤᱱᱟᱹᱢ ᱜᱮ ᱯᱷᱨᱤ ᱯᱷᱟᱭᱟᱨ᱾ Free fire. ᱦᱳᱭ᱾ ᱢᱟᱱᱮ ᱡᱩᱜᱽ ᱠᱚᱫᱚ ᱵᱚᱫᱚᱞ ᱪᱟᱞᱟᱜ ᱠᱟᱱᱟ᱾ ᱯᱩᱨᱟᱹ ᱵᱚᱫᱚᱞ ᱟᱠᱟᱱᱟ᱾ ᱚᱱᱮ ᱟᱵᱚ ᱚᱞᱚᱜ ᱩᱢᱮᱨ ᱨᱮ ᱛᱟᱦᱮᱸ ᱠᱟᱱᱟ ᱚᱱᱟ ᱵᱳᱭ, ᱚᱱᱟ ᱫᱚᱠᱚ ᱢᱮᱱᱟ, ᱱᱚᱣᱟ ᱫᱚ ᱠᱟᱱᱟ ᱵᱷᱩᱜᱳᱞ᱾ ᱦᱮᱸ᱾ ᱟᱨ ᱢᱳᱵᱟᱭᱤᱞ ᱨᱮ ᱞᱤᱱ ᱛᱮᱦᱚᱸ ᱠᱚ ᱧᱟᱢᱮᱜᱼᱟ, ᱱᱚᱣᱟ ᱫᱚ ᱠᱟᱱᱟ, ᱞᱟᱹᱭᱮᱜᱼᱟ ᱠᱚ, ᱱᱚᱣᱟ ᱫᱚ ᱠᱟᱱᱟ ᱜᱩᱜᱩᱞ᱾ ᱜᱩᱜᱩᱞ᱾ ᱦᱳᱭ᱾ ᱚᱱᱮ ᱟᱵᱚ ᱩᱢᱮᱨ ᱨᱮᱫᱚ ᱛᱟᱦᱮᱸ ᱠᱟᱱᱟ ᱱᱚᱣᱟ ᱫᱚ, ᱩᱱ ᱫᱚ ᱛᱟᱦᱮᱸ ᱠᱟᱱᱟ ᱴᱮᱠᱥᱴ ᱵᱩᱠ᱾ ᱦᱮᱸ᱾ ᱟᱨ ᱱᱮᱛᱟᱨ ᱫᱚ ᱠᱚᱲᱟ ᱠᱩᱲᱤ ᱡᱷᱚᱛᱚ ᱜᱮᱠᱚ ᱦᱚᱴᱚᱨᱮᱜᱼᱟ, ᱚᱱᱟ ᱫᱚᱠᱚ ᱢᱮᱱᱮᱜᱼᱟ, ᱱᱚᱣᱟ ᱫᱚ ᱠᱟᱱᱟ ᱯᱷᱮᱥᱵᱩᱠ᱾ ᱯᱷᱮᱥᱵᱩᱠ᱾ ᱦᱳᱭ᱾ ᱯᱩᱨᱟᱹ ᱜᱮ ᱵᱚᱫᱚᱞ ᱟᱠᱟᱱᱟ᱾ ᱟᱢ ᱧᱮᱞ ᱢᱮ, ᱢᱟᱱᱮ ᱵᱚᱫᱚᱞᱮᱱ ᱜᱮᱭᱟ᱾ ᱢᱟᱱᱮ ᱥᱮᱫᱟᱭ ᱠᱷᱚᱱ ᱫᱚ ᱟᱹᱰᱤ ᱜᱮ ᱵᱚᱫᱚᱞᱮᱱᱟ᱾ ᱢᱟᱱᱮ ᱥᱮᱫᱟᱭ ᱫᱚ ᱥᱚᱲᱚᱠ ᱥᱚᱲᱚᱠ ᱛᱮ ᱫᱟᱹᱲ ᱛᱟᱦᱮᱱᱟᱭ ᱠᱟᱹᱴᱤᱡ ᱠᱟᱹᱴᱤᱡ ᱜᱟᱹᱰᱤ᱾ ᱦᱮᱸ᱾ ᱚᱱᱟ ᱫᱚ ᱥᱟᱱᱟᱢ ᱦᱚᱲ ᱜᱮᱠᱚ ᱢᱮᱱᱟ, ᱱᱚᱣᱟ ᱫᱚ ᱠᱟᱱᱟ ᱭᱟ ᱴᱤᱠᱥᱤ᱾ ᱦᱮᱸ᱾ ᱟᱨ ᱱᱮᱛᱟᱨ ᱫᱚ ᱵᱟᱹᱦᱩᱲᱤᱭᱟᱹ ᱦᱚᱸ ᱦᱚᱧᱦᱟᱨ ᱥᱟᱢᱟᱝ ᱦᱚᱨᱚᱜ ᱮᱫᱟ ᱡᱷᱟᱸᱫᱩᱨ ᱡᱷᱟᱯᱩᱨ ᱢᱤᱠᱥᱤ᱾ ᱢᱤᱠᱥᱤ᱾ ᱢᱟᱱᱮ ᱡᱩᱜᱽ ᱵᱚᱫᱚᱞᱮᱱᱟ᱾ ᱯᱩᱨᱟᱹ ᱵᱚᱫᱚᱞ ᱟᱠᱟᱱᱟ᱾ ᱡᱩᱜᱽ ᱵᱚᱫᱚᱞ ᱥᱟᱶᱛᱮ ᱰᱨᱮᱥ ᱠᱚᱦᱚᱸ ᱵᱚᱫᱚᱞᱮᱱᱟ᱾ ᱦᱚᱸ, ᱰᱨᱮᱥ ᱟᱢ ᱧᱮᱞ ᱢᱮᱥᱮ᱾ ᱦᱚᱸ᱾ ᱥᱮᱫᱟᱭ ᱫᱚ ᱛᱤᱱᱟᱹᱜ ᱪᱮᱦᱨᱟ ᱱᱚᱝᱠᱟ ᱵᱟᱸᱫᱮ, ᱢᱟᱱᱮ ᱵᱟᱸᱫᱮ ᱠᱟᱛᱮ ᱠᱚ ᱛᱟᱦᱮᱱᱟ, ᱢᱟᱱᱮ ᱧᱮᱞ ᱨᱮᱜᱮᱢ ᱴᱷᱤᱠᱟᱹᱭᱟ ᱱᱩᱭ ᱫᱚ ᱟᱵᱚ ᱥᱟᱱᱛᱟᱲ ᱠᱟᱱᱟᱭ ᱢᱮᱱᱛᱮ᱾ ᱮ ᱵᱟᱵᱟ᱾ ᱱᱮᱛᱟᱨ ᱫᱚ ᱡᱩᱜᱽ ᱫᱚ ᱵᱚᱫᱚᱞᱮᱱᱟ, ᱵᱟᱢ ᱴᱷᱟᱹᱣᱠᱟᱹ ᱠᱮᱭᱟ᱾ ᱪᱮᱫ ᱞᱮᱠᱟ ᱨᱮ? ᱦᱮᱸ, ᱪᱮᱫ ᱞᱮᱠᱟ ᱨᱮ? ᱱᱮᱛᱟᱨ ᱫᱚ ᱡᱚᱛᱚ ᱜᱮᱠᱚ ᱥᱩᱴ ᱠᱚᱜ ᱠᱟᱱ ᱫᱚ᱾ ᱥᱩᱴ ᱠᱚᱜ ᱠᱟᱱᱟ ᱠᱚ? ᱦᱳᱭ᱾ ᱵᱟᱝ, ᱵᱷᱟᱜᱮᱭᱟ, ᱵᱷᱟᱜᱮᱭᱟ᱾ ᱦᱮᱸ? ᱵᱟᱝ, ᱚᱱᱟ ᱠᱟᱛᱷᱟ ᱫᱚ ᱴᱷᱤᱠᱮᱢ ᱢᱮᱱ ᱟᱠᱟᱫᱟ᱾ ᱪᱤᱠᱟᱹ ᱵᱷᱟᱜᱮᱭᱟ? ᱱᱮᱛᱟᱨ ᱫᱚ ᱚᱱᱟ ᱵᱟᱸᱫᱮ ᱢᱟᱸᱫᱮ ᱠᱚᱫᱚ ᱵᱟᱝ ᱪᱟᱞᱟᱜ ᱠᱟᱱᱟ᱾ ᱵᱟᱝ ᱥᱟᱭᱟ ᱥᱟᱹᱲᱤ ᱠᱚ ᱵᱟᱠᱚ ᱠᱩᱥᱤᱭᱟᱜ ᱠᱟᱱᱟ ᱱᱩᱠᱩ ᱪᱮᱫ ᱤᱧ ᱢᱮᱛᱟᱜᱼᱟ, ᱟᱭᱳ ᱦᱚᱲ ᱠᱚ᱾ ᱮ ᱵᱟᱵᱟ᱾ ᱟᱨ ᱤᱧ ᱦᱚᱧ ᱴᱷᱤᱠᱟᱹ ᱠᱮᱜᱼᱟ, ᱵᱟᱝ, ᱱᱩᱠᱩ ᱫᱚ ᱚᱱᱟ ᱥᱟᱭᱟ ᱥᱟᱹᱲᱤ ᱵᱚᱫᱚᱞ ᱛᱮ ᱱᱩᱠᱩ ᱫᱚ ᱱᱚᱜᱼᱚ ᱱᱚᱝᱠᱟ ᱦᱚᱨᱚᱜ ᱟᱜ ᱜᱮᱠᱚ ᱧᱟᱢᱟᱱ ᱠᱷᱟᱱ ᱫᱚ ᱵᱷᱟᱜᱮᱜᱼᱟ᱾ ᱦᱚᱨᱚᱜᱟ? ᱦᱳᱭ᱾ ᱪᱮᱫ ᱞᱮᱠᱟᱭᱟ? ᱪᱮᱫ ᱞᱮᱠᱟᱨᱮ ᱚᱱᱟ ᱯᱟᱴᱟᱵᱤᱸᱫᱟᱹ ᱨᱤᱧ ᱧᱮᱞ ᱟᱱᱟᱭᱟ? ᱦᱮᱸ? ᱯᱟᱴᱟᱵᱤᱸᱫᱟᱹ ᱨᱮ᱾ ᱛᱤᱱᱟᱹᱜ ᱪᱮᱦᱨᱟ ᱞᱤᱥᱟᱹ ᱞᱚᱥᱚ ᱵᱟᱸᱫᱮ ᱠᱟᱛᱮ ᱠᱚ ᱪᱟᱞᱟᱜ ᱠᱟᱱᱟ, ᱟᱨᱦᱚᱸ ᱞᱟᱹᱭ ᱫᱟ ᱵᱟᱝ᱾ ᱚᱱᱟ ᱨᱮᱜᱮ ᱫᱚᱠᱚ ᱵᱷᱩᱞ ᱫᱚ, ᱠᱷᱟᱨᱟᱯ ᱫᱚ ᱦᱩᱭ ᱠᱟᱱᱟ᱾ ᱦᱮᱸ? ᱚᱸᱰᱮ ᱠᱚ ᱯᱟᱴᱟᱵᱤᱸᱫᱟᱹ ᱠᱚ ᱪᱟᱞᱟᱣᱮᱱᱟ, ᱟᱨ ᱯᱟᱴᱟᱵᱤᱸᱫᱟᱹᱢ ᱧᱮᱞ ᱟᱠᱟᱫᱟ, ᱢᱤᱫ ᱫᱷᱟᱨᱮ ᱯᱟᱛᱟ ᱠᱚ ᱮᱱᱮᱡᱟ ᱟᱨ ᱢᱤᱫ ᱫᱷᱟᱨᱮ ᱫᱚ ᱮᱠᱮᱱ ᱦᱟᱺᱰᱤ ᱵᱷᱟᱹᱴᱤ ᱛᱟᱦᱮᱱᱟ᱾ ᱟᱪᱪᱷᱟ᱾ ᱦᱳᱭ᱾ ᱟᱫᱚ ᱦᱟᱺᱰᱤ ᱵᱷᱟᱹᱴᱤ ᱨᱤᱧ ᱧᱮᱞ ᱠᱮᱫ ᱠᱚᱣᱟ, ᱢᱤᱫ ᱫᱚᱞ ᱢᱟᱱᱮ ᱟᱭᱳ ᱦᱚᱲ ᱠᱚᱠᱚ ᱪᱟᱞᱟᱣᱮᱱᱟ᱾ ᱟᱪᱪᱷᱟ᱾ ᱟᱫᱚ ᱠᱚ ᱪᱟᱞᱟᱣᱮᱱ ᱛᱮ, ᱟᱫᱚᱧ ᱪᱮᱫ ᱮᱢ ᱢᱮᱱᱟ, ᱟᱨ ᱠᱚ ᱫᱩᱲᱩᱵ ᱮᱱᱟ ᱢᱤᱫ ᱛᱷᱟᱨ ᱛᱮ ᱯᱟᱭᱛᱟᱨ ᱛᱮ, ᱵᱩᱡᱷᱟᱹᱣ᱾ ᱟᱨ ᱢᱮᱛᱟᱢ ᱠᱟᱹᱱᱟᱹᱧ ᱱᱚᱝᱠᱟ, ᱢᱟᱱᱮ ᱢᱚᱬᱮ ᱛᱩᱨᱩᱭ ᱵᱟᱹᱴᱤ ᱠᱟᱛᱮ ᱱᱚᱝᱠᱟ ᱠᱚ ᱥᱚᱸᱰᱨᱚᱡ ᱮᱱᱟ᱾ ᱮ ᱵᱟᱵᱟ᱾ ᱟᱨ ᱢᱤᱫ ᱜᱷᱟᱹᱲᱤᱡ ᱯᱚᱨᱮ ᱠᱷᱟᱱ ᱜᱮ ᱡᱚᱠᱷᱚᱱ ᱠᱚ ᱨᱩᱣᱟᱹᱲ ᱚᱠᱛᱚ ᱦᱩᱭᱮᱱᱟ, ᱟᱫᱚ ᱡᱚᱠᱷᱚᱱ ᱠᱚ ᱦᱤᱡᱩᱜ ᱠᱟᱱᱟ, ᱦᱤᱡᱩᱜ ᱦᱤᱡᱩᱜ ᱛᱮ ᱱᱚᱜᱼᱚ ᱱᱟ ᱯᱟᱴᱟᱵᱤᱸᱫᱟᱹ ᱠᱷᱚᱱ ᱱᱚᱛᱮ ᱠᱮᱱᱮᱞ ᱯᱟᱲ ᱢᱮᱱᱟᱜᱼᱟ ᱥᱮ? ᱟᱪᱪᱷᱟ᱾ ᱚᱱᱟ ᱠᱮᱱᱮᱞ ᱯᱟᱲ ᱦᱚᱸ ᱵᱟᱠᱚ ᱥᱮᱴᱮᱨ ᱫᱟᱲᱮ ᱠᱟᱣᱫᱟ᱾ ᱮ ᱵᱟᱵᱟ᱾ ᱪᱮᱫ ᱮᱢ ᱢᱮᱱᱟ, ᱚᱱᱟ ᱦᱚᱨ ᱫᱷᱟᱨᱮ ᱠᱚᱨᱮ ᱦᱟᱱᱮ ᱢᱩᱱᱜᱟᱹ ᱟᱲᱟᱜ ᱠᱚ ᱰᱩᱞᱟᱹᱣ ᱠᱟᱜ ᱞᱮᱠᱟ ᱠᱚ ᱞᱟᱹᱫᱩᱵ ᱟᱠᱟᱱᱟ᱾ ᱮ ᱵᱟᱵᱟ᱾ ᱦᱳᱭ᱾ ᱪᱟᱵᱟ ᱠᱮᱜᱼᱟ ᱠᱚ ᱭᱟ᱾ ᱟᱫᱚ ᱠᱚ ᱞᱟᱹᱫᱩᱵ ᱟᱠᱟᱱ ᱠᱷᱟᱱ, ᱦᱮᱸ, ᱚᱱᱟ ᱦᱚᱨ ᱛᱮ ᱡᱟᱦᱟᱸᱭ ᱜᱮᱠᱚ ᱪᱟᱞᱟᱜ ᱠᱟᱱᱟ, ᱢᱮᱛᱟᱢ ᱠᱟᱹᱱᱟᱹᱧ, ᱫᱟᱹᱲ ᱠᱟᱛᱮ ᱠᱚ ᱨᱩᱣᱟᱹᱲ ᱠᱟᱱᱟ᱾ ᱮ ᱵᱟᱵᱟ᱾ ᱦᱳᱭ᱾ ᱟᱫᱚᱧ ᱞᱟᱹᱭᱫᱟ, ᱱᱩᱠᱩ ᱦᱚᱲ ᱫᱚ ᱪᱮᱫ ᱞᱮᱠᱟ ᱱᱚᱝᱠᱟ ᱫᱚᱠᱚ ᱫᱟᱹᱲ, ᱵᱚᱛᱚᱨ ᱛᱮᱠᱚ ᱫᱟᱹᱲ ᱡᱚᱝ ᱠᱟᱱᱟ? ᱦᱮᱸ᱾ ᱟᱫᱚ ᱥᱮᱱ ᱠᱟᱛᱮᱧ ᱧᱮᱞᱮᱫ ᱠᱚᱣᱟ, ᱮᱭᱟ, ᱱᱩᱠᱩ ᱢᱟ ᱦᱟᱱᱮ ᱢᱚᱬᱮ ᱵᱟᱹᱴᱤ ᱠᱟᱛᱮ ᱠᱚ ᱥᱚᱸᱰᱨᱚᱡ ᱟᱠᱟᱫ ᱫᱚ᱾ ᱟᱪᱪᱷᱟ, ᱟᱫᱚ ᱢᱩᱱᱜᱟᱹ ᱟᱲᱟᱜ ᱞᱮᱠᱟ ᱠᱚ ᱢᱟᱱᱮ ᱠᱚ ᱞᱟᱹᱫᱩᱵ ᱟᱠᱟᱱᱟ ᱥᱮ᱾ ᱟᱫᱚ ᱵᱩᱞ ᱦᱚᱲ ᱛᱚ, ᱵᱩᱞ ᱦᱚᱲᱟᱜ ᱡᱟᱹᱯᱤᱫ ᱢᱟᱱᱮᱢ ᱵᱩᱡᱷᱟᱹᱣ ᱮᱫᱟ ᱛᱚ᱾ ᱟᱫᱚ ᱱᱚᱜᱼᱚ ᱱᱚᱝᱠᱟ ᱟᱫᱚ ᱪᱟᱞᱟᱜ ᱠᱟᱱᱟ ᱠᱚ ᱟᱨ ᱵᱚᱛᱚᱨ ᱛᱮᱠᱚ ᱫᱟᱹᱲ ᱮᱫᱟ᱾ ᱦᱮᱸ, ᱦᱮᱸ᱾ ᱟᱫᱚ ᱱᱚᱣᱟ ᱨᱤᱧ ᱴᱷᱟᱹᱣᱠᱟᱹ ᱠᱮᱜᱼᱟ, ᱵᱟᱝ, ᱚᱱᱟ ᱵᱟᱸᱫᱮ ᱵᱚᱫᱚᱞ ᱛᱮ ᱡᱩᱫᱤ ᱦᱚᱨᱚᱜ ᱟᱜ ᱜᱮ ᱛᱟᱦᱮᱸ ᱠᱚᱜᱼᱟ ᱥᱮ, ᱛᱟᱦᱚᱞᱮ ᱦᱚᱲ ᱵᱟᱠᱚ ᱵᱚᱛᱚᱨ ᱠᱚᱜᱼᱟ᱾ ᱟᱫᱚ ᱵᱩᱞ ᱠᱟᱛᱮ ᱫᱚ ᱚᱠᱚᱭᱮ ᱴᱷᱟᱹᱣᱠᱟᱹᱭᱮᱭᱟ, ᱚᱠᱚᱭ ᱚᱠᱟ ᱞᱮᱠᱟᱭ ᱡᱟᱹᱯᱤᱫ ᱟᱠᱟᱱ? ᱦᱮᱸ, ᱴᱷᱤᱠ, ᱯᱩᱨᱟᱹ ᱵᱚᱫᱚᱞ ᱟᱠᱟᱱᱟ᱾ ᱟᱪᱪᱷᱟ᱾ ᱠᱤᱥᱠᱩᱭ ᱨᱟᱡᱽ ᱮᱱᱟ ᱥᱚᱨᱮᱱ ᱥᱤᱯᱟᱹᱦᱤ ᱫᱚ, ᱥᱚᱨᱮᱱ ᱥᱤᱯᱟᱹᱦᱤ ᱫᱚ, ᱮᱱ ᱫᱚ ᱢᱟᱥᱮ ᱵᱷᱟᱞᱟ ᱠᱟᱨᱟᱡᱤ ᱮᱱᱮ ᱫᱚ, ᱮᱱ ᱫᱚ ᱢᱟᱥᱮ ᱵᱷᱟᱞᱟ ᱠᱟᱨᱟᱡᱤ ᱮᱱᱮ ᱫᱚ᱾ ᱠᱤᱥᱠᱩᱭ ᱨᱟᱡᱽ ᱮᱱᱟ ᱥᱚᱨᱮᱱ ᱥᱤᱯᱟᱹᱦᱤ ᱫᱚ, ᱥᱚᱨᱮᱱ ᱥᱤᱯᱟᱹᱦᱤ ᱫᱚ, ᱛᱩᱞᱩᱡ ᱠᱟᱛᱷᱟ ᱵᱟᱢ ᱯᱟᱱᱛᱮ ᱞᱮᱱ᱾ ᱨᱟᱯᱟᱡᱟ ᱛᱩᱞᱩᱡ ᱠᱟᱛᱷᱟ ᱵᱟᱢ ᱯᱟᱱᱛᱮ ᱞᱮᱱ᱾ ᱦᱟᱸᱥᱫᱟ ᱯᱩᱨᱩᱫᱷᱩᱞ ᱢᱟᱹᱱᱰᱤ ᱢᱟ ᱠᱤᱥᱟᱹᱬ, ᱢᱟᱹᱱᱰᱤ ᱢᱟ ᱠᱤᱥᱟᱹᱬ, ᱨᱟᱯᱟᱡ ᱛᱩᱞᱩᱡ ᱠᱟᱛᱷᱟ ᱵᱟᱢ ᱯᱟᱱᱛᱮ ᱞᱮᱱ᱾ ᱠᱤᱥᱤ ᱠᱩᱭᱨᱟ ᱡᱮᱱᱟ ᱥᱚᱨᱮᱱ ᱥᱤᱯᱟᱹᱦᱤ ᱫᱚ, ᱥᱚᱨᱮᱱ ᱥᱤᱯᱟᱹᱦᱤ ᱫᱚ, ᱦᱮᱢᱵᱨᱚᱢ ᱢᱟᱥᱮ ᱵᱷᱟᱞᱟᱭ ᱠᱟᱨᱟᱡᱤᱭᱮᱱ ᱫᱚ, ᱦᱮᱢᱵᱨᱚᱢ ᱢᱟᱥᱮ ᱵᱷᱟᱞᱟᱭ ᱠᱟᱨᱟᱡᱤᱭᱮᱱ ᱫᱚ᱾ ᱠᱤᱥᱤ ᱠᱩᱭᱨᱟ ᱡᱮᱱᱟ ᱥᱚᱨᱮᱱ ᱥᱤᱯᱟᱹᱦᱤ, ᱥᱚᱨᱮᱱ ᱥᱤᱯᱟᱹᱦᱤ ᱫᱚ, ᱦᱮᱢᱵᱨᱚᱢ ᱢᱟᱥᱮ ᱵᱷᱟᱞᱟᱭ ᱠᱟᱨᱟᱡᱤᱭᱮᱱ ᱫᱚ᱾ ᱦᱮᱢᱵᱨᱚᱢ ᱢᱟᱥᱮ ᱵᱷᱟᱞᱟᱭ ᱠᱟᱨᱟᱡᱤᱭᱮᱱ ᱫᱚ᱾ ᱦᱟᱸᱥᱫᱟ ᱯᱩᱨᱩᱫᱷᱩᱞ ᱢᱟᱹᱱᱰᱤ ᱢᱟ ᱠᱤᱥᱟᱹᱬ, ᱢᱟᱹᱱᱰᱤ ᱢᱟ ᱠᱤᱥᱟᱹᱬ, ᱨᱟᱯᱟᱡᱟ ᱛᱩᱞᱩᱡ ᱠᱟᱛᱷᱟ ᱵᱟᱢ ᱯᱟᱱᱛᱮ ᱞᱮᱱ, ᱨᱟᱯᱟᱡᱟ ᱛᱩᱞᱩᱡ ᱠᱟᱛᱷᱟ ᱵᱟᱢ ᱯᱟᱱᱛᱮ ᱞᱮᱱ᱾ ᱦᱟᱸᱥᱫᱟ ᱯᱩᱨᱩᱫᱷᱩᱞ ᱢᱟᱹᱱᱰᱤ ᱢᱟ ᱠᱤᱥᱟᱹᱬ, ᱢᱟᱹᱱᱰᱤ ᱢᱟ ᱠᱤᱥᱟᱹᱬ, ᱨᱟᱯᱟᱡ ᱛᱩᱞᱩᱡ ᱠᱟᱛᱷᱟ ᱵᱟᱢ ᱯᱟᱱᱛᱮ ᱞᱮᱱ, ᱨᱟᱯᱟᱡ ᱛᱩᱞᱩᱡ ᱠᱟᱛᱷᱟ ᱵᱟᱢ ᱯᱟᱱᱛᱮ ᱞᱮᱱ᱾ ᱨᱟᱯᱟᱡᱟ ᱛᱩᱞᱩᱡ ᱠᱟᱛᱷᱟ ᱵᱟᱢ ᱯᱟᱱᱛᱮ ᱞᱮᱱ᱾ ᱨᱟᱯᱟᱡ ᱛᱩᱞᱩᱡ ᱠᱟᱛᱷᱟ ᱵᱟᱢ ᱯᱟᱱᱛᱮ ᱞᱮᱱ᱾ ᱛᱚᱵᱮ ᱠᱷᱟᱱ ᱠᱤᱥᱠᱩ ᱫᱚᱭ ᱨᱟᱡᱽ ᱮᱱᱟ᱾ ᱟᱪᱪᱷᱟ᱾ ᱛᱚᱲᱮᱜᱚᱲ ᱯᱩᱠᱷᱨᱤ ᱨᱮ ᱡᱟᱦᱟᱸᱭ ᱥᱚᱞᱮ ᱦᱟᱹᱠᱩ ᱠᱚ ᱟᱲᱟᱜ ᱞᱮᱫᱮᱭᱟ, ᱦᱮᱸ᱾ ᱡᱟᱦᱟᱸᱭ ᱥᱚᱞᱮ ᱦᱟᱹᱠᱩ ᱢᱩ ᱨᱮ ᱥᱚᱱᱟ ᱨᱮᱱᱟᱜ ᱞᱩᱵᱩᱜ ᱠᱚ ᱦᱚᱨᱚᱜ ᱛᱟᱦᱮᱸᱫ, ᱟᱪᱪᱷᱟ᱾ ᱩᱱᱤ ᱦᱟᱹᱠᱩ ᱫᱚ ᱠᱤᱱ ᱥᱟᱵ ᱞᱮᱫᱮᱭᱟ ᱢᱩᱨᱢᱩ ᱠᱚᱲᱟ ᱠᱤᱱ᱾ ᱟᱪᱪᱷᱟ᱾ ᱢᱮᱱᱠᱷᱟᱱ ᱠᱤᱥᱠᱩ ᱦᱚᱲ ᱫᱚ ᱩᱱᱠᱤᱱ ᱢᱩᱨᱢᱩ ᱠᱚᱲᱟ ᱠᱤᱱ ᱴᱷᱮᱱ ᱠᱷᱚᱱ ᱦᱟᱛᱟᱣ ᱠᱟᱛᱮ ᱫᱤᱥᱚᱢ ᱴᱷᱮᱱ ᱦᱚᱲ ᱴᱷᱮᱱ ᱥᱟᱢᱟᱝ ᱠᱮᱫᱮᱭᱟ᱾ ᱟᱪᱪᱷᱟ᱾ ᱟᱨ ᱚᱱᱟᱛᱮ ᱠᱤᱥᱠᱩ ᱦᱚᱲ ᱫᱚ ᱥᱟᱱᱟᱢ ᱠᱚᱛᱮ ᱜᱮ ᱨᱟᱡᱽ ᱢᱮᱱᱛᱮ ᱠᱚ ᱪᱩᱱᱟᱹᱣ ᱠᱮᱫᱮᱭᱟ᱾ ᱛᱚ ᱮᱱᱠᱷᱟᱱ ᱠᱤᱥᱠᱩᱭ ᱵᱟᱰᱟᱭ ᱠᱮᱫᱟ᱾ ᱪᱮᱫ ᱮ ᱢᱮᱱ ᱮᱫᱟ? ᱩᱱᱠᱩ ᱡᱟᱦᱟᱸ ᱢᱟᱨᱮ ᱢᱚᱬᱮ ᱵᱚᱭᱦᱟ, ᱦᱚᱸ᱾ ᱩᱱᱠᱩᱣᱟᱜ ᱠᱚ ᱵᱟᱰᱟᱭ ᱞᱮᱠᱷᱟᱱ, ᱟᱪᱪᱷᱟ᱾ ᱤᱧ ᱫᱚ ᱥᱚᱱᱟ ᱢᱟᱹᱪᱤ ᱠᱷᱚᱱ ᱫᱚᱠᱚ ᱚᱪᱚᱜ ᱤᱧᱟ ᱦᱟᱸᱜ᱾ ᱮ ᱵᱟᱵᱟ, ᱫᱟᱞ ᱟᱬᱜᱚᱭᱮᱭᱟ ᱠᱚ᱾ ᱚᱱᱟᱛᱮ ᱩᱱᱠᱩ ᱢᱚᱬᱮ ᱦᱚᱲ ᱠᱷᱚᱱ ᱟᱡ ᱠᱤᱥᱠᱩ ᱢᱟᱭ ᱨᱟᱡᱽ ᱟᱠᱟᱱ, ᱦᱮᱸ᱾ ᱛᱟᱦᱞᱮ ᱯᱩᱱᱭᱟ ᱢᱮᱱᱟᱜ ᱠᱚᱣᱟ ᱠᱤᱥᱟᱹᱬ ᱦᱚᱲ᱾ ᱟᱪᱪᱷᱟ᱾ ᱟᱪᱪᱷᱟ᱾ ᱯᱩᱱᱭᱟ ᱦᱚᱲ ᱠᱷᱚᱱ ᱡᱩᱫᱤ ᱵᱟᱨ ᱦᱚᱲ ᱤᱧ ᱫᱷᱟᱨᱮ ᱟᱹᱜᱩ ᱠᱤᱱᱟ, ᱢᱟᱛᱨᱚ ᱵᱟᱨ ᱦᱚᱲ ᱠᱤᱱ ᱥᱟᱨᱮᱡᱚᱜᱼᱟ᱾ ᱟᱪᱪᱷᱟ᱾ ᱟᱞᱮ ᱫᱚᱞᱮ ᱯᱮ ᱦᱚᱲᱚᱜᱼᱟ᱾ ᱚᱱᱟᱛᱮ ᱥᱚᱨᱮᱱᱮ ᱢᱮᱛᱟᱭ ᱠᱟᱱᱟ, ᱮᱦᱳ ᱥᱚᱨᱮᱱ, ᱦᱚᱸ? ᱟᱢ ᱞᱮᱠᱟᱱ ᱫᱤᱞᱟᱱ ᱫᱟᱲᱮᱭᱟᱱ ᱦᱚᱲ ᱫᱚ ᱵᱟᱹᱱᱩᱜ ᱟᱠᱟᱫ ᱠᱚᱣᱟ᱾ ᱟᱪᱪᱷᱟ᱾ ᱟᱪᱪᱷᱟ᱾ ᱤᱧ ᱢᱟ ᱨᱟᱡᱽ ᱢᱟᱹᱪᱤ ᱨᱤᱧ ᱫᱩᱲᱩᱵ ᱠᱟᱱᱟ᱾ ᱛᱚ ᱤᱧᱟᱹᱜ ᱨᱟᱡᱽ ᱵᱟᱧᱪᱟᱣ ᱞᱟᱹᱜᱤᱫ ᱛᱮ ᱟᱢ ᱜᱮ ᱦᱩᱭᱩᱜ ᱟᱢ ᱥᱚᱨᱮᱱ ᱥᱤᱯᱟᱹᱦᱤ᱾ ᱪᱮᱫᱟᱜ ᱥᱮ ᱞᱩᱜᱩ ᱠᱩᱥᱩ ᱦᱚᱯᱚᱱ ᱟᱯᱮ, ᱦᱮᱸ᱾ ᱡᱟᱹᱛᱤ ᱛᱟᱯᱮ ᱥᱚᱨᱮᱱ, ᱥᱚᱨᱮᱱ᱾ ᱟᱯᱮ ᱨᱮᱜᱮ ᱪᱷᱟᱴᱟ ᱠᱟᱛᱮ ᱴᱷᱟᱹᱭᱪᱟᱹ ᱵᱚᱸᱜᱟᱭ ᱵᱷᱚᱨᱮᱱ᱾ ᱴᱷᱟᱹᱭᱪᱟᱹ ᱵᱚᱸᱜᱟᱭ ᱵᱷᱚᱨᱮᱱ᱾ ᱢᱟᱱᱮ ᱥᱚᱨᱮᱱ ᱦᱚᱲ ᱫᱚ ᱛᱩᱯᱩᱫ ᱛᱟᱯᱟᱢ ᱫᱚ ᱟᱹᱰᱤ ᱡᱳᱨ ᱠᱚ ᱡᱩᱝᱜᱤᱭᱟᱱᱟ᱾ ᱟᱪᱪᱷᱟ, ᱟᱪᱪᱷᱟ᱾ ᱟᱹᱰᱤ ᱡᱳᱨ ᱠᱚ ᱡᱩᱝᱜᱤᱭᱟᱱᱟ᱾ ᱚᱱᱟᱛᱮ ᱥᱚᱨᱮᱱ ᱦᱚᱲ ᱫᱚ ᱥᱤᱯᱟᱹᱦᱤ ᱫᱚᱦᱚ ᱠᱮᱫᱮᱭᱟᱭ᱾ ᱟᱪᱪᱷᱟ᱾ ᱟᱨ ᱦᱮᱢᱵᱨᱚᱢ ᱢᱮᱛᱟᱭ ᱠᱟᱱᱟ, ᱮᱦᱳ ᱦᱮᱢᱵᱨᱚᱢ, ᱦᱚᱸ᱾ ᱟᱢ ᱡᱩᱫᱤ ᱤᱧᱟᱹᱜ ᱨᱟᱡᱽᱜᱟᱲ ᱨᱮ ᱵᱟᱢ ᱛᱟᱦᱮᱱᱟ, ᱦᱚᱸ᱾ ᱱᱚᱜᱼᱚᱭ ᱡᱮ ᱦᱩᱲᱩ, ᱪᱟᱣᱞᱮ, ᱴᱟᱠᱟ, ᱯᱩᱭᱥᱟᱹ, ᱚᱱ ᱫᱷᱚᱱ ᱠᱚ, ᱚᱱᱟ ᱫᱚ ᱚᱠᱚᱭ ᱦᱤᱥᱟᱹᱵ ᱡᱚᱠᱷᱟᱭᱟ? ᱮ ᱵᱟᱵᱟ᱾ ᱟᱪᱪᱷᱟ᱾ ᱦᱮᱢᱵᱨᱚᱢ ᱢᱮᱱᱫᱟ, ᱦᱮᱸ ᱵᱚᱨᱚᱢ ᱤᱧ ᱛᱟᱦᱮᱱᱟ᱾ ᱦᱮᱸ ᱵᱚᱨᱚᱢᱮ ᱛᱟᱦᱮᱱᱟ᱾ ᱚᱱᱟᱛᱮ ᱠᱤᱥᱠᱩᱭ ᱨᱟᱡᱽ ᱮᱱᱟ, ᱥᱚᱨᱮᱱᱮ ᱥᱤᱯᱟᱹᱦᱤᱭᱮᱱᱟ, ᱦᱮᱢᱵᱨᱚᱢᱮ ᱠᱟᱨᱪᱤᱭᱮᱱᱟ᱾ ᱟᱪᱪᱷᱟ᱾ ᱯᱮ ᱦᱚᱲ ᱠᱚ ᱢᱤᱫ ᱫᱷᱟᱨᱮᱭᱮᱱᱟ᱾ ᱦᱚᱸ᱾ ᱢᱮᱱᱠᱷᱟᱱ ᱦᱟᱸᱥᱫᱟ ᱟᱨ ᱢᱟᱱᱰᱤ ᱫᱚ ᱚᱱᱟ ᱵᱟᱹᱠᱤᱱ ᱢᱟᱱᱟᱣ ᱵᱟᱛᱟᱣ ᱞᱮᱫᱟ᱾ ᱮ ᱵᱟᱵᱟ᱾ ᱮ ᱵᱟᱵᱟ᱾ ᱦᱟᱸᱥᱫᱟ ᱢᱟ ᱯᱩᱨᱩᱫᱷᱩᱞ ᱟᱠᱟᱱᱟ, ᱡᱚᱛᱚ ᱠᱤᱪᱷᱩᱭ ᱧᱮᱞ ᱧᱟᱢ ᱮᱫᱟ, ᱵᱤᱪᱟᱹᱨ ᱟᱪᱟᱨ ᱫᱟᱭ ᱡᱮ ᱠᱤᱥᱠᱩ ᱦᱚᱲ ᱢᱟ ᱮᱲᱮ ᱠᱟᱛᱷᱟ ᱛᱮᱭ ᱨᱟᱡᱽ ᱟᱠᱟᱱᱟ᱾ ᱚᱱᱟᱛᱮ ᱠᱤᱥᱠᱩ ᱦᱚᱲ ᱥᱟᱞᱟᱜ ᱫᱚ ᱦᱟᱸᱥᱫᱟ ᱦᱚᱲ ᱫᱚ ᱵᱟᱭ ᱜᱟᱛᱮ ᱞᱮᱱᱟ᱾ ᱟᱪᱪᱷᱟ᱾ ᱮ ᱵᱟᱵᱟ᱾ ᱟᱨ ᱢᱟᱱᱰᱤ ᱦᱚᱲ ᱫᱚ ᱪᱮᱫᱟᱜ ᱜᱟᱛᱮᱜᱼᱟ? ᱦᱚᱸ᱾ ᱢᱟᱱᱰᱤ ᱟᱨ ᱠᱤᱥᱠᱩᱣᱟᱜ ᱢᱟ ᱢᱟᱨᱮ ᱠᱷᱟᱹᱯᱟᱹᱨᱤ ᱢᱮᱱᱟᱜ ᱛᱟᱹᱠᱤᱱᱟ᱾ ᱪᱮᱫ ᱞᱮᱠᱟ, ᱪᱮᱫ ᱞᱮᱠᱟ ᱢᱟᱨᱮ ᱠᱷᱟᱹᱯᱟᱹᱨᱤ? ᱪᱮᱫ ᱠᱷᱟᱹᱯᱟᱹᱨᱤ? ᱦᱚᱸ᱾ ᱦᱟᱱᱮ ᱡᱟᱦᱟᱸᱭ ᱢᱟᱱᱰᱤ ᱠᱚᱭᱤᱡ ᱢᱤᱫᱴᱟᱝ ᱵᱚᱸᱜᱟ ᱞᱮᱠᱟᱱ ᱠᱚᱲᱟᱭ ᱛᱟᱦᱮᱸ ᱠᱟᱱᱟ᱾ ᱟᱪᱪᱷᱟ᱾ ᱢᱮᱫ ᱢᱩᱠᱷᱟᱹᱱ ᱢᱟ ᱵᱚᱸᱜᱟ ᱞᱮᱠᱟ ᱛᱟᱦᱮᱸ ᱠᱟᱱ ᱛᱟᱭᱟ ᱢᱟᱱᱰᱤ ᱦᱚᱲ᱾ ᱦᱳᱭ, ᱦᱳᱭ᱾ ᱟᱪᱪᱷᱟ᱾ ᱟᱨ ᱩᱵ ᱢᱟ ᱛᱟᱦᱮᱸ ᱠᱟᱱ ᱛᱟᱭᱟ 12 ᱢᱚᱠᱟ᱾ ᱟᱪᱪᱷᱟ᱾ ᱢᱮᱱᱠᱷᱟᱱ ᱮᱛᱚᱢ ᱡᱟᱸᱜᱟ ᱫᱚ ᱵᱚᱨᱚᱡ ᱜᱮ ᱛᱟᱦᱮᱸ ᱠᱟᱱ ᱛᱟᱭᱟ᱾ ᱦᱚᱸ᱾ ᱮ ᱵᱟᱵᱟ᱾ ᱟᱫᱚ ᱩᱱᱤ ᱦᱟᱸᱜ ᱡᱚᱠᱷᱚᱱ ᱱᱚᱝᱠᱟ ᱦᱟᱨᱟ ᱡᱩᱣᱟᱹᱱ ᱚᱠᱛᱚ ᱨᱮ ᱚᱱᱟ ᱜᱟᱝ ᱱᱟᱹᱭ ᱥᱩᱸᱰᱟᱹ ᱱᱟᱹᱭ ᱨᱮᱭ ᱩᱢ ᱱᱟᱲᱠᱟᱜ ᱠᱟᱱ ᱛᱟᱦᱮᱸ ᱠᱟᱱᱟ, ᱚᱱᱟ ᱩᱢ ᱱᱟᱲᱠᱟ ᱥᱚᱢᱚᱭ ᱢᱤᱫᱴᱟᱝ ᱩᱵ ᱛᱚ ᱮᱱ ᱛᱟᱭᱟ᱾ ᱟᱪᱪᱷᱟ᱾ ᱢᱟᱱᱰᱤ ᱠᱚᱲᱟ ᱚᱱᱟ ᱩᱵ ᱛᱩᱫ ᱮᱱ ᱠᱷᱟᱱ, ᱦᱮᱸ᱾ ᱚᱱᱟ ᱩᱵ ᱚᱠᱟᱨᱮ ᱫᱚᱦᱚᱭᱟᱭ? ᱡᱩᱫᱤ ᱜᱷᱩᱴᱩ ᱨᱮ ᱫᱚᱦᱚᱭᱟᱭ, ᱪᱮᱬᱮ ᱠᱚ ᱯᱟᱹᱥᱤᱜᱼᱟ, ᱡᱤᱵᱽ ᱡᱤᱭᱟᱹᱞᱤ ᱠᱚ ᱯᱟᱹᱥᱤᱜᱼᱟ, ᱦᱚᱸ᱾ ᱦᱚᱲ ᱠᱚ ᱪᱷᱟᱸᱫᱟᱜᱼᱟ᱾ ᱟᱨ ᱫᱟᱜ ᱨᱮ ᱟᱹᱛᱩ ᱜᱚᱫ ᱠᱟᱜ ᱠᱷᱟᱱ ᱦᱟᱹᱠᱩ ᱠᱟᱴᱠᱚᱢ ᱠᱚ ᱡᱷᱟᱹᱞᱤᱜᱼᱟ᱾ ᱦᱚᱸ᱾ ᱚᱱᱟᱛᱮ ᱢᱤᱫᱴᱟᱝ ᱥᱟᱠᱟᱢ ᱨᱮ ᱨᱮᱫ ᱠᱟᱛᱮ ᱚᱱᱟ ᱫᱚ ᱱᱟᱹᱭ ᱫᱟᱜ ᱨᱮ ᱟᱹᱛᱩ ᱞᱮᱫ ᱛᱟᱦᱮᱸ ᱠᱟᱱᱟ᱾ ᱟᱪᱪᱷᱟ᱾ ᱞᱟᱛᱟᱨ ᱜᱷᱟᱴ ᱨᱮ ᱠᱤᱥᱠᱩ ᱠᱚᱨᱮᱱ ᱠᱩᱲᱤ ᱚᱱᱟᱭ ᱚᱣᱟᱨ ᱞᱮᱫ ᱛᱟᱦᱮᱸ ᱠᱟᱱᱟ᱾ ᱚᱣᱟᱨ ᱠᱟᱛᱮ ᱞᱟᱲᱟ ᱠᱟᱛᱮ ᱧᱮᱞ ᱠᱮᱫᱟᱭ ᱢᱤᱫᱴᱟᱝ ᱩᱵ ᱢᱮᱱᱟᱜᱼᱟ᱾ ᱟᱨ ᱚᱱᱟ ᱩᱵ ᱮ ᱢᱚᱠᱟ ᱠᱮᱫᱟ, ᱵᱟᱝ ᱦᱩᱭᱩᱜ ᱠᱟᱱᱟ ᱟᱭᱟᱜ ᱠᱷᱚᱱ ᱦᱚᱸ ᱟᱨᱦᱚᱸ ᱡᱷᱟᱹᱞ᱾ ᱮ ᱵᱟᱵᱟ᱾ ᱮ ᱵᱟᱵᱟ᱾ ᱟᱫᱚ ᱠᱤᱥᱠᱩ ᱠᱚᱨᱮᱱ ᱦᱚᱯᱚᱱ ᱮᱨᱟᱭ ᱢᱮᱱᱫᱟ, ᱪᱮᱫ ᱮ ᱢᱮᱱ ᱮᱫᱟ? ᱚᱠᱚᱭᱟᱜ ᱩᱵ ᱠᱟᱱᱟ, ᱦᱳᱭ᱾ ᱩᱱᱤ ᱦᱚᱲ ᱯᱟᱱᱛᱮ ᱧᱟᱢᱮ ᱯᱮ᱾ ᱦᱳᱭ᱾ ᱡᱩᱫᱤ ᱠᱚᱲᱟ ᱠᱟᱱᱟᱭ, ᱩᱱᱤ ᱴᱷᱮᱱ ᱡᱟᱶᱟᱭᱚᱜ ᱟᱹᱧ, ᱦᱳᱭ᱾ ᱟᱨ ᱟᱪᱪᱷᱟ᱾ ᱠᱩᱲᱤ ᱠᱟᱱ ᱠᱷᱟᱱᱮ, ᱩᱱᱤ ᱥᱟᱞᱟᱜ ᱤᱧ ᱯᱷᱩᱞᱩᱜᱼᱟ᱾ ᱦᱳᱭ, ᱟᱫᱚ ᱵᱟᱝ, ᱦᱮᱸ᱾ ᱪᱮᱫ ᱞᱮᱠᱟᱨᱮ ᱡᱟᱶᱟᱭᱚᱜ ᱩᱱᱤ ᱴᱷᱮᱱ? ᱦᱳᱭ᱾ ᱟᱫᱚ ᱚᱱᱟ ᱞᱮᱠᱟᱛᱮ ᱱᱟᱦᱟᱜ ᱩᱱᱤ ᱠᱚᱲᱟ ᱠᱚ ᱯᱟᱱᱛᱮ ᱧᱟᱢ ᱠᱮᱫᱮᱭᱟ᱾ ᱩᱱᱨᱮ ᱠᱤᱥᱠᱩ ᱠᱩᱲᱤ ᱟᱨ ᱢᱟᱱᱰᱤ ᱠᱚᱲᱟ ᱵᱟᱯᱞᱟ ᱦᱩᱭ ᱞᱮᱱᱟ᱾ ᱟᱪᱪᱷᱟ᱾ ᱟᱪᱪᱷᱟ᱾ ᱟᱫᱚ ᱵᱟᱯᱞᱟ ᱦᱩᱭ ᱞᱮᱱᱠᱷᱟᱱ, ᱟᱫᱚ ᱦᱟᱸᱜ ᱡᱚᱠᱷᱚᱱ ᱵᱟᱯᱞᱟ ᱛᱟᱭᱱᱚᱢ ᱦᱟᱸᱜ, ᱡᱚᱠᱷᱚᱱ ᱥᱟᱨ ᱥᱟᱹᱜᱩᱱ ᱠᱚ ᱪᱟᱞᱟᱣ ᱠᱟᱱᱟ, ᱩᱱ ᱢᱟ ᱡᱟᱸᱜᱟ ᱢᱟ ᱵᱟᱠᱚ ᱴᱷᱤᱠᱟᱹ ᱞᱮᱫ ᱛᱟᱭ᱾ ᱦᱳᱭ, ᱦᱳᱭ᱾ ᱚᱛᱮ ᱡᱚᱦᱚᱜ ᱫᱷᱩᱛᱤ ᱠᱟᱱᱟ᱾ ᱟᱨ ᱱᱩᱭ ᱢᱟ ᱦᱟᱸᱜ ᱮ ᱢᱮᱱ ᱟᱠᱟᱫ, "ᱩᱱᱤ ᱥᱟᱞᱟᱜ ᱜᱤᱧ ᱵᱟᱯᱞᱟᱜᱼᱟ᱾" ᱦᱳᱭ᱾ ᱛᱟᱦᱞᱮ ᱵᱟᱯᱞᱟ ᱢᱟ ᱟᱸᱫᱩᱨ ᱵᱟᱸᱫᱩᱨ ᱦᱩᱭᱮᱱ᱾ ᱦᱳᱭ᱾ ᱟᱪᱪᱷᱟ᱾ ᱟᱫᱚ ᱵᱟᱯᱞᱟ ᱛᱟᱭᱚᱢ ᱡᱚᱠᱷᱚᱱ ᱦᱟᱸᱜ ᱠᱚ ᱟᱬᱜᱚ ᱠᱤᱱᱟ ᱵᱟᱹᱦᱩ ᱡᱟᱶᱟᱭ, ᱦᱚᱸ, ᱦᱚᱸ᱾ ᱢᱟᱱᱮ ᱠᱚ ᱵᱟᱦᱟ ᱥᱟᱶᱦᱟ ᱠᱤᱱ ᱞᱟᱹᱜᱤᱫ ᱦᱟᱸᱜ᱾ ᱟᱪᱪᱷᱟ, ᱟᱪᱪᱷᱟ᱾ ᱯᱟᱛᱲᱟ ᱨᱮᱠᱚ ᱛᱤᱸᱜᱩ ᱟᱠᱟᱫ ᱠᱤᱱᱟ᱾ ᱦᱚᱸ᱾ ᱟᱫᱚ ᱩᱱ ᱥᱚᱢᱚᱭ ᱦᱟᱸᱜ ᱵᱟᱹᱦᱩ ᱡᱟᱶᱟᱭ ᱫᱚ ᱪᱮᱛᱟᱱ ᱥᱮᱫ ᱵᱟᱠᱚ ᱠᱚᱭᱚᱜᱟ ᱥᱮ᱾ ᱦᱳᱭ, ᱦᱳᱭ, ᱠᱚᱭᱚᱜ᱾ ᱦᱚᱲ ᱠᱚ ᱫᱚᱢᱮ ᱠᱚ ᱧᱮᱞ ᱠᱚᱣᱟ᱾ ᱦᱳᱭ᱾ ᱟᱫᱚ ᱠᱚ ᱱᱚᱝᱠᱟ ᱠᱚ ᱛᱤᱸᱜᱩ ᱠᱚᱜᱼᱟ᱾ ᱦᱳᱭ᱾ ᱟᱫᱚ ᱟᱪᱪᱷᱟ᱾ ᱡᱚᱠᱷᱚᱱᱮ ᱧᱮᱞᱮ ᱠᱟᱱᱟ ᱵᱟᱹᱦᱩ ᱠᱩᱲᱤ ᱯᱷᱮᱰ ᱯᱷᱮᱰ ᱛᱮ ᱠᱚᱭᱚᱜ ᱟᱭ ᱠᱟᱱᱟ ᱟᱨᱠᱤ᱾ ᱮ ᱵᱟᱵᱟ᱾ ᱟᱫᱚ ᱢᱟᱱᱰᱤ ᱠᱚᱲᱟᱭ ᱢᱮᱱᱫᱟ, "ᱥᱤᱠ ᱜᱮ, ᱟᱹᱰᱤ ᱱᱟᱯᱟᱭ ᱠᱩᱲᱤᱧ ᱧᱟᱢ ᱠᱟᱣᱱᱟ᱾" ᱮ ᱵᱟᱵᱟ᱾ ᱟᱨ ᱠᱩᱲᱤ ᱦᱚᱸ ᱠᱚᱲᱟ ᱴᱟᱜ ᱠᱚᱭᱚᱜ ᱟᱭ ᱠᱟᱱᱟ, "ᱵᱟᱝᱟ, ᱟᱹᱰᱤ ᱪᱮᱦᱨᱟ ᱠᱚᱲᱟᱧ ᱧᱟᱢ ᱠᱟᱣᱱᱟ᱾" ᱟᱫᱚ ᱠᱤᱥᱠᱩ ᱠᱩᱲᱤ ᱡᱚᱠᱷᱚᱱᱮ ᱧᱮᱞᱮ ᱠᱟᱱᱟ, ᱦᱮᱸ᱾ ᱡᱮ ᱡᱟᱸᱜᱟ ᱢᱟ ᱵᱚᱨᱚᱡ ᱜᱮᱛᱟᱭᱟ᱾ ᱮ ᱵᱟᱵᱟ᱾ ᱮ ᱵᱟᱵᱟ᱾ ᱢᱤᱫᱴᱟᱝ ᱡᱟᱸᱜᱟ ᱫᱚ ᱵᱚᱨᱚᱡ ᱟᱠᱟᱱ ᱛᱟᱭᱟ, ᱢᱤᱫᱴᱟᱝ ᱫᱚ ᱫᱟᱢᱯᱩ ᱜᱮᱛᱟᱭᱟ᱾ ᱫᱟᱢᱯᱩ ᱜᱮ᱾ ᱦᱮᱸ᱾ ᱟᱫᱚ ᱢᱮᱱᱫᱟ, "ᱤᱧ ᱫᱚ ᱱᱩᱭ ᱥᱟᱞᱟᱜ ᱫᱚ ᱵᱟᱹᱧ ᱥᱚᱝᱥᱟᱨᱟ᱾" ᱦᱮᱸ, ᱦᱮᱸ᱾ ᱟᱫᱚ ᱢᱟᱹᱨ ᱚᱸᱰᱮ ᱠᱷᱚᱱ ᱜᱮᱢ ᱫᱟᱹᱲ ᱫᱚ᱾ ᱟᱪᱪᱷᱟ᱾ ᱤᱱᱟᱹ ᱠᱷᱟᱱ ᱠᱚ ᱜᱷᱮᱨᱟᱣ ᱠᱮᱫᱮ ᱠᱩᱲᱤᱴᱟᱜ᱾ ᱦᱮᱸ᱾ "ᱦᱮᱸ, ᱪᱮᱫᱟᱜ ᱮᱢ ᱫᱟᱹᱲ ᱫᱟ, ᱪᱮᱫᱟᱜ ᱮᱢ ᱫᱟᱹᱲ ᱫᱟ?" ᱦᱳᱭ᱾ "ᱵᱟᱝᱟ, ᱤᱧ ᱫᱚ ᱩᱱᱤ ᱴᱷᱮᱱ ᱫᱚ ᱵᱟᱹᱧ ᱥᱚᱝᱥᱟᱨᱟ, ᱡᱟᱸᱜᱟ ᱫᱟᱢᱯᱩ ᱜᱮᱛᱟᱭᱟ᱾" ᱮ ᱵᱟᱵᱟ, ᱫᱟᱢᱯᱩ ᱜᱮ᱾ ᱟᱫᱚ ᱠᱚ ᱜᱷᱮᱨᱟᱣ ᱟᱹᱜᱩ ᱠᱟᱛᱮ, ᱟᱨᱚ ᱠᱚ ᱛᱤᱸᱜᱩ ᱠᱮᱫ ᱠᱤᱱ ᱛᱮ ᱢᱟᱹᱨ ᱟᱫᱚ ᱠᱚ ᱜᱟᱹᱴ ᱠᱤᱱ ᱫᱚ᱾ ᱟᱪᱪᱷᱟ᱾ ᱮ ᱵᱟᱵᱟ᱾ ᱚᱱᱟ ᱫᱚ ᱥᱮ ᱵᱟᱹᱦᱩ ᱡᱟᱶᱟᱭ ᱠᱚ ᱜᱟᱹᱴ ᱠᱚᱣᱟ ᱥᱮ ᱠᱚ? ᱦᱳᱭ, ᱜᱟᱹᱴ ᱫᱚᱠᱚ ᱜᱟᱹᱴ ᱠᱚᱜᱮᱭᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱮ ᱡᱮ ᱵᱟᱹᱦᱩ ᱠᱩᱲᱤ ᱵᱟᱝ ᱛᱟᱦᱮᱱᱮ ᱨᱮᱵᱮᱱ ᱞᱮᱱ ᱫᱚ, ᱟᱫᱚ ᱩᱱᱤ ᱫᱚ ᱦᱟᱸᱜ ᱵᱟᱯᱞᱟ ᱠᱟᱛᱮ ᱠᱚ ᱤᱫᱤ ᱠᱮᱫᱮ ᱨᱮᱦᱚᱸ, ᱟᱪᱪᱷᱟ᱾ ᱟᱫᱚ ᱫᱤᱱᱟᱹᱢ ᱜᱮ ᱫᱟᱹᱲᱟᱭ᱾ ᱫᱤᱱᱟᱹᱢ ᱜᱮ ᱫᱟᱹᱲᱟᱭ᱾ ᱫᱤᱱᱟᱹᱢ ᱜᱮ ᱫᱟᱹᱲᱟᱭ, ᱦᱳᱭ᱾ ᱦᱮᱸ᱾ ᱫᱤᱱᱟᱹᱢ ᱜᱮ ᱵᱟᱢ ᱜᱟᱹᱴ ᱠᱟᱭᱟ, ᱛᱤᱱᱟᱹᱜ ᱮ ᱫᱟᱹᱲᱟ? ᱫᱤᱱ ᱫᱚ ᱪᱮᱫ ᱞᱮᱠᱟᱢ ᱜᱟᱹᱴᱮᱭᱟ? ᱦᱳᱭ᱾ ᱟᱫᱚ ᱢᱤᱫ ᱫᱷᱟᱣ ᱠᱚ ᱜᱟᱹᱴ ᱠᱚᱣᱟ ᱛᱚ᱾ ᱛᱚᱵᱮ ᱭᱟ ᱡᱩᱨᱟᱹ ᱵᱚᱭᱦᱟ, ᱱᱩᱠᱩ ᱦᱚᱸ ᱚᱱᱟ ᱠᱟᱛᱷᱟ, ᱚᱱᱮ ᱵᱟᱯᱞᱟ ᱫᱚ ᱵᱟᱠᱚ ᱜᱟᱱ ᱞᱮᱫ ᱜᱮᱭᱟ᱾ ᱵᱟᱯᱞᱟ ᱟᱨ ᱵᱟᱠᱚ᱾ ᱱᱮᱛᱟᱨ ᱦᱚᱸ ᱚᱱᱠᱟ ᱠᱚ ᱵᱟᱯᱞᱟᱜ ᱠᱟᱱ ᱛᱟᱦᱮᱸ᱾ ᱦᱮᱸ᱾ ᱱᱮᱛᱟᱨ ᱦᱚᱸ ᱚᱱᱟ ᱵᱟᱯᱞᱟ ᱠᱚᱫᱚ ᱵᱟᱝ ᱡᱩᱛᱩᱜ ᱠᱟᱱᱟ᱾ ᱵᱟᱝ ᱡᱩᱛᱩᱜ ᱠᱟᱱᱟ᱾ ᱵᱟᱝ᱾ ᱚᱠᱟ ᱞᱮᱠᱟ ᱨᱮᱫᱚ ᱭᱟ ᱵᱟᱭ ᱡᱩᱛᱩᱜ ᱠᱟᱱᱟ? ᱭᱟ, ᱚᱱᱮ ᱚᱱᱠᱟ ᱨᱮᱜᱮ᱾ ᱦᱮᱸ? ᱱᱩᱭ ᱢᱟ, ᱢᱟᱱᱮ, ᱪᱮᱫ ᱤᱧ ᱢᱮᱛᱟᱢᱟ, ᱢᱟᱱᱰᱤ ᱠᱚᱲᱟ ᱠᱤᱥᱠᱩ ᱠᱩᱲᱤ ᱦᱚᱯᱚᱱ ᱮᱨᱟᱭ ᱫᱚᱦᱚ ᱠᱮᱫᱮᱭᱟ᱾ ᱦᱮᱸ᱾ ᱟᱫᱚ ᱩᱱᱤ ᱢᱟ ᱵᱟᱭ ᱧᱮᱞ ᱠᱟᱫᱮᱭᱟ, ᱩᱱᱤᱭᱟᱜ ᱪᱮᱫ ᱧᱮᱞᱛᱮ ᱫᱚᱦᱚ ᱞᱮᱫᱮᱭᱟ, ᱢᱟᱥᱮ ᱞᱟᱹᱭ ᱢᱮ? ᱪᱮᱫ ᱧᱮᱞᱛᱮ ᱵᱟᱯᱞᱟᱭᱮᱱᱟᱭ? ᱮ ᱵᱟᱵᱟ᱾ ᱢᱟᱱᱮ ᱩᱵ ᱧᱮᱞᱛᱮ᱾ ᱩᱵ ᱧᱮᱞᱛᱮ᱾ ᱦᱳᱭ᱾ ᱦᱮᱸ᱾ ᱟᱫᱚ ᱱᱮᱛᱟᱨ ᱦᱚᱸ ᱚᱱᱟ ᱟᱹᱨᱤ ᱠᱚ ᱫᱚᱦᱚ ᱠᱮᱫᱟ᱾ ᱚᱱᱟ ᱟᱹᱨᱤ? ᱦᱳᱭ᱾ ᱢᱟᱱᱮ ᱧᱮᱞ ᱫᱚ ᱡᱚᱠᱷᱚᱱ ᱠᱚ ᱧᱮᱞ ᱧᱮᱯᱮᱞ ᱠᱚ ᱪᱟᱞᱟᱜᱼᱟ, ᱦᱮᱸ᱾ ᱟᱫᱚ ᱩᱱᱠᱩ ᱠᱚᱲᱟ ᱠᱩᱲᱤ ᱠᱚᱫᱚ ᱵᱟᱠᱚ ᱧᱮᱯᱮᱞ ᱦᱚᱪᱚ ᱠᱚᱣᱟ᱾ ᱮ ᱵᱟᱵᱟ᱾ ᱦᱳᱭ, ᱦᱳᱭ᱾ ᱟᱫᱚ ᱵᱟᱠᱚ ᱧᱮᱯᱮᱞ ᱦᱚᱪᱚ ᱠᱚᱣᱟ ᱟᱨ ᱠᱚ ᱵᱟᱯᱞᱟ ᱠᱟᱠᱚ ᱠᱟᱱᱟ᱾ ᱦᱮᱸ᱾ ᱟᱨ ᱚᱱᱮ ᱚᱱᱠᱟ ᱨᱮᱜᱮ ᱵᱟᱠᱚ ᱛᱟᱦᱮᱱ ᱠᱟᱱᱟ ᱵᱟᱹᱦᱩ ᱠᱚ᱾ ᱵᱟᱠᱚ ᱛᱟᱦᱮᱱ ᱠᱟᱱᱟ᱾ ᱵᱟᱠᱚ ᱛᱟᱦᱮᱱ᱾ ᱟᱫᱚ ᱚᱱᱟ ᱫᱚ ᱫᱤᱠᱩ ᱦᱚᱲ ᱛᱮᱠᱚ ᱨᱚᱲ ᱟᱠᱟᱫᱟ ᱡᱮ, ᱡᱟᱨ ᱥᱚᱸᱜᱮ ᱠᱚᱛᱷᱟ ᱱᱟᱭ, ᱦᱮᱸ, ᱛᱟᱨ ᱥᱚᱸᱜᱮ ᱪᱟᱥ᱾ ᱟᱪᱪᱷᱟ᱾ ᱟᱨ ᱡᱟᱨ ᱥᱚᱸᱜᱮ ᱫᱮᱠᱷᱟ ᱱᱟᱭ, ᱦᱮᱸ, ᱛᱟᱨ ᱥᱚᱸᱜᱮ ᱵᱟᱥ᱾ ᱚᱱᱮ ᱚᱱᱟ ᱨᱮᱜᱮ ᱛᱚ ᱵᱷᱩᱞ ᱠᱟᱱᱟ ᱫᱚᱢᱮ᱾ ᱦᱮᱸ᱾ ᱛᱟᱨ ᱢᱟᱱᱮ ᱪᱟᱸᱫᱚ ᱵᱚᱸᱜᱟ ᱥᱟᱞᱟᱜ ᱫᱚ ᱧᱮᱯᱮᱞ ᱠᱟᱱᱟᱢ, ᱢᱮᱱᱠᱷᱟᱱ ᱨᱚᱯᱚᱲ ᱢᱟ ᱵᱟᱢ ᱨᱚᱯᱚᱲ ᱠᱟᱱᱟ, ᱛᱤᱥᱮ ᱫᱟᱜᱟ, ᱛᱤᱥ ᱵᱟᱭ ᱫᱟᱜᱟ᱾ ᱟᱪᱪᱷᱟ᱾ ᱮᱱᱦᱚᱸ ᱩᱱᱤ ᱥᱟᱞᱟᱜ ᱜᱮ ᱪᱟᱥᱵᱟᱥ ᱫᱚ ᱥᱚᱢᱯᱚᱨᱠᱚ ᱢᱮᱱᱟᱜᱼᱟ᱾ ᱟᱨ ᱡᱟᱦᱟᱸᱭ ᱥᱟᱞᱟᱜ ᱧᱮᱯᱮᱞ ᱵᱟᱹᱱᱩᱜᱼᱟ, ᱢᱟᱱᱮ ᱵᱟᱹᱦᱩ ᱠᱩᱲᱤ ᱥᱟᱞᱟᱜ, ᱟᱪᱪᱷᱟ, ᱩᱱᱤ ᱥᱟᱞᱟᱜ ᱜᱮ ᱠᱤᱱᱛᱩ ᱟᱢ ᱫᱚ ᱵᱚᱥᱚᱵᱟᱥ ᱦᱩᱭᱩᱜ ᱛᱟᱢᱟ᱾ ᱚᱱᱟ ᱨᱮᱜᱮ ᱠᱟᱹᱴᱤᱡ ᱵᱟᱹᱲᱤᱡ ᱫᱚ ᱵᱟᱹᱲᱤᱡ ᱮᱱ ᱜᱮᱭᱟ᱾ ᱮ ᱵᱟᱵᱟ᱾ ᱪᱮᱫ ᱞᱮᱠᱟᱨᱤᱧ ᱞᱟᱹᱭᱟᱢᱟ? ᱪᱮᱫ ᱞᱮᱠᱟᱨᱮ ᱟᱢᱮᱢ ᱞᱟᱹᱭᱫᱟ? ᱵᱟᱠᱚ ᱧᱮᱞ ᱧᱮᱯᱮᱞᱮᱫ ᱠᱚᱣᱟ ᱱᱮᱛᱟᱨ ᱫᱚ᱾ ᱚᱱᱮ ᱠᱚ ᱞᱟᱹᱭ ᱠᱟᱫᱟ, ᱠᱚᱲᱟ ᱠᱩᱲᱤ ᱨᱟᱹᱡᱤ, ᱪᱮᱫ ᱮᱢ ᱪᱤᱠᱟᱹᱭᱟ ᱢᱟᱹᱡᱷᱤ? ᱚᱱᱟ ᱢᱟ ᱦᱟᱱᱮ ᱯᱷᱟᱸᱠᱟ ᱠᱚᱨᱮᱱᱟᱜ ᱠᱟᱛᱷᱟ᱾ ᱦᱚᱸ᱾ ᱛᱚ ᱱᱚᱜᱼᱚ ᱱᱟ ᱵᱟᱯᱞᱟ ᱠᱟᱛᱷᱟᱧ ᱩᱭᱦᱟᱹᱨ ᱠᱮᱫᱟ᱾ ᱦᱚᱸ᱾ ᱟᱫᱚ ᱢᱤᱫᱴᱟᱝ ᱤᱧ ᱫᱟᱫᱟ ᱦᱚᱲ ᱞᱮ ᱵᱟᱯᱞᱟ ᱟᱹᱜᱩ ᱟᱫᱮᱭᱟ ᱚᱱᱠᱟ ᱜᱮ᱾ ᱟᱪᱪᱷᱟ᱾ ᱵᱩᱡᱷᱟᱹᱣ? ᱟᱫᱚ ᱩᱱᱠᱩ ᱫᱚ ᱦᱟᱱᱮ ᱥᱮᱫᱟᱭ ᱟᱹᱨᱤ ᱞᱮᱠᱟ ᱠᱚ ᱵᱟᱯᱞᱟᱭᱮᱱᱟ᱾ ᱥᱮᱫᱟᱭ ᱟᱹᱨᱤ? ᱦᱳᱭ᱾ ᱮ ᱵᱟᱵᱟ᱾ ᱢᱟᱱᱮ ᱡᱚᱠᱷᱚᱱ ᱧᱮᱯᱮᱞ ᱠᱚ ᱪᱟᱞᱟᱣᱮᱱᱟ, ᱵᱟᱹᱦᱩ ᱧᱮᱞ ᱠᱚ ᱪᱟᱞᱟᱣᱮᱱᱟ, ᱟᱫᱚ ᱤᱧ ᱫᱟᱫᱟ ᱫᱚ ᱵᱟᱠᱚ ᱤᱫᱤ ᱞᱮᱫᱮᱭᱟ᱾ ᱵᱟᱠᱚ ᱤᱫᱤ ᱞᱮᱫᱮᱭᱟ᱾ ᱟᱫᱚ ᱵᱟᱠᱚ ᱤᱫᱤ ᱞᱮ, ᱵᱟᱭ ᱧᱮᱞ ᱮᱱᱟ᱾ ᱦᱚᱸ᱾ ᱟᱨ ᱡᱚᱠᱷᱚᱱ ᱩᱱᱤ ᱤᱧ ᱫᱟᱫᱟ ᱧᱮᱧᱮᱞ ᱠᱚ ᱦᱮᱡ ᱮᱱᱟ, ᱵᱩᱡᱷᱟᱹᱣ? ᱦᱚᱸ᱾ ᱩᱱ ᱦᱚᱸ ᱢᱟᱱᱮ ᱩᱱᱤ ᱵᱟᱹᱦᱩ ᱫᱚ ᱵᱟᱠᱚ ᱟᱹᱜᱩ ᱫᱟᱨᱟ ᱞᱮᱫᱮᱭᱟ᱾ ᱮ ᱵᱟᱵᱟ᱾ ᱢᱟᱱᱮ ᱟᱭᱳ ᱵᱟᱵᱟ ᱠᱩᱥᱤ ᱠᱟᱱᱟ, ᱟᱡ ᱦᱚᱸ ᱠᱩᱥᱤ᱾ ᱟᱡ ᱦᱚᱸ ᱠᱩᱥᱤ᱾ ᱮ ᱵᱟᱵᱟ᱾ ᱟᱫᱚ ᱧᱮᱞ ᱢᱮ, ᱟᱫᱚ ᱟᱠᱚ ᱠᱩᱥᱤᱛᱮ ᱵᱟᱯᱞᱟ ᱢᱟ ᱡᱩᱫᱤ ᱠᱟᱹᱬᱤᱭᱤᱡ ᱛᱟᱢ, ᱠᱷᱩᱨᱫᱤᱭᱤᱡ ᱛᱟᱢ ᱫᱚᱦᱚ ᱦᱩᱭᱩᱜ ᱛᱟᱢᱟ᱾ ᱦᱚᱸ᱾ ᱦᱳᱭ᱾ ᱟᱫᱚ ᱪᱮᱫ ᱮ ᱢᱮᱱᱟ, ᱟᱫᱚ ᱢᱤᱫ ᱪᱟᱱ ᱨᱮ ᱟᱫᱚ ᱦᱟᱱᱟ ᱵᱟᱯᱞᱟ ᱠᱚ ᱫᱤᱱ ᱜᱚᱱ ᱠᱮᱫᱟ, ᱟᱫᱚ ᱵᱟᱯᱞᱟᱜ ᱞᱮ ᱪᱟᱞᱟᱣ ᱮᱱᱟ, ᱵᱩᱡᱷᱟᱹᱣ? ᱦᱚᱸ, ᱦᱚᱸ, ᱦᱚᱸ᱾ ᱟᱫᱚ ᱚᱱᱠᱟ ᱜᱮ ᱵᱟᱯᱞᱟ ᱦᱩᱭᱱᱟ, ᱢᱟᱱᱮ ᱪᱮᱫ ᱤᱧ ᱢᱮᱛᱟᱢᱟ, ᱢᱟᱱᱮ ᱨᱤᱦᱤᱲ ᱵᱤᱫᱤᱲ ᱫᱚᱢᱮ ᱫᱚᱝ ᱠᱚᱞᱮ ᱮᱱᱮᱡ ᱠᱮᱫᱟ᱾ ᱮ ᱵᱟᱵᱟ᱾ ᱟᱨ ᱥᱮᱛᱟᱜ ᱵᱮᱲᱟ ᱦᱟᱱᱮ ᱵᱮᱲᱟ ᱨᱟᱠᱟᱵ ᱯᱤᱨᱤᱡ ᱯᱤᱨᱤᱡ ᱥᱟᱶᱛᱮ ᱵᱟᱯᱞᱟ ᱦᱩᱭᱱᱟ᱾ ᱟᱪᱪᱷᱟ᱾ ᱤᱧ ᱫᱟᱫᱟ ᱫᱚ ᱦᱟᱱᱮ ᱥᱟᱫᱚᱢ ᱪᱮᱛᱟᱱ ᱠᱷᱚᱱ, ᱵᱩᱡᱷᱟᱹᱣ, ᱟᱨ ᱫᱟᱹᱣᱲᱟᱹ ᱪᱮᱛᱟᱱ ᱨᱮ ᱵᱟᱹᱦᱩ ᱠᱩᱲᱤ, ᱵᱩᱡᱷᱟᱹᱣ᱾ ᱮ ᱵᱟᱵᱟ᱾ ᱟᱫᱚ ᱴᱩᱴᱩᱨᱤ ᱚᱴᱟᱜ ᱠᱟᱛᱮ ᱫᱚᱨᱚ ᱫᱚᱨᱚ ᱥᱤᱸᱫᱩᱨ ᱟᱫᱮᱭᱟ᱾ ᱦᱚᱸ᱾ ᱦᱳᱭ᱾ ᱟᱨ ᱥᱤᱸᱫᱩᱨ ᱟᱫᱮ ᱛᱮ ᱟᱫᱚ ᱠᱚ ᱢᱮᱛᱟᱭ ᱠᱟᱱᱟ, "ᱢᱟ ᱪᱚᱜ ᱟᱭ ᱢᱮ ᱟᱨ ᱦᱮᱢ ᱟᱬᱜᱚᱭ᱾" ᱟᱪᱪᱷᱟ᱾ ᱟᱫᱚ ᱪᱚᱜ ᱟᱫᱮ ᱛᱮ ᱦᱮᱢ ᱟᱬᱜᱚ ᱠᱮᱫᱮᱭᱟ᱾ ᱦᱚᱸ᱾ ᱟᱫᱚ ᱟᱬᱜᱚ ᱠᱮᱫᱮ ᱠᱷᱟᱱ ᱟᱫᱚ ᱵᱟᱯᱞᱟ ᱦᱩᱭᱱᱟ᱾ ᱦᱚᱸ᱾ ᱟᱫᱚ ᱵᱟᱯᱞᱟ ᱦᱩᱭᱮᱱ ᱠᱷᱟᱱ ᱟᱫᱚ ᱠᱚ ᱵᱤᱫᱟᱹᱭ ᱠᱮᱫ ᱞᱮᱭᱟ, ᱟᱫᱚ ᱞᱮ ᱦᱮᱡ ᱮᱱᱟ᱾ ᱟᱪᱪᱷᱟ᱾ ᱟᱫᱚ ᱞᱮ ᱦᱮᱡ ᱢᱟᱱᱮ ᱦᱮᱡ ᱮᱱ, ᱟᱫᱚ ᱨᱚᱲ ᱫᱚ ᱵᱟᱹᱠᱤᱱ ᱨᱚᱲ ᱡᱚᱝᱟᱜᱼᱟ᱾ ᱵᱟᱹᱠᱤᱱ ᱨᱚᱲ ᱡᱚᱝᱟᱜᱼᱟ? ᱦᱳᱭ᱾ ᱮ ᱵᱟᱵᱟ᱾ ᱢᱟᱭᱟ᱾ ᱟᱫᱚ ᱵᱟᱹᱠᱤᱱ ᱨᱚᱲ ᱡᱚᱝ ᱠᱷᱟᱱ, ᱦᱚᱸ᱾ ᱟᱫᱚ ᱩᱱᱤ ᱤᱧ ᱫᱟᱫᱟ ᱦᱚᱲ ᱫᱚ ᱫᱟᱠᱟ ᱦᱚᱸ ᱵᱟᱠᱚ ᱮᱢᱟᱭᱟ᱾ ᱵᱟᱠᱚ ᱮᱢᱟᱭᱟ? ᱦᱳᱭ᱾ ᱢᱟᱱᱮ ᱟᱫᱚ ᱵᱟᱠᱚ ᱮᱢᱟᱭ ᱠᱷᱟᱱ ᱟᱫᱚ ᱱᱩᱭ ᱞᱟᱹᱭᱫᱟᱭ, "ᱮᱸᱜᱟᱛᱮ, ᱥᱟᱹᱨᱤ ᱜᱮᱭᱟ, ᱵᱟᱹᱦᱩ ᱟᱹᱜᱩ ᱠᱟᱛᱮ ᱦᱚᱸ ᱫᱟᱠᱟ ᱦᱚᱸᱭᱟ ᱵᱟᱭ ᱤᱢᱟᱹᱧ ᱠᱟᱱ ᱫᱚ᱾" ᱦᱳᱭ᱾ ᱟᱨ ᱩᱱᱠᱩ ᱜᱤᱫᱽᱨᱟᱹ ᱠᱚ ᱡᱚᱠᱷᱚᱱ ᱠᱚ ᱠᱷᱮᱞ ᱵᱟᱲᱟᱭᱟ ᱥᱮ, ᱦᱚᱸ᱾ ᱟᱫᱚ ᱡᱟᱦᱟᱸ ᱡᱚᱠᱷᱚᱱ ᱠᱷᱮᱞ ᱠᱷᱮᱞ ᱛᱮ ᱫᱟᱜ ᱠᱚ ᱛᱮᱛᱟᱝ ᱠᱚ ᱫᱟᱹᱲ ᱤᱫᱤ ᱜᱚᱫᱟ᱾ ᱟᱪᱪᱷᱟ᱾ ᱟᱫᱚ ᱚᱠᱚᱭ ᱠᱚᱫᱚ ᱦᱚᱯᱚᱱ ᱟᱭᱳ, ᱚᱠᱚᱭ ᱠᱚᱫᱚ ᱢᱟᱨᱟᱝ ᱟᱭᱳ᱾ ᱦᱚᱸ᱾ ᱦᱳᱭ᱾ ᱟᱫᱚ ᱩᱱᱠᱩ ᱠᱚ ᱥᱮᱱ ᱠᱟᱛᱮ ᱠᱚ, ᱟᱫᱚ ᱫᱟᱜ ᱠᱚᱠᱚ ᱠᱚᱭᱮᱭᱟ᱾ ᱟᱫᱚ, "ᱮ ᱦᱚᱯᱚᱱ ᱟᱭᱳ, ᱫᱟᱜ ᱛᱮᱛᱟᱝ ᱠᱟᱜ ᱞᱮ ᱫᱚ, ᱠᱟᱹᱴᱤᱡ ᱫᱟᱜ ᱮᱢᱟᱞᱮ᱾" ᱟᱪᱪᱷᱟ᱾ ᱟᱫᱚ ᱤᱱ ᱠᱷᱟᱱ ᱜᱮ ᱟᱫᱚ ᱤᱧ ᱫᱟᱫᱟ ᱫᱚ ᱠᱚᱭᱚᱜ ᱠᱟᱠᱚᱣᱟ ᱟᱨᱮ ᱰᱟᱣᱩᱴᱚᱜᱼᱟ, ᱵᱩᱡᱷᱟᱹᱣ᱾ ᱟᱪᱪᱷᱟ᱾ ᱟᱫᱚ ᱱᱩᱠᱩ ᱢᱟᱠᱚ ᱦᱚᱯᱚᱱ ᱟᱭᱳ ᱫᱮ, ᱛᱟᱦᱞᱮ ᱤᱧ ᱫᱩᱧ ᱪᱤᱞᱤᱭᱟᱭᱟ? ᱤᱧ ᱫᱩᱧ ᱪᱤᱞᱤᱭᱟᱭᱟ? ᱥᱮ ᱤᱧ ᱦᱚᱧ ᱦᱚᱯᱚᱱ ᱟᱭᱳᱣᱟᱭᱟ? ᱮ ᱵᱟᱵᱟ᱾ ᱦᱚᱸ᱾ ᱦᱮᱸ᱾ ᱟᱨᱚ ᱡᱟᱦᱟᱸᱭ ᱠᱚᱠᱚ ᱦᱮᱡ ᱞᱮᱱᱠᱷᱟᱱ ᱩᱱᱠᱩ ᱫᱚᱠᱚ ᱢᱟᱨᱟᱜ ᱟᱭᱳᱣᱟᱭᱟ, ᱩᱱᱠᱩ ᱞᱮ, "ᱮ ᱢᱟᱨᱟᱜ ᱟᱭᱳ, ᱫᱮ ᱫᱟᱜ ᱮᱢᱟᱞᱮᱢ, ᱫᱟᱜ ᱛᱮᱛᱟᱝ ᱠᱟᱜ ᱞᱮᱭᱟ᱾" ᱟᱨᱚ ᱤᱧ ᱫᱟᱫᱟ ᱫᱚ ᱚᱱᱠᱟ ᱜᱮ ᱰᱟᱣᱩᱴᱚᱜᱼᱟ, ᱵᱩᱡᱷᱟᱹᱣ᱾ ᱮ ᱵᱟᱵᱟ᱾ ᱞᱟᱹᱭᱟ, "ᱱᱩᱠᱩ ᱢᱟᱠᱚ ᱢᱟᱨᱟᱜ ᱟᱭᱳ ᱫᱮ, ᱤᱧ ᱫᱩᱧ ᱪᱤᱞᱤᱭᱟᱭᱟ ᱥᱮ ᱤᱧ ᱦᱚᱧ ᱢᱟᱨᱟᱜ ᱟᱭᱳᱣᱟᱭᱟ?" ᱦᱮᱸ᱾ ᱟᱪᱪᱷᱟ᱾ ᱟᱪᱪᱷᱟ᱾ ᱟᱫᱚ ᱤᱧ ᱡᱟᱦᱟᱸ ᱛᱤᱥ ᱠᱚᱨᱮᱧ ᱪᱟᱞᱟᱣ ᱜᱚᱫᱚᱜᱼᱟ ᱟᱠᱚ ᱴᱷᱮᱱ, ᱟᱫᱚᱧ ᱢᱮᱛᱟᱭ ᱠᱟᱱᱟ, "ᱮ ᱦᱤᱞᱤ, ᱪᱮᱫ ᱞᱮᱠᱟ ᱢᱮᱱᱟᱜ ᱯᱮᱭᱟ?" ᱦᱮᱸ᱾ ᱟᱫᱚ ᱞᱟᱹᱭᱫᱟ, "ᱱᱚᱜᱼᱚᱭ ᱵᱷᱟᱜᱮ ᱜᱮ ᱢᱮᱱᱟᱜ ᱞᱮᱭᱟ᱾" ᱮ ᱵᱟᱵᱟ᱾ ᱟᱨᱚ ᱤᱧ ᱫᱟᱫᱟ ᱫᱚᱭ ᱰᱟᱣᱩᱴᱚᱜᱼᱟ, ᱞᱟᱹᱭᱫᱟ, "ᱱᱩᱭ ᱢᱟ ᱦᱤᱞᱤ ᱟᱫᱮ ᱫᱚ," ᱞᱟᱹᱭᱫᱟ, "ᱤᱧ ᱫᱩᱧ ᱪᱤᱞᱤᱭᱮᱭᱟ ᱛᱚᱵᱮ ᱥᱮ ᱤᱧ ᱦᱚᱧ ᱦᱤᱞᱤᱭᱮᱭᱟ?" ᱮ ᱵᱟᱵᱟ᱾ ᱦᱚᱸ, ᱱᱚᱝᱠᱟ ᱵᱩᱡᱷᱟᱹᱣ᱾ ᱦᱚᱸ᱾ ᱟᱫᱚ ᱫᱟᱠᱟ ᱦᱚᱸ ᱵᱟᱠᱚ ᱮᱢᱟᱭᱟ᱾ ᱦᱚᱸ᱾ ᱟᱨ ᱨᱚᱲ ᱦᱚᱸ ᱵᱟᱹᱠᱤᱱ ᱨᱚᱲ ᱡᱚᱝᱟ᱾ ᱦᱮᱞᱳ᱾ ᱮ ᱵᱟᱵᱟ᱾ ᱦᱚᱸ, ᱦᱚᱸ᱾ দোকানদার বিশেষ অনুরোধ, আপনারা কারো সাইকেল রাখিবেন না এই দোকানের সামনে। দায়িত্ব নেবেন না কারো সাইকেল। সাইকেলের গ্যারেজ রাখা আছে, গ্যারেজে যেমন সাইকেল রাখে। ᱟᱫᱚ ᱪᱮᱫ ᱮ ᱢᱮᱱᱟ? ᱦᱮᱸ᱾ ᱟᱨ ᱫᱟᱠᱟ ᱦᱚᱸ ᱡᱚᱠᱷᱚᱱ ᱵᱟᱠᱚ ᱮᱢᱟᱭᱟ, ᱟᱫᱚ ᱟᱹᱰᱤ ᱫᱤᱱ ᱯᱚᱨᱮ ᱟᱫᱚ ᱤᱧ ᱫᱟᱫᱟᱭ ᱢᱮᱱ ᱮᱫᱟ᱾ ᱟᱪᱪᱷᱟ, ᱟᱪᱪᱷᱟ᱾ ᱢᱮᱱ ᱮᱫᱟ, "ᱱᱚᱝᱠᱟ ᱫᱚ ᱛᱤᱱ ᱫᱤᱱ ᱭᱟ ᱥᱟᱞᱟ ᱫᱟᱠᱟ ᱦᱚᱸ ᱵᱟᱭ ᱮᱢᱟᱹᱧ ᱠᱟᱱ ᱫᱚ?" ᱵᱟᱹᱦᱩ ᱟᱹᱜᱩ ᱠᱟᱛᱮ ᱦᱚᱸ ᱛᱤᱱ ᱫᱤᱱ ᱤᱧ ᱞᱩ ᱡᱚᱝᱟᱜᱼᱟ ᱱᱚᱝᱠᱟ ᱫᱚ? ᱦᱳᱭ᱾ ᱟᱫᱚᱭ ᱢᱮᱱ ᱮᱫᱟ, "ᱵᱟᱝ, ᱦᱟᱯᱮ ᱤᱧ ᱟᱭᱳ ᱴᱷᱮᱱᱤᱧ ᱞᱟᱹᱭ ᱠᱟᱭ ᱜᱮ᱾" ᱟᱪᱪᱷᱟ᱾ ᱟᱫᱚ ᱩᱱᱤ ᱤᱧ ᱦᱚᱯᱚᱱ ᱟᱭᱳ ᱴᱷᱮᱱᱮ ᱞᱟᱹᱭ ᱠᱟᱭ ᱠᱟᱱᱟ, ᱵᱩᱡᱷᱟᱹᱣ᱾ ᱟᱫᱚᱭ ᱢᱮᱛᱟᱭ ᱠᱟᱱᱟ, "ᱮ ᱟᱭᱳ, ᱵᱟᱹᱦᱩ ᱥᱮ ᱵᱟᱝ?" ᱠᱚᱲᱟ ᱠᱚᱧ ᱞᱟᱹᱭ ᱟᱯᱮ ᱠᱟᱱᱟ, ᱚᱲᱟᱜ ᱨᱮ ᱚᱠᱚᱭᱟᱜ ᱥᱟᱭᱠᱮᱞ ᱟᱞᱚᱯᱮ ᱫᱚᱦᱚᱭ ᱛᱟᱠᱚᱣᱟ᱾ ᱥᱟᱱᱟᱢ ᱥᱟᱭᱠᱮᱞ ᱜᱮᱨᱮᱡᱽ ᱨᱮ ᱠᱷᱟᱹᱲ ᱛᱟᱵᱚᱱ ᱯᱮ᱾ ᱟᱫᱚᱭ ᱢᱮᱱ ᱮᱫᱟ, "ᱮ ᱟᱭᱳ, ᱵᱟᱹᱦᱩ ᱥᱮ ᱫᱟᱠᱟ ᱜᱮ ᱵᱟᱭ ᱤᱢᱟᱹᱧ ᱠᱟᱱᱟ᱾" ᱟᱨᱮ ᱵᱟᱨ ᱨᱮ ᱥᱟᱭᱠᱮᱞ ᱟᱞᱚᱯᱮ ᱫᱚᱦᱚᱭ ᱛᱟᱵᱚᱱᱟ, ᱜᱮᱨᱮᱡᱽ ᱨᱮ ᱠᱷᱟᱹᱲ ᱛᱟᱵᱚᱱ ᱯᱮ, ᱵᱟᱠᱷᱟᱱ ᱠᱚᱢᱤᱴᱤ ᱨᱮ ᱠᱚᱲᱟ ᱠᱚ ᱪᱟᱞᱟᱜ ᱠᱟᱱᱟ ᱠᱚ, ᱜᱚᱲᱟ ᱠᱚ᱾ ᱟᱫᱚᱭ ᱢᱮᱱ ᱮᱫᱟ, "ᱦᱮᱸ ᱵᱟᱹᱵᱩ, ᱛᱤᱥ ᱠᱷᱚᱱ ᱫᱚ?" ᱟᱫᱚ ᱞᱟᱹᱭᱫᱟ, "ᱛᱤᱥ ᱠᱷᱚᱱ ᱵᱚᱱ ᱟᱹᱜᱩ ᱠᱟᱫᱮᱭᱟ, ᱩᱱ ᱠᱷᱚᱱ ᱜᱮ ᱵᱟᱭ ᱤᱢᱟᱹᱧ ᱠᱟᱱᱟ᱾" ᱟᱪᱪᱷᱟ, ᱟᱪᱪᱷᱟ᱾ ᱟᱫᱚ ᱞᱟᱹᱭᱫᱟ, "ᱪᱮᱫᱟᱜ ᱵᱟᱭ ᱮᱢᱟᱢ ᱠᱟᱱᱟ?" ᱦᱚᱸ᱾ "ᱪᱮᱫ ᱠᱷᱟᱹᱯᱟᱹᱨᱤ ᱢᱟᱹᱯᱟᱹᱨᱤ ᱠᱟᱱᱟ ᱢᱮᱥᱮ ᱪᱮᱫ?" ᱞᱟᱹᱭᱫᱟ, "ᱵᱟᱝ, ᱵᱟᱝ, ᱠᱷᱟᱹᱯᱟᱹᱨᱤ ᱦᱚᱸ ᱵᱟᱝ, ᱮᱢ ᱜᱮ ᱵᱟᱭ ᱤᱢᱟᱹᱧᱟ᱾" ᱦᱚᱸ᱾ ᱟᱫᱚ ᱞᱟᱹᱭᱫᱟ, "ᱟᱪᱪᱷᱟ, ᱵᱟᱹᱦᱩ ᱠᱟᱱᱟᱭ ᱛᱚ᱾ ᱟᱪᱪᱷᱟ᱾ ᱞᱟᱦᱟ ᱯᱮ ᱦᱮᱡ ᱠᱮᱫ ᱦᱤᱡᱩᱜ ᱢᱟ, ᱚᱠᱟᱭᱮᱱᱟᱭ? ᱦᱮᱡ ᱛᱮᱫ ᱦᱤᱡᱩᱜ ᱢᱟ, ᱡᱩᱫᱤ ᱵᱟᱹᱧ ᱮᱜᱮᱨ ᱥᱤᱲᱤ ᱠᱟᱛᱮ, ᱟᱢ ᱫᱚ ᱪᱮᱫ ᱞᱟᱹᱜᱤᱫ ᱫᱚᱞᱮ ᱟᱹᱜᱩ ᱟᱠᱟᱫ ᱢᱮᱭᱟ? ᱥᱟᱞᱟ ᱦᱚᱯᱚᱱᱤᱧ ᱫᱟᱠᱟ ᱵᱟᱢ ᱮᱢᱟᱭᱟ᱾ ᱫᱚᱢᱮ ᱨᱟᱹᱜᱤ ᱨᱟᱹᱜᱤᱭᱮᱱᱟᱭ, ᱵᱩᱡᱷᱟᱹᱣ? ᱦᱮᱸ᱾ ᱟᱫᱚᱭ ᱨᱟᱹᱜᱤᱭᱮᱱ ᱠᱷᱟᱱ ᱞᱟᱹᱭᱫᱟ, "ᱚᱠᱟᱛᱮ ᱪᱟᱞᱟᱣᱱᱟ?" ᱞᱟᱹᱭᱫᱟ, "ᱮᱭ ᱡᱟᱹᱱᱤᱡ ᱯᱩᱠᱷᱨᱤ ᱥᱮᱫ ᱮ ᱪᱟᱞᱟᱣ ᱟᱠᱟᱱᱟ᱾" ᱦᱮᱸ᱾ ᱟᱫᱚ ᱤᱧ ᱦᱚᱯᱚᱱ ᱟᱭᱳ ᱢᱟ ᱫᱚᱢᱮ ᱨᱟᱹᱜᱤ ᱦᱟᱛᱟᱲ ᱟᱠᱟᱱᱟᱭ᱾ ᱟᱫᱚ ᱡᱚᱠᱷᱚᱱ ᱯᱩᱠᱷᱨᱤ ᱥᱮᱫ ᱠᱷᱚᱱᱮ ᱦᱮᱡ ᱮᱱᱟ, ᱡᱚᱠᱷᱚᱱ ᱜᱮ ᱡᱟᱢᱟ ᱡᱮᱢᱱᱤ ᱪᱷᱟᱴᱠᱟᱭ ᱵᱚᱞᱚᱭᱮᱱᱟ, ᱵᱩᱡᱷᱟᱹᱣ? ᱦᱮᱸ᱾ ᱤᱱᱟᱹᱜ ᱠᱷᱟᱱ ᱜᱮ ᱩᱱᱤ ᱦᱚᱯᱚᱱ ᱟᱭᱳ ᱫᱚ ᱮᱜᱮᱨ ᱫᱟᱨᱟᱢᱮ ᱠᱟᱱᱟ᱾ ᱮᱜᱮᱨ ᱫᱟᱨᱟᱢᱮ ᱠᱟᱱᱟ᱾ ᱦᱳᱭ᱾ ᱞᱟᱹᱭᱫᱟ, "ᱦᱮᱸᱫᱮ ᱵᱟᱹᱦᱩ, ᱪᱮᱫᱟᱜ ᱦᱚᱯᱚᱱᱤᱧ ᱫᱚ ᱫᱟᱠᱟ ᱵᱟᱹᱵᱤᱱ ᱮᱢᱟᱭ ᱠᱟᱱᱟ? ᱦᱮᱸ? ᱚᱠᱟᱨᱮ ᱪᱮᱫ ᱪᱤᱠᱟᱹᱭᱮᱱᱟ? ᱡᱟᱦᱟᱱᱟᱜ ᱮ ᱢᱮᱱ ᱟᱠᱟᱫ ᱵᱤᱱᱟ?" ᱮ ᱵᱟᱵᱟ᱾ ᱦᱮᱸ, ᱪᱮᱫ ᱞᱟᱹᱜᱤᱫ ᱞᱮ ᱟᱹᱜᱩ ᱟᱠᱟᱫ ᱵᱤᱱᱟ ᱟᱹᱵᱤᱱ ᱫᱚ? ᱫᱟᱠᱟ ᱵᱟᱹᱵᱤᱱ ᱮᱢᱟᱭ ᱦᱚᱯᱚᱱᱤᱧ? ᱮ ᱵᱟᱵᱟ᱾ ᱫᱚᱢᱮ ᱮᱜᱮᱨ ᱮᱜᱮᱨ ᱵᱟᱯᱮ ᱜᱟᱱ ᱞᱮᱫᱟ ᱭᱟ ᱰᱷᱚᱵᱮ᱾ ᱵᱟᱯᱮ ᱜᱟᱱ ᱞᱮᱜᱼᱟ᱾ ᱪᱮᱫ ᱵᱟᱞᱮ ᱜᱟᱱ ᱞᱮᱫᱟ? ᱢᱟᱱᱮ ᱵᱟᱹᱦᱩ ᱟᱹᱜᱩ ᱜᱮ ᱵᱟᱯᱮ ᱜᱟᱱ ᱞᱮᱜᱼᱟ᱾ ᱪᱮᱫ ᱞᱮᱠᱟᱨᱮ ᱵᱟᱞᱮ ᱜᱟᱱ ᱞᱮᱫᱟ? ᱟᱫᱚ ᱪᱮᱫ ᱞᱮᱠᱟ? ᱚᱱᱮ ᱟᱢ ᱢᱟᱨᱟᱝ ᱟᱭᱳ ᱮᱜᱮᱨᱮᱫ ᱫᱚ ᱦᱮᱸᱫᱮ ᱵᱟᱹᱦᱩ᱾ ᱮᱭᱟ, ᱩᱱᱟᱹᱜ ᱨᱟᱹᱦᱤ ᱪᱟᱹᱣᱰᱟᱹᱞ ᱛᱮᱯᱮ ᱟᱹᱜᱩ ᱠᱮᱫᱮᱭᱟ, ᱟᱫᱚ ᱦᱮᱸᱫᱮᱭᱤᱡ ᱯᱮ ᱟᱹᱜᱩᱭᱮᱭᱟ᱾ ᱭᱟ, ᱦᱮᱸᱫᱮ ᱫᱚ ᱵᱟᱝ᱾ ᱦᱮᱸ? ᱦᱮᱸᱫᱮ ᱫᱚ ᱵᱟᱝ, ᱮᱥᱮᱞ ᱢᱟᱨᱥᱟᱞ᱾ ᱮ ᱵᱟᱵᱟ᱾ ᱦᱳᱭ, ᱢᱟᱱᱮ ᱚᱱᱟ ᱦᱮᱸᱫᱮ ᱵᱟᱹᱦᱩ᱾ ᱩᱱᱤ ᱦᱚᱯᱚᱱ ᱟᱭᱳ ᱫᱚ ᱢᱟᱱᱮ ᱞᱟᱹᱭᱟᱭ ᱢᱮᱱᱛᱮ ᱦᱮᱸᱫᱟ ᱵᱟᱹᱦᱩ, ᱟᱫᱚ ᱨᱟᱹᱜᱤ ᱡᱟᱲ ᱛᱮ ᱟᱫᱚ ᱵᱟᱭ ᱦᱮᱸᱫᱮ ᱵᱟᱹᱦᱩ ᱠᱟᱫᱟ᱾ ᱮ ᱵᱟᱵᱟ᱾ ᱵᱟᱠᱷᱟᱱ ᱩᱱᱤ ᱥᱟᱯᱷᱟ ᱥᱟᱹᱯᱷᱤ ᱮᱥᱮᱨ ᱢᱟᱨᱥᱟᱞ᱾ ᱤᱧᱤᱧ ᱰᱟᱣᱩᱴᱚᱜ ᱠᱟᱱᱟᱞᱤᱧ, ᱮᱛᱮ ᱟᱨ ᱨᱟᱹᱦᱤ ᱪᱟᱹᱣᱰᱟᱹᱞ ᱛᱮᱠᱚ ᱟᱹᱜᱩ ᱠᱮᱫᱮ ᱨᱮᱦᱚᱸ ᱱᱚᱝᱠᱟᱱ ᱦᱮᱸᱫᱮᱭᱤᱡ᱾ ᱦᱳᱭ, ᱟᱫᱚ ᱢᱮᱛᱟᱭ ᱠᱟᱱᱟ, "ᱮᱢᱟᱭ ᱵᱤᱱ᱾ ᱦᱮᱸ᱾ ᱛᱮᱦᱮᱧ ᱠᱷᱚᱱ ᱜᱮ ᱮᱢᱟᱭ ᱵᱤᱱ ᱫᱟᱠᱟ᱾" ᱟᱪᱪᱷᱟ᱾ ᱦᱳᱭ᱾ ᱟᱫᱚ ᱛᱟᱦᱞᱮ ᱪᱮᱫ ᱮᱢ ᱢᱮᱱᱟ? ᱟᱫᱚ ᱞᱟᱹᱭᱫᱟ, "ᱫᱳᱥ ᱟᱠᱟᱫ ᱠᱷᱟᱱ ᱫᱚ ᱠᱷᱟᱱ ᱮᱢᱚᱜ ᱜᱮ ᱞᱟᱜᱟᱜᱼᱟ᱾" ᱟᱫᱚ ᱦᱳᱭ ᱯᱷᱳᱭ ᱫᱟᱠᱟ ᱠᱚ ᱤᱥᱤᱱ ᱠᱮᱫᱟ, ᱵᱩᱡᱷᱟᱹᱣ᱾ ᱟᱪᱪᱷᱟ, ᱟᱪᱪᱷᱟ᱾ ᱟᱨ ᱚᱱᱮ ᱤᱧ ᱫᱟᱫᱟ ᱦᱚᱲ ᱦᱚᱸ ᱪᱮᱫ ᱮᱢ ᱢᱮᱱᱟ, ᱤᱱᱟᱹ ᱦᱤᱞᱳᱜ ᱫᱚ ᱯᱤᱸᱰᱟᱹᱢ ᱠᱩᱰᱟᱹᱢ ᱯᱤᱸᱰᱟᱹ ᱠᱚᱨᱮ ᱠᱚ ᱫᱩᱲᱩᱵ ᱵᱟᱲᱟᱭ ᱠᱟᱱᱟ᱾ ᱫᱩᱲᱩᱵ ᱵᱟᱲᱟᱭ ᱠᱟᱱᱟ᱾ ᱦᱳᱭ᱾ ᱟᱫᱚ ᱫᱩᱲᱩᱵ ᱵᱚᱛᱚᱨ ᱡᱟᱞᱟ᱾ ᱵᱟᱝ, ᱵᱚᱛᱚᱨ ᱫᱚ ᱪᱮᱫᱟᱜ? ᱚᱱᱮ ᱫᱟᱠᱟ ᱠᱚ ᱮᱢᱟᱭ, ᱚᱱᱟ ᱞᱚᱵᱽ ᱛᱮᱫᱚ ᱵᱟᱝ᱾ ᱟᱪᱪᱷᱟ᱾ ᱦᱳᱭ᱾ ᱟᱫᱚ ᱫᱟᱠᱟ ᱠᱚ ᱤᱥᱤᱱ ᱠᱮᱫ ᱛᱮ ᱦᱟᱹᱭ ᱯᱷᱟᱹᱭ᱾ ᱟᱫᱚ ᱫᱟᱜ ᱮ ᱛᱟᱝ ᱠᱮᱫ ᱛᱮ ᱟᱫᱚ ᱤᱫᱤᱭᱟᱭ ᱠᱟᱱᱟ ᱤᱧ ᱫᱟᱫᱟ, ᱵᱩᱡᱷᱟᱹᱣ᱾ ᱟᱪᱪᱷᱟ᱾ ᱟᱫᱚ ᱤᱫᱤᱭᱟᱭ ᱠᱟᱱ ᱠᱷᱟᱱ ᱤᱧ ᱫᱟᱫᱟ ᱫᱚ ᱥᱟᱨᱟᱫᱤᱱ ᱦᱟᱱᱮ ᱦᱟᱱᱮ ᱤᱭᱟᱹ ᱥᱮᱫ ᱜᱮ ᱠᱚᱭᱚᱜ ᱮᱫᱟ, ᱚᱲᱟᱜ ᱥᱮᱫ ᱜᱮ᱾ ᱟᱫᱚ ᱩᱱᱤ ᱦᱚᱸ ᱡᱚᱠᱷᱚᱱ ᱫᱟᱜ ᱛᱟᱝ ᱠᱟᱛᱮ ᱵᱟᱭ ᱦᱤᱡᱩᱜ ᱠᱟᱱᱟ᱾ ᱟᱪᱪᱷᱟ᱾ ᱟᱫᱚ ᱤᱫᱤᱭᱟᱭ ᱠᱟᱱᱟ, ᱟᱫᱚ ᱢᱮᱫ ᱢᱮᱫ ᱠᱤᱱ ᱧᱟᱯᱟᱢ ᱜᱚᱫᱚᱜ ᱠᱟᱱᱟ ᱥᱮ᱾ ᱦᱮᱸ᱾ ᱟᱫᱚ ᱠᱷᱟᱹᱞᱤ ᱨᱮᱦᱚᱸ ᱤᱧ ᱫᱟᱫᱟ ᱫᱚ ᱦᱟᱱᱛᱮ ᱠᱚᱭᱚᱜ ᱠᱟᱫᱟ᱾ ᱦᱟᱱᱛᱮ ᱠᱚᱭᱚᱜ ᱮᱫᱟ, ᱵᱟᱭ ᱧᱮᱞ ᱟᱠᱟᱫᱮ ᱞᱮᱠᱟ᱾ ᱡᱮᱢᱚᱱ ᱵᱟᱭ ᱧᱮᱞ ᱟᱠᱟᱫᱮ ᱞᱮᱠᱟ᱾ ᱦᱮᱸ᱾ ᱟᱫᱚ ᱵᱟᱹᱭ ᱵᱟᱹᱭ ᱛᱮ ᱟᱹᱜᱩ ᱠᱮᱫᱟ ᱞᱚᱴᱟ ᱫᱟᱜ ᱟᱨ ᱚᱱᱟ ᱯᱤᱸᱰᱟᱹ ᱨᱮ ᱫᱚᱲᱚᱢ ᱟᱫᱮᱭᱟᱭ, ᱵᱩᱡᱷᱟᱹᱣ᱾ ᱞᱟᱹᱭᱫᱟ, "ᱱᱮ ᱫᱟᱜ᱾" ᱦᱮᱸ᱾ ᱩᱱᱤ ᱞᱟᱹᱭᱫᱟ, "ᱦᱳᱭ᱾" ᱦᱳᱭ᱾ ᱟᱪᱪᱷᱟ᱾ "ᱱᱮ ᱫᱟᱜ᱾" "ᱦᱳᱭ᱾" ᱤᱱᱟᱹ ᱦᱤᱞᱳᱜ ᱠᱷᱚᱱ ᱠᱟᱹᱴᱤᱡ ᱠᱤᱱ ᱯᱚᱨᱤᱪᱚᱭ, ᱢᱟᱱᱮ, ᱫᱟᱠᱟ ᱠᱚᱭ ᱮᱢᱟ ᱫᱮᱭᱟ᱾ ᱯᱚᱨᱤᱪᱚᱭ ᱮᱱᱟᱠᱤᱱ᱾ ᱦᱳᱭ᱾ ᱟᱪᱪᱷᱟ, ᱟᱪᱪᱷᱟ᱾ ᱛᱟᱨ ᱢᱟᱱᱮ ᱱᱩᱠᱤᱱ ᱫᱚ ᱯᱚᱨᱤᱪᱚᱭ ᱜᱮ ᱵᱟᱹᱠᱤᱱ ᱯᱚᱨᱤᱪᱚᱭ ᱠᱟᱱᱟ, ᱟᱫᱚ ᱪᱮᱫ ᱞᱮᱠᱟᱨᱮ ᱟᱫᱚᱭ ᱨᱚᱲ ᱡᱚᱝᱟ? ᱦᱮᱸ᱾ ᱦᱳᱭ᱾ ᱟᱪᱪᱷᱟ, ᱟᱪᱪᱷᱟ᱾ ᱚᱱᱟᱛᱤᱧ ᱞᱟᱹᱭᱫᱟ, ᱵᱟᱯᱞᱟ ᱨᱮᱫᱚ, ᱵᱟᱯᱞᱟ ᱠᱚᱫᱚ ᱡᱟᱞᱟ ᱜᱮᱭᱟ᱾ ᱢᱟᱱᱮ ᱧᱮᱯᱮᱞ ᱵᱟᱭ ᱧᱮᱯᱮᱞ ᱦᱚᱪᱚᱣᱟᱢᱟ ᱥᱮ ᱯᱚᱨᱤᱪᱚᱭ ᱦᱚᱸ ᱵᱟᱭ ᱯᱚᱨᱤᱪᱚᱭ᱾ ᱦᱳᱭ᱾ ᱦᱤᱢᱟᱹᱭ ᱫᱚᱭ ᱦᱩᱰᱤᱧ ᱜᱮᱭᱟ, ᱦᱚᱨ ᱫᱚ ᱥᱟᱺᱜᱤᱧ ᱜᱮᱭᱟ, ᱪᱮᱫᱟᱜ ᱭᱳ ᱛᱚᱣᱟ ᱫᱟᱨᱮᱢ ᱜᱚᱝᱮ ᱠᱟᱱᱟ? ᱪᱮᱫᱟᱜ ᱭᱳ ᱛᱚᱣᱟ ᱫᱟᱨᱮᱢ ᱜᱚᱝᱮ ᱠᱟᱱᱟ? ᱦᱤᱢᱟᱹᱭ ᱫᱚᱭ ᱦᱩᱰᱤᱧ ᱜᱮᱭᱟ, ᱦᱚᱨ ᱫᱚ ᱥᱟᱺᱜᱤᱧ ᱜᱮᱭᱟ, ᱪᱮᱫᱟᱜ ᱭᱳ ᱛᱚᱣᱟ ᱫᱟᱨᱮᱢ ᱜᱚᱝᱮ ᱠᱟᱱᱟ? ᱪᱮᱫᱟᱜ ᱭᱳ ᱛᱚᱣᱟ ᱫᱟᱨᱮᱢ ᱜᱚᱝᱮ ᱠᱟᱱᱟ? ᱦᱚᱨᱛᱮ ᱦᱤᱡᱩᱜ ᱥᱮᱱᱚᱜ ᱫᱟᱜ ᱫᱚ ᱛᱮᱛᱟᱝᱮᱭᱟ, ᱡᱷᱤᱡᱤᱨᱤ ᱫᱷᱤᱨᱤ ᱫᱤᱥᱚᱢ ᱞᱚᱞᱚᱭᱮᱭᱟ᱾ ᱥᱟᱹᱨᱤᱜᱮ ᱱᱚᱣᱟ ᱵᱟᱯᱞᱟ ᱢᱤᱫᱴᱟᱝ ᱮᱢᱚᱱ ᱥᱟᱹᱜᱟᱹᱭ ᱠᱟᱱᱟ, ᱠᱩᱲᱤ ᱟᱨ ᱠᱚᱲᱟ ᱢᱚᱱ ᱵᱟᱝ ᱢᱤᱞᱟᱹᱣ ᱞᱮᱱᱠᱷᱟᱱ ᱥᱩᱠᱷᱮᱨ ᱥᱚᱝᱥᱟᱨ ᱵᱟᱝ ᱛᱮᱭᱟᱨᱚᱜᱼᱟ᱾ ᱟᱪᱪᱷᱟ᱾ ᱟᱫᱚ ᱩᱱᱤ ᱡᱟᱦᱟᱸᱭ ᱢᱟᱱᱰᱤ ᱠᱚᱲᱟ ᱟᱨ ᱠᱤᱥᱠᱩ ᱠᱚᱲᱟ ᱠᱟᱛᱷᱟ ᱵᱚᱱ ᱞᱟᱹᱭᱮᱫ ᱛᱟᱦᱮᱸ ᱠᱟᱱᱟ᱾ ᱦᱳᱭ᱾ ᱟᱫᱚ ᱚᱱᱮ ᱦᱟᱸᱜ ᱠᱚᱲᱟ ᱢᱟᱭ ᱪᱮᱦᱨᱟ ᱜᱮ᱾ ᱦᱮᱸ᱾ ᱟᱨ ᱩᱵ ᱦᱚᱸ ᱵᱷᱟᱨ ᱵᱷᱟᱨ ᱛᱟᱭ᱾ ᱦᱮᱸ᱾ ᱢᱮᱱᱠᱷᱟᱱ ᱩᱱᱤ ᱡᱟᱸᱜᱟ ᱫᱟᱢᱯᱩ ᱜᱮᱛᱟᱭ ᱫᱚ᱾ ᱮ ᱵᱟᱵᱟ᱾ ᱚᱸᱰᱮ ᱜᱚᱫᱟ ᱢᱟᱱᱰᱤ ᱠᱟᱱ ᱫᱚᱭ ᱦᱟᱸᱜ᱾ ᱜᱚᱫᱟ ᱢᱟᱱᱰᱤ᱾ ᱜᱚᱫᱟ, ᱜᱚᱫᱟ᱾ ᱚ, ᱜᱚᱫᱟ᱾ ᱱᱮᱛᱟᱨ ᱦᱚᱸ ᱢᱟᱱᱰᱤ ᱦᱚᱲ ᱫᱚ ᱜᱚᱫᱟ ᱢᱟᱱᱰᱤ ᱢᱤᱫᱴᱟᱝ ᱠᱷᱤᱞᱰᱤ ᱛᱟᱠᱚᱣᱟ᱾ ᱜᱚᱫᱟ ᱢᱟᱱᱰᱤ ᱢᱮᱱᱟᱜ ᱛᱟᱠᱚᱣᱟ᱾ ᱦᱳᱭ, ᱦᱳᱭ, ᱦᱳᱭ᱾ ᱟᱪᱪᱷᱟ᱾ ᱟᱫᱚ ᱩᱱ ᱨᱮᱦᱚᱸ ᱩᱱᱤ ᱠᱩᱲᱤᱴᱟᱜ ᱫᱚ ᱮᱠᱟᱞ ᱜᱮ ᱵᱟᱭ ᱠᱩᱥᱤ ᱞᱮᱱᱟ᱾ ᱮᱠᱟᱞ ᱜᱮ ᱵᱟᱭ ᱨᱮᱵᱮᱱ ᱞᱮᱱᱟ᱾ ᱟᱫᱚ ᱚᱱᱟᱛᱮ ᱚᱱᱟᱨᱮ ᱫᱚᱢᱮ ᱵᱤᱪᱟᱹᱨ ᱟᱪᱟᱨ ᱦᱩᱭᱱᱟ᱾ ᱦᱮᱸ᱾ ᱟᱪᱪᱷᱟ᱾ ᱛᱚ ᱵᱤᱪᱟᱹᱨ ᱟᱪᱟᱨ ᱨᱮ ᱚᱠᱟ ᱦᱚᱸ ᱵᱟᱝ ᱜᱚᱴᱟ ᱞᱮᱱᱟ, ᱚᱱᱟ ᱫᱚ ᱤᱱᱠᱟᱹ ᱜᱮ ᱛᱟᱦᱮᱸᱭᱮᱱᱟ᱾ ᱦᱚᱸ᱾ ᱮ ᱵᱟᱵᱟ᱾ ᱟᱫᱚ ᱚᱱᱮ ᱚᱱᱟ ᱠᱟᱨᱚᱱ ᱛᱮᱜᱮ ᱱᱟᱦᱟᱜ ᱫᱤᱥᱚᱢ ᱨᱮᱠᱚ ᱢᱮᱱᱫᱟ, ᱵᱟᱝᱟ ᱠᱟᱹᱭᱡᱟᱹ ᱠᱷᱟᱹᱯᱟᱹᱨᱤ ᱚᱠᱚᱭ ᱥᱚᱢᱟᱫᱷᱟᱱ ᱛᱟᱵᱚᱱᱟᱭ? ᱛᱟᱦᱞᱮ ᱢᱤᱫᱴᱟᱝ ᱨᱟᱡᱟᱭ ᱛᱟᱦᱮᱱ ᱠᱷᱟᱱ ᱩᱱᱤ ᱨᱟᱡᱟ ᱦᱩᱱᱟᱹᱝ ᱮ ᱵᱤᱪᱟᱹᱨ ᱠᱮᱛᱟ ᱵᱚᱱᱟ᱾ ᱦᱳᱭ, ᱦᱳᱭ᱾ ᱟᱫᱚ ᱚᱱᱠᱟᱱ ᱛᱟᱞ ᱨᱮᱜᱮ ᱦᱟᱸᱜ ᱛᱚᱲᱮᱜᱚᱲ ᱯᱩᱠᱷᱨᱤ ᱨᱮ ᱦᱮᱞᱳ᱾ ᱥᱚᱞᱮ ᱦᱟᱹᱠᱩ ᱥᱟᱵ ᱠᱟᱛᱮ রাস্তার সাইডে যে সকল সাইকেল, মোটরসাইকেল গ্যারেজের বাইরে রাখা আছে, সেগুলো গ্যারেজের মধ্যে নিয়ে যান, অথবা কমিটির ছেলে সেগুলোকে নিয়ে গ্যারেজের মধ্যে নিয়ে যাবে। যে সকল ᱫᱚᱨᱥᱚᱠᱵᱨᱤᱱᱫᱚ, ᱡᱟᱦᱟᱸᱭ ᱠᱚᱵᱚᱱ ᱥᱟᱭᱠᱮᱞ ᱢᱚᱴᱚᱨᱥᱟᱭᱠᱮᱞ ᱛᱮᱵᱚᱱ ᱦᱮᱡ ᱟᱠᱟᱱ, ᱟᱯᱮ ᱠᱚ ᱡᱚᱛᱚ ᱜᱮᱨᱮᱡᱽ ᱨᱮ ᱥᱟᱢᱵᱟᱣ ᱛᱟᱵᱚᱱ ᱯᱮ, ᱟᱨ ᱵᱟᱠᱷᱟᱱ ᱠᱚᱢᱤᱴᱤ ᱨᱮᱱ ᱠᱚᱲᱟ ᱪᱟᱞᱟᱣ ᱠᱟᱛᱮ ᱜᱮᱨᱮᱡᱽ ᱨᱮᱠᱚ ᱥᱟᱢᱵᱟᱣᱟ᱾ ᱟᱫᱚ ᱪᱤᱠᱟᱹᱭᱮᱱᱟ? ᱮᱱᱠᱷᱟᱱ ᱚᱱᱮ ᱡᱮ ᱠᱟᱹᱭᱡᱟᱹ ᱠᱷᱟᱹᱯᱟᱹᱨᱤ ᱵᱟᱝ ᱜᱚᱴᱟᱜ ᱠᱟᱱ ᱫᱚ, ᱚᱱᱟ ᱛᱮᱜᱮ ᱦᱟᱸᱜ ᱨᱟᱯᱟᱡᱽ ᱠᱚ ᱛᱤᱸᱜᱩᱭᱮᱫ ᱠᱚᱣᱟ᱾ ᱟᱪᱪᱷᱟ᱾ ᱛᱚ ᱨᱟᱯᱟᱡᱽ ᱵᱟᱪᱷᱟᱣ ᱨᱮᱦᱚᱸ ᱚᱱᱮ ᱚᱱᱠᱟᱭᱮᱱᱟ ᱦᱟᱸᱜ, ᱦᱟᱹᱠᱩ ᱠᱚ ᱥᱟᱵ ᱠᱮᱫᱮᱭᱟ ᱢᱩᱨᱢᱩ ᱦᱚᱲ, ᱦᱚᱸ᱾ ᱨᱟᱡᱽ ᱮᱱᱟᱭ ᱠᱤᱥᱠᱩ ᱦᱚᱲ᱾ ᱠᱤᱥᱠᱩ ᱦᱚᱲ᱾ ᱟᱪᱪᱷᱟ᱾ ᱟᱫᱚ ᱠᱤᱥᱠᱩ ᱦᱚᱲᱮ ᱨᱟᱡᱽ ᱮᱱ ᱠᱷᱟᱱ, ᱟᱫᱚ ᱩᱱᱤ ᱢᱟ ᱦᱟᱸᱜ ᱨᱟᱡᱽ ᱢᱟᱹᱪᱤ ᱨᱮ ᱫᱩᱲᱩᱵ ᱮᱱᱟᱭ᱾ ᱦᱮᱸ, ᱦᱮᱸ᱾ ᱠᱤᱥᱠᱩᱭ ᱨᱟᱡᱽ ᱮᱱᱟ, ᱥᱚᱨᱮᱱᱮ ᱥᱤᱯᱟᱹᱦᱤᱭᱮᱱᱟ, ᱟᱪᱪᱷᱟ᱾ ᱦᱮᱢᱵᱨᱚᱢᱮ ᱠᱟᱨᱪᱤᱭᱮᱱᱟ᱾ ᱟᱫᱚ ᱚᱱᱮ ᱡᱟᱦᱟᱸ ᱯᱩᱠᱷᱨᱤ ᱠᱚ ᱯᱷᱩᱲ ᱞᱮᱫ ᱫᱚ, ᱟᱫᱚ ᱥᱟᱨᱮᱡ ᱵᱟᱨᱮᱡ ᱦᱟᱹᱠᱩ ᱥᱟᱵ ᱦᱟᱸᱜ ᱫᱤᱥᱚᱢ ᱦᱚᱲ ᱠᱚ ᱪᱟᱞᱟᱣ ᱟᱠᱟᱱᱟ᱾ ᱟᱪᱪᱷᱟ᱾ ᱟᱪᱪᱷᱟ᱾ ᱫᱤᱥᱚᱢ ᱦᱚᱲ ᱠᱚ ᱪᱟᱞᱟᱣ ᱟᱠᱟᱱ ᱠᱷᱟᱱ, ᱟᱫᱚ ᱩᱱ ᱥᱚᱢᱚᱭ ᱢᱟᱱᱰᱤ ᱦᱚᱲᱮ ᱢᱮᱱᱫᱟ, "ᱴᱷᱤᱠ ᱜᱮᱭᱟ, ᱥᱚᱞᱮ ᱦᱟᱹᱠᱩ ᱢᱟ ᱵᱟᱹᱧ ᱥᱟᱵ ᱫᱟᱲᱮᱭᱟᱫᱮᱭᱟ, ᱦᱳᱭ, ᱦᱳᱭ᱾ ᱤᱪᱟᱹᱜ ᱯᱩᱴᱷᱤ ᱨᱩᱦᱤ ᱥᱟᱵ ᱡᱚᱝᱟ᱾" ᱟᱪᱪᱷᱟ᱾ ᱦᱮᱸ᱾ ᱟᱫᱚ ᱢᱟᱱᱰᱤ ᱦᱚᱲ ᱫᱚ ᱟᱹᱰᱤ ᱠᱤᱥᱟᱹᱬ ᱠᱚ ᱛᱟᱦᱮᱸ ᱠᱟᱱᱟ᱾ ᱟᱪᱪᱷᱟ, ᱟᱪᱪᱷᱟ᱾ ᱟᱨ ᱥᱟᱫᱚᱢ ᱦᱚᱸᱠᱚ ᱛᱟᱦᱮᱸ ᱠᱟᱱ ᱛᱟᱠᱚᱣᱟ᱾ ᱦᱚᱸ᱾ ᱟᱫᱚ ᱢᱟᱱᱰᱤ ᱦᱚᱲ ᱫᱚ ᱦᱟᱸᱜ ᱥᱟᱫᱚᱢ ᱨᱮ ᱫᱮᱡ ᱠᱟᱛᱮ ᱪᱟᱞᱟᱣ ᱟᱠᱟᱱᱟ ᱦᱟᱹᱠᱩ ᱥᱟᱵ᱾ ᱟᱪᱪᱷᱟ᱾ ᱟᱫᱚ ᱯᱩᱠᱷᱨᱤ ᱟᱲᱮ ᱨᱮ ᱥᱟᱫᱚᱢ ᱫᱚᱭ ᱛᱚᱞ ᱠᱮᱫᱮᱭᱟ᱾ ᱟᱨ ᱟᱡ ᱫᱚ ᱦᱟᱹᱠᱩ ᱥᱟᱵ ᱮ ᱟᱬᱜᱚᱭᱮᱱᱟ᱾ ᱟᱪᱪᱷᱟ᱾ ᱟᱫᱚ ᱩᱱ ᱥᱚᱢᱚᱭ ᱠᱤᱥᱠᱩ ᱦᱚᱲᱮ ᱢᱮᱱᱫᱟ, ᱛᱟᱹᱭ ᱛᱚ, ᱢᱟᱱᱰᱤ ᱦᱚᱲᱤᱡ ᱥᱟᱫᱚᱢ ᱟᱹᱜᱩ ᱠᱟᱫᱮᱭᱟ᱾ ᱦᱳᱭ᱾ ᱟᱨ ᱩᱱᱤ ᱥᱟᱞᱟᱜ ᱢᱟ ᱠᱷᱟᱹᱯᱟᱹᱨᱤ ᱢᱮᱱᱟᱜ ᱛᱟᱭᱟ, ᱛᱟᱦᱞᱮ ᱠᱷᱟᱱ ᱩᱱᱤ ᱢᱟᱱᱰᱤ ᱠᱚᱭᱤᱡ ᱥᱟᱫᱚᱢ ᱫᱚᱧ ᱟᱹᱛᱠᱤᱨᱮ ᱛᱟᱠᱚᱣᱟ᱾ ᱟᱪᱪᱷᱟ᱾ ᱮ ᱵᱟᱵᱟ᱾ ᱟᱫᱚ ᱩᱱ ᱥᱚᱢᱚᱭ ᱦᱟᱸᱜ ᱠᱤᱥᱠᱩ ᱨᱟᱯᱟᱡᱽ ᱩᱱᱤ ᱢᱟᱱᱰᱤ ᱠᱚᱭᱤᱡ ᱥᱟᱫᱚᱢ ᱫᱚᱭ ᱟᱹᱛᱠᱤᱨ ᱠᱮᱫᱮᱭᱟ᱾ ᱟᱪᱪᱷᱟ᱾ ᱟᱹᱛᱠᱤᱨ ᱠᱮᱫᱮ ᱠᱷᱟᱱᱮ, ᱢᱟᱱᱰᱤ ᱦᱚᱲ ᱠᱚᱢᱟ ᱟᱨᱦᱚᱸ ᱠᱚ ᱫᱚᱢᱮ ᱠᱚ ᱨᱟᱹᱜᱤᱭᱮᱱᱟ᱾ ᱦᱳᱭ, ᱦᱳᱭ᱾ ᱮ ᱵᱟᱵᱟ᱾ ᱢᱮᱱ ᱫᱟᱠᱚ, ᱮᱠᱮ ᱛᱚ ᱵᱟᱯᱞᱟ ᱵᱟᱹᱦᱩ ᱵᱟᱯᱮ ᱮᱢ ᱠᱟᱫ ᱞᱮᱭᱟ᱾ ᱟᱨ ᱱᱤᱛᱚᱜ ᱯᱮ ᱨᱟᱡᱽ ᱮᱱ ᱠᱷᱟᱱ ᱟᱞᱮᱭᱤᱡ ᱥᱟᱫᱚᱢ ᱦᱚᱸᱯᱮ ᱟᱹᱛᱠᱤᱨ ᱠᱮᱫᱮᱭᱟ᱾ ᱱᱚᱣᱟ ᱫᱚ ᱢᱟᱱᱟᱣ ᱵᱟᱛᱟᱣ ᱵᱟᱝ ᱜᱟᱱᱚᱜᱼᱟ᱾ ᱟᱪᱪᱷᱟ᱾ ᱥᱟᱹᱨᱤ ᱜᱮ ᱵᱚᱭᱦᱟ, ᱡᱟᱦᱟᱸᱭ ᱠᱚ ᱨᱟᱡᱽ ᱞᱮᱱᱠᱷᱟᱱ ᱨᱮᱸᱜᱮᱡ ᱚᱨᱮᱡ ᱫᱚ ᱵᱟᱝ ᱠᱚ ᱢᱟᱱᱟᱣ ᱵᱟᱛᱟᱣ ᱠᱚᱣᱟ᱾ ᱵᱟᱠᱚ ᱢᱟᱱᱟᱣ ᱵᱟᱛᱟᱣ ᱠᱚᱣᱟ᱾ ᱟᱫᱚ ᱚᱱᱠᱟ ᱞᱮᱠᱟᱛᱮ ᱱᱟᱦᱟᱜ ᱢᱟᱱᱰᱤ ᱦᱚᱲ ᱫᱚ ᱟᱸᱜ ᱥᱟᱨ ᱠᱟᱹᱯᱤ ᱟᱛᱮ ᱩᱱᱤ ᱠᱤᱥᱠᱩ ᱨᱟᱯᱟᱡᱽ ᱥᱟᱞᱟᱜ ᱞᱟᱹᱲᱦᱟᱹᱭ ᱪᱟᱞᱟᱣ ᱞᱮᱱ ᱛᱟᱦᱮᱸ ᱠᱟᱱᱟ᱾ ᱟᱪᱪᱷᱟ᱾ ᱞᱟᱹᱲᱦᱟᱹᱭ ᱛᱚ ᱞᱟᱹᱲᱦᱟᱹᱭ, ᱠᱷᱟᱴᱟᱢᱟᱨ ᱞᱟᱹᱲᱦᱟᱹᱭ᱾ ᱮ ᱵᱟᱵᱟ᱾ ᱱᱩᱭ ᱢᱟ ᱥᱚᱨᱮᱱ ᱥᱤᱯᱟᱹᱦᱤ ᱢᱮᱱᱟᱭ ᱛᱟᱭᱟ, ᱦᱳᱭ, ᱦᱳᱭ᱾ ᱦᱮᱢᱵᱨᱚᱢ ᱠᱟᱨᱡᱤ ᱢᱮᱱᱟᱭ ᱛᱟᱭᱟ, ᱦᱚᱸ᱾ ᱟᱨᱚ ᱫᱤᱥᱚᱢ ᱦᱚᱲ ᱢᱮᱱᱟᱜ ᱠᱚᱣᱟ᱾ ᱮᱱᱛᱮ ᱨᱮᱦᱚᱸ ᱢᱟᱱᱰᱤ ᱠᱤᱥᱟᱹᱬ ᱥᱟᱞᱟᱜ ᱛᱩᱯᱩᱫ ᱛᱟᱯᱟᱢ ᱨᱮ ᱵᱟᱭ ᱴᱮᱠᱟ ᱫᱟᱲᱮᱭᱟᱜ ᱠᱟᱱᱟ᱾ ᱵᱟᱭ ᱫᱟᱲᱮᱭᱟᱜ ᱠᱟᱱᱟ᱾ ᱢᱟᱱᱮ ᱵᱟᱨᱟᱵᱟᱨᱤ ᱠᱤᱱ ᱪᱟᱞᱟᱜ ᱠᱟᱱᱟ᱾ ᱦᱮᱸ᱾ ᱮᱠᱫᱚᱢ ᱜᱟᱝ ᱱᱟᱹᱭ ᱥᱩᱬ ᱱᱟᱹᱭ ᱚᱱᱟ ᱢᱟᱭᱟᱢ ᱛᱮ ᱮᱠᱫᱚᱢ ᱜᱟᱵᱟᱣ ᱪᱟᱵᱟᱭᱮᱱᱟ᱾ ᱮ ᱵᱟᱵᱟ᱾ ᱮ ᱵᱟᱵᱟ᱾ ᱢᱟᱭᱟᱢ ᱜᱟᱰᱟ ᱞᱤᱸᱡᱤᱭᱮᱱᱟ᱾ ᱚᱱᱟ ᱠᱟᱛᱷᱟ ᱜᱮ ᱟᱵᱚ ᱵᱟᱦᱟ ᱨᱮ ᱟᱵᱚ ᱵᱚᱱ ᱥᱮᱨᱮᱧ ᱜᱮᱭᱟ᱾ ᱠᱟᱹᱴᱤᱡ ᱵᱚᱱ ᱨᱮᱛᱟᱜᱟᱜ ᱜᱮ᱾ ᱦᱳᱭ, ᱦᱳᱭ, ᱪᱮᱫ ᱞᱮᱠᱟ ᱢᱮᱱᱟᱜᱼᱟ? ᱜᱚᱭᱰᱟ ᱠᱚ ᱢᱟᱯᱟᱜ ᱠᱟᱱᱟ ᱜᱟᱝ ᱱᱟᱹᱭ ᱨᱮ, ᱜᱚᱭᱰᱟ ᱠᱚ ᱢᱟᱯᱟᱜ ᱠᱟᱱᱟ ᱜᱟᱝ ᱱᱟᱹᱭ ᱨᱮ, ᱜᱟᱝ ᱱᱟᱹᱭ ᱨᱮ, ᱵᱟᱱᱟ ᱥᱩᱬ ᱱᱟᱹᱭ ᱨᱮ᱾ ᱜᱚᱭᱰᱟ ᱠᱚ ᱢᱟᱯᱟᱜ ᱠᱟᱱᱟ ᱜᱟᱝ ᱱᱟᱹᱭ ᱨᱮ, ᱜᱚᱭᱰᱟ ᱠᱚ ᱢᱟᱯᱟᱜ ᱠᱟᱱᱟ ᱜᱟᱝ ᱱᱟᱹᱭ ᱨᱮ, ᱜᱟᱝ ᱱᱟᱹᱭ ᱨᱮ, ᱵᱟᱱᱟ ᱥᱩᱬ ᱱᱟᱹᱭ ᱨᱮ᱾ ᱵᱟᱫᱚᱞᱤ ᱠᱚ ᱛᱩᱯᱩᱧ ᱠᱟᱱᱟ ᱜᱟᱝ ᱱᱟᱹᱭ ᱨᱮ, ᱵᱟᱫᱚᱞᱤ ᱠᱚ ᱛᱩᱯᱩᱧ ᱠᱟᱱᱟ ᱦᱟᱯᱲᱟᱢ ᱠᱚᱠᱚ ᱢᱮᱱ ᱟᱠᱟᱫᱟ, ᱪᱮᱫ ᱠᱚ ᱢᱮᱱ ᱟᱠᱟᱫᱟ? ᱵᱟᱝᱢᱟ 12 ᱥᱮᱨᱢᱟ ᱠᱚ ᱞᱟᱹᱲᱦᱟᱹᱭ ᱞᱮᱫ ᱛᱟᱦᱮᱸ ᱠᱟᱱᱟ᱾ ᱮ ᱵᱟᱵᱟ᱾ ᱛᱟᱦᱞᱮ 12 ᱥᱮᱨᱢᱟ ᱡᱚᱠᱷᱚᱱ ᱞᱟᱹᱲᱦᱟᱹᱭ ᱪᱟᱞᱟᱜ ᱠᱟᱱᱟ, ᱪᱤᱠᱟᱹᱨᱮᱢ ᱮᱱᱮᱡ ᱥᱮᱨᱮᱧᱟ? ᱦᱮᱸ᱾ ᱪᱤᱠᱟᱹᱨᱮᱢ ᱵᱚᱸᱜᱟ ᱵᱩᱨᱩᱜᱼᱟ? ᱵᱟᱝ ᱫᱚ ᱚᱲᱟᱜ ᱵᱚᱸᱜᱟ, ᱵᱟᱝ ᱫᱚ ᱴᱟᱺᱰᱤ ᱵᱚᱸᱜᱟ, ᱦᱮᱸ᱾ ᱚᱠᱚᱭ ᱵᱚᱸᱜᱟᱢ ᱥᱮᱵᱟᱭᱮᱭᱟ? ᱟᱪᱪᱷᱟ᱾ ᱠᱷᱟᱹᱞᱤ ᱛᱩᱯᱩᱫ ᱛᱟᱯᱟᱢ, ᱛᱩᱯᱩᱫ ᱛᱟᱯᱟᱢ ᱜᱮ ᱪᱟᱞᱟᱣᱱᱟ 12 ᱥᱮᱨᱢᱟ᱾ ᱟᱪᱪᱷᱟ᱾ ᱛᱚ ᱛᱩᱯᱩᱫ ᱛᱟᱯᱟᱢ ᱨᱮ ᱡᱚᱠᱷᱚᱱ ᱠᱤᱥᱠᱩ ᱨᱟᱯᱟᱡᱽ ᱠᱟᱛᱮ ᱨᱮᱦᱚᱸ ᱵᱟᱭ ᱫᱟᱲᱮᱜ ᱞᱮᱠᱟᱭ ᱵᱩᱡᱷᱟᱹᱣ ᱮᱫᱟ᱾ ᱟᱪᱪᱷᱟ᱾ ᱩᱱ ᱥᱚᱢᱚᱭ ᱩᱭᱦᱟᱹᱨ ᱮᱫᱟ, ᱛᱟᱦᱞᱮ ᱢᱟᱹᱱᱰᱤ ᱦᱚᱲ ᱫᱚ ᱪᱤᱠᱟᱹ ᱞᱮᱠᱟᱨᱮ ᱫᱟᱲᱮ ᱫᱚᱭ ᱧᱟᱢ ᱟᱠᱟᱫᱟ? ᱦᱚᱸ᱾ ᱮ ᱵᱟᱵᱟ᱾ ᱴᱷᱤᱠ ᱚᱱᱟ ᱫᱟᱲᱮ ᱫᱚ ᱩᱱᱤ ᱢᱟᱨᱟᱝ ᱠᱚᱲᱟ ᱡᱟᱦᱟᱸᱭ ᱦᱟᱸᱥᱫᱟ ᱯᱩᱨᱩᱫᱷᱩᱞ, ᱩᱱᱤ ᱥᱚᱯᱚᱦᱚᱫ ᱢᱮᱱᱟᱭᱟ᱾ ᱟᱪᱪᱷᱟ, ᱟᱪᱪᱷᱟ᱾ ᱛᱟᱦᱞᱮ ᱠᱷᱟᱱ ᱩᱱᱠᱩ ᱦᱟᱸᱥᱫᱟ ᱦᱚᱲ ᱜᱮ ᱢᱟᱲᱟᱝ ᱵᱚᱱ ᱜᱚᱡ ᱪᱟᱵᱟ ᱠᱚᱣᱟ᱾ ᱮ ᱵᱟᱵᱟ᱾ ᱦᱟᱸᱥᱫᱟ ᱦᱚᱲ ᱵᱟᱝ ᱵᱚᱱ ᱜᱚᱡ ᱞᱮᱠᱚ ᱠᱷᱟᱱ ᱢᱟᱱᱰᱤ ᱠᱤᱥᱟᱹᱬ ᱥᱟᱞᱟᱜ ᱛᱩᱯᱩᱫ ᱛᱟᱯᱟᱢ ᱛᱮ ᱵᱟᱝ ᱵᱚᱱ ᱫᱟᱲᱮᱜᱼᱟ᱾ ᱮ ᱵᱟᱵᱟ᱾ ᱮ ᱵᱟᱵᱟ᱾ ᱟᱨ ᱢᱟᱱᱰᱤ ᱠᱤᱥᱟᱹᱬ ᱥᱟᱞᱟᱜ ᱛᱩᱯᱩᱫ ᱛᱟᱯᱟᱢ ᱛᱮ ᱵᱟᱝ ᱵᱚᱱ ᱫᱟᱲᱮ ᱞᱮᱠᱷᱟᱱ ᱟᱵᱚ ᱨᱟᱡᱟ ᱨᱮᱱᱟᱜ ᱢᱟᱹᱱ ᱵᱟᱝ ᱛᱟᱦᱮᱱ ᱛᱟᱵᱚᱱᱟ᱾ ᱮ ᱵᱟᱵᱟ᱾ ᱚᱱᱟᱛᱮ ᱠᱤᱥᱠᱩ ᱨᱟᱯᱟᱡᱽ ᱫᱚ ᱩᱱᱠᱩ ᱦᱟᱸᱥᱫᱟ ᱯᱩᱨᱩᱫᱷᱩᱞ ᱠᱚᱭ ᱜᱚᱡ ᱠᱚ ᱞᱟᱹᱜᱤᱫ ᱛᱮ ᱟᱪᱠᱟ ᱜᱮ ᱪᱟᱞᱟᱣ ᱮᱱᱟᱭ ᱪᱟᱢᱯᱟᱱᱟᱜᱟᱨ ᱜᱟᱲ ᱛᱮ᱾ ᱟᱪᱪᱷᱟ᱾ ᱟᱪᱪᱷᱟ᱾ ᱪᱮᱫᱟᱜ ᱥᱮ ᱯᱟᱹᱦᱤᱞ ᱩᱛᱟᱹᱨ ᱨᱮᱫᱚ ᱦᱟᱸᱥᱫᱟ ᱠᱚᱣᱟᱜ ᱜᱟᱲ ᱫᱚ ᱛᱟᱦᱮᱸ ᱠᱟᱱᱟ ᱪᱟᱢᱯᱟᱱᱟᱜᱟᱨ᱾ ᱟᱪᱪᱷᱟ, ᱟᱪᱪᱷᱟ᱾ ᱮ ᱵᱟᱵᱟ᱾ ᱡᱟᱦᱟᱸ ᱫᱚ ᱛᱟᱭᱚᱢ ᱫᱟᱨᱟᱢ ᱢᱩᱨᱢᱩ ᱠᱚᱣᱟᱜ ᱜᱟᱲ ᱢᱮᱱᱛᱮ ᱵᱚᱱ ᱞᱮᱠᱷᱟ ᱡᱚᱠᱷᱟᱭᱮᱫ ᱠᱟᱱᱟ᱾ ᱟᱪᱪᱷᱟ, ᱟᱪᱪᱷᱟ᱾ ᱟᱫᱚ ᱩᱱ ᱦᱟᱸᱜ ᱮᱠᱫᱚᱢ ᱥᱮᱱ ᱮᱱᱟ ᱠᱚ, ᱵᱷᱳᱨ ᱵᱷᱳᱨ ᱛᱮᱠᱚ ᱥᱮᱱ ᱮᱱᱟ᱾ ᱟᱪᱪᱷᱟ᱾ ᱟᱨ ᱮᱠᱫᱚᱢ ᱵᱤᱪᱷᱱᱟᱹ ᱠᱷᱚᱱ ᱟᱹᱣᱨᱤ ᱵᱮᱨᱮᱫ ᱨᱮᱜᱮ ᱜᱚᱦᱚᱲ ᱩᱰᱩᱠᱮᱫ ᱠᱚᱣᱟ ᱠᱚ ᱟᱨ ᱠᱚ ᱥᱚᱢᱟᱜᱮᱫ ᱠᱚᱣᱟ᱾ ᱮ ᱵᱟᱵᱟ᱾ ᱜᱤᱫᱟᱹᱨ ᱛᱟᱢ, ᱯᱤᱫᱟᱹᱨ ᱛᱟᱢ, ᱦᱟᱲᱟᱢ ᱛᱟᱢ, ᱵᱩᱰᱷᱤ ᱛᱟᱢ, ᱠᱚᱲᱟ ᱛᱟᱢ, ᱠᱩᱲᱤ ᱛᱟᱢ, ᱮᱠᱫᱚᱢ ᱠᱚ ᱠᱷᱟᱹᱞᱤ ᱠᱚ ᱥᱟᱢᱟᱜᱮᱫ ᱠᱚᱣᱟ᱾ ᱠᱷᱟᱹᱞᱤ ᱠᱩᱴᱟᱹᱢ ᱜᱮ ᱛᱟᱠᱚ ᱠᱟᱱᱟ᱾ ᱠᱷᱟᱹᱞᱤ ᱠᱩᱴᱟᱹᱢ ᱜᱮ᱾ ᱦᱚᱸ᱾ ᱛᱩᱧᱮ ᱵᱮᱡᱟ, ᱛᱩᱧᱮ ᱵᱮᱡᱟ ᱠᱟᱱᱟᱨᱤ ᱥᱟᱨᱟᱛᱮ᱾ ᱡᱟᱠᱤᱨᱚᱢ ᱠᱟᱹᱯᱤᱛᱮ᱾ ᱛᱩᱧᱮ ᱵᱮᱡᱟ, ᱛᱩᱧᱮ ᱵᱮᱡᱟ ᱢᱟᱨᱤ ᱥᱟᱨᱟᱛᱮ᱾ ᱛᱩᱧᱮ ᱵᱮᱡᱟ ᱢᱟᱜᱮ ᱵᱮᱡᱟ ᱠᱤᱨᱚᱱ ᱠᱟᱹᱯᱤᱛᱮ᱾ ᱛᱩᱧᱩ ᱵᱮᱡᱟ, ᱛᱩᱧᱮ ᱵᱮᱡᱟ ᱠᱟᱱᱟᱨᱤ ᱥᱟᱨᱟᱛᱮ᱾ ᱢᱟᱜᱮ ᱵᱮᱡᱟ, ᱢᱟᱜᱮ ᱵᱮᱡᱟ ᱠᱤᱨᱚᱢ ᱠᱟᱹᱯᱤᱛᱮ᱾ ᱛᱩᱧᱮ ᱵᱮᱡᱟ, ᱛᱩᱧᱮ ᱵᱮᱡᱟ ᱩᱯᱟᱹᱨᱤ ᱥᱟᱨᱟᱛᱮ᱾ ᱢᱟᱜᱮ ᱵᱮᱡᱟ, ᱢᱟᱜᱮ ᱵᱮᱡᱟ ᱠᱤᱨᱚᱢ ᱠᱟᱹᱯᱤᱛᱮ᱾ ᱠᱩᱴᱟᱹᱢ ᱠᱚᱯᱮ, ᱠᱩᱴᱟᱹᱢ ᱠᱚᱯᱮ ᱵᱚᱦᱚᱜ ᱵᱚᱦᱚᱜ, ᱱᱚᱣᱟ ᱜᱮᱛᱚ ᱠᱩᱴᱟᱹᱢ ᱯᱩᱨᱤ ᱫᱚ᱾ ᱠᱩᱴᱟᱹᱢ ᱠᱚᱯᱮ, ᱠᱩᱴᱟᱹᱢ ᱠᱚᱯᱮ ᱵᱚᱦᱚᱜ ᱵᱚᱦᱚᱜ, ᱱᱚᱣᱟ ᱜᱮᱛᱚ ᱥᱟᱹᱨᱤᱜᱮ, ᱦᱮᱸ᱾ ᱚᱠᱟ ᱠᱤᱥᱠᱩ ᱟᱨ ᱢᱟᱱᱰᱤᱭᱟᱜ ᱛᱟᱯᱟᱢ, ᱦᱮᱸ᱾ ᱚᱱᱟ ᱨᱮᱱᱟᱜ ᱚᱨᱥᱚᱝ ᱯᱟᱲᱟᱣ ᱮᱱᱟ ᱦᱟᱸᱥᱫᱟ ᱠᱤᱥᱟᱹᱬ ᱠᱚᱴᱷᱮᱱ᱾ ᱟᱪᱪᱷᱟ᱾ ᱚᱛᱷᱚᱪᱚ ᱦᱟᱸᱥᱫᱟ ᱠᱤᱥᱟᱹᱬ ᱫᱚ, ᱦᱮᱸ, ᱢᱟᱱᱰᱤ ᱥᱟᱞᱟᱜ ᱫᱚ ᱵᱟᱭ ᱡᱳᱜᱟᱡᱳᱜᱽ ᱠᱟᱫᱟ, ᱥᱮ ᱞᱟᱹᱲᱦᱟᱹᱭ ᱨᱮᱦᱚᱸ ᱵᱟᱭ᱾ ᱨᱟᱯᱟᱡᱽ ᱨᱟᱡᱽᱢᱟᱹᱪᱤ ᱨᱮ ᱫᱩᱲᱩᱵ ᱠᱟᱛᱮ ᱨᱮᱦᱚᱸ, ᱦᱮᱸ, ᱥᱚᱨᱮᱱ ᱥᱤᱯᱟᱹᱦᱤ ᱛᱟᱦᱮᱱ ᱛᱩᱞᱩᱡ ᱢᱟᱱᱰᱤ ᱠᱤᱥᱟᱹᱬ ᱥᱟᱞᱟᱜ ᱞᱟᱹᱲᱦᱟᱹᱭ ᱨᱮ ᱵᱟᱭ ᱫᱟᱲᱮᱜ ᱠᱟᱱ ᱫᱚ᱾ ᱦᱮᱸ᱾ ᱟᱪᱪᱷᱟ᱾ ᱚᱱᱟᱛᱮ ᱥᱚᱱᱫᱮᱦᱚ ᱠᱮᱫᱟ ᱯᱟᱞᱮ ᱦᱟᱸᱥᱫᱟ ᱠᱤᱥᱟᱹᱬ ᱚᱸᱰᱮ ᱜᱚᱲᱚ ᱥᱚᱯᱚᱦᱚᱫ ᱢᱮᱱᱟᱭᱟ᱾ ᱛᱟᱦᱞᱮ ᱦᱟᱸᱥᱫᱟ ᱠᱤᱥᱟᱹᱬ ᱢᱟᱜ ᱜᱚᱡ ᱞᱮᱠᱷᱟᱱ, ᱠᱩᱴᱟᱹᱢ ᱜᱚᱡ ᱞᱮᱠᱷᱟᱱ ᱢᱟᱱᱰᱤ ᱦᱚᱲᱟᱜ ᱫᱟᱲᱮ ᱫᱚ ᱠᱚᱢ ᱡᱩᱨᱤᱜ ᱛᱟᱠᱚᱣᱟ᱾ ᱦᱳᱭ, ᱪᱟᱵᱟᱜᱼᱟ᱾ ᱟᱪᱪᱷᱟ᱾ ᱚᱱᱟᱛᱮ ᱟᱪᱠᱟ ᱜᱮ, ᱴᱟᱴᱠᱟ ᱜᱮ ᱚᱱᱟ ᱦᱟᱸᱥᱫᱟ ᱠᱚᱣᱟᱜ ᱜᱟᱲ ᱨᱮ ᱥᱮᱱ ᱠᱟᱛᱮ ᱟᱫᱚ ᱥᱟᱱᱟᱢ ᱠᱚ ᱦᱮᱞᱮᱡ ᱪᱟᱵᱟ ᱠᱮᱫ ᱠᱚᱣᱟ᱾ ᱟᱪᱪᱷᱟ᱾ ᱮ ᱵᱟᱵᱟ᱾ ᱟᱫᱚ ᱩᱱ ᱥᱚᱢᱚᱭ ᱴᱷᱤᱠ ᱡᱤᱨᱤ ᱦᱤᱨᱤ ᱵᱮᱲᱟᱭ ᱨᱟᱠᱟᱵ ᱟᱠᱟᱱᱟ᱾ ᱟᱫᱚ ᱢᱤᱫᱴᱟᱝ ᱵᱩᱰᱷᱤ ᱮᱨᱟ ᱫᱚ ᱵᱟᱨᱭᱟ ᱠᱟᱹᱴᱤᱡ ᱠᱟᱹᱴᱤᱡ ᱜᱤᱫᱽᱨᱟᱹ, ᱦᱮᱸ, ᱡᱟᱦᱟᱸ ᱫᱚ ᱱᱟᱵᱟᱞᱚᱠ ᱜᱮᱭᱟ ᱠᱤᱱ, ᱩᱱᱠᱤᱱ ᱫᱚᱠᱤᱱ ᱮᱵᱷᱮᱱ ᱟᱠᱟᱱᱟ᱾ ᱟᱫᱚ ᱚᱱᱟ ᱥᱮᱛᱟᱜ ᱯᱟᱭᱟᱨ ᱨᱮᱜᱮ ᱦᱟᱸᱜ ᱠᱩᱞᱦᱤ ᱫᱷᱩᱲᱤ ᱨᱮᱠᱚ ᱮᱱᱮᱡ ᱡᱚᱝ ᱠᱟᱱᱟ᱾ ᱟᱪᱪᱷᱟ, ᱟᱪᱪᱷᱟ᱾ ᱥᱮᱛᱟᱜ ᱯᱟᱭᱟᱨ ᱦᱟᱸᱜ ᱠᱩᱞᱦᱤ ᱫᱷᱩᱲᱤ ᱨᱮᱠᱚ ᱮᱱᱮᱡ ᱡᱚᱝ ᱠᱟᱱᱟ᱾ ᱩᱱᱤ ᱜᱤᱫᱽᱨᱟᱹᱭ ᱪᱮᱨᱮᱡᱮᱫ ᱠᱤᱱᱟ᱾ ᱟᱪᱪᱷᱟ᱾ ᱥᱤᱢ ᱥᱤᱢᱟᱹᱞᱳ, ᱥᱤᱢᱟᱹᱞᱳ, ᱵᱷᱟᱞᱩᱠ ᱞᱟᱴᱟ ᱯᱟᱴᱟ᱾ ᱥᱤᱢ ᱞᱟᱡ ᱫᱚ ᱜᱟᱭᱟᱨ ᱜᱩᱭᱩᱨ, ᱵᱟᱱᱟ ᱞᱟᱡ ᱫᱚ ᱦᱟᱸᱰᱨᱩᱝ᱾ ᱟᱪᱪᱷᱟ᱾ ᱟᱫᱚ ᱠᱚᱱ ᱜᱤᱫᱽᱨᱟᱹ ᱜᱷᱚᱨᱮ ᱰᱷᱟᱠᱱᱤ ᱟᱪᱷᱮ, ᱜᱩᱰᱩᱢ ᱰᱷᱩᱡ ᱯᱟᱭᱨᱟ᱾ ᱦᱳᱭ᱾ ᱟᱪᱪᱷᱟ᱾ ᱦᱳᱭ᱾ ᱟᱫᱚ ᱩᱱᱠᱤᱱ ᱜᱤᱫᱽᱨᱟᱹᱣᱟᱜ ᱮᱱᱮᱡ ᱥᱮᱨᱮᱧ ᱧᱮᱞᱛᱮ, ᱦᱮᱸ, ᱩᱱᱠᱤᱱᱟᱜ ᱰᱟᱴᱟ ᱵᱟᱹᱱᱩᱜᱼᱟ ᱯᱷᱚᱜᱽᱲᱟ ᱢᱚᱪᱟ ᱨᱮᱱᱟᱜ ᱞᱟᱸᱫᱟ ᱧᱮᱞᱛᱮ, ᱩᱱᱠᱩ ᱥᱚᱨᱮᱱ ᱥᱤᱯᱟᱹᱦᱤ ᱠᱤᱱᱛᱩ ᱚᱱᱛᱚᱨ ᱨᱮ ᱫᱟᱭᱟ ᱥᱮᱴᱮᱨᱮᱫ ᱠᱚᱣᱟ᱾ ᱟᱪᱪᱷᱟ᱾ ᱮ ᱵᱟᱵᱟ᱾ ᱟᱨ ᱠᱚ ᱠᱚᱯᱚᱭᱚᱜ ᱠᱟᱱᱟ᱾ ᱦᱮᱸ᱾ ᱦᱮᱸᱭᱟ, ᱮᱦᱮᱞ ᱵᱮᱠᱮᱡ ᱜᱤᱫᱽᱨᱟᱹᱢ ᱢᱟᱜ ᱜᱚᱡ ᱠᱤᱱᱟ? ᱦᱮᱸ᱾ ᱮᱦᱮᱞ ᱵᱮᱠᱮᱡ ᱜᱤᱫᱽᱨᱟᱹᱢ ᱠᱩᱴᱟᱹᱢ ᱜᱚᱡ ᱫᱟᱲᱮᱭᱟᱠᱤᱱᱟ? ᱮ ᱵᱟᱵᱟ᱾ ᱥᱟᱹᱨᱤᱜᱮ, ᱩᱱᱠᱤᱱ ᱡᱟᱦᱟᱸᱭ ᱱᱟᱵᱟᱞᱚᱠ ᱠᱟᱹᱴᱤᱡ ᱠᱟᱹᱴᱤᱡ ᱜᱤᱫᱽᱨᱟᱹ ᱟᱡ ᱵᱟᱵᱟ ᱟᱭᱳ ᱥᱟᱞᱟᱜ ᱠᱤᱱ ᱮᱱᱮᱡ ᱡᱚᱝ ᱠᱟᱱ ᱛᱟᱦᱮᱸᱫ, ᱦᱮᱸ, ᱩᱱᱠᱤᱱ ᱫᱚ ᱵᱟᱠᱚ ᱜᱚᱡ ᱫᱟᱲᱮᱭᱟᱜ ᱠᱤᱱᱟ᱾ ᱮ ᱵᱟᱵᱟ᱾ ᱟᱪᱪᱷᱟ᱾ ᱵᱟᱠᱚ ᱜᱚᱡ ᱫᱟᱲᱮᱭᱟᱜ ᱠᱤᱱ ᱠᱷᱟᱱ, ᱦᱮᱸ, ᱦᱮᱸ᱾ ᱟᱫᱚ ᱠᱚ ᱨᱩᱣᱟᱹᱲ ᱪᱟᱞᱟᱣᱮᱱᱟ ᱠᱤᱥᱠᱩ ᱨᱟᱡᱟ ᱴᱷᱮᱱ᱾ ᱟᱪᱪᱷᱟ᱾ ᱩᱱᱨᱮ ᱠᱤᱥᱠᱩ ᱨᱟᱡᱽ ᱠᱚ ᱢᱮᱛᱟᱭ ᱠᱟᱱᱟ, ᱦᱮᱸ, ᱡᱮ ᱜᱚᱡ ᱫᱚᱞᱮ ᱜᱚᱡ ᱪᱟᱵᱟ ᱟᱠᱟᱫ ᱠᱚᱣᱟ, ᱦᱳᱭ, ᱢᱮᱱᱠᱷᱟᱱ ᱯᱮᱭᱟ ᱦᱚᱲ ᱞᱮ ᱥᱟᱨᱮᱡ ᱟᱠᱟᱫ ᱠᱚᱣᱟ᱾ ᱟᱪᱪᱷᱟ᱾ ᱯᱮᱭᱟ ᱦᱚᱲ᱾ ᱠᱤᱥᱠᱩ ᱦᱚᱲ ᱢᱮᱱᱫᱟ, "ᱪᱮᱫᱟᱜ ᱯᱮ ᱥᱟᱨᱮᱡ ᱠᱮᱫ ᱠᱚᱣᱟ?" ᱦᱳᱭ᱾ ᱢᱮᱱᱫᱟᱭ, "ᱵᱟᱝᱟ, ᱢᱤᱫᱴᱟᱝ ᱫᱚ ᱫᱚᱢᱮ ᱵᱩᱰᱷᱤ ᱠᱟᱱᱟᱭ, ᱠᱩᱰᱩ ᱠᱩᱰᱩᱭ ᱛᱟᱲᱟᱢᱟ, ᱟᱨ ᱵᱟᱨᱭᱟ ᱫᱚᱠᱤᱱ ᱱᱟᱵᱟᱞᱚᱠ ᱜᱮᱭᱟ, ᱠᱩᱞᱦᱤ ᱵᱟᱹᱞᱤ ᱨᱮᱠᱤᱱ ᱮᱱᱮᱡ ᱡᱚᱝ ᱠᱟᱱᱟ᱾" ᱮ ᱵᱟᱵᱟ᱾ ᱟᱪᱪᱷᱟ᱾ ᱩᱱᱠᱤᱱ ᱜᱤᱫᱽᱨᱟᱹ ᱫᱚ ᱱᱩᱱᱟᱹᱜ ᱪᱮᱦᱨᱟ ᱠᱤᱱ ᱮᱱᱮᱡ ᱥᱮᱨᱮᱧ ᱡᱚᱝ ᱠᱟᱱᱟ, ᱦᱮᱸ, ᱟᱞᱮ ᱵᱟᱝᱞᱮ ᱢᱟᱜ ᱫᱟᱲᱮ ᱠᱟᱫ ᱠᱤᱱᱟ, ᱵᱟᱝᱞᱮ ᱛᱩᱧ ᱫᱟᱲᱮ ᱠᱟᱫ ᱠᱤᱱᱟ, ᱦᱮᱸ, ᱵᱟᱝᱞᱮ ᱠᱩᱴᱟᱹᱢ ᱫᱟᱲᱮ ᱠᱟᱫ ᱠᱤᱱᱟ᱾ ᱟᱪᱪᱷᱟ᱾ ᱩᱱ ᱥᱚᱢᱚᱭ ᱠᱤᱥᱠᱩ ᱨᱟᱡᱮ ᱢᱮᱱᱫᱟ, ᱢᱤᱫᱴᱟᱝ ᱦᱩᱰᱤᱧ ᱦᱩᱰᱤᱧ ᱵᱟᱹᱲᱤ ᱡᱟᱝ ᱪᱮᱫ ᱮ ᱢᱮᱱ ᱮᱫᱟ? ᱚᱛ ᱨᱮ ᱵᱩᱡᱩᱨ ᱞᱮᱱᱠᱷᱟᱱ, ᱦᱮᱸ᱾ ᱟᱨ ᱥᱮᱨᱢᱟ ᱪᱟᱸᱫᱳ ᱫᱟᱜ ᱡᱟᱹᱲᱤ ᱛᱮ ᱞᱚᱦᱚᱫ ᱞᱮᱱᱠᱷᱟᱱ ᱯᱚᱴᱠᱚᱡᱚᱜᱼᱟ᱾ ᱦᱳᱭ᱾ ᱟᱪᱪᱷᱟ᱾ ᱯᱳᱭᱞᱳ ᱫᱚ ᱵᱟᱨᱭᱟ ᱢᱟᱛᱨᱚ ᱥᱟᱠᱟᱢᱚᱜᱼᱟ᱾ ᱢᱤᱫ ᱫᱤᱱ ᱦᱤᱞᱳᱜ ᱱᱩᱱᱟᱹᱜ ᱢᱟᱨᱟᱝ ᱫᱟᱨᱮᱜᱼᱟ, ᱦᱮᱸ᱾ ᱫᱷᱟᱹᱨᱛᱤ ᱯᱩᱨᱤ ᱛᱟᱞᱟᱭ ᱮᱥᱮᱫᱟ᱾ ᱟᱪᱪᱷᱟ᱾ ᱟᱪᱪᱷᱟ᱾ ᱩᱱᱠᱤᱱ ᱦᱟᱸᱥᱫᱟ ᱠᱚᱨᱮᱱ ᱵᱟᱨᱭᱟ ᱠᱚᱲᱟ ᱠᱤᱱ ᱟᱠᱟᱫ ᱠᱤᱱ ᱫᱚ, ᱩᱱᱠᱤᱱ ᱯᱮ ᱥᱟᱨᱮᱡ ᱠᱟᱠᱤᱱ ᱠᱷᱟᱱ ᱢᱤᱫ ᱫᱤᱱ ᱦᱤᱞᱳᱜ ᱟᱵᱚ ᱥᱟᱞᱟᱜ ᱠᱤᱱ ᱞᱟᱹᱲᱦᱟᱹᱭᱟ᱾ ᱟᱪᱪᱷᱟ᱾ ᱟᱨ ᱦᱟᱹᱛᱤ ᱞᱮᱠᱟᱱ ᱫᱟᱲᱮ ᱠᱤᱱ ᱟᱨᱡᱟᱣᱟ᱾ ᱦᱚᱸ᱾ ᱛᱟᱹᱨᱩᱵ ᱞᱮᱠᱟ ᱠᱤᱱ ᱜᱟᱨᱡᱟᱜᱼᱟ᱾ ᱦᱮᱸ᱾ ᱢᱮᱱᱫᱟᱠᱚ, ᱥᱟᱹᱨᱤ ᱠᱟᱛᱷᱟ ᱠᱟᱱ ᱜᱮᱭᱟ ᱛᱚ᱾ ᱦᱳᱭ, ᱦᱳᱭ᱾ ᱢᱮᱱᱫᱟ, ᱫᱳ, ᱩᱱᱠᱤᱱ ᱜᱚᱡ ᱠᱤᱱ ᱯᱮ᱾ ᱟᱪᱪᱷᱟ᱾ ᱪᱮᱫ ᱞᱮᱠᱟᱱ ᱨᱟᱡᱟ ᱦᱩᱠᱩᱢ ᱮᱫᱟ᱾ ᱩᱱᱠᱤᱱ ᱠᱩᱞᱦᱤ ᱵᱟᱹᱞᱤ ᱨᱮ ᱮᱱᱮᱡ ᱡᱚᱝ ᱠᱟᱱ ᱜᱤᱫᱽᱨᱟᱹ, ᱦᱮᱸ᱾ ᱩᱱᱠᱤᱱ ᱯᱮ᱾ ᱟᱪᱪᱷᱟ᱾ ᱛᱟᱦᱞᱮ ᱠᱷᱟᱱ ᱪᱤᱠᱟᱹ ᱛᱮᱠᱚ ᱜᱚᱡ ᱠᱤᱱᱟ? ᱮ ᱵᱟᱵᱟ᱾ ᱚᱠᱚᱭ ᱛᱩᱧ ᱠᱤᱱᱟᱭ? ᱚᱠᱚᱭ ᱢᱟᱜ ᱠᱤᱱᱟᱭ? ᱚᱠᱚᱭ ᱠᱩᱴᱟᱹᱢ ᱠᱤᱱᱟᱭ? ᱚᱠᱚᱭ ᱠᱩᱴᱟᱹᱢ ᱠᱤᱱᱟᱭ? ᱚᱱᱠᱟᱱ ᱱᱤᱨᱢᱟᱭ ᱦᱚᱲ ᱵᱟᱹᱱᱩᱜ ᱟᱠᱟᱫ ᱠᱚᱣᱟ᱾ ᱟᱪᱪᱷᱟ᱾ ᱟᱪᱪᱷᱟ᱾ ᱚᱱᱟᱛᱮ ᱪᱟᱣᱨᱟ ᱵᱷᱟᱨᱟ ᱠᱟᱰᱟ ᱠᱚ ᱡᱚᱲᱟᱣ ᱠᱮᱫ ᱠᱤᱱᱟ᱾ ᱟᱪᱪᱷᱟ᱾ ᱮ ᱵᱟᱵᱟ᱾ ᱪᱟᱣᱨᱟ ᱵᱷᱟᱨᱟ ᱠᱟᱰᱟ ᱡᱚᱲᱟᱣ ᱠᱟᱛᱮ, ᱦᱚᱸ᱾ ᱩᱱᱠᱤᱱ ᱠᱩᱞᱦᱤ ᱵᱟᱹᱞᱤ ᱨᱮᱠᱤᱱ ᱮᱱᱮᱡ ᱠᱟᱱ ᱜᱤᱫᱽᱨᱟᱹ, ᱦᱚᱸ᱾ ᱟᱨ ᱩᱱᱤ ᱵᱩᱰᱷᱤ ᱦᱟᱸᱜ ᱠᱚ ᱟᱬᱜᱚᱢ ᱜᱚᱡ ᱠᱤᱱᱟ ᱦᱟᱸᱜ᱾ ᱟᱪᱪᱷᱟ᱾ ᱟᱪᱪᱷᱟ᱾ ᱩᱱ ᱥᱚᱢᱚᱭ ᱡᱚᱠᱷᱚᱱ ᱟᱬᱜᱚᱢ ᱠᱚ ᱡᱚᱲᱟᱣ ᱟᱹᱜᱩᱭᱮᱫᱟ, ᱦᱚᱸ᱾ ᱟᱨ ᱠᱚ ᱦᱟᱸᱠ ᱤᱫᱤᱭᱮᱫᱟ, ᱩᱱᱤ ᱵᱩᱰᱷᱤ ᱠᱤᱱᱛᱩᱭ ᱵᱟᱰᱟᱭ ᱠᱟᱱ ᱛᱮᱦᱮᱧ ᱫᱚᱠᱚ ᱜᱚᱡ ᱞᱮᱭᱟ ᱟᱞᱮ ᱦᱚᱸ᱾ ᱟᱪᱪᱷᱟ, ᱮ ᱵᱟᱵᱟ᱾ ᱚᱱᱟᱛᱮ ᱩᱱᱤ ᱵᱩᱰᱷᱤ ᱪᱟᱣᱨᱟ ᱵᱷᱟᱨᱟ ᱠᱟᱰᱟ ᱢᱮᱛᱟᱭ ᱠᱟᱱᱟ, "ᱦᱮ ᱪᱟᱣᱨᱟ ᱵᱷᱟᱨᱟ ᱠᱟᱰᱟ, ᱦᱚᱸ᱾ ᱪᱮᱫ ᱦᱟᱸᱥᱫᱟ ᱵᱚᱝᱥᱚ ᱵᱤᱱ ᱪᱟᱵᱟᱭ ᱜᱮᱭᱟ?" ᱦᱳᱭ᱾ ᱟᱪᱪᱷᱟ᱾ ᱚᱱᱟᱛᱮ ᱩᱱᱠᱤᱱ ᱠᱟᱰᱟ ᱢᱮᱫ ᱠᱷᱚᱱ ᱦᱚᱸ ᱢᱮᱫ ᱫᱟᱜ ᱡᱚᱨᱚ ᱞᱮᱱ ᱛᱟᱦᱮᱸ ᱦᱤᱰᱤᱨ ᱦᱤᱰᱤᱨ᱾ ᱟᱪᱪᱷᱟ᱾ ᱩᱱ ᱥᱚᱢᱚᱭ ᱩᱱᱠᱤᱱ ᱠᱟᱰᱟ ᱟᱬᱜᱚᱢ ᱡᱚᱲᱟᱣ ᱠᱟᱛᱮ ᱠᱤᱱ ᱫᱟᱹᱲ ᱯᱟᱨᱚᱢᱮᱱᱟ᱾ ᱟᱨ ᱵᱚᱱ ᱠᱷᱩᱨᱟᱹ ᱨᱮ ᱟᱬᱜᱚᱢ ᱫᱚᱠᱤᱱ ᱡᱷᱟᱹᱞᱤ ᱦᱚᱪᱚ ᱠᱮᱫᱟ ᱡᱟᱦᱟᱸ ᱞᱮᱠᱟ ᱛᱮᱜᱮ᱾ ᱟᱪᱪᱷᱟ᱾ ᱟᱪᱪᱷᱟ᱾ ᱚᱱᱟᱛᱮ ᱩᱱᱤ ᱵᱩᱰᱷᱤ ᱦᱚᱸ ᱵᱟᱭ ᱜᱚᱡ ᱞᱮᱱᱟ᱾ ᱦᱚᱸ᱾ ᱟᱨ ᱠᱤ ᱡᱟᱦᱟᱸ ᱵᱟᱨᱭᱟ ᱠᱚᱲᱟ ᱜᱤᱫᱽᱨᱟᱹ, ᱩᱱᱠᱤᱱ ᱦᱚᱸ ᱵᱟᱹᱠᱤᱱ ᱜᱚᱡ ᱞᱮᱱᱟ᱾ ᱵᱟᱹᱠᱤᱱ ᱜᱚᱡ ᱞᱮᱱᱟ᱾ ᱢᱮᱱᱠᱷᱟᱱ ᱵᱟᱡᱟᱣ ᱫᱚᱠᱤᱱ ᱵᱟᱡᱟᱣ ᱮᱱᱟ᱾ ᱦᱚᱸ᱾ ᱟᱪᱪᱷᱟ᱾ ᱢᱤᱫᱴᱟᱝ ᱫᱚ ᱢᱮᱫ ᱠᱟᱬᱟᱭᱮᱱ ᱛᱟᱭᱟ, ᱦᱳᱭ᱾ ᱟᱨ ᱢᱤᱫᱴᱟᱝ ᱫᱚ ᱴᱷᱤᱴᱱᱟᱹᱜ ᱨᱟᱹᱯᱩᱫ ᱮᱱ ᱛᱟᱭᱟ᱾ ᱮ ᱵᱟᱵᱟ᱾ ᱟᱪᱪᱷᱟ᱾ ᱩᱱᱠᱤᱱᱟᱜ ᱧᱩᱛᱩᱢ ᱜᱮ ᱦᱩᱭᱩᱜ ᱠᱟᱱᱟ ᱠᱟᱬᱟ ᱟᱨ ᱜᱩᱡᱟᱹ᱾ ᱦᱮᱸ᱾ ᱟᱪᱪᱷᱟ᱾ ᱛᱚ ᱡᱚᱠᱷᱚᱱ ᱱᱚᱝᱠᱟᱱ ᱱᱟᱦᱟᱪᱟᱨ ᱪᱟᱞᱟᱜ ᱠᱟᱱᱟ, ᱩᱱ ᱥᱚᱢᱚᱭ ᱩᱱᱤ ᱵᱩᱰᱷᱤ ᱢᱮᱱᱫᱟᱭ, ᱛᱟᱭ ᱛᱚ, ᱦᱚᱸ᱾ ᱱᱚᱝᱠᱟᱱ ᱨᱟᱡᱽ, ᱦᱚᱸ᱾ ᱱᱚᱝᱠᱟᱱ ᱨᱟᱯᱟᱡᱽ, ᱡᱟᱦᱟᱸ ᱨᱮ ᱫᱤᱥᱚᱢ ᱦᱚᱲ ᱥᱟᱱᱛᱤ ᱛᱮ ᱵᱟᱠᱚ ᱛᱟᱦᱮᱸ ᱫᱟᱲᱮᱭᱟᱜ ᱠᱟᱱᱟ, ᱟᱪᱪᱷᱟ᱾ ᱱᱚᱣᱟ ᱜᱟᱲ ᱠᱷᱚᱱ ᱫᱚ, ᱱᱚᱣᱟ ᱢᱩᱞᱩᱠ ᱠᱷᱚᱱ ᱫᱚ ᱤᱧ ᱫᱩᱧ ᱚᱪᱚᱜ ᱠᱤᱱᱟ ᱱᱩᱠᱤᱱ ᱵᱟᱞᱮ ᱵᱮᱠᱮᱨ ᱜᱤᱫᱽᱨᱟᱹ ᱫᱚ᱾ ᱦᱚᱸ, ᱵᱟᱹᱧ ᱛᱟᱦᱮᱱᱟ᱾ ᱵᱟᱵᱟ᱾ ᱵᱟᱞᱮ ᱵᱮᱠᱮᱨ ᱫᱚ ᱵᱟᱝ ᱛᱟᱦᱮᱸ, ᱠᱟᱰᱟ ᱵᱟᱲᱟᱜ ᱠᱟᱱᱟ ᱠᱤᱱ᱾ ᱦᱳᱭ, ᱦᱳᱭ᱾ ᱟᱫᱚ ᱩᱱᱨᱮ ᱩᱱᱤ ᱵᱟᱞᱮ ᱵᱮᱠᱮᱨ, ᱠᱟᱰᱟ ᱵᱟᱲᱟᱜ ᱠᱟᱱ ᱪᱟᱪᱳ ᱜᱷᱤᱴ ᱜᱷᱤᱴ ᱜᱤᱫᱽᱨᱟᱹ ᱟᱹᱛᱠᱤᱨ ᱠᱟᱛᱮ ᱪᱟᱞᱟᱣ ᱮᱱᱟᱭ ᱩᱨᱩᱱ ᱵᱩᱨᱩᱱ ᱵᱤᱨ ᱛᱟᱞᱟᱛᱮ᱾ ᱟᱪᱪᱷᱟ᱾ ᱟᱪᱪᱷᱟ᱾ ᱟᱫᱚ ᱩᱨᱩᱱ ᱵᱩᱨᱩᱱ ᱛᱟᱞᱟ ᱨᱮᱜᱮ, ᱦᱮᱸ᱾ ᱫᱚᱦᱚ ᱠᱮᱫ ᱠᱤᱱᱟᱭ᱾ ᱟᱨ ᱵᱟᱹᱭ ᱵᱟᱹᱭ ᱛᱮ ᱩᱱᱤᱭᱟᱜ ᱢᱮᱫ ᱦᱚᱸ ᱡᱟᱦᱟᱸ ᱵᱟᱡᱟᱣ ᱞᱮᱱᱟ, ᱚᱱᱟ ᱫᱚ ᱠᱟᱬᱟ ᱩᱛᱟᱹᱨ ᱮᱱᱟ, ᱦᱮᱸ᱾ ᱢᱮᱱᱠᱷᱟᱱ ᱜᱷᱟᱣ ᱠᱚᱫᱚ ᱨᱚᱦᱚᱲ ᱮᱱᱟ᱾ ᱟᱪᱪᱷᱟ, ᱟᱪᱪᱷᱟ, ᱵᱮᱥ᱾ ᱟᱨ ᱡᱟᱦᱟᱸᱭ ᱴᱷᱤᱴᱱᱟᱹᱜ ᱨᱟᱹᱯᱩᱫ ᱞᱮᱱ ᱛᱟᱭᱟ, ᱵᱮᱥ ᱫᱚ ᱵᱟᱭ ᱵᱮᱥ ᱠᱟᱱᱟ᱾ ᱢᱟᱱᱮ ᱯᱩᱨᱟᱹᱯᱩᱨᱤ ᱟᱫᱚ ᱠᱟᱬᱟ ᱩᱛᱟᱹᱨ ᱮᱱᱟᱭ᱾ ᱠᱟᱬᱟ ᱩᱛᱟᱹᱨ ᱮᱱᱟᱭ᱾ ᱟᱨ ᱱᱩᱭ ᱫᱚᱭ ᱠᱷᱚᱲᱫᱟᱭᱮᱱᱟ᱾ ᱠᱷᱚᱲᱫᱟᱭᱮᱱᱟ᱾ ᱩᱱᱠᱤᱱ ᱠᱤᱱ ᱦᱩᱭᱩᱜ ᱠᱟᱱᱟ ᱠᱟᱬᱟ ᱟᱨ ᱜᱩᱡᱟᱹ᱾ ᱠᱟᱬᱟ ᱜᱩᱡᱟᱹ᱾ ᱟᱫᱚ ᱚᱱᱟ ᱵᱤᱨ ᱵᱩᱨᱩ ᱠᱤᱱ ᱛᱟᱦᱮᱱᱟ᱾ ᱟᱫᱚ ᱩᱱᱤ ᱟᱡ ᱵᱟᱵᱟᱭᱳ ᱚᱱᱟ ᱵᱟᱵᱮᱨᱟᱜ ᱮ ᱵᱮᱱᱟᱣᱮᱫ ᱠᱤᱱᱟ᱾ ᱟᱪᱪᱷᱟ᱾ ᱟᱪᱪᱷᱟ᱾ ᱟᱨ ᱥᱟᱨ ᱠᱚᱭ ᱵᱮᱱᱟᱣᱮᱫ ᱠᱤᱱᱟ᱾ ᱟᱫᱚ ᱪᱤᱞᱤ ᱪᱮᱬᱮ ᱠᱚ ᱨᱟᱜᱟ, ᱚᱠᱟ ᱥᱮᱫ ᱨᱮᱠᱤᱱ ᱟᱸᱡᱚᱢ ᱴᱷᱟᱹᱣᱠᱟᱹᱭᱟ, ᱚᱱᱟ ᱢᱮᱫ ᱛᱮ ᱵᱟᱠᱷᱟᱱ ᱵᱟᱭ ᱧᱮᱧᱮᱞᱟ, ᱚᱱᱟ ᱥᱟᱨᱮ ᱛᱩᱧ ᱞᱮᱠᱷᱟᱱ ᱩᱱᱤ ᱡᱤᱭᱟᱹᱞᱤ ᱵᱟᱡᱟᱜᱼᱟᱭ᱾ ᱮ ᱵᱟᱵᱟ᱾ ᱱᱚᱝᱠᱟᱭ ᱡᱚᱥᱮ ᱛᱩᱧ ᱫᱟᱲᱮᱭᱟᱜ ᱠᱟᱱ ᱛᱟᱦᱮᱸ ᱠᱟᱱᱟ᱾ ᱦᱮᱸ᱾ ᱟᱨ ᱱᱚᱛᱮ ᱠᱤᱥᱠᱩ ᱨᱟᱯᱟᱡᱽ ᱫᱚ ᱟᱹᱰᱤ ᱢᱚᱡᱽ, ᱟᱹᱰᱤ ᱱᱟᱯᱟᱭ ᱫᱟᱨᱟ ᱦᱟᱨᱟ ᱫᱷᱤᱨᱤ ᱫᱚᱞᱟᱱ ᱜᱟᱲᱮ ᱵᱮᱱᱟᱣ ᱠᱮᱫᱟ᱾ ᱦᱮᱸ᱾ ᱟᱨ ᱟᱹᱰᱤ ᱢᱚᱡᱽ ᱥᱩᱠ ᱛᱮ ᱥᱩᱞᱩᱠ ᱛᱮ ᱱᱤᱨᱟᱹᱭ ᱛᱮ ᱛᱟᱦᱮᱸᱭᱮᱱᱟᱭ᱾ ᱟᱪᱪᱷᱟ᱾ ᱟᱫᱚ ᱥᱩᱠ ᱛᱮ ᱥᱩᱞᱩᱠ ᱛᱮ ᱱᱤᱨᱟᱹᱭ ᱛᱟᱦᱮᱸᱭᱮᱱ ᱠᱷᱟᱱᱮ, ᱢᱤᱫᱴᱟᱝ ᱠᱚᱲᱟ ᱜᱤᱫᱽᱨᱟᱹᱭ ᱡᱟᱱᱟᱢᱮᱱ ᱛᱟᱭᱟ᱾ ᱟᱪᱪᱷᱟ᱾ ᱢᱤᱫᱴᱟᱝ ᱠᱚᱲᱟ ᱜᱤᱫᱽᱨᱟᱹᱭ ᱡᱟᱱᱟᱢᱮᱱ ᱠᱷᱟᱱ, ᱟᱫᱚ ᱦᱟᱸᱜ ᱠᱚ ᱪᱷᱟᱹᱴᱭᱟᱹᱨᱮ ᱠᱟᱱᱟ᱾ ᱟᱫᱚ ᱠᱚ ᱪᱷᱟᱹᱴᱭᱟᱹᱨᱮ ᱠᱟᱱ ᱠᱷᱟᱱ, ᱩᱱ ᱥᱚᱢᱚᱭ ᱥᱟᱱᱟᱢ ᱠᱚᱜᱮ ᱠᱚ ᱡᱚᱢ ᱧᱩᱭ ᱫᱟᱠᱚ, ᱮᱱᱮᱡ ᱥᱮᱨᱮᱧ ᱨᱮᱠᱚ ᱞᱟᱵᱟᱫᱷᱤᱭᱟᱹᱣ ᱠᱟᱱᱟ᱾ ᱟᱪᱪᱷᱟ᱾ ᱟᱫᱚ ᱩᱱ ᱥᱚᱢᱚᱭ ᱱᱟᱦᱟᱜ ᱚᱱᱟ ᱟᱠᱚᱣᱟᱜ ᱠᱩᱰᱟᱹᱢ ᱨᱮ ᱢᱤᱫᱴᱟᱝ ᱮᱫᱮᱞ ᱫᱟᱨᱮ ᱛᱟᱦᱮᱸ ᱠᱟᱱᱟ, ᱚᱸᱰᱮ ᱢᱤᱫᱴᱟᱝ ᱠᱩᱲᱤᱫ ᱮ ᱛᱩᱠᱟᱹ ᱞᱮᱫ ᱛᱟᱦᱮᱸ ᱠᱟᱱᱟ᱾ ᱟᱪᱪᱷᱟ᱾ ᱦᱮᱸ᱾ ᱟᱫᱚ ᱩᱱᱤ ᱠᱩᱲᱤᱫ ᱫᱚ ᱛᱟᱱ ᱢᱟᱱᱮ ᱠᱚᱭᱚᱜ ᱠᱟᱫᱟ, ᱩᱱᱤ ᱵᱟᱞᱮ ᱜᱤᱫᱽᱨᱟᱹ ᱡᱚᱠᱷᱚᱱ ᱠᱚ ᱜᱤᱛᱤᱡ ᱠᱟᱫᱮᱭᱟ ᱯᱟᱨᱠᱚᱢ ᱨᱮ, ᱦᱮᱸ᱾ ᱮᱠᱫᱚᱢ ᱩᱱᱠᱩ ᱠᱚ ᱮᱱᱮᱡ ᱥᱮᱨᱮᱧ ᱡᱚᱝ ᱠᱟᱱᱟ, ᱧᱩ ᱡᱚᱝ ᱠᱟᱱᱟ ᱠᱚ, ᱡᱚᱢ ᱡᱚᱝ ᱠᱟᱱᱟ ᱠᱚ᱾ ᱟᱪᱪᱷᱟ᱾ ᱮᱫᱮᱞ ᱫᱟᱨᱮ ᱠᱷᱚᱱ ᱠᱩᱲᱤᱫ ᱦᱮᱡ ᱠᱟᱛᱮ ᱜᱤᱫᱽᱨᱟᱹ ᱫᱚᱭ ᱟᱹᱛᱠᱤᱨ ᱠᱮᱫᱮᱭᱟ᱾ ᱮ ᱵᱟᱵᱟ᱾ ᱮ ᱵᱟᱵᱟ᱾ ᱤᱱᱟᱹᱜ ᱠᱷᱟᱱ ᱥᱟᱱᱟᱢ ᱠᱚ ᱦᱚᱨᱚᱞ ᱜᱚᱨᱚᱞ ᱨᱟᱜ ᱨᱟᱜ ᱛᱮᱠᱚ ᱢᱩᱫᱩᱨ ᱪᱟᱵᱟᱭᱮᱱᱟ᱾ ᱟᱪᱪᱷᱟ᱾ ᱦᱟᱭ ᱦᱟᱭ ᱜᱚ ᱪᱟᱸᱫᱚ ᱵᱚᱸᱜᱟ, ᱫᱮᱦᱮ ᱫᱟᱭᱟ ᱢᱮ᱾ ᱟᱞᱮ ᱨᱤᱱᱤᱡ ᱠᱚᱞᱮ ᱵᱟᱞᱮ ᱨᱩᱣᱟᱹᱲ ᱢᱮ᱾ ᱦᱟᱭ ᱜᱚ ᱪᱟᱸᱫᱚ ᱵᱚᱸᱜᱟ, ᱫᱮᱦᱮ ᱫᱟᱭᱟ ᱢᱮ᱾ ᱧᱮᱞ ᱞᱮᱠᱤᱱ ᱛᱚᱣᱟ ᱫᱟᱦᱮ, ᱫᱮᱦᱮ ᱨᱩᱣᱟᱹᱲ ᱠᱤᱱ᱾ ᱤᱧᱨᱮᱱ ᱛᱚᱣᱟ ᱫᱟᱨᱮ ᱫᱮᱦᱮ ᱨᱩᱣᱟᱹᱲ ᱠᱤᱱ᱾ ᱥᱚᱱᱟ ᱛᱷᱟᱹᱨᱤ ᱨᱮ ᱛᱚᱣᱟ ᱫᱟᱠᱟ, ᱛᱷᱟᱹᱨᱤ ᱨᱮ ᱨᱚᱦᱚᱲᱮ᱾ ᱛᱟᱹᱨᱤ ᱨᱮ ᱨᱚᱦᱚᱲᱮᱱ, ᱤᱧ ᱨᱤᱱᱤᱡ ᱥᱚᱱᱟ ᱢᱤᱨᱩ ᱫᱮᱱᱮ ᱨᱩᱣᱟᱹᱲ᱾ ᱤᱧ ᱨᱤᱱᱤᱡ ᱥᱚᱱᱟ ᱢᱤᱨᱩ ᱫᱤᱱᱤ ᱨᱩᱣᱟᱹᱲᱮ᱾ ᱤᱧ ᱨᱤᱱᱤᱡ ᱥᱚᱱᱟ ᱢᱤᱨᱩ ᱫᱮᱱᱮ ᱨᱩᱣᱟᱹᱲᱮ᱾ ᱡᱟᱦᱟᱸᱭ ᱠᱤᱥᱠᱩ ᱨᱟᱯᱟᱡᱽ ᱮᱲᱮ ᱠᱟᱛᱷᱟ ᱛᱮᱭ ᱨᱟᱡᱽ ᱞᱮᱱ ᱛᱟᱦᱮᱸ ᱠᱟᱱᱟ᱾ ᱟᱪᱪᱷᱟ᱾ ᱡᱟᱦᱟᱸᱭ ᱠᱤᱥᱠᱩ ᱨᱟᱯᱟᱡᱽ ᱦᱚᱯᱚᱱ ᱮᱨᱟ ᱨᱟᱦᱤ ᱪᱟᱹᱰᱟᱹᱞ ᱛᱮ ᱵᱟᱯᱞᱟ ᱠᱟᱛᱮ ᱵᱟᱭ ᱛᱟᱦᱮᱸ ᱦᱚᱪᱚ ᱠᱟᱣᱫᱮ ᱛᱟᱭᱟ᱾ ᱟᱪᱪᱷᱟ᱾ ᱡᱟᱦᱟᱸᱭ ᱠᱤᱥᱠᱩ ᱨᱟᱯᱟᱡᱽ 12 ᱚᱠᱛᱚ ᱨᱮ ᱢᱤᱫ ᱫᱤᱱ ᱦᱚᱸ ᱵᱟᱭ ᱵᱚᱸᱜᱟ ᱵᱩᱨᱩ ᱟᱠᱟᱱᱟ᱾ ᱟᱪᱪᱷᱟ᱾ ᱩᱱᱤ ᱠᱤᱥᱠᱩ ᱨᱟᱯᱟᱡᱤ ᱠᱚᱲᱟ ᱜᱤᱫᱽᱨᱟᱹ ᱩᱱᱤ ᱛᱮᱠᱚ ᱟᱹᱛᱠᱤᱨ ᱟᱠᱟᱫᱮᱭᱟ᱾ ᱟᱪᱪᱷᱟ᱾ ᱤᱫᱤᱞ ᱨᱮ᱾ ᱟᱪᱪᱷᱟ᱾ ᱮᱱᱠᱷᱟᱱ ᱩᱱᱟᱹᱜ ᱯᱮᱲᱟ ᱯᱟᱹᱲᱦᱟᱹ ᱟᱛᱳ ᱦᱚᱲ ᱡᱟᱣᱨᱟ ᱟᱠᱟᱱᱟ ᱠᱚ, ᱢᱮᱱᱠᱷᱟᱱ ᱠᱩᱲᱤ ᱛᱩᱠᱟᱹ ᱠᱷᱚᱱ ᱜᱤᱫᱽᱨᱟᱹ ᱠᱚ ᱛᱤᱭᱳᱜ ᱮᱭᱟ ᱪᱤᱠᱟᱹᱛᱮ? ᱦᱳᱭ᱾ ᱥᱟᱨ ᱠᱚ ᱛᱮᱨᱟᱝ ᱮᱫᱟ, ᱛᱩᱠᱟᱹ ᱵᱟᱝ ᱥᱮᱴᱮᱨᱚᱜ ᱠᱟᱱᱟ᱾ ᱫᱮᱡᱚᱜ ᱠᱚ ᱪᱮᱥᱴᱟᱭᱮᱫᱟ, ᱵᱟᱠᱚ ᱫᱮᱡ ᱫᱟᱲᱮᱭᱟᱜ ᱠᱟᱱᱟ᱾ ᱦᱮᱸ᱾ ᱡᱩᱫᱤ ᱫᱟᱨᱮ ᱠᱚ ᱩᱞᱴᱟᱹᱣᱟ, ᱮᱱᱠᱷᱟᱱ ᱫᱟᱨᱮ ᱵᱷᱤᱸᱫᱟᱹᱲ ᱞᱮᱱᱠᱷᱟᱱ ᱜᱤᱫᱽᱨᱟᱹ ᱢᱟᱭ ᱜᱮᱡᱮᱨ ᱪᱟᱵᱟᱜᱼᱟ᱾ ᱟᱪᱪᱷᱟ, ᱟᱪᱪᱷᱟ᱾ ᱛᱟᱦᱞᱮ ᱚᱱᱠᱟ ᱞᱮᱠᱟᱛᱮ ᱟᱫᱚ ᱩᱱᱠᱩ ᱫᱚ ᱪᱮᱫ ᱪᱚᱠᱚ ᱪᱤᱠᱟᱹᱭᱟ? ᱦᱮᱸ᱾ ᱟᱨ ᱟᱸᱡᱚᱢ ᱟᱸᱡᱚᱢ ᱛᱮ, ᱟᱛᱮᱱ ᱟᱛᱮᱱ ᱛᱮ ᱢᱤᱫ ᱥᱚᱢᱚᱭ ᱜᱤᱫᱽᱨᱟᱹᱣᱟᱜ ᱨᱟᱜ ᱦᱚᱸ ᱟᱸᱡᱮᱫ ᱪᱟᱵᱟᱭᱮᱱᱟ᱾ ᱟᱪᱪᱷᱟ᱾ ᱟᱪᱪᱷᱟ᱾ ᱛᱟᱦᱞᱮ ᱠᱷᱟᱱ ᱩᱱ ᱥᱚᱢᱚᱭ ᱫᱤᱥᱚᱢ ᱦᱚᱲ ᱠᱚ ᱵᱤᱪᱟᱹᱨ ᱫᱟᱠᱚ, ᱟᱪᱟᱨ ᱫᱟᱠᱚ, ᱪᱮᱫ ᱵᱚᱱ ᱪᱤᱠᱟᱹᱭᱟ? ᱦᱮᱸ᱾ ᱪᱮᱫ ᱵᱚᱱ ᱪᱤᱠᱟᱹᱭᱟ? ᱪᱮᱫ ᱞᱮᱠᱟᱨᱮ ᱨᱟᱡᱟᱭᱤᱡ ᱜᱤᱫᱽᱨᱟᱹ ᱵᱚᱱ ᱟᱬᱜᱚ ᱟᱹᱜᱩᱭᱮᱭᱟ? ᱟᱪᱪᱷᱟ᱾ ᱩᱱ ᱥᱚᱢᱚᱭ ᱥᱤᱠᱟᱹᱨᱤ ᱦᱚᱲ ᱠᱚ ᱢᱮᱱᱫᱟ, ᱪᱮᱫ ᱠᱚ ᱢᱮᱱ ᱮᱫᱟ? ᱢᱮᱱ ᱫᱟᱠᱚ, ᱡᱟᱦᱟᱸᱭ ᱚᱨᱩᱱ ᱵᱩᱨᱩ ᱥᱮᱸᱫᱽᱨᱟ ᱯᱮ ᱪᱟᱞᱟᱣ ᱟᱠᱟᱱᱟ, ᱵᱟᱨᱭᱟ ᱥᱤᱠᱟᱹᱨᱤ ᱯᱮ ᱪᱮᱫ ᱛᱮᱵᱟᱜ ᱟᱠᱟᱫ ᱠᱤᱱᱟ? ᱦᱳᱭ᱾ ᱢᱮᱱ ᱫᱟᱠᱚ, ᱦᱮᱸ ᱞᱮ ᱛᱮᱵᱟᱜ ᱟᱠᱟᱫ ᱠᱤᱱᱟ᱾ ᱢᱤᱫᱴᱮᱱ ᱫᱚ ᱠᱟᱬᱟ ᱜᱮᱭᱟ ᱟᱨ ᱢᱤᱫᱴᱮᱱ ᱫᱚ ᱠᱷᱚᱲᱫᱟ ᱜᱮᱭᱟ᱾ ᱦᱚᱸ᱾ ᱡᱟᱦᱟᱸᱭᱮ ᱠᱟᱬᱟ ᱜᱮᱭᱟ, ᱱᱚᱝᱠᱟ ᱟᱜᱼᱥᱟᱨ ᱡᱚᱥᱮ ᱛᱩᱧ ᱫᱟᱲᱮᱭᱟᱜᱼᱟ, ᱚᱠᱚᱭ ᱪᱮᱬᱮ ᱥᱮ ᱚᱠᱚᱭ ᱡᱤᱭᱟᱹᱞᱤ ᱚᱠᱟᱨᱮ ᱨᱟᱜ ᱮᱫᱟᱭ, ᱩᱱᱤᱭᱟᱜ ᱨᱟᱜ ᱟᱸᱡᱚᱢ ᱛᱮᱜᱮ ᱵᱟᱝ ᱧᱮᱧᱮᱞ ᱚᱠᱛᱚ ᱨᱮᱜᱮ ᱛᱩᱧ ᱞᱮᱠᱷᱟᱱᱮ ᱚᱱᱟ ᱥᱟᱨ ᱫᱚ ᱡᱤᱭᱟᱹᱞᱤ ᱨᱮᱜᱮ ᱵᱟᱡᱟᱜᱼᱟ᱾ ᱟᱪᱪᱷᱟ᱾ ᱟᱨ ᱡᱟᱦᱟᱸᱭ ᱠᱷᱚᱲᱫᱟ, ᱩᱱᱤ ᱡᱟᱦᱟᱸ ᱞᱮᱠᱟᱱ ᱫᱟᱨᱮ ᱜᱮ ᱦᱩᱭᱩᱜ, ᱦᱚᱸ, ᱩᱱᱤ ᱫᱚᱭ ᱫᱮᱡᱚᱜᱼᱟ᱾ ᱟᱨ ᱡᱟᱦᱟᱸ ᱞᱮᱠᱟᱱ ᱡᱤᱭᱟᱹᱞᱤ ᱜᱮ ᱦᱩᱭᱩᱜ, ᱞᱟᱜᱟᱛᱮᱭ ᱥᱟᱵ ᱫᱟᱲᱮᱭᱟᱜᱼᱟ, ᱚᱛᱷᱚᱪᱚ ᱛᱤᱱᱟᱹᱜ ᱠᱚ ᱨᱟᱹᱯᱩᱫ ᱜᱮᱛᱟᱭᱟ᱾ ᱟᱪᱪᱷᱟ᱾ ᱟᱫᱚ ᱩᱱ ᱥᱚᱢᱚᱭ ᱠᱤᱥᱠᱩ ᱨᱟᱡᱟ ᱦᱩᱠᱩᱢ ᱛᱮ ᱩᱨᱩᱱ ᱵᱤᱨ ᱵᱤᱨ ᱠᱚ ᱪᱟᱞᱟᱣ ᱞᱮᱱᱟ ᱫᱤᱥᱚᱢ ᱦᱚᱲ, ᱩᱱᱠᱤᱱ ᱠᱟᱬᱟ ᱜᱩᱡᱟᱹ ᱯᱟᱸᱡᱟ ᱟᱹᱜᱩ᱾ ᱟᱪᱪᱷᱟ᱾ ᱟᱪᱪᱷᱟ, ᱟᱫᱚ ᱠᱚ ᱯᱟᱸᱡᱟᱭᱮᱫ ᱠᱤᱱᱟ᱾ ᱵᱤᱨ ᱵᱩᱨᱩ ᱨᱮᱱ ᱥᱚᱨᱮᱥ ᱥᱤᱠᱟᱹᱨᱤ ᱚᱠᱟᱨᱮ ᱢᱮᱱᱟᱜ ᱵᱤᱱ? ᱚᱠᱟᱨᱮ ᱫᱚ ᱢᱮᱱᱟᱜ ᱵᱤᱱᱟ ᱫᱮᱦᱮ ᱧᱟᱯᱟᱢ ᱵᱤᱱ? ᱵᱤᱨ ᱵᱩᱨᱩ ᱨᱮᱱ ᱥᱚᱨᱮᱥ ᱥᱤᱠᱟᱹᱨᱤ ᱚᱠᱟᱨᱮ ᱢᱮᱱᱟᱜ ᱵᱤᱱ? ᱚᱠᱟᱨᱮ ᱫᱚ ᱢᱮᱱᱟᱜ ᱵᱤᱱᱟ ᱫᱮᱦᱮ ᱧᱟᱯᱟᱢ ᱵᱤᱱ? ᱚᱠᱟᱨᱮ ᱫᱚ ᱢᱮᱱᱟᱜ ᱵᱤᱱᱟ ᱫᱮᱦᱮ ᱧᱟᱯᱟᱢ ᱵᱤᱱ? ᱚᱠᱟᱨᱮ ᱫᱚ ᱢᱮᱱᱟᱜ ᱵᱤᱱᱟ ᱫᱮᱦᱮ ᱧᱟᱯᱟᱢ ᱵᱤᱱ? ᱦᱚᱦᱚ ᱛᱮᱠᱚ ᱦᱚᱦᱚ ᱞᱟᱸᱜᱟ ᱪᱟᱵᱟᱭᱮᱱᱟ᱾ ᱩᱨᱩᱱ ᱵᱩᱨᱩᱱ ᱵᱤᱨ ᱛᱟᱞᱟᱨᱮ ᱚᱠᱟ ᱨᱮᱪᱚ ᱢᱮᱱᱟᱜ ᱠᱤᱱᱟ ᱠᱟᱬᱟ ᱟᱨ ᱜᱩᱡᱟᱹ, ᱵᱟᱠᱚ ᱧᱟᱯᱟᱢᱮᱫ ᱠᱤᱱᱟ᱾ ᱟᱪᱪᱷᱟ᱾ ᱛᱚ ᱢᱮᱱᱠᱷᱟᱱ ᱧᱟᱢ ᱠᱮᱫᱮᱭᱟ ᱠᱚ ᱦᱟᱹᱱᱤ ᱛᱷᱩᱨᱩ ᱛᱩᱯᱩᱫ ᱵᱩᱰᱷᱤ᱾ ᱟᱪᱪᱷᱟ᱾ ᱡᱟᱦᱟᱸᱭ ᱵᱩᱰᱷᱤ ᱫᱚ ᱠᱤᱥᱠᱩ ᱨᱟᱡᱟᱜ ᱟᱠᱨᱚᱢᱚᱱ ᱠᱷᱚᱱ ᱦᱮᱢ ᱠᱟᱛᱮ ᱦᱚᱵᱚᱨ ᱠᱟᱛᱮ ᱩᱨᱩᱱ ᱵᱩᱨᱩᱱ ᱵᱤᱨ ᱛᱮ ᱤᱫᱤ ᱞᱮᱫ ᱠᱤᱱᱟᱭ ᱠᱟᱬᱟ ᱟᱨ ᱜᱩᱡᱟᱹ᱾ ᱟᱪᱪᱷᱟ᱾ ᱛᱮᱦᱮᱧ ᱩᱱᱤ ᱛᱷᱩᱨᱩ ᱛᱩᱯᱩᱫ ᱵᱩᱰᱷᱤ ᱠᱟᱱᱟ᱾ ᱦᱚᱸ᱾ ᱟᱪᱪᱷᱟ, ᱟᱪᱪᱷᱟ᱾ ᱫᱷᱟᱫᱨᱟ ᱦᱟᱴᱟᱜ ᱞᱮᱠᱟ, ᱫᱷᱟᱫᱨᱟ ᱦᱟᱴᱟᱜ ᱞᱮᱠᱟ ᱫᱮᱭᱟ ᱧᱮᱞᱚᱜ ᱠᱟᱱ ᱛᱟᱭᱟ᱾ ᱟᱪᱪᱷᱟ᱾ ᱜᱤᱫᱤ ᱛᱩᱠᱟᱹ ᱞᱮᱠᱟ ᱵᱚᱦᱚᱜ ᱧᱮᱞᱚᱜ ᱠᱟᱱ ᱛᱟᱭᱟ᱾ ᱦᱮᱸ᱾ ᱟᱸᱫᱟᱜ ᱰᱟᱹᱰᱩ ᱞᱮᱠᱟ ᱛᱤ ᱧᱮᱞᱚᱜ ᱠᱟᱱ ᱛᱟᱭᱟ᱾ ᱟᱪᱪᱷᱟ᱾ ᱩᱠᱷᱩᱲ ᱞᱮᱠᱟ ᱡᱟᱸᱜᱟ ᱧᱮᱞᱚᱜ ᱠᱟᱱ ᱛᱟᱭᱟ᱾ ᱨᱩᱠᱟᱹ ᱞᱮᱠᱟ ᱰᱟᱴᱟ ᱧᱮᱞᱚᱜ ᱠᱟᱱ ᱛᱟᱭᱟ᱾ ᱦᱮᱸ᱾ ᱟᱪᱪᱷᱟ᱾ ᱰᱩᱵᱷᱟᱹ ᱞᱮᱠᱟ ᱢᱮᱫ ᱧᱮᱞᱚᱜ ᱠᱟᱱ ᱛᱟᱭᱟ᱾ ᱟᱫᱚ ᱠᱚ ᱢᱮᱛᱟᱭ ᱠᱟᱱᱟ, "ᱦᱮᱸ ᱯᱮᱲᱟ ᱟᱭᱳ, ᱟᱢ ᱫᱚ ᱚᱠᱟ ᱨᱮᱱ ᱠᱟᱱᱟᱢ?" ᱦᱳᱭ᱾ ᱢᱮᱱᱫᱟᱭ, "ᱮ ᱵᱟᱹᱵᱩ, ᱤᱧ ᱫᱚ ᱱᱚᱣᱟ ᱩᱨᱩᱱ ᱵᱩᱨᱩᱱ ᱵᱤᱨ ᱛᱟᱞᱟ ᱨᱮᱜᱮ 12 ᱵᱚᱪᱷᱚᱨ ᱢᱤᱱᱟᱹᱧᱟ᱾" ᱟᱪᱪᱷᱟ᱾ ᱟᱪᱪᱷᱟ, ᱦᱮᱸ ᱯᱮᱲᱟ ᱟᱭᱳ, ᱱᱚᱣᱟ ᱵᱤᱨ ᱛᱟᱞᱟ ᱨᱮ ᱵᱟᱨᱭᱟ ᱥᱤᱠᱟᱹᱨᱤᱭᱟᱹ ᱢᱮᱱᱟᱜ ᱠᱤᱱᱟ᱾ ᱵᱟᱝᱢᱟ ᱚᱠᱚᱭ ᱫᱚ ᱢᱮᱫ ᱛᱮ ᱵᱟᱭ ᱧᱮᱧᱮᱞᱟ, ᱵᱟᱝᱢᱟ ᱚᱠᱚᱭ ᱫᱚ ᱴᱷᱤᱴᱱᱟᱹᱜ ᱨᱟᱹᱯᱩᱫ ᱜᱮᱛᱟᱭᱟ᱾ ᱦᱳᱭ, ᱦᱳᱭ᱾ ᱩᱱᱠᱤᱱᱮᱢ ᱫᱤᱥᱟᱹ ᱟᱠᱟᱫ ᱠᱤᱱᱟ? ᱟᱪᱪᱷᱟ᱾ ᱢᱮᱱᱫᱟᱭ, ᱦᱮᱸ ᱵᱟᱹᱵᱩ, ᱪᱮᱫᱟᱜ ᱵᱟᱹᱧ ᱫᱤᱥᱟᱹ ᱠᱤᱱᱟ? ᱩᱱᱠᱤᱱ ᱢᱟ ᱜᱚᱲᱚᱢᱤᱧ ᱠᱚᱲᱟ ᱠᱟᱱ ᱛᱟᱹᱠᱤᱱ, ᱜᱚᱲᱚᱢᱤᱧ ᱠᱚᱲᱟ ᱠᱟᱱ ᱛᱟᱹᱠᱤᱱᱟ ᱠᱤᱱ᱾ ᱟᱪᱪᱷᱟ, ᱟᱪᱪᱷᱟ᱾ ᱟᱨ ᱩᱱᱠᱤᱱ ᱫᱚ ᱤᱧ ᱜᱮ ᱦᱟᱱᱟ ᱪᱟᱢᱯᱟᱱᱟᱜᱟᱨ ᱜᱟᱲ ᱠᱷᱚᱱ ᱥᱮ ᱠᱤᱥᱠᱩ ᱨᱟᱡᱟᱜ ᱜᱟᱲ ᱠᱷᱚᱱᱤᱧ ᱟᱹᱛᱠᱤᱨ ᱟᱹᱜᱩ ᱞᱮᱫ ᱠᱚ ᱛᱟᱦᱮᱸ ᱠᱟᱱᱟ᱾ ᱟᱪᱪᱷᱟ᱾ ᱟᱹᱛᱠᱤᱨ ᱟᱹᱜᱩ ᱞᱮᱫ ᱠᱤᱱᱟᱹᱧ᱾ ᱟᱫᱚ ᱦᱳᱭ, ᱩᱱᱠᱤᱱ ᱜᱮᱞᱮ ᱯᱟᱸᱡᱟᱭᱮᱫ ᱠᱤᱱᱟ᱾ ᱵᱟᱝᱢᱟ ᱩᱱᱠᱤᱱ ᱟᱜᱼᱥᱟᱨ ᱛᱮ ᱟᱹᱰᱤ ᱡᱳᱨ ᱠᱤᱱ ᱯᱟᱹᱨᱩᱠᱷᱤᱭᱟᱹ ᱠᱟᱱᱟ᱾ ᱦᱳᱭ᱾ ᱩᱱᱠᱤᱱ ᱞᱮ ᱤᱫᱤ ᱠᱤᱱᱟ, ᱟᱨ ᱚᱱᱟ ᱮᱫᱮᱞ ᱫᱟᱨᱮ ᱨᱮ ᱫᱮᱡ ᱦᱚᱪᱚ ᱠᱤᱱᱟᱞᱮ, ᱟᱨ ᱠᱩᱲᱤᱫ ᱞᱮ ᱛᱩᱧ ᱜᱚᱡ ᱦᱚᱪᱚ ᱠᱤᱱᱟ, ᱨᱟᱡᱟᱭ ᱢᱮᱱ ᱟᱠᱟᱫᱟ᱾ ᱟᱪᱪᱷᱟ᱾ ᱦᱳᱭ᱾ ᱟᱫᱚᱭ ᱢᱮᱱ, ᱦᱮᱸ ᱵᱟᱹᱵᱩ, ᱴᱷᱤᱠ ᱜᱮ, ᱪᱟᱞᱟᱜ ᱟᱹᱠᱤᱱ, ᱪᱮᱫᱟᱜ ᱵᱟᱹᱠᱤᱱ ᱪᱟᱞᱟᱜᱼᱟ? ᱟᱨ ᱩᱱᱤ ᱠᱩᱲᱤ ᱫᱚ ᱩᱱᱠᱤᱱ ᱫᱚᱠᱤᱱ ᱛᱩᱧ ᱜᱚᱡ ᱫᱟᱲᱮᱭᱟᱭᱟ᱾ ᱛᱚᱵᱮ ᱠᱷᱟᱱ ᱩᱱᱠᱤᱱ ᱫᱚ ᱵᱟᱯᱮ ᱧᱟᱢ ᱠᱤᱱᱟ, ᱪᱮᱫᱟᱜ ᱥᱮ ᱥᱤᱢ ᱨᱟᱜ ᱵᱟᱨᱟᱜ ᱨᱟᱜ ᱛᱮ ᱥᱮᱸᱫᱽᱨᱟ ᱠᱤᱱ ᱪᱟᱞᱟᱜᱼᱟ ᱟᱨ ᱛᱟᱞᱟ ᱧᱤᱫᱟᱹ ᱟᱫᱷᱟ ᱧᱤᱫᱟᱹ ᱠᱤᱱ ᱨᱩᱣᱟᱹᱲᱟ᱾ ᱟᱯᱮ ᱫᱚ ᱨᱩᱣᱟᱹᱲ ᱯᱮ, ᱩᱱᱠᱤᱱ ᱦᱟᱸᱜ ᱤᱧ ᱠᱩᱞ ᱠᱤᱱᱟ, ᱴᱷᱤᱠ ᱜᱟᱯᱟ ᱥᱮᱛᱟᱜ ᱠᱷᱟᱱ ᱜᱮ ᱨᱟᱡᱽᱢᱚᱦᱚᱞ ᱛᱮᱠᱤᱱ ᱥᱮᱴᱮᱨᱚᱜᱼᱟ᱾ ᱟᱪᱪᱷᱟ, ᱟᱪᱪᱷᱟ᱾ ᱠᱷᱟᱱ ᱫᱤᱥᱚᱢ ᱦᱚᱲ ᱠᱚ ᱨᱩᱣᱟᱹᱲ ᱮᱱᱟ ᱨᱟᱡᱽᱢᱚᱦᱚᱞ ᱛᱮ᱾ ᱟᱨ ᱠᱚ ᱵᱩᱨᱩ ᱥᱚᱸᱜᱷᱟ ᱯᱷᱩᱴᱟᱹᱲ ᱵᱟᱦᱟ ᱞᱤᱭᱟᱹᱨ ᱠᱚᱫᱚᱨ ᱧᱮᱞᱚᱜ ᱫᱚ, ᱵᱩᱨᱩ ᱥᱚᱸᱜᱷᱟ ᱯᱷᱩᱴᱟᱹᱲ ᱵᱟᱦᱟ ᱞᱚᱵᱜᱮ ᱧᱮᱞᱚᱜ ᱫᱚ, ᱵᱩᱨᱩ ᱥᱚᱸᱜᱷᱟ ᱯᱷᱩᱴᱟᱹᱲ ᱵᱟᱦᱟ ᱞᱚᱵᱜᱮ ᱧᱮᱞᱚᱜ ᱫᱚ᱾ ᱵᱩᱨᱩ ᱥᱚᱸᱜᱷᱟ ᱯᱷᱩᱴᱟᱹᱲ ᱵᱟᱦᱟ ᱞᱤᱭᱟᱹᱨ ᱠᱚᱫᱚᱨ ᱧᱮᱞᱚᱜ ᱫᱚ, ᱵᱩᱨᱩ ᱥᱚᱸᱜᱷᱟ ᱯᱷᱩᱴᱟᱹᱲ ᱵᱟᱦᱟ ᱞᱚᱵᱜᱮ ᱧᱮᱞᱚᱜ ᱫᱚ, ᱵᱩᱨᱩ ᱥᱚᱸᱜᱷᱟ ᱯᱷᱩᱴᱟᱹᱲ ᱵᱟᱦᱟ ᱞᱚᱵᱜᱮ ᱧᱮᱞᱚᱜ ᱫᱚ᱾ ᱟᱫᱚᱢ ᱫᱚᱵᱚᱱ ᱯᱮᱴᱮᱡ ᱟᱹᱜᱩᱭ, ᱟᱫᱚᱢ ᱫᱚᱵᱚᱱ ᱦᱮᱴᱮᱡ ᱟᱹᱜᱩᱭ, ᱵᱩᱨᱩ ᱥᱚᱸᱜᱷᱟ ᱯᱷᱩᱴᱟᱹᱲ ᱵᱟᱦᱟ ᱢᱚᱡᱽ ᱜᱮ ᱧᱮᱞᱚᱜ ᱫᱚ, ᱵᱩᱨᱩ ᱥᱚᱸᱜᱷᱟ ᱯᱷᱩᱴᱟᱹᱲ ᱵᱟᱦᱟ ᱞᱚᱵᱜᱮ ᱧᱮᱞᱚᱜ ᱫᱚ᱾ ᱟᱫᱚᱢ ᱫᱚᱵᱚᱱ ᱦᱮᱴᱮᱡ ᱟᱹᱜᱩᱭ, ᱟᱫᱚᱢ ᱫᱚᱵᱚᱱ ᱦᱮᱴᱮᱡᱟ, ᱵᱩᱨᱩ ᱵᱟᱦᱟ ᱞᱚᱵᱜᱮ ᱧᱮᱞᱚᱜ ᱫᱚ᱾ ᱵᱩᱨᱩ ᱥᱚᱸᱜᱷᱟ ᱯᱷᱩᱴᱟᱹᱲ ᱵᱟᱦᱟ ᱞᱚᱵᱜᱮ ᱧᱮᱞᱚᱜ ᱫᱚ᱾ ᱵᱩᱨᱩ ᱥᱚᱸᱜᱷᱟ ᱯᱷᱩᱴᱟᱹᱲ ᱵᱟᱦᱟ ᱞᱚᱵᱜᱮ ᱧᱮᱞᱚᱜ ᱫᱚ᱾ ᱵᱩᱨᱩ ᱥᱚᱸᱜᱷᱟ ᱯᱷᱩᱴᱟᱹᱲ ᱵᱟᱦᱟ ᱞᱚᱵᱜᱮ ᱧᱮᱞᱚᱜ ᱫᱚ᱾ ᱟᱫᱚ ᱠᱷᱟᱱ ᱪᱤᱠᱟᱹᱭᱮᱱᱟ? ᱩᱱᱠᱤᱱ ᱡᱟᱦᱟᱸᱭ ᱠᱟᱬᱟ ᱟᱨ ᱜᱩᱡᱟᱹ ᱛᱟᱞᱟ ᱧᱤᱫᱟᱹ ᱠᱤᱱ ᱦᱮᱡ ᱮᱱᱟ᱾ ᱟᱪᱪᱷᱟ᱾ ᱟᱪᱪᱷᱟ᱾ ᱟᱫᱚ ᱦᱮᱡ ᱠᱟᱛᱮ ᱠᱤᱱ ᱧᱟᱯᱟᱢ ᱟᱠᱟᱱᱟ ᱟᱡ ᱵᱟᱵᱟᱭᱩ ᱥᱟᱞᱟᱜ᱾ ᱦᱮᱸ᱾ ᱟᱡ ᱵᱟᱵᱟᱭᱩ, ᱦᱮᱸ, ᱡᱚᱢᱟᱜ ᱠᱚᱠᱤᱱ ᱮᱢᱟ ᱫᱮᱭᱟ᱾ ᱟᱫᱚ ᱟᱡ ᱵᱟᱵᱟᱭᱩ ᱢᱮᱱᱫᱟ, "ᱮ ᱜᱚᱲᱚᱢ, ᱦᱮᱸ, ᱮᱭᱟ ᱫᱤᱥᱚᱢ ᱠᱷᱚᱱ, ᱜᱟᱲ ᱠᱷᱚᱱ ᱦᱚᱲ ᱠᱚ ᱦᱮᱡ ᱞᱮᱱᱟ ᱟᱹᱵᱤᱱ ᱯᱟᱸᱡᱟ᱾" ᱟᱪᱪᱷᱟ᱾ ᱟᱫᱚ ᱠᱤᱱ ᱢᱮᱱᱫᱟ, "ᱦᱮᱸ ᱵᱟᱵᱩ, ᱪᱮᱫᱟᱜ ᱠᱚ ᱯᱟᱸᱡᱟᱭᱮᱫ ᱞᱤᱧᱟ?" ᱦᱳᱭ, ᱦᱳᱭ᱾ ᱵᱟᱝᱟ, ᱠᱤᱥᱠᱩ ᱨᱟᱡᱤ ᱜᱤᱫᱽᱨᱟᱹ ᱠᱩᱲᱤᱫ ᱛᱮ ᱮᱫᱮᱞ ᱫᱟᱨᱮ ᱨᱮᱠᱚ ᱟᱹᱛᱠᱤᱨ ᱟᱠᱟᱫᱮᱭᱟ᱾ ᱟᱪᱪᱷᱟ᱾ ᱩᱱᱤ ᱠᱩᱲᱤᱫ ᱫᱤᱥᱚᱢ ᱨᱮᱱ ᱚᱱᱠᱟᱱ ᱥᱤᱠᱟᱹᱨᱤᱭᱟᱹ ᱵᱟᱹᱱᱩᱜ ᱠᱚᱣᱟ, ᱡᱟᱦᱟᱸᱭ ᱩᱱᱤ ᱠᱩᱲᱤᱫ ᱠᱚ ᱛᱩᱧ ᱜᱚᱡ ᱫᱟᱲᱮᱭᱟᱭᱟ᱾ ᱚᱱᱠᱟᱱ ᱯᱟᱹᱨᱩᱠᱷᱤᱭᱟᱹ ᱵᱟᱹᱱᱩᱜ ᱠᱚᱣᱟ, ᱡᱟᱦᱟᱸᱭ ᱮᱫᱮᱞ ᱫᱟᱨᱮ ᱠᱚ ᱫᱮᱡ ᱫᱟᱲᱮᱭᱟᱜᱼᱟ ᱢᱮᱱᱛᱮ᱾ ᱛᱚ ᱟᱹᱵᱤᱱ ᱠᱚ ᱪᱩᱱᱟᱹᱣ ᱟᱠᱟᱫ ᱵᱤᱱᱟ, ᱟᱹᱵᱤᱱ ᱠᱚ ᱵᱟᱪᱷᱟᱣ ᱟᱠᱟᱫ ᱵᱤᱱᱟ, ᱠᱚ ᱫᱤᱥᱟᱹ ᱟᱠᱟᱫ ᱵᱤᱱᱟ, ᱟᱹᱵᱤᱱ ᱪᱟᱞᱟᱜ ᱦᱩᱭᱩᱜ ᱛᱟᱹᱵᱤᱱᱟ᱾ ᱟᱨ ᱪᱟᱞᱟᱣ ᱠᱟᱛᱮ ᱩᱱᱤ ᱠᱩᱲᱤᱫ ᱵᱤᱱ ᱛᱩᱧ ᱜᱚᱡᱮᱭᱟ᱾ ᱟᱨ ᱩᱱᱤ ᱠᱩᱲᱤᱫ ᱵᱤᱱ ᱛᱩᱧ ᱜᱚᱡ ᱞᱮᱠᱷᱟᱱ ᱵᱟᱝᱢᱟ ᱨᱟᱡᱟᱭ ᱢᱮᱱ ᱟᱠᱟᱫᱟ, ᱢᱤᱫᱴᱟᱝ ᱦᱚᱯᱚᱱ ᱮᱨᱟᱭ ᱮᱢᱟ ᱵᱤᱱᱟ ᱟᱨ ᱛᱟᱨᱟ ᱢᱩᱞᱩᱠᱮ ᱮᱢᱟ ᱵᱤᱱᱟ᱾ ᱮ ᱵᱟᱵᱟ᱾ ᱟᱪᱪᱷᱟ᱾ ᱟᱫᱚ ᱩᱱ ᱥᱚᱢᱚᱭ ᱢᱮᱱᱫᱟ, "ᱦᱮᱸ, ᱛᱚᱵᱮ ᱞᱤᱧ ᱪᱟᱞᱟᱜᱼᱟ᱾" ᱦᱮᱸ᱾ ᱟᱫᱚ ᱦᱳᱭ ᱭᱟ ᱜᱚᱲᱚᱢ, ᱪᱟᱞᱟᱣ ᱫᱚᱵᱤᱱ ᱪᱟᱞᱟᱜᱼᱟ, ᱢᱮᱱᱠᱷᱟᱱ ᱢᱤᱫᱴᱟᱝ ᱠᱟᱛᱷᱟᱧ ᱞᱟᱹᱭ ᱟᱵᱤᱱᱟ, ᱫᱤᱥᱟᱹᱭ ᱵᱤᱱ ᱟᱨ ᱩᱭᱦᱟᱹᱨ ᱫᱚᱦᱚ ᱠᱟᱜ ᱵᱤᱱ᱾ ᱦᱮᱸ᱾ ᱩᱱᱠᱤᱱ ᱢᱮᱱᱫᱟ, "ᱦᱮᱸ ᱵᱟᱵᱟ ᱟᱭᱳ, ᱢᱟ ᱞᱟᱹᱭ ᱢᱮ, ᱪᱮᱫ ᱠᱟᱛᱷᱟᱢ ᱞᱟᱹᱭ ᱟᱹᱞᱤᱧ ᱠᱟᱱᱟ? ᱦᱳᱭ᱾ ᱟᱞᱚᱢ ᱩᱠᱩ ᱫᱚᱦᱚᱭᱟ, ᱥᱟᱱᱟᱢ ᱠᱟᱛᱷᱟ ᱞᱟᱹᱭ ᱟᱹᱞᱤᱧ ᱢᱮ᱾" ᱩᱱ ᱥᱚᱢᱚᱭ ᱩᱱᱤ ᱵᱩᱰᱷᱤ ᱢᱮᱱᱫᱟᱭ, "ᱮ ᱜᱚᱲᱚᱢ, ᱡᱚᱠᱷᱚᱱ ᱠᱤᱥᱠᱩᱭ ᱨᱟᱡᱽ ᱮᱱᱟ, ᱟᱪᱪᱷᱟ, ᱟᱵᱚ ᱦᱟᱸᱥᱫᱟ ᱡᱟᱹᱛᱤ ᱫᱚᱭ ᱪᱟᱵᱟᱭᱟᱵᱚᱱᱟ ᱢᱮᱱᱛᱮ᱾ ᱟᱪᱪᱷᱟ᱾ ᱩᱱᱤ ᱥᱚᱱᱫᱮᱦᱚ ᱞᱮᱫ ᱛᱟᱦᱮᱸ ᱠᱟᱱᱟ, ᱦᱮᱸ, ᱟᱵᱚ ᱦᱟᱸᱥᱫᱟ ᱦᱚᱲ ᱵᱟᱝᱢᱟ ᱢᱟᱱᱰᱤ ᱦᱚᱲ ᱵᱚᱱ ᱜᱚᱲᱚᱣᱟᱭ ᱠᱟᱱᱟ᱾ ᱟᱪᱪᱷᱟ᱾ ᱠᱤᱥᱠᱩ ᱟᱨ ᱢᱟᱱᱰᱤ ᱠᱤᱱ ᱞᱟᱹᱲᱦᱟᱹᱭ ᱞᱮᱫᱟ 12 ᱥᱮᱨᱢᱟ᱾ ᱦᱮᱸ᱾ ᱚᱠᱚᱭ ᱦᱚᱸ ᱵᱟᱹᱠᱤᱱ ᱫᱟᱲᱮᱭᱟᱭ ᱠᱟᱱᱟ, ᱥᱮ ᱚᱱᱟ ᱫᱚ ᱰᱚᱨᱚ ᱜᱮ ᱛᱟᱦᱮᱸᱭᱮᱱᱟ᱾ ᱚᱱᱟᱛᱮ ᱡᱩᱜᱽ ᱡᱩᱜᱽ ᱠᱤᱥᱠᱩ ᱟᱨ ᱢᱟᱱᱰᱤ ᱫᱚ ᱵᱟᱠᱚ ᱯᱮᱲᱟᱜ ᱠᱟᱱᱟ ᱱᱤᱛ ᱦᱚᱸ᱾ ᱟᱪᱪᱷᱟ᱾ ᱟᱪᱪᱷᱟ᱾ ᱛᱚ ᱠᱤᱥᱠᱩ ᱦᱚᱲᱮ ᱩᱭᱦᱟᱹᱨ ᱞᱮᱫᱟ, ᱯᱟᱞᱮᱫ ᱢᱟᱱᱰᱤ ᱠᱚ ᱥᱟᱶᱛᱮ ᱦᱟᱸᱥᱫᱟ ᱯᱩᱨᱩᱫᱷᱩᱞ ᱢᱮᱱᱟᱭᱟ᱾ ᱚᱱᱟᱛᱮ ᱟᱵᱚᱭ ᱜᱚᱡ ᱪᱟᱵᱟᱭᱮᱫ ᱵᱚᱱ ᱛᱟᱦᱮᱸᱫ᱾ ᱟᱹᱵᱤᱱ ᱦᱚᱸᱠᱚ ᱜᱚᱡ ᱠᱮᱵᱤᱱᱟ᱾ ᱵᱷᱟᱜᱮ ᱥᱮ ᱪᱟᱣᱨᱟ ᱵᱷᱟᱣᱨᱟ ᱠᱟᱱᱟ ᱴᱷᱮᱱ ᱱᱮᱦᱚᱨ ᱞᱮᱱᱛᱮ ᱱᱚᱜᱼᱚᱭ ᱢᱤᱫ ᱦᱚᱲ ᱫᱚᱵᱤᱱ ᱠᱟᱬᱟᱭᱮᱱᱟ ᱟᱨ ᱢᱤᱫ ᱦᱚᱲ ᱫᱚᱵᱤᱱ ᱠᱷᱚᱲᱫᱟᱭᱮᱱᱟ᱾ ᱟᱪᱪᱷᱟ᱾ ᱛᱚ ᱚᱱᱟᱛᱮ ᱚᱱᱟ ᱜᱟᱲ ᱠᱷᱚᱱ ᱧᱤᱫᱟᱹ ᱧᱤᱫᱟᱹ ᱛᱮ ᱟᱹᱵᱤᱱ ᱟᱹᱜᱩ ᱟᱠᱟᱫ ᱠᱤᱱᱟ ᱱᱚᱣᱟ ᱩᱨᱩᱱ ᱵᱩᱨᱩᱱ ᱵᱤᱨ ᱛᱮ᱾ ᱟᱪᱪᱷᱟ᱾ ᱛᱚ ᱛᱮᱦᱮᱧ ᱡᱩᱫᱤ ᱵᱤᱨ ᱠᱷᱚᱱ ᱵᱟᱵᱤᱱ ᱪᱟᱞᱟᱜᱼᱟ ᱜᱟᱲ ᱛᱮ, ᱦᱚᱸ, ᱟᱹᱵᱤᱱ ᱫᱚ ᱚᱠᱚᱭ ᱦᱚᱯᱚᱱ ᱮᱨᱟᱭ ᱮᱢᱟ ᱵᱤᱱᱟ? ᱦᱳᱭ᱾ ᱚᱱᱟᱛᱮ ᱪᱟᱞᱟᱜ ᱵᱤᱱ᱾ ᱟᱨ ᱡᱩᱫᱤ ᱪᱟᱞᱟᱣ ᱠᱟᱛᱮ ᱟᱹᱵᱤᱱ ᱪᱮᱛᱟᱱ ᱨᱮ ᱡᱟᱦᱟᱱᱟᱜ ᱵᱮᱵᱟᱹᱲᱤᱡ ᱦᱩᱭᱩᱜ ᱠᱷᱟᱱ, ᱟᱹᱵᱤᱱ ᱢᱤᱫᱴᱟᱝ ᱵᱚᱸᱜᱟ ᱧᱩᱛᱩᱢ ᱞᱟᱹᱭ ᱟᱹᱵᱤᱱ ᱠᱟᱱᱟ, ᱚᱱᱟ ᱵᱚᱸᱜᱟ ᱧᱩᱛᱩᱢ ᱞᱟᱹᱭ ᱠᱟᱛᱮ ᱥᱟᱨ ᱵᱤᱱ ᱛᱮᱨᱟᱝ ᱞᱮᱠᱷᱟᱱ, ᱠᱤᱥᱠᱩ ᱨᱟᱯᱟᱡᱽ ᱫᱚ ᱪᱮᱫᱟᱜ ᱟᱯᱟᱛᱮᱫ ᱦᱚᱸ ᱫᱟᱹᱲ ᱦᱚᱨ ᱵᱟᱭ ᱧᱟᱢᱟ᱾ ᱮ ᱵᱟᱵᱟ᱾ ᱟᱪᱪᱷᱟ᱾ ᱚᱱᱟᱛᱮ ᱩᱱᱠᱤᱱ ᱦᱟᱸᱥᱫᱟ ᱠᱚᱨᱮᱱ ᱡᱟᱦᱟᱸᱭ ᱠᱟᱬᱟ ᱜᱩᱡᱟᱹ, ᱦᱚᱸ, ᱟᱡ ᱵᱟᱵᱟ ᱟᱭᱳ ᱢᱤᱫᱴᱟᱝ ᱵᱚᱸᱜᱟ ᱧᱩᱛᱩᱢᱮ ᱞᱟᱹᱭᱟᱫ ᱠᱤᱱᱟ᱾ ᱟᱪᱪᱷᱟ᱾ ᱵᱚᱸᱜᱟ ᱧᱩᱛᱩᱢᱮ ᱞᱟᱹᱭᱟᱫ ᱠᱤᱱ ᱠᱷᱟᱱ, ᱚᱱᱟ ᱛᱟᱞᱟ ᱧᱤᱫᱟᱹ ᱟᱫᱷᱟ ᱜᱮ ᱩᱨᱩᱱ ᱵᱩᱨᱩᱱ ᱵᱤᱨ ᱠᱷᱚᱱ ᱛᱟᱲᱟᱢ ᱛᱟᱲᱟᱢ ᱛᱮᱠᱤᱱ ᱪᱟᱞᱟᱜ ᱠᱟᱱᱟ ᱠᱤᱥᱠᱩ ᱠᱚᱣᱟᱜ ᱜᱟᱲ ᱛᱮ᱾ ᱟᱪᱪᱷᱟ᱾ ᱯᱚᱭᱰᱟ ᱜᱟᱲ ᱛᱮ᱾ ᱟᱪᱪᱷᱟ᱾ ᱟᱫᱚ ᱠᱤᱱ ᱪᱟᱞᱟᱜ ᱠᱟᱱ ᱠᱷᱟᱱ, ᱪᱟᱞᱟᱣ ᱪᱟᱞᱟᱣ ᱛᱮ ᱡᱚᱠᱷᱚᱱ ᱵᱮᱲᱟᱭ ᱨᱟᱠᱟᱵ ᱠᱟᱱᱟ, ᱩᱱ ᱥᱚᱢᱚᱭ ᱢᱤᱫᱴᱟᱝ ᱱᱟᱹᱭ ᱠᱤᱱ ᱧᱟᱢ ᱠᱮᱫᱟ᱾ ᱟᱪᱪᱷᱟ᱾ ᱟᱫᱚ ᱠᱤᱱ ᱢᱮᱱᱫᱟ, "ᱦᱮᱸ ᱭᱟ ᱫᱟᱫᱟ, ᱪᱮᱫ ᱭᱟ ᱵᱷᱟᱹᱭ? ᱪᱮᱫ ᱭᱟ ᱵᱷᱟᱹᱭ? ᱟᱞᱟᱝ ᱢᱟ ᱨᱟᱡᱽᱢᱚᱦᱚᱞ ᱞᱟᱝ ᱪᱟᱞᱟᱜ ᱠᱟᱱᱟ, ᱦᱳᱭ, ᱯᱚᱭᱰᱟ ᱜᱟᱲ ᱛᱮᱞᱟᱝ ᱪᱟᱞᱟᱜ ᱠᱟᱱᱟ᱾ ᱟᱪᱪᱷᱟ᱾ ᱟᱞᱟᱝ ᱢᱟ ᱵᱤᱨ ᱨᱮ ᱵᱩᱨᱩ ᱨᱮ ᱛᱟᱦᱮᱱ ᱦᱚᱲ, ᱛᱩᱯᱩ ᱵᱟᱝ ᱪᱮᱫ ᱵᱟᱝ, ᱟᱹᱲᱤᱥ ᱜᱮᱞᱟᱝ ᱥᱚ ᱠᱟᱱᱟ᱾ ᱫᱮᱱ ᱛᱚᱵᱮ ᱞᱟᱝ ᱛᱩᱯᱩ ᱯᱷᱟᱨᱪᱟᱜᱼᱟ᱾ ᱪᱮᱫᱟᱜ ᱥᱮ ᱨᱟᱡᱽᱢᱚᱦᱚᱞ ᱫᱚ ᱵᱟᱝ ᱛᱩᱯᱩ ᱠᱟᱛᱮ ᱪᱮᱫ ᱞᱮᱠᱟᱛᱮᱢ ᱪᱟᱞᱟᱜᱼᱟ? ᱦᱳᱭ᱾ ᱟᱪᱪᱷᱟ᱾ ᱛᱩᱯᱩ ᱠᱟᱛᱮ ᱜᱮᱞᱟᱝ ᱪᱟᱞᱟᱜᱼᱟ᱾ ᱟᱫᱚ ᱩᱱ ᱥᱚᱢᱚᱭ ᱫᱚ ᱱᱟᱹᱭ ᱨᱮᱠᱤᱱ ᱛᱩᱯᱩᱭᱮᱱᱟ᱾ ᱟᱨ ᱛᱩᱯᱩ ᱯᱷᱟᱨᱪᱟ ᱠᱟᱛᱮ ᱟᱹᱠᱤᱱ ᱚᱱᱟ ᱠᱟᱹᱱᱟᱹᱨ ᱚᱱᱟ ᱫᱷᱤᱨᱤ ᱨᱮᱠᱤᱱ ᱜᱟᱥᱟᱣ ᱮᱫᱟ᱾ ᱟᱨ ᱵᱮᱲᱟ ᱪᱮᱫ ᱞᱮᱠᱟᱭ ᱨᱟᱠᱟᱵ ᱠᱟᱱᱟ, ᱚᱱᱟ ᱡᱷᱟᱠ ᱡᱷᱟᱠ ᱚᱱᱟ ᱥᱟᱞᱟᱜ ᱠᱤᱱ ᱢᱤᱞᱟᱹᱣ ᱮᱫᱟ᱾ ᱟᱪᱪᱷᱟ᱾ ᱟᱫᱚ ᱪᱮᱫ ᱞᱮᱠᱟ ᱠᱤᱱ ᱢᱤᱞᱟᱹᱣ ᱮᱫᱟ, ᱚᱱᱟ ᱜᱮᱵᱚᱱ ᱟᱸᱡᱚᱢᱟ᱾ ᱥᱤᱧ ᱪᱟᱸᱫᱚ ᱡᱟᱜ ᱡᱟᱜ ᱫᱚ, ᱧᱤᱫᱟᱹ ᱪᱟᱸᱫᱚ ᱡᱤᱞᱤ ᱡᱚᱞᱚ ᱡᱤᱞᱤ ᱡᱚᱞᱚ ᱫᱚ, ᱵᱟᱨᱟᱜᱟ ᱵᱟᱨᱟᱜᱟ ᱵᱟᱦᱟ ᱯᱚᱨᱟᱱᱤ, ᱫᱷᱤᱨᱤ ᱥᱤᱨᱤᱧᱚ ᱫᱷᱤᱨᱤ ᱜᱚᱲᱚ ᱢᱟᱰᱮᱨᱟ᱾ ᱥᱤᱧ ᱪᱟᱸᱫᱚ ᱡᱟᱜ ᱡᱟᱜ ᱫᱚ, ᱧᱤᱫᱟᱹ ᱪᱟᱸᱫᱚ ᱡᱷᱤᱞᱤ ᱡᱷᱚᱞᱚ ᱡᱷᱤᱞᱤ ᱡᱷᱚᱞᱚ ᱫᱚ, ᱵᱟᱨᱟᱝ ᱵᱟᱨᱟᱝ ᱵᱟᱦᱟ ᱯᱚᱨᱟᱭᱱᱤ, ᱫᱷᱤᱨᱤ ᱥᱤᱱᱤᱭᱚ ᱫᱷᱤᱨᱤ ᱜᱚᱲ ᱢᱟᱰᱮᱨᱟ᱾ ᱥᱤᱧ ᱪᱟᱸᱫᱚ ᱡᱟᱜ ᱡᱟᱜ ᱫᱚ, ᱧᱤᱫᱟᱹ ᱪᱟᱸᱫᱚ ᱡᱷᱤᱞᱤ ᱡᱚᱞᱚ ᱡᱷᱤᱞᱤ ᱡᱚᱞᱚ ᱫᱚ, ᱵᱟᱨᱟᱝ ᱵᱟᱨᱟᱝ ᱵᱟᱦᱟ ᱯᱚᱨᱟᱱᱤ, ᱫᱷᱤᱨᱤ ᱥᱤᱱᱤᱭᱚ ᱫᱷᱤᱨᱤ ᱜᱚᱲ ᱢᱟᱰᱮᱨᱟ᱾ ᱥᱤᱧ ᱪᱟᱸᱫᱚ ᱡᱟᱜ ᱡᱟᱜ ᱫᱚ, ᱧᱤᱫᱟᱹ ᱪᱟᱸᱫᱚ ᱡᱷᱤᱞᱤ ᱡᱷᱚᱞᱚ ᱡᱷᱤᱞᱤ ᱡᱷᱚᱞᱚ ᱫᱚ, ᱵᱟᱨᱟᱝ ᱵᱟᱨᱟᱝ ᱵᱟᱦᱟ ᱯᱚᱨᱟᱱᱤ, ᱫᱷᱤᱨᱤ ᱥᱤᱱᱤᱭᱚ ᱫᱷᱤᱨᱤ ᱜᱚᱲ ᱢᱟᱰᱮᱨᱟ᱾ ᱫᱷᱤᱨᱤ ᱥᱤᱱᱤᱭᱚ ᱫᱷᱤᱨᱤ ᱜᱚᱲ ᱢᱟᱰᱮᱨᱟ᱾ ᱫᱷᱤᱨᱤ ᱥᱤᱱᱤᱭᱚ ᱫᱷᱤᱨᱤ ᱜᱚᱲ ᱢᱟᱰᱮᱨᱟ᱾ ᱟᱫᱚ ᱟᱯᱚᱧ ᱩᱱ ᱨᱮᱦᱟᱸᱜ ᱩᱱᱠᱤᱱ ᱠᱟᱬᱟ ᱟᱨ ᱜᱩᱡᱟᱹ ᱟᱹᱠᱤᱱᱟᱜ ᱟᱜ ᱥᱟᱨ ᱜᱚᱜ ᱠᱟᱛᱮ, ᱟᱪᱪᱷᱟ, ᱚᱱᱟ ᱱᱟᱹᱭ ᱨᱮ ᱛᱩᱯᱩ ᱯᱷᱟᱨᱪᱟ ᱠᱟᱛᱮ, ᱩᱜᱽᱞᱤ ᱥᱟᱨ ᱜᱟᱥᱟᱣ ᱞᱟᱥᱮᱨ ᱠᱟᱛᱮ ᱪᱟᱞᱟᱣ ᱱᱟᱠᱤᱱ ᱠᱤᱥᱠᱩ ᱠᱚᱣᱟᱜ ᱜᱟᱲ ᱛᱮ, ᱟᱪᱪᱷᱟ, ᱜᱟᱲ ᱛᱮ᱾ ᱟᱫᱚ ᱠᱚᱭᱰᱟ ᱜᱟᱲ ᱨᱮᱠᱚ ᱟᱛᱟᱝ ᱫᱟᱨᱟᱢ ᱠᱮᱫ ᱠᱤᱱᱟ᱾ ᱥᱤᱨᱟᱹ ᱜᱟᱸᱰᱚ ᱨᱮ ᱡᱟᱸᱜᱟ ᱠᱚ ᱟᱹᱨᱩᱵ ᱠᱮᱫ ᱠᱤᱱᱟ᱾ ᱟᱪᱪᱷᱟ᱾ ᱟᱨ ᱵᱟᱦᱟ ᱢᱟᱞᱟ ᱛᱮᱠᱚ ᱥᱟᱡᱟᱣ ᱠᱮᱫ ᱠᱤᱱᱟ᱾ ᱦᱮᱸ᱾ ᱟᱪᱪᱷᱟ᱾ ᱟᱨ ᱛᱚᱣᱟ ᱫᱟᱦᱤ ᱡᱚᱢ ᱠᱚ ᱮᱢᱟᱫ ᱠᱤᱱᱟ᱾ ᱟᱫᱚ ᱠᱚ ᱢᱮᱛᱟᱭ ᱠᱟᱱᱟ, "ᱮ ᱵᱟᱹᱵᱩ, ᱟᱞᱮ ᱞᱮ ᱵᱟᱰᱟᱭ ᱟᱠᱟᱫᱟ, ᱟᱹᱵᱤᱱ ᱞᱮᱠᱟᱱ ᱥᱤᱠᱟᱹᱨᱤᱭᱟᱹ ᱫᱚ ᱫᱷᱟᱹᱨᱛᱤ ᱨᱮ ᱵᱟᱹᱱᱩᱜ ᱟᱠᱟᱫ ᱠᱚᱣᱟ᱾ ᱵᱟᱹᱱᱩᱜ ᱠᱚᱣᱟ᱾ ᱛᱚᱵᱮ ᱠᱷᱟᱱ ᱟᱞᱮ ᱢᱟ ᱟᱹᱰᱤ ᱱᱟᱯᱟᱭ ᱜᱮᱞᱮ ᱛᱟᱦᱮᱸ ᱠᱟᱱᱟ᱾ ᱢᱮᱱᱠᱷᱟᱱ ᱛᱤᱥ ᱠᱚᱨᱮ ᱪᱚ ᱟᱞᱮᱭᱟᱜ ᱠᱩᱰᱟᱹᱢ ᱨᱮᱱᱟᱜ ᱮᱫᱮᱞ ᱫᱟᱨᱮ ᱨᱮ ᱩᱱᱤ ᱠᱩᱬᱤᱫ ᱫᱚᱭ ᱛᱩᱠᱟᱹ ᱠᱟᱫᱟ, ᱵᱟᱝᱞᱮ ᱵᱟᱰᱟᱭ ᱡᱚᱝ ᱠᱟᱱᱟ᱾ ᱟᱪᱪᱷᱟ᱾ ᱟᱪᱪᱷᱟ᱾ ᱟᱨ ᱛᱮᱦᱮᱧ ᱡᱚᱠᱷᱚᱱ ᱜᱤᱫᱽᱨᱟᱹ ᱞᱮ ᱪᱷᱟᱹᱴᱭᱟᱹᱨᱮ ᱠᱟᱱᱟ, ᱦᱚᱸ᱾ ᱫᱤᱥᱚᱢ ᱯᱮᱲᱟ ᱢᱟᱠᱚ ᱡᱚᱢ ᱫᱟᱠᱚ, ᱧᱩᱭ ᱫᱟᱠᱚ, ᱮᱱᱮᱡ ᱡᱚᱝ ᱠᱟᱱᱟ ᱠᱚ, ᱥᱮᱨᱮᱧ ᱡᱚᱝ ᱠᱟᱱᱟ ᱠᱚ᱾ ᱟᱨ ᱯᱟᱨᱠᱚᱢ ᱠᱷᱚᱱ ᱜᱤᱫᱽᱨᱟᱹ ᱫᱚᱠᱚ ᱟᱹᱛᱠᱤᱨ ᱟᱠᱟᱫᱮ ᱛᱟᱞᱮᱭᱟ᱾ ᱢᱟ ᱵᱟᱹᱵᱩ, ᱡᱟᱦᱟᱸ ᱠᱟᱛᱮ ᱜᱮ ᱩᱱᱤ ᱜᱤᱫᱽᱨᱟᱹ ᱛᱤᱭᱳᱜ ᱠᱟᱭ ᱛᱟᱞᱮ ᱵᱤᱱ᱾ ᱟᱪᱪᱷᱟ᱾ ᱢᱟ ᱵᱟᱹᱵᱩ, ᱡᱟᱦᱟᱸ ᱠᱟᱛᱮ ᱜᱮ ᱩᱱᱤ ᱯᱟᱯᱤ ᱠᱩᱬᱤᱫ ᱫᱚ ᱜᱚᱡ ᱠᱟᱭ ᱵᱤᱱ᱾ ᱜᱚᱡ ᱠᱟᱭ᱾ ᱵᱟᱠᱷᱟᱱ ᱟᱨᱦᱚᱸ ᱛᱤᱱᱟᱹᱜ ᱪᱚ ᱜᱤᱫᱽᱨᱟᱹᱭ ᱟᱹᱛᱠᱤᱨ ᱠᱚᱣᱟ᱾ ᱦᱚᱸ᱾ ᱟᱪᱪᱷᱟ᱾ ᱛᱚᱵᱮ ᱠᱷᱟᱱ ᱩᱱᱤ ᱜᱤᱫᱽᱨᱟᱹ ᱵᱤᱱ ᱛᱤᱭᱳᱜ ᱞᱮᱠᱷᱟᱱ, ᱩᱱᱤ ᱯᱟᱯᱤ ᱠᱩᱬᱤᱫ ᱵᱤᱱ ᱜᱚᱡ ᱞᱮᱠᱷᱟᱱ, ᱟᱹᱵᱤᱱ ᱫᱚ ᱢᱤᱫᱴᱟᱝ ᱦᱚᱯᱚᱱ ᱮᱨᱟ ᱞᱮ ᱮᱢᱟ ᱵᱤᱱᱟ᱾ ᱪᱮᱫᱟᱜ ᱥᱮ ᱢᱤᱫᱴᱟᱝ ᱜᱮ ᱛᱟᱞᱮᱭᱟ ᱦᱚᱯᱚᱱ ᱮᱨᱟ᱾ ᱟᱪᱪᱷᱟ᱾ ᱟᱨ ᱛᱟᱨᱟ ᱢᱩᱞᱩᱠ ᱦᱚᱸᱞᱮ ᱮᱢᱟ ᱵᱤᱱᱟ᱾ ᱮ ᱵᱟᱵᱟ᱾ ᱟᱫᱚ ᱩᱱ ᱥᱚᱢᱚᱭ ᱩᱱᱠᱤᱱ ᱠᱤᱱ ᱢᱮᱱᱟ, ᱦᱮᱸ, ᱱᱩᱭ ᱠᱩᱬᱤᱫ ᱫᱚᱞᱤᱧ ᱜᱚᱡ ᱜᱚᱫᱮᱭᱟ᱾ ᱟᱨ ᱜᱤᱫᱽᱨᱟᱹ ᱦᱚᱸᱞᱤᱧ ᱛᱤᱭᱳᱜ ᱜᱚᱫᱮᱭᱟ᱾ ᱦᱚᱸ᱾ ᱟᱫᱚ ᱦᱮᱸᱪᱚᱝ, ᱜᱤᱫᱽᱨᱟᱹ ᱫᱚ ᱡᱮᱣᱮᱫ ᱢᱮᱱᱟᱭᱟ ᱥᱮ ᱵᱟᱝ, ᱚᱱᱟ ᱫᱚ ᱦᱟᱸᱜ ᱪᱤᱠᱟᱹᱢ ᱵᱟᱰᱟᱭᱟ? ᱦᱳᱭ᱾ ᱪᱟᱸᱫᱳᱣᱟᱜ ᱫᱟᱭᱟ ᱢᱮᱱᱟᱜ ᱠᱷᱟᱱ ᱯᱟᱞᱮᱫ ᱜᱤᱫᱽᱨᱟᱹ ᱫᱚ ᱡᱮᱣᱮᱫ ᱜᱮ ᱢᱮᱱᱟᱭᱟ ᱦᱟᱸᱜ᱾ ᱟᱫᱚ ᱩᱱ ᱥᱚᱢᱚᱭ ᱠᱤᱱ ᱠᱚᱭᱚᱜ ᱠᱟᱛᱮ ᱠᱤᱱ ᱧᱮᱞᱮ ᱠᱟᱱᱟ᱾ ᱠᱚᱭᱚᱜ ᱢᱟ ᱦᱟᱸᱜ ᱢᱤᱫ ᱦᱚᱲ ᱜᱮ ᱠᱚᱭᱚᱜ ᱠᱟᱱ, ᱡᱟᱦᱟᱸᱭ ᱠᱩᱲᱡᱟᱹ ᱜᱮ ᱡᱟᱦᱟᱸᱭ ᱠᱷᱚᱲᱫᱟ᱾ ᱟᱪᱪᱷᱟ᱾ ᱧᱮᱞᱮ ᱠᱟᱱᱟᱭ ᱥᱟᱹᱨᱤᱜᱮ ᱚᱱᱟ ᱱᱟᱦᱮᱞ ᱛᱮ, ᱟᱬᱟᱨ ᱛᱮ, ᱟᱬᱜᱚᱢ ᱛᱮ ᱛᱩᱠᱟᱹᱭ ᱵᱮᱱᱟᱣ ᱟᱠᱟᱫᱟ᱾ ᱮ ᱵᱟᱵᱟ᱾ ᱮ ᱵᱟᱵᱟ᱾ ᱟᱨ ᱜᱤᱫᱽᱨᱟᱹ ᱦᱚᱸ ᱧᱮᱞ ᱧᱟᱢᱚᱜ ᱠᱟᱱᱟ, ᱟᱨ ᱩᱱᱤ ᱠᱩᱬᱤᱫ ᱫᱚᱭ ᱦᱚᱵᱚᱨ ᱮᱥᱮᱫ ᱟᱠᱟᱫᱮᱭᱟ᱾ ᱟᱪᱪᱷᱟ᱾ ᱛᱚᱵᱮ ᱠᱷᱟᱱ ᱞᱟᱛᱟᱨ ᱠᱷᱚᱱ ᱡᱩᱫᱤ ᱠᱤᱱ ᱛᱩᱧᱮᱭᱟ, ᱯᱳᱭᱞᱳ ᱢᱟ ᱜᱤᱫᱽᱨᱟᱹᱭ ᱵᱟᱡᱟᱜᱼᱟ᱾ ᱦᱳᱭ, ᱵᱟᱡᱟᱜᱼᱟ᱾ ᱛᱟᱯᱚᱨᱮ ᱛᱚ ᱠᱩᱬᱤᱫ ᱮ ᱵᱟᱡᱟᱜᱼᱟ᱾ ᱦᱳᱭ᱾ ᱛᱟᱦᱞᱮ ᱛᱩᱧ ᱵᱟᱝ ᱜᱟᱱᱚᱜᱼᱟ᱾ ᱛᱟᱦᱞᱮ ᱪᱮᱫ ᱠᱤᱱ ᱪᱤᱠᱟᱹ ᱠᱮᱫᱟ? ᱦᱳᱭ᱾ ᱚᱱᱟ ᱥᱤᱦᱩᱨᱤ ᱴᱩᱴᱤ ᱛᱮ ᱟᱫᱚ ᱠᱤᱱ ᱵᱷᱤᱲᱠᱟᱹᱣᱮ ᱠᱟᱱᱟ᱾ ᱟᱪᱪᱷᱟ᱾ ᱟᱪᱪᱷᱟ᱾ ᱥᱤᱦᱩᱨᱤ ᱴᱩᱴᱤ ᱛᱮᱠᱤᱱ ᱵᱷᱤᱲᱠᱟᱹᱣᱮ ᱠᱟᱱᱟ᱾ ᱢᱟᱱᱮ ᱛᱩᱠᱟᱹ ᱠᱷᱚᱱ ᱠᱤᱱ ᱚᱪᱚᱜᱮ ᱠᱟᱱᱟ᱾ ᱦᱮᱸ? ᱛᱩᱠᱟᱹ ᱠᱷᱚᱱ ᱠᱤᱱ ᱚᱪᱚᱜᱮ ᱠᱟᱱᱟ᱾ ᱥᱟᱦᱟᱭᱮ ᱠᱟᱱᱟ ᱠᱤᱱ, ᱦᱳᱭ᱾ ᱟᱪᱪᱷᱟ, ᱟᱪᱪᱷᱟ᱾ ᱥᱤᱦᱩᱨᱤ ᱴᱩᱴᱤ ᱛᱤᱞᱤᱧ ᱴᱩᱴᱤᱭᱮᱫ ᱢᱮ ᱪᱤᱞᱣᱟᱹ ᱯᱟᱭᱠᱟᱱᱟ ᱠᱚ᱾ ᱥᱤᱦᱩᱨᱤ ᱴᱩᱴᱤ ᱛᱤᱞᱤᱧ ᱢᱮ ᱪᱤᱞᱣᱟᱹ ᱯᱟᱭᱠᱟᱱᱟ ᱫᱚ᱾ ᱵᱟᱝᱟ ᱡᱩᱫᱤ ᱚᱪᱚᱜ ᱠᱷᱟᱱ ᱫᱚ ᱛᱮᱦᱮᱧ ᱫᱚᱨᱮ ᱡᱤᱣᱤ ᱪᱟᱞᱟᱜ ᱛᱟᱢ᱾ ᱵᱟᱝ ᱫᱚᱨᱮ ᱢᱚᱪᱚᱜᱟᱱ ᱫᱚ, ᱛᱮᱦᱮᱧ ᱫᱚᱨᱮ ᱡᱤᱣᱤ ᱪᱟᱞᱟᱜ ᱛᱟᱢ᱾ ᱥᱤᱦᱩᱨᱤ ᱴᱩᱴᱤ ᱛᱮᱞᱤᱧ ᱡᱷᱚᱲᱟᱭᱮᱫ ᱢᱮ ᱪᱤᱞᱣᱟᱹ ᱯᱟᱹᱭᱠᱟᱹᱱ ᱫᱚ᱾ ᱥᱤᱦᱩᱨᱤ ᱴᱩᱴᱤ ᱛᱮᱞᱤᱧ ᱡᱷᱚᱲᱟᱭᱮᱫ ᱢᱮ ᱪᱤᱞᱣᱟᱹ ᱯᱟᱹᱭᱠᱟᱹᱱ ᱫᱚ᱾ ᱵᱟᱝᱟ ᱡᱩᱫᱤ ᱚᱪᱚᱜ ᱠᱷᱟᱱ ᱛᱮᱦᱮᱧ ᱫᱚ ᱡᱤᱣᱤ ᱪᱟᱞᱟᱜ ᱛᱟᱢ᱾ ᱵᱟᱝ ᱡᱩᱫᱤ ᱚᱪᱚᱜ ᱠᱷᱟᱱ ᱫᱚ ᱛᱮᱦᱮᱧ ᱫᱚᱨᱮ ᱡᱤᱣᱤ ᱪᱟᱞᱟᱜ ᱛᱟᱢ᱾ ᱟᱫᱚ ᱡᱚᱠᱷᱚᱱ ᱚᱱᱟ ᱛᱩᱠᱟᱹ ᱥᱩᱨ ᱥᱩᱨᱛᱮ ᱥᱩᱭᱩᱜ ᱥᱩᱭᱩᱜ ᱠᱤᱱ ᱴᱩᱴᱤ ᱜᱚᱫ ᱠᱟᱜ ᱠᱟᱱᱟ᱾ ᱯᱷᱟᱛᱟ ᱯᱷᱩᱫᱩᱜ ᱠᱟᱱᱟᱭ ᱟᱨ ᱠᱚᱭᱚᱜ ᱮᱫᱟ ᱪᱤᱞᱣᱟᱹ ᱯᱟᱹᱭᱠᱟᱹᱱ᱾ ᱟᱪᱪᱷᱟ, ᱟᱪᱪᱷᱟ᱾ ᱛᱚ ᱩᱱᱤ ᱦᱚᱸ ᱵᱚᱛᱚᱨ ᱫᱚ ᱵᱚᱞᱚ ᱜᱚᱫ ᱟᱫᱮᱭᱟ᱾ ᱦᱮᱸ᱾ ᱢᱮᱱᱫᱟᱭ, ᱥᱟᱹᱨᱤᱜᱮ ᱦᱚᱞᱟ ᱢᱟᱦᱫᱮᱨ ᱠᱷᱚᱱ ᱩᱱᱟᱹᱜ ᱥᱤᱠᱟᱹᱨᱤᱭᱟᱹ ᱥᱟᱨ ᱠᱚ ᱛᱮᱨᱟᱝ ᱫᱟ, ᱚᱠᱚᱭᱟᱜ ᱦᱚᱸ ᱟᱛᱨᱟ ᱫᱷᱩᱨᱟᱹ ᱦᱚᱸ ᱵᱟᱝ ᱥᱮᱴᱮᱨᱚᱜ ᱠᱟᱱᱟ᱾ ᱮ ᱵᱟᱵᱟ᱾ ᱛᱮᱦᱮᱧ ᱚᱠᱟ ᱞᱮᱠᱟᱱ ᱥᱤᱠᱟᱹᱨᱤᱭᱟᱹ ᱠᱤᱱ ᱦᱮᱡ ᱮᱱᱟ? ᱦᱮᱸ᱾ ᱟᱪᱪᱷᱟ᱾ ᱤᱧᱟᱹᱜ ᱛᱩᱠᱟᱹ ᱥᱩᱨ ᱥᱩᱨ ᱛᱮ ᱥᱩᱭᱩᱜ ᱢᱮᱱᱛᱮ ᱮᱠᱫᱚᱢ ᱥᱚᱨᱚᱜᱽᱯᱩᱨᱤ ᱫᱷᱟᱹᱨᱤᱡ ᱴᱩᱴᱤ ᱪᱟᱞᱟᱜ ᱠᱟᱱᱟ᱾ ᱮ ᱵᱟᱵᱟ᱾ ᱛᱟᱦᱞᱮ ᱱᱩᱠᱤᱱ ᱫᱚ ᱦᱟᱸᱜ ᱠᱤᱱ ᱜᱚᱡᱮᱧ ᱜᱮᱭᱟ ᱦᱟᱸᱜ᱾ ᱦᱳᱭ, ᱪᱤᱞᱤ? ᱚᱱᱟᱛᱮ ᱩᱱᱤ ᱪᱤᱞᱣᱟᱹ ᱯᱟᱹᱭᱠᱟᱹᱱ ᱚᱱᱟ ᱛᱩᱠᱟᱹ ᱠᱷᱚᱱ ᱩᱰᱟᱹᱣ ᱥᱟᱦᱟᱭᱮᱱ ᱛᱮ ᱢᱤᱫᱴᱟᱝ ᱫᱟᱨᱮ ᱨᱮ ᱟᱵ ᱮᱱᱟᱭ᱾ ᱟᱪᱪᱷᱟ᱾ ᱚᱱᱟ ᱰᱟᱹᱨ ᱨᱮ ᱟᱨᱠᱤ, ᱚᱱᱟ ᱮᱫᱮᱞ ᱫᱟᱨᱮ ᱨᱮᱜᱮ᱾ ᱟᱫᱚᱭ ᱟᱵ ᱮᱱ ᱠᱷᱟᱱ, ᱟᱫᱚ ᱩᱱᱠᱤᱱ ᱠᱟᱬᱟ ᱟᱨ ᱜᱩᱡᱟᱹ ᱠᱤᱱ ᱨᱚᱯᱚᱲ ᱠᱟᱱᱟ, "ᱦᱮᱸ ᱫᱟᱫᱟ, ᱢᱟ, ᱠᱩᱲᱤᱫ ᱛᱩᱠᱟᱹ ᱠᱷᱚᱱ ᱢᱟ ᱠᱩᱲᱤᱫ ᱢᱟᱭ ᱥᱟᱦᱟ ᱟᱠᱟᱱ᱾ ᱦᱮᱸ᱾ ᱱᱤᱛᱚᱜ ᱫᱚ ᱛᱟᱦᱞᱮ ᱠᱷᱟᱱ ᱛᱩᱧ ᱜᱚᱡᱮᱭᱟᱞᱟᱝ᱾" ᱛᱩᱧ ᱜᱚᱡᱮᱭᱟᱞᱟᱝ᱾ ᱠᱟᱬᱟᱭ ᱞᱟᱹᱭᱫᱟ, "ᱢᱟ ᱵᱚᱠᱚᱧ, ᱟᱢ ᱜᱮ ᱜᱚᱡᱮ ᱢᱮ᱾" ᱦᱮᱸ᱾ ᱜᱩᱡᱟᱹ ᱞᱟᱹᱭᱫᱟ, "ᱮ ᱫᱟᱫᱟ, ᱟᱢ ᱜᱮ ᱛᱩᱧᱮ ᱢᱮ᱾" ᱪᱮᱫᱟᱜ ᱚᱱᱠᱟ ᱠᱤᱱ ᱨᱮᱯᱮᱡ ᱠᱟᱱᱟ? ᱦᱳᱭ᱾ ᱠᱟᱬᱟᱭ ᱞᱟᱹᱭᱫᱟ, "ᱮᱭᱟ, ᱤᱧ ᱢᱟ ᱢᱮᱫ ᱛᱮᱜᱮ ᱵᱟᱹᱧ ᱧᱮᱧᱮᱞ ᱫᱚ, ᱪᱤᱠᱟᱹᱛᱤᱧ ᱛᱩᱧᱮᱭᱟ?" ᱦᱳᱭ, ᱦᱮᱸ᱾ ᱫᱟ, ᱮᱭᱟᱢ ᱧᱮᱧᱮᱞᱟ ᱟᱨ ᱵᱟᱢ ᱧᱮᱧᱮᱞᱟ, ᱟᱢ ᱛᱩᱧ ᱜᱚᱡᱮ ᱢᱮᱥᱮ ᱦᱟᱸᱜ᱾ ᱦᱚᱸ᱾ ᱟᱪᱪᱷᱟ᱾ ᱠᱟᱛᱷᱟ ᱫᱚ ᱦᱩᱭᱩᱜ ᱠᱟᱱᱟ ᱵᱟᱹᱦᱩ ᱨᱮᱱᱟᱜ ᱠᱟᱛᱷᱟ᱾ ᱦᱚᱸ᱾ ᱡᱩᱫᱤ ᱦᱟᱸᱜ ᱠᱟᱬᱟᱭ ᱛᱩᱧ ᱜᱚᱡᱮᱭᱟ ᱠᱩᱲᱤᱫ, ᱛᱟᱦᱞᱮ ᱵᱟᱹᱦᱩ ᱢᱟ ᱠᱟᱬᱟ ᱠᱚ ᱮᱢᱟᱭᱟ᱾ ᱛᱟᱦᱞᱮ ᱦᱟᱸᱜ ᱴᱷᱤᱠ ᱜᱮ ᱥᱟᱹᱜᱟᱹᱭ ᱫᱚ ᱜᱟᱱᱚᱜ ᱛᱟᱹᱠᱤᱱᱟ᱾ ᱢᱮᱱᱠᱷᱟᱱ ᱜᱩᱡᱟᱹ ᱡᱩᱫᱤ ᱛᱩᱧ ᱜᱚᱡᱮᱭᱟ, ᱩᱱᱤ ᱢᱟ ᱦᱩᱰᱤᱧ ᱜᱮᱭᱟᱭ᱾ ᱚᱱᱟᱛᱮ ᱠᱟᱬᱟᱭ ᱢᱮᱱᱫᱟ, "ᱮᱭᱟ, ᱟᱢ ᱡᱩᱫᱤᱢ ᱛᱩᱧ ᱜᱚᱡᱮᱭᱟ, ᱛᱟᱦᱞᱮ ᱦᱟᱸᱜ ᱤᱧ ᱫᱩᱧ ᱢᱩᱥᱠᱤᱞᱚᱜᱼᱟ ᱦᱟᱸᱜ᱾" ᱢᱩᱥᱠᱤᱞᱚᱜᱼᱟᱭ᱾ ᱛᱟᱦᱞᱮ ᱴᱷᱤᱠ ᱜᱮᱭᱟ, ᱤᱧ ᱜᱤᱧ ᱛᱩᱧ ᱜᱚᱡᱮᱭᱟ᱾ ᱦᱚᱸ᱾ ᱟᱪᱪᱷᱟ᱾ ᱱᱚᱝᱠᱟ ᱛᱮ ᱱᱟᱦᱟᱜ ᱟᱫᱚ ᱠᱟᱬᱟ ᱜᱮ ᱦᱟᱸᱜ ᱮ ᱛᱩᱧᱮ ᱠᱟᱱᱟ ᱦᱟᱸᱜ᱾ ᱟᱪᱪᱷᱟ, ᱟᱪᱪᱷᱟ᱾ ᱟᱫᱚ ᱩᱱ ᱥᱚᱢᱚᱭ ᱦᱟᱸᱜ ᱟᱜ ᱥᱟᱨᱮ ᱡᱚᱥ ᱟᱫᱮᱭᱟ᱾ ᱦᱚᱸ᱾ ᱡᱚᱥ ᱠᱟᱛᱮ ᱠᱟᱬᱟ ᱫᱚ ᱮᱠᱫᱚᱢ ᱦᱟᱵ ᱤᱠᱲᱩᱢ ᱠᱟᱛᱮ, ᱦᱟᱵᱟᱜ ᱰᱩᱵᱩᱡ ᱠᱟᱛᱮ ᱡᱚᱠᱷᱚᱱ ᱥᱟᱨᱮ ᱟᱲᱟᱜ ᱜᱚᱫ ᱠᱟᱫᱟ, ᱮ ᱵᱟᱵᱟ᱾ ᱟᱪᱪᱷᱟ᱾ ᱮᱠᱫᱚᱢ ᱥᱟᱨ ᱫᱚ ᱪᱟᱞᱟᱣᱱᱟ ᱠᱩᱲᱤ ᱫᱟᱜ ᱠᱚᱲᱟᱢ ᱨᱮ᱾ ᱟᱪᱪᱷᱟ᱾ ᱟᱨ ᱠᱩᱲᱤ ᱫᱚ ᱥᱚᱨᱚᱜᱽ ᱯᱩᱨᱤ ᱥᱮᱫ ᱠᱩᱴᱞᱟᱹ ᱨᱟᱠᱟᱵ ᱮᱱᱟ᱾ ᱦᱮᱸ᱾ ᱟᱨ ᱵᱷᱮᱨ ᱵᱷᱮᱨᱟ ᱢᱟᱰᱨᱟᱣ ᱢᱟᱰᱨᱟᱣ ᱛᱮ ᱮᱠᱫᱚᱢ ᱚᱛ ᱨᱮ ᱧᱩᱨᱩᱭᱮᱱᱟᱭ᱾ ᱟᱪᱪᱷᱟ᱾ ᱟᱨ ᱡᱟᱦᱟᱸ ᱛᱤᱱ ᱢᱟᱨᱟᱝ ᱯᱷᱟᱹᱠᱲᱟᱹᱜ ᱛᱮ ᱮᱥᱮᱫ ᱠᱮᱫᱟᱭ, ᱚᱱᱟ ᱫᱚᱠᱚ ᱢᱟᱯ ᱠᱮᱫᱟ, ᱵᱟᱝᱢᱟ 12 ᱵᱤᱜᱷᱟᱹ ᱮᱥᱮᱫ ᱠᱮᱫ ᱛᱟᱦᱮᱸᱫ᱾ ᱮ ᱵᱟᱵᱟ, ᱩᱱᱟᱹᱜ ᱢᱟᱨᱟᱝ᱾ ᱮ ᱵᱟᱵᱟ᱾ ᱦᱳᱭ᱾ ᱦᱚᱸ᱾ ᱪᱤᱞᱤᱣᱟ ᱯᱟᱹᱭ ᱠᱟᱱ ᱫᱟᱫᱟ, 12 ᱥᱮᱨᱢᱟ ᱡᱟᱸᱜᱮᱞᱮᱱᱟ ᱮᱫᱮᱞᱮ ᱫᱟᱨᱮ ᱨᱮ᱾ 12 ᱥᱮᱨᱢᱟ ᱡᱟᱸᱜᱮᱞᱮᱱᱟ ᱮᱫᱮᱞᱮ ᱫᱟᱨᱮ ᱨᱮ᱾ ᱪᱤᱞᱤᱣᱟ ᱯᱟᱹᱭ ᱠᱟᱱ ᱫᱟᱫᱟ, 12 ᱥᱮᱨᱢᱟ ᱡᱟᱸᱜᱮᱞᱮᱱᱟ ᱮᱫᱮᱞᱮ ᱫᱟᱨᱮ ᱨᱮ᱾ 12 ᱥᱮᱨᱢᱟ ᱡᱟᱸᱜᱮᱞᱮᱱᱟ ᱮᱫᱮᱞᱮ ᱫᱟᱨᱮ ᱨᱮ᱾ ᱛᱮᱦᱮᱧ ᱫᱚ ᱪᱤᱞᱤᱣᱟ ᱯᱟᱹᱭᱠᱟᱹ 12 ᱵᱤᱜᱷᱟᱹ ᱚᱛᱮ ᱫᱟᱫᱟᱭ ᱚᱵᱚᱨ ᱛᱟᱞᱟ ᱠᱮ᱾ ᱛᱮᱦᱮᱧ ᱫᱚ ᱪᱤᱞᱤᱣᱟ ᱯᱟᱹᱭᱠᱟᱹ 12 ᱵᱤᱜᱷᱟᱹ ᱚᱛᱮ ᱫᱟᱫᱟᱭ ᱚᱵᱚᱨ ᱛᱚᱨᱟ ᱠᱮ᱾ 12 ᱵᱤᱜᱷᱟᱹ ᱚᱛᱮ ᱫᱟᱫᱟ ᱚᱵᱚᱨ ᱠᱮ᱾ 12 ᱵᱤᱜᱷᱟᱹ ᱚᱛᱮ ᱫᱟᱫᱟᱭ ᱚᱵᱚᱨ ᱛᱚᱨᱟ ᱠᱮ᱾ ᱡᱩᱨᱟᱹ ᱵᱚᱭᱦᱟ᱾ ᱟᱫᱚ ᱚᱱᱮ ᱜᱩᱸᱡᱟᱹ ᱫᱚ ᱵᱟᱭ ᱛᱩᱧ ᱞᱮᱫᱮᱭᱟ, ᱠᱟᱬᱟᱭ ᱛᱩᱧ ᱠᱮᱫᱮᱭᱟ, ᱪᱮᱫᱟᱜ ᱚᱱᱟᱢ ᱵᱩᱡᱷᱟᱹᱣ ᱠᱮᱫᱟ? ᱮ ᱵᱟᱵᱟ, ᱪᱮᱫᱟᱜ ᱮ ᱛᱩᱧ ᱠᱮᱫᱮᱭᱟ? ᱦᱮᱸ, ᱜᱩᱸᱡᱟᱹ ᱡᱩᱫᱤ ᱛᱩᱧ ᱜᱚᱡᱟ, ᱛᱟᱦᱚᱞᱮ ᱠᱷᱟᱱ ᱜᱩᱸᱡᱟᱹ ᱨᱮᱱ ᱵᱟᱹᱦᱩᱭ ᱦᱩᱭᱩᱜᱼᱟ᱾ ᱦᱳᱭ᱾ ᱟᱨ ᱡᱩᱫᱤ ᱠᱟᱬᱟᱭ ᱛᱩᱧᱮ, ᱛᱟᱦᱚᱞᱮ ᱠᱟᱬᱟ ᱨᱮᱱᱮ ᱦᱩᱭᱩᱜᱼᱟ᱾ ᱦᱮᱸ᱾ ᱟᱨ ᱜᱩᱸᱡᱟᱹᱭ ᱛᱩᱧ ᱜᱚᱡ ᱞᱮᱠᱷᱟᱱ ᱢᱟ ᱠᱟᱬᱟ ᱢᱟ ᱫᱟᱠᱟ ᱵᱟᱠᱚ ᱮᱢᱟᱭᱟ᱾ ᱮ ᱵᱟᱵᱟ᱾ ᱟᱨ ᱢᱮᱫ ᱛᱮᱦᱚᱸ ᱵᱟᱭ ᱧᱮᱧᱮᱞᱟ᱾ ᱦᱮᱸ᱾ ᱟᱨ ᱢᱮᱫ ᱛᱮᱦᱚᱸ ᱵᱟᱭ ᱧᱮᱧᱮᱞᱟ᱾ ᱪᱤᱠᱟᱹᱛᱮ ᱫᱟᱠᱟᱭ ᱞᱩ ᱡᱚᱝᱟ ᱵᱟᱝ? ᱪᱤᱠᱟᱹᱛᱮ ᱫᱟᱠᱟᱭ ᱞᱩ ᱡᱚᱝᱟ? ᱦᱮᱸ᱾ ᱛᱚᱵᱮ ᱠᱟᱬᱟᱭ ᱛᱩᱧᱤ ᱨᱮᱦᱚᱸ ᱜᱩᱸᱡᱟᱹᱭᱤᱡ ᱵᱟᱹᱦᱩ ᱜᱮ ᱦᱩᱭᱩᱜᱼᱟ᱾ ᱪᱮᱫ ᱞᱮᱠᱟ ᱨᱮ ᱜᱩᱸᱡᱟᱹᱭᱤᱡ ᱵᱟᱹᱦᱩ? ᱪᱮᱫ ᱞᱮᱠᱟ ᱨᱮ? ᱭᱟ, ᱠᱟᱬᱟ ᱫᱚ ᱟᱡ ᱵᱟᱹᱦᱩ ᱫᱚ ᱵᱟᱹᱦᱩ ᱟᱭᱟ ᱠᱤ? ᱦᱮᱸ? ᱜᱩᱸᱡᱟᱹ ᱜᱮᱛᱚᱭ ᱵᱟᱹᱦᱩ ᱟᱭᱟ᱾ ᱦᱮᱸ, ᱵᱟᱹᱦᱩ ᱫᱚᱭ ᱵᱟᱹᱦᱩ ᱟᱭᱟ᱾ ᱛᱚᱵᱮ? ᱦᱳᱭ, ᱟᱫᱚ ᱵᱟᱹᱦᱩ ᱦᱚᱸᱭ ᱵᱟᱹᱦᱩ ᱟᱭᱟ᱾ ᱟᱨ ᱢᱟᱱᱮ ᱫᱟᱠᱟ ᱠᱚᱦᱚᱸᱭ ᱞᱩ ᱟᱭᱟ᱾ ᱟᱪᱪᱷᱟ᱾ ᱦᱳᱭ, ᱦᱳᱭ᱾ ᱚᱱᱟᱛᱮ ᱟᱡ ᱵᱟᱝ ᱛᱩᱧ ᱠᱟᱛᱮ ᱦᱟᱱᱮ ᱠᱟᱸᱲᱟ ᱜᱮ ᱛᱩᱧ ᱦᱚᱪᱚ ᱟᱠᱟᱫᱟ᱾ ᱦᱳᱭ᱾ ᱦᱳᱭ᱾ ᱚᱱᱟ ᱥᱮᱨᱣᱟ ᱫᱚ ᱱᱮᱛᱟᱨ ᱦᱚᱸ ᱢᱮᱱᱟᱜ ᱜᱮᱭᱟ᱾ ᱢᱮᱱᱟᱜ ᱜᱮᱭᱟ᱾ ᱦᱳᱭ᱾ ᱱᱮᱛᱟᱨ ᱧᱮᱞ ᱠᱚᱢ ᱥᱮ, ᱩᱱᱠᱩ ᱵᱟᱹᱦᱩ ᱠᱚ ᱧᱮᱞ ᱠᱚᱢ ᱥᱮ, ᱮᱨᱮᱞ ᱠᱚᱲᱟ ᱞᱟᱹᱜᱤᱫ ᱫᱚ ᱵᱷᱤᱱᱟᱹ ᱠᱟᱨᱛᱮ ᱠᱟᱹᱴᱤᱡ ᱫᱚᱠᱚ ᱨᱮᱫ ᱫᱚᱦᱚ ᱠᱟᱜ ᱜᱮᱭᱟ᱾ ᱟᱪᱪᱷᱟ᱾ ᱦᱳᱭ᱾ ᱧᱮᱞ ᱢᱮ, ᱡᱟᱦᱟᱸ ᱠᱚᱨᱮ ᱦᱤᱡᱩᱜ ᱨᱮᱦᱚᱸ ᱡᱟᱦᱟᱸ ᱞᱮᱠᱟ ᱜᱮ ᱞᱟᱹᱰᱩ ᱢᱤᱴᱷᱟᱹᱭ ᱛᱟᱦᱮᱱ ᱦᱩᱭᱩᱜ, ᱟᱨ ᱱᱚᱛᱮ ᱧᱮᱞ ᱢᱮ, ᱡᱤᱞ ᱦᱟᱹᱠᱩ ᱡᱟᱦᱟᱸ ᱜᱮ ᱦᱩᱭᱩᱜ᱾ ᱟᱪᱪᱷᱟ᱾ ᱮᱨᱮᱞ ᱠᱚᱲᱟ ᱞᱟᱹᱜᱤᱫ ᱫᱚ ᱠᱟᱹᱴᱤᱡ ᱨᱮᱦᱚᱸᱭ ᱩᱠᱩ ᱫᱚᱦᱚ ᱠᱟᱜᱼᱟ᱾ ᱟᱪᱪᱷᱟ᱾ ᱦᱳᱭ᱾ ᱦᱳᱭ᱾ ᱱᱚᱜᱼᱚ ᱱᱚᱝᱠᱟᱱᱟᱜ ᱠᱟᱛᱷᱟ᱾ ᱛᱚᱵᱮ᱾ ᱦᱳᱭ᱾ ᱚᱱᱮ ᱠᱚ ᱢᱮᱱᱟ᱾ ᱦᱮᱸ᱾ ᱚᱱᱮ ᱠᱚ ᱢᱮᱱᱟ, ᱞᱟᱹᱭᱟ ᱠᱚ, ᱦᱟᱺᱰᱤ ᱯᱟᱹᱣᱨᱟᱹ ᱧᱩ ᱵᱩᱞ ᱠᱟᱛᱮ ᱵᱟᱢ ᱟᱹᱜᱩᱭᱟ ᱠᱟᱹᱢᱤ ᱠᱟᱹᱥᱱᱤ ᱨᱮᱱᱟᱜ ᱠᱩᱲᱟᱹᱭ᱾ ᱦᱮᱸ᱾ ᱟᱨ ᱮᱨᱟ ᱛᱟᱢᱮ ᱢᱮᱛᱟᱢ ᱠᱷᱟᱱ ᱫᱚ ᱪᱷᱩᱴᱟᱹᱜ ᱠᱟᱱᱟᱢ ᱞᱟᱹᱲᱦᱟᱹᱭ᱾ ᱮ ᱵᱟᱵᱟ᱾ ᱦᱳᱭ᱾ ᱥᱟᱹᱨᱤ ᱠᱟᱛᱷᱟ ᱜᱮ᱾ ᱦᱳᱭ, ᱦᱟᱺᱰᱤ ᱯᱟᱹᱣᱨᱟᱹᱢ ᱧᱩ ᱞᱮᱠᱷᱟᱱ ᱮᱨᱟ ᱛᱟᱢᱮ ᱮᱜᱮᱨᱟ, ᱦᱮᱸ᱾ ᱟᱢ ᱫᱚ ᱠᱟᱱᱟᱢ ᱯᱟᱯᱤ, ᱦᱮᱸ᱾ ᱟᱨ ᱩᱱ ᱠᱷᱟᱱ ᱜᱮᱢ ᱜᱚᱜ ᱚᱰᱚᱠᱟ ᱢᱟᱨᱟᱝ ᱚᱲᱟᱜ ᱨᱮᱱᱟᱜ ᱦᱚᱨᱚ ᱦᱚᱨᱚ ᱠᱟᱹᱯᱤ᱾ ᱮ ᱵᱟᱵᱟ, ᱵᱚᱛᱚᱨ᱾ ᱦᱳᱭ᱾ ᱚᱱᱮ ᱠᱚ ᱢᱮᱱᱟ, ᱦᱟᱺᱰᱤ ᱯᱟᱹᱣᱨᱟᱹ ᱧᱩ ᱵᱩᱞ ᱦᱚᱲ ᱫᱚ ᱵᱚᱭᱦᱟ ᱚᱲᱟᱜ ᱫᱩᱣᱟᱹᱨ ᱛᱟᱢ ᱫᱚ ᱯᱷᱚᱠᱤᱨ᱾ ᱟᱨ ᱦᱟᱺᱰᱤ ᱯᱟᱹᱣᱨᱟᱹᱢ ᱧᱩ ᱞᱮᱠᱷᱟᱱ ᱦᱳᱲᱳ ᱪᱟᱣᱞᱮ ᱠᱚᱦᱚᱸᱢ ᱟᱹᱠᱤᱨ᱾ ᱪᱮᱫᱟᱜ ᱵᱟᱢ ᱟᱹᱠᱤᱨ ᱫᱚ, ᱵᱟᱝ ᱠᱩᱲᱟᱹᱜ ᱨᱮᱫᱚ᱾ ᱦᱮᱸ᱾ ᱚᱱᱮ ᱠᱚ ᱢᱮᱱᱟ ᱵᱚᱭᱦᱟ, ᱦᱟᱺᱰᱤ ᱯᱟᱹᱣᱨᱟᱹ ᱧᱩ ᱵᱩᱞ ᱦᱚᱲ ᱫᱚ ᱵᱚᱭᱦᱟ ᱫᱟᱬᱟᱱᱟᱢ ᱟᱢ ᱫᱚ ᱜᱚᱴᱟ ᱞᱚᱝ ᱞᱚᱝ᱾ ᱦᱮᱸ᱾ ᱟᱨ ᱚᱲᱟᱜ ᱫᱩᱣᱟᱹᱨ ᱫᱚ ᱛᱟᱦᱮᱱᱟ ᱯᱩᱨᱟᱹᱴᱟ ᱜᱮ ᱵᱷᱚᱝ ᱵᱷᱚᱝ᱾ ᱟᱫᱚᱢ ᱠᱚᱭᱚᱜ ᱟᱞᱮ ᱥᱮ ᱨᱮ ᱵᱷᱟᱜᱮ ᱫᱚ ᱛᱟᱦᱮᱱ ᱛᱟᱢᱟ᱾ ᱦᱳᱭ᱾ ᱟᱢ ᱢᱟ ᱦᱟᱺᱰᱤ ᱯᱟᱹᱣᱨᱟᱹ ᱧᱩ ᱵᱩᱞ ᱠᱟᱛᱮᱢ ᱡᱟᱹᱯᱤᱫ ᱫᱚ᱾ ᱦᱳᱭ, ᱡᱟᱹᱯᱤᱫ᱾ ᱦᱳᱭ᱾ ᱦᱮᱸ᱾ ᱚᱱᱮ ᱠᱚ ᱢᱮᱱᱟ, ᱮᱨᱟ ᱩᱨᱩ ᱞᱩᱥᱩ ᱯᱩᱸᱰᱩ ᱡᱷᱚᱛᱚ ᱜᱮᱵᱚᱱ ᱠᱷᱟᱴᱟ᱾ ᱮᱨᱟ ᱩᱨᱩ ᱞᱩᱥᱩ ᱯᱩᱸᱰᱩ ᱡᱷᱚᱛᱚ ᱜᱮᱵᱚᱱ ᱠᱷᱟᱴᱟ᱾ ᱦᱮᱸ᱾ ᱡᱚᱢᱟᱜ ᱧᱩᱣᱟᱜ ᱦᱚᱨᱚᱜ ᱵᱟᱸᱫᱮ ᱮᱱᱦᱚᱸ ᱵᱟᱵᱚᱱ ᱥᱟᱴᱟ᱾ ᱵᱟᱵᱚᱱ ᱥᱟᱴᱟ, ᱦᱳᱭ᱾ ᱧᱩ ᱛᱮᱜᱮᱢ ᱪᱟᱵᱟᱭ ᱫᱚ᱾ ᱮᱨᱟ ᱩᱨᱩ ᱵᱟᱠᱚ ᱠᱷᱟᱴᱟ, ᱧᱮᱞ ᱠᱚᱢ ᱫᱤᱠᱩ ᱯᱩᱥᱤ᱾ ᱦᱮᱸ᱾ ᱮᱠᱞᱟ ᱠᱚᱲᱟ ᱠᱟᱢᱟᱣ ᱛᱟᱠᱚ ᱡᱚᱢᱟᱠᱚ ᱦᱟᱹᱥᱤ ᱠᱩᱥᱤ᱾ ᱮ ᱵᱟᱵᱟ, ᱦᱳᱭ᱾ ᱟᱹᱰᱤ ᱢᱚᱡᱽ ᱜᱮ, ᱨᱟᱹᱥᱠᱟᱹ ᱜᱮ᱾ ᱚᱱᱮ ᱠᱚ ᱢᱮᱱᱟ, ᱡᱟᱨᱜᱮ ᱡᱟᱹᱯᱩᱫ ᱥᱤᱛᱩᱝ ᱞᱚᱞᱚ ᱜᱚᱜᱚᱜ ᱠᱟᱱᱟᱢ ᱦᱟᱢᱟᱞ᱾ ᱦᱮᱸ᱾ ᱡᱟᱨᱜᱮ ᱡᱟᱹᱯᱩᱫ ᱥᱤᱛᱩᱝ ᱞᱚᱞᱚ ᱜᱚᱜᱚᱜ ᱠᱟᱱᱟᱢ ᱦᱟᱢᱟᱞ᱾ ᱦᱳᱭ, ᱟᱨ ᱦᱟᱢᱟᱞ᱾ ᱠᱟᱹᱢᱤ ᱠᱟᱹᱥᱱᱤ ᱵᱟᱝ ᱛᱟᱦᱮᱱ ᱠᱷᱟᱱ ᱩᱴᱷᱟᱹᱜ ᱠᱟᱱᱟᱢ ᱱᱟᱢᱟᱞ᱾ ᱜᱟᱢᱟᱞ, ᱜᱟᱢᱟᱞ᱾ ᱦᱳᱭ᱾ ᱦᱳᱭ, ᱦᱳᱭ᱾ ᱚᱱᱮ ᱠᱚ ᱢᱮᱱᱟ, ᱡᱚᱢᱟᱜ ᱧᱩᱣᱟᱜ ᱢᱟᱱᱚᱛ ᱵᱟᱝᱛᱮ ᱡᱚᱴᱟᱣ ᱡᱚᱝ ᱟᱢ ᱨᱩᱜᱤ᱾ ᱦᱮᱸ᱾ ᱟᱨ ᱴᱟᱠᱟ ᱯᱩᱭᱥᱟᱹ ᱵᱟᱝ ᱛᱟᱦᱮᱱ ᱠᱷᱟᱱ ᱪᱤᱠᱟᱹᱢ ᱨᱟᱱᱚᱜ, ᱪᱤᱠᱟᱹᱢ ᱛᱟᱦᱮᱱ ᱵᱩᱜᱤ᱾ ᱪᱤᱠᱟᱹᱢ ᱛᱟᱦᱮᱱ ᱵᱩᱜᱤ᱾ ᱦᱳᱭ᱾ ᱥᱟᱹᱨᱤ ᱠᱟᱛᱷᱟ᱾ ᱟᱪᱪᱷᱟ, ᱰᱷᱚᱯᱮ ᱫᱟᱫᱟ᱾ ᱦᱮᱸ᱾ ᱚᱱᱮ ᱱᱟᱢᱟᱞ ᱠᱟᱛᱷᱟᱧ ᱢᱮᱱ ᱠᱮᱫ ᱠᱷᱟᱱ, ᱦᱮᱸ᱾ ᱩᱭᱦᱟᱹᱨ ᱮᱫᱟ, ᱦᱚᱲ ᱢᱟ ᱫᱚᱢᱮ ᱱᱟᱢᱟᱞ ᱠᱟᱹᱢᱤ ᱠᱚ ᱪᱟᱞᱟᱜ ᱠᱟᱱᱟ, ᱟᱢ ᱚᱱᱠᱟ ᱱᱟᱢᱟᱞ ᱠᱟᱹᱢᱤᱢ ᱥᱮᱱ ᱵᱟᱲᱟ ᱟᱠᱟᱱᱟ? ᱭᱟ, ᱥᱮᱱ ᱫᱩᱧ ᱥᱮᱱ ᱟᱠᱟᱱᱟ᱾ ᱦᱮᱸ? ᱟᱫᱚ ᱥᱮᱱ ᱠᱟᱛᱮᱧ ᱧᱮᱞᱮᱫ ᱠᱚᱣᱟ, ᱡᱟᱦᱟᱸᱭ ᱱᱟᱢᱟᱞ ᱠᱚᱨᱮ ᱠᱚ ᱪᱟᱞᱟᱣ ᱟᱠᱟᱱᱟ ᱥᱮ, ᱟᱫᱚ ᱡᱟᱦᱟᱸᱭ ᱱᱟᱢᱟᱞ ᱨᱮᱠᱚ ᱵᱟᱥᱤᱱᱫᱟ ᱠᱟᱛᱮ ᱢᱮᱱᱟᱜ ᱠᱚᱣᱟ, ᱢᱟᱱᱮ ᱪᱟᱞᱟᱣ ᱱᱟᱢᱟᱞ ᱱᱟᱢᱟᱞ ᱛᱮᱠᱚ ᱵᱟᱥᱤᱱᱫᱟ ᱟᱠᱟᱱᱟ᱾ ᱦᱮᱸ᱾ ᱚᱱᱛᱮ ᱨᱮᱜᱮ ᱠᱚ ᱚᱲᱟᱜ ᱫᱩᱣᱟᱹᱨ ᱟᱠᱟᱣᱱᱟ᱾ ᱟᱪᱪᱷᱟ᱾ ᱦᱳᱭ᱾ ᱟᱫᱚ ᱚᱲᱟᱜ ᱫᱩᱣᱟᱹᱨ ᱠᱟᱛᱮᱧ ᱧᱮᱞᱮᱫ ᱠᱚᱣᱟ, ᱱᱩᱠᱩ ᱫᱚ ᱨᱟᱲ ᱨᱟᱲ ᱠᱚ ᱠᱤᱥᱟᱹᱬ ᱟᱠᱟᱱᱟ᱾ ᱨᱟᱲ ᱨᱟᱲ ᱠᱚ ᱠᱤᱥᱟᱹᱬ ᱟᱠᱟᱱᱟ᱾ ᱦᱚᱸ, ᱦᱚᱸ᱾ ᱟᱫᱚᱧ ᱠᱩᱞᱤᱭᱮᱫ ᱠᱚᱣᱟ, ᱢᱮᱛᱟ ᱠᱚ ᱠᱟᱹᱱᱟᱹᱧ, "ᱟᱯᱮ ᱫᱚ ᱚᱠᱟ ᱠᱷᱚᱱ ᱯᱮ ᱦᱮᱡ ᱟᱠᱟᱱᱟ?" ᱦᱚᱸ᱾ ᱟᱫᱚ ᱞᱟᱹᱭᱫᱟ, "ᱟᱞᱮ ᱦᱚᱸ ᱫᱤᱥᱚᱢ ᱠᱷᱚᱱ ᱜᱮᱞᱮ ᱦᱮᱡ ᱟᱠᱟᱱᱟ᱾" ᱦᱚᱸ᱾ ᱟᱫᱚ ᱞᱟᱹᱭᱫᱟ, "ᱪᱮᱫ ᱞᱮᱠᱟ ᱨᱮᱯᱮ ᱦᱮᱡ ᱟᱠᱟᱱᱟ ᱟᱯᱮ ᱫᱚ?" ᱟᱪᱪᱷᱟ᱾ ᱦᱳᱭ, ᱟᱫᱚ ᱱᱟᱢᱟᱞ ᱠᱚᱨᱮ ᱡᱟᱦᱟᱸ ᱠᱚ ᱚᱲᱟᱜ ᱟᱠᱟᱱᱟ, ᱧᱮᱞ ᱠᱚᱢ ᱥᱮ᱾ ᱩᱱᱠᱩ ᱫᱚ ᱡᱷᱚᱛᱚ ᱦᱚᱸᱜᱼᱚ ᱱᱚᱝᱠᱟ ᱤᱭᱟᱹ ᱠᱟᱛᱮ ᱠᱚ ᱪᱟᱞᱟᱣ ᱟᱠᱟᱱᱟ, ᱢᱟᱱᱮ ᱟᱸᱜᱤᱨ ᱠᱟᱛᱮ᱾ ᱟᱸᱜᱤᱨ ᱠᱟᱛᱮ᱾ ᱦᱳᱭ, ᱟᱸᱜᱤᱨ ᱠᱟᱛᱮ ᱡᱟᱦᱟᱸᱭ ᱠᱚ ᱪᱟᱞᱟᱜᱼᱟ ᱥᱮ, ᱩᱱᱠᱩ ᱫᱚ ᱵᱟᱠᱚ ᱨᱩᱣᱟᱹᱲᱟ, ᱚᱱᱛᱮ ᱨᱮᱜᱮ ᱠᱚ ᱚᱲᱟᱜᱚᱜᱼᱟ᱾ ᱟᱪᱪᱷᱟ᱾ ᱦᱳᱭ, ᱦᱳᱭ᱾ ᱟᱨ ᱚᱸᱰᱮ ᱚᱱᱟ ᱠᱟᱹᱢᱤ ᱠᱟᱹᱢᱤ ᱛᱮ ᱧᱮᱞ ᱢᱮ, ᱨᱟᱲ ᱨᱟᱲ ᱠᱚ ᱠᱤᱥᱟᱹᱬ ᱟᱠᱟᱱᱟ᱾ ᱟᱫᱚ ᱟᱢ ᱦᱚᱸᱢ ᱥᱮᱱ ᱵᱟᱲᱟ ᱟᱠᱟᱱᱟ? ᱦᱳᱭ, ᱟᱫᱚ ᱧᱮᱞ ᱵᱟᱲᱟ ᱠᱮᱫ ᱠᱷᱟᱱ, ᱟᱫᱚ ᱤᱧᱤᱧ ᱩᱭᱦᱟᱹᱨᱚᱜ ᱠᱟᱱᱟ, ᱵᱩᱡᱷᱟᱹᱣ᱾ ᱦᱮᱸ᱾ ᱞᱟᱹᱭᱫᱟᱹᱧ, ᱤᱧ ᱦᱚᱸ ᱵᱟᱠᱷᱟᱱ ᱚᱱᱛᱮ ᱨᱮ ᱟᱸᱜᱤᱨ ᱠᱟᱛᱮ ᱤᱧ ᱦᱤᱡᱩᱜᱼᱟ, ᱱᱚᱛᱮ ᱨᱮᱜᱮᱧ ᱛᱟᱦᱮᱱᱟ᱾ ᱟᱪᱪᱷᱟ᱾ ᱵᱩᱡᱷᱟᱹᱣ? ᱟᱫᱚ ᱱᱚᱝᱠᱟᱧ ᱦᱮᱡ ᱮᱱᱟ ᱚᱲᱟᱜ, ᱵᱩᱡᱽ ᱫᱟ, ᱟᱵᱚ ᱫᱤᱥᱚᱢ ᱠᱷᱚᱱ᱾ ᱟᱫᱚᱧ ᱢᱮᱱᱫᱟ, ᱡᱚᱛᱚ ᱠᱚ ᱪᱟᱞᱟᱜ ᱠᱟᱱᱟ, ᱟᱸᱜᱤᱨ ᱠᱟᱛᱮ ᱵᱟᱢ ᱪᱟᱞᱟᱣ ᱞᱮᱱᱠᱷᱟᱱ ᱛᱚ ᱚᱸᱰᱮ ᱵᱟᱭ ᱛᱟᱦᱮᱸ ᱦᱚᱪᱚᱣᱟᱢᱟ᱾ ᱟᱫᱚᱧ ᱞᱟᱹᱭᱫᱟ, ᱛᱟᱦᱞᱮ ᱤᱧ ᱦᱚᱸ ᱟᱸᱜᱤᱨ ᱠᱟᱛᱮ ᱤᱧ ᱪᱟᱞᱟᱜᱼᱟ᱾ ᱟᱪᱪᱷᱟ᱾ ᱟᱫᱚ ᱜᱚᱴᱟᱧ ᱯᱟᱸᱡᱟ ᱵᱟᱲᱟ ᱠᱮᱫ ᱠᱚᱣᱟ, ᱚᱠᱚᱭ ᱦᱚᱸ ᱵᱟᱠᱚ ᱟᱸᱜᱤᱨᱚᱜᱼᱟ ᱭᱟ, ᱤᱧ ᱥᱟᱝ ᱠᱚ ᱢᱮᱱ ᱠᱮᱜᱼᱟ᱾ ᱚᱠᱚᱭ ᱦᱚᱸ ᱵᱟᱝ? ᱵᱟᱝ᱾ ᱮ ᱵᱟᱵᱟ᱾ ᱟᱫᱚ ᱦᱟᱱᱮ ᱤᱧᱤᱡ ᱦᱟᱱᱮ ᱜᱟᱛᱮ ᱦᱟᱱᱮᱢ ᱵᱟᱲᱟᱭᱟ ᱛᱚ, ᱦᱟᱱᱮ ᱤᱭᱟᱹ, ᱦᱟᱱᱮ ᱡᱮᱨᱮ᱾ ᱦᱮᱸ᱾ ᱟᱫᱚ ᱡᱮᱨᱮ ᱛᱟᱹᱞᱤᱧ ᱫᱚ ᱟᱹᱰᱤ ᱡᱳᱨ ᱞᱤᱧ ᱜᱟᱛᱮᱭᱟ ᱥᱮ᱾ ᱟᱪᱪᱷᱟ᱾ ᱟᱫᱚᱧ ᱞᱟᱹᱭᱫᱟ, ᱮᱭ ᱦᱟᱸᱜ, ᱪᱚᱞᱚ ᱱᱟᱢᱟᱞ ᱨᱮ ᱜᱟᱛᱮ ᱦᱟᱱᱮ ᱟᱸᱜᱤᱨ ᱠᱟᱛᱮ ᱠᱚ ᱪᱟᱞᱟᱣ ᱟᱠᱟᱱᱟ ᱦᱟᱸᱜ᱾ ᱟᱪᱪᱷᱟ᱾ ᱚᱸᱰᱮ ᱟᱨ ᱧᱮᱞᱮᱫ ᱠᱚ ᱨᱟᱰᱟᱨ ᱠᱚ ᱠᱤᱥᱟᱹᱬ ᱟᱠᱟᱱᱟ᱾ ᱪᱚᱞᱚ᱾ ᱟᱪᱪᱷᱟ, ᱟᱞᱟᱝ ᱰᱷᱚᱵᱮ ᱫᱟᱫᱟ᱾ ᱦᱮᱸ? ᱪᱮ ᱡᱮᱨᱮ ᱫᱚ ᱠᱚᱲᱟ ᱪᱮᱭᱟ ᱠᱩᱲᱤ ᱠᱟᱱᱟᱭ? ᱮᱭᱟ, ᱤᱧᱤᱡ ᱜᱟᱛᱮ ᱠᱟᱱ ᱫᱚ, ᱡᱚᱴᱟᱣ ᱠᱟᱱ ᱫᱚ ᱩᱱᱤ ᱫᱚ᱾ ᱮ ᱵᱟᱵᱟ᱾ ᱠᱚᱲᱟ ᱜᱮ᱾ ᱦᱚᱸ᱾ ᱦᱳᱭ᱾ ᱟᱫᱚ ᱚᱠᱚᱭ ᱦᱚᱸ ᱡᱚᱠᱷᱚᱱ ᱵᱟᱠᱚ ᱟᱸᱜᱤᱨᱚᱜ ᱠᱟᱱᱟ ᱤᱧ ᱥᱟᱶ, ᱟᱫᱚ ᱩᱱᱤ ᱡᱮᱨᱮ ᱜᱤᱧ ᱢᱮᱛᱟ ᱠᱟᱱᱟ, "ᱪᱚᱞᱚ ᱟᱞᱟᱝ ᱜᱮᱞᱟᱝ ᱟᱸᱜᱤᱨᱚᱜᱼᱟ᱾" ᱦᱚᱸ᱾ ᱟᱫᱚ ᱟᱸᱜᱤᱨ ᱠᱟᱛᱮ ᱞᱤᱧ ᱪᱟᱞᱟᱣ ᱮᱱᱟ, ᱵᱩᱡᱷᱟᱹᱣ᱾ ᱮ ᱵᱟᱵᱟ᱾ ᱟᱫᱚ ᱞᱤᱧ ᱪᱟᱞᱟᱣᱮᱱ ᱛᱮ, ᱟᱫᱚ ᱞᱤᱧ ᱠᱟᱹᱢᱤ ᱵᱟᱲᱟ ᱠᱮᱫᱟ, ᱟᱫᱚ ᱠᱟᱹᱴᱤᱡ ᱯᱩᱭᱥᱟᱹ ᱠᱚ ᱦᱩᱭ ᱧᱚᱜ ᱮᱱ ᱛᱟᱹᱞᱤᱧᱟ, ᱦᱮᱸ᱾ ᱦᱮᱸ᱾ ᱟᱫᱚ ᱯᱩᱭᱥᱟᱹ ᱠᱚ ᱦᱩᱭ ᱧᱚᱜ ᱮᱱ ᱠᱷᱟᱱ, ᱟᱫᱚ ᱟᱹᱞᱤᱧ ᱞᱤᱧ ᱩᱱᱠᱩ ᱧᱮᱞᱮᱫ ᱠᱚᱣᱟ ᱛᱚ, ᱦᱟᱱᱮ ᱯᱩᱠᱷᱨᱤ ᱯᱟᱲ ᱠᱚᱨᱮ ᱠᱚ ᱚᱲᱟᱜ ᱟᱠᱟᱣᱱᱟ᱾ ᱦᱳᱭ, ᱵᱷᱤᱲ ᱟᱲᱟ ᱠᱚᱨᱮ᱾ ᱦᱳᱭ᱾ ᱟᱪᱪᱷᱟ᱾ ᱟᱹᱞᱤᱧ ᱦᱚᱸ ᱢᱤᱫ ᱫᱷᱟᱨᱮ ᱯᱷᱟᱸᱠᱟ ᱡᱟᱭᱜᱟ ᱞᱤᱧ ᱧᱟᱢ ᱟᱠᱟᱫᱟ, ᱵᱩᱡᱷᱟᱹᱣ᱾ ᱟᱫᱚ ᱟᱹᱞᱤᱧ ᱦᱚᱸ ᱚᱱᱟ ᱢᱟᱫ ᱠᱚᱞᱤᱧ ᱢᱟᱜ ᱮᱫ ᱛᱮ, ᱟᱫᱚ ᱠᱷᱩᱱᱴᱤ ᱠᱚᱞᱤᱧ ᱵᱤᱫ ᱫᱟ, ᱟᱞᱟᱝ ᱫᱚ ᱱᱚᱸᱰᱮ ᱞᱟᱝ ᱚᱲᱟᱜᱚᱜᱼᱟ᱾ ᱟᱪᱪᱷᱟ᱾ ᱦᱳᱭ᱾ ᱟᱫᱚ ᱮᱠᱫᱚᱢ ᱚᱸᱰᱮ ᱠᱷᱚᱱ ᱠᱚ ᱚᱰᱚᱠ ᱦᱮᱡ ᱜᱚᱫ ᱮᱱᱟ, ᱵᱩᱡᱷᱟᱹᱣ᱾ ᱚᱱᱟ ᱡᱟᱦᱟᱸ ᱠᱚ ᱩᱱᱠᱩ ᱚᱲᱟᱜ ᱠᱚᱨᱮ ᱟᱸᱜᱤᱨ ᱠᱟᱛᱮ ᱠᱚ ᱥᱮᱱ ᱟᱠᱟᱱᱟ᱾ ᱟᱪᱪᱷᱟ᱾ ᱟᱫᱚ ᱠᱚ ᱢᱮᱛᱟᱞᱤᱧ ᱠᱟᱱᱟ, "ᱮᱭ ᱵᱟᱹᱵᱩ, ᱱᱚᱸᱰᱮ ᱫᱚ ᱪᱮᱫ ᱵᱤᱱ ᱪᱤᱠᱟᱹᱭᱮᱫᱟ?" ᱟᱫᱚᱧ ᱞᱟᱹᱭᱫᱟ, "ᱪᱤᱠᱟᱹ ᱵᱟᱝ, ᱱᱚᱸᱰᱮ ᱯᱮ ᱚᱲᱟᱜ ᱟᱠᱟᱱ ᱫᱚ ᱡᱷᱚᱛᱚ, ᱟᱹᱞᱤᱧ ᱦᱚᱸ ᱱᱚᱣᱟ ᱫᱷᱟᱨᱮ ᱞᱤᱧ ᱚᱲᱟᱜᱚᱜ ᱞᱟᱹᱜᱤᱫ᱾" ᱟᱪᱪᱷᱟ᱾ ᱟᱫᱚ ᱞᱟᱹᱭᱫᱟ, "ᱱᱚᱸᱰᱮ ᱫᱚ ᱵᱟᱞᱮ ᱚᱲᱟᱜ ᱦᱚᱪᱚᱜᱼᱟ᱾" ᱟᱫᱚ ᱞᱟᱹᱭᱫᱟ, "ᱪᱮᱫᱟᱜ?" ᱦᱮᱸ᱾ ᱞᱟᱹᱭᱫᱟ, "ᱱᱚᱣᱟ ᱱᱚᱸᱰᱮ ᱫᱚ ᱵᱟᱞᱮ ᱚᱲᱟᱜ ᱦᱚᱪᱚᱜᱼᱟ, ᱟᱹᱵᱤᱱ ᱫᱚ ᱪᱮᱫ ᱞᱮᱠᱟᱨᱮ ᱱᱚᱸᱰᱮ ᱫᱚ ᱦᱮᱡ ᱠᱟᱛᱮ ᱵᱤᱱ ᱚᱲᱟᱜ ᱟᱠᱟᱫᱟ?" ᱦᱮᱸ᱾ ᱟᱫᱚᱧ ᱞᱟᱹᱭᱫᱟ, "ᱱᱚᱜᱼᱚᱭ ᱛᱚ ᱟᱯᱮᱧ ᱠᱩᱞᱤ ᱵᱟᱲᱟ ᱟᱠᱟᱫ ᱯᱮ, ᱡᱷᱚᱛᱚ ᱟᱸᱜᱤᱨ ᱠᱟᱛᱮ ᱯᱮ ᱦᱮᱡ ᱟᱠᱟᱱ ᱫᱚ᱾ ᱦᱮᱸ᱾ ᱟᱹᱞᱤᱧ ᱦᱚᱸ ᱚᱱᱟᱛᱮ ᱟᱸᱜᱤᱨ ᱠᱟᱛᱮ ᱞᱤᱧ ᱦᱮᱡ ᱟᱠᱟᱱᱟ᱾" ᱮ ᱵᱟᱵᱟ᱾ ᱟᱫᱚ ᱠᱚ ᱞᱟᱹᱭᱫᱟ, "ᱟᱹᱵᱤᱱ ᱫᱚ ᱛᱮᱦᱮᱧ ᱜᱮ ᱩᱴᱷᱟᱹᱜ ᱵᱤᱱ, ᱱᱚᱰᱮ ᱫᱚ ᱟᱞᱚᱵᱤᱱ ᱚᱲᱟᱜᱚᱜᱼᱟ, ᱛᱮᱦᱮᱧ ᱜᱮ ᱪᱟᱞᱟᱜ ᱵᱤᱱ, ᱵᱟᱠᱷᱟᱱ ᱠᱟᱲᱟ ᱯᱟᱦᱟᱨ ᱞᱮ ᱯᱟᱦᱟᱨ ᱟᱹᱵᱤᱱᱟ᱾" ᱮ ᱵᱟᱵᱟ᱾ ᱦᱳᱭ᱾ ᱟᱫᱚᱧ ᱞᱟᱹᱭᱫᱟ, "ᱪᱮᱫᱟᱜ ᱟᱯᱮ ᱡᱚᱠᱷᱚᱱ ᱯᱮ ᱟᱸᱜᱤᱨ ᱦᱮᱡ ᱮᱱᱟ, ᱩᱱ ᱫᱚ ᱚᱠᱚᱭ ᱦᱚᱸ ᱪᱮᱫ ᱦᱚᱸ ᱵᱟᱠᱚ ᱢᱮᱱ ᱞᱮᱫᱟ? ᱟᱹᱞᱤᱧ ᱡᱚᱠᱷᱚᱱ ᱞᱤᱧ ᱟᱸᱜᱤᱨ ᱦᱮᱡ ᱮᱱᱟ, ᱩᱱ ᱫᱚ ᱫᱚᱢᱮ ᱯᱮ ᱞᱟᱜᱟᱭᱮᱫ ᱞᱤᱧᱟ ᱵᱟᱝ?" ᱟᱪᱪᱷᱟ᱾ ᱟᱫᱚ ᱠᱚ ᱞᱟᱹᱭᱫᱟ, "ᱟᱞᱮ ᱱᱚᱰᱮ ᱢᱟ ᱠᱚᱲᱟ ᱠᱩᱲᱤ ᱠᱚ ᱟᱸᱜᱤᱨ ᱠᱟᱛᱮ ᱠᱚ ᱦᱤᱡᱩᱜᱼᱟ᱾ ᱦᱳᱭ᱾ ᱟᱨ ᱟᱹᱵᱤᱱ ᱫᱚ ᱠᱚᱲᱟ ᱠᱚᱲᱟ ᱫᱚ ᱪᱮᱫ ᱞᱮᱠᱟ ᱨᱮᱵᱤᱱ ᱟᱸᱜᱤᱨ ᱠᱟᱛᱮ ᱵᱤᱱ ᱦᱮᱡ ᱟᱠᱟᱱᱟ?" ᱟᱹᱵᱤᱱ ᱢᱟ ᱵᱟᱱᱟᱨ ᱟᱹᱲᱭᱟᱹ ᱵᱷᱩᱛ ᱫᱚ᱾ ᱦᱳᱭ᱾ ᱱᱚᱰᱮ ᱫᱚ ᱵᱟᱞᱮ ᱛᱟᱦᱮᱸ, ᱡᱮᱢᱚᱱ ᱞᱟᱜᱟ ᱠᱮᱫ ᱞᱤᱧᱟ ᱠᱚ, ᱵᱟᱠᱚ ᱛᱟᱦᱮᱸ ᱦᱚᱪᱚᱣᱟᱜ ᱞᱤᱧᱟ᱾ ᱮ ᱵᱟᱵᱟ᱾ ᱱᱚᱜᱼᱚ ᱱᱚᱝᱠᱟᱛᱮ ᱢᱮᱱ ᱪᱮᱫ ᱮᱢ ᱞᱟᱹᱭᱟ, ᱵᱟᱠᱚ ᱛᱟᱦᱮᱸ ᱦᱚᱪᱚᱣᱟᱜ ᱞᱤᱧᱟ᱾ ᱢᱟᱱᱮ ᱟᱸᱜᱤᱨ ᱦᱚᱸ ᱜᱟᱱ ᱦᱩᱭᱩᱜᱼᱟ᱾ ᱟᱸᱜᱤᱨ ᱦᱚᱸ ᱜᱟᱱ ᱦᱩᱭᱩᱜᱼᱟ, ᱵᱟᱠᱷᱟᱱ ᱵᱟᱠᱚ ᱛᱟᱦᱮᱸ ᱦᱚᱪᱚᱣᱟᱜᱼᱟ᱾ ᱚᱱᱟ ᱜᱮᱠᱚ ᱢᱮᱱᱟ, ᱦᱟᱲᱟᱢ ᱵᱩᱲᱦᱤ ᱠᱷᱟᱴᱟᱣ ᱠᱟᱛᱮ ᱠᱤᱨᱤᱧ ᱜᱮᱭᱟᱢ ᱥᱚᱱᱟ᱾ ᱦᱮᱸ᱾ ᱦᱟᱲᱟᱢ ᱵᱩᱲᱦᱤ ᱠᱷᱟᱴᱟᱣ ᱠᱟᱛᱮ ᱠᱤᱨᱤᱧ ᱜᱮᱭᱟᱢ ᱥᱚᱱᱟ᱾ ᱟᱨ ᱦᱟᱺᱰᱤ ᱯᱟᱹᱣᱨᱟᱹ ᱧᱩ ᱵᱩᱞ ᱠᱟᱛᱮ ᱠᱷᱚᱴᱟᱭᱟᱢ ᱚᱱᱟ᱾ ᱦᱳᱭ᱾ ᱦᱳᱭ᱾ ᱦᱚᱨᱚᱜ ᱵᱟᱸᱫᱮ ᱠᱟᱛᱮ ᱡᱚᱠᱷᱚᱱ ᱧᱮᱞᱚᱜ ᱠᱟᱱᱟᱭ ᱵᱩᱜᱤ, ᱦᱮᱸ, ᱟᱨ ᱵᱟᱵᱟ ᱦᱚᱲ ᱠᱚ ᱠᱚᱭᱚᱜ ᱟᱭ ᱠᱷᱟᱱ ᱵᱩᱡᱷᱟᱹᱣ ᱮᱫᱟᱢ ᱨᱟᱹᱜᱤ᱾ ᱦᱳᱭ, ᱟᱫᱚ ᱩᱱ ᱫᱚ ᱢᱚᱡᱽ ᱜᱮᱢ ᱥᱟᱡᱟᱣ ᱟᱠᱟᱫᱮ ᱫᱚ᱾ ᱦᱮᱸ᱾ ᱟᱫᱚ ᱡᱩᱨᱟᱹ ᱟᱫᱚ ᱵᱚᱭᱦᱟ᱾ ᱱᱟᱢᱟᱞ ᱫᱤᱥᱚᱢ ᱨᱮᱱᱟᱜ ᱠᱟᱛᱷᱟᱢ ᱞᱟᱹᱭ ᱠᱮᱫ ᱠᱷᱟᱱ ᱢᱤᱫᱴᱟᱝ ᱥᱮᱨᱮᱧ ᱩᱭᱦᱟᱹᱨ ᱜᱚᱫ ᱠᱮᱫᱟ᱾ ᱟᱪᱪᱷᱟ᱾ ᱦᱚᱯᱚᱱ ᱧᱚᱜ ᱤᱧ ᱥᱮᱨᱮᱧ ᱞᱮᱜᱮ᱾ ᱦᱮᱸ᱾ ᱟᱫᱚ ᱱᱩᱠᱤᱱ ᱦᱚᱸ ᱢᱟᱹᱭ ᱛᱟᱹᱠᱤᱱ ᱠᱤᱱ ᱡᱤᱨᱟᱹᱣ ᱠᱟᱱᱟ, ᱴᱷᱤᱠ ᱜᱮᱭᱟ᱾ ᱟᱪᱪᱷᱟ᱾ ᱟᱫᱚ ᱛᱮᱦᱮᱧ ᱫᱚᱧ ᱜᱤᱛᱤᱡ ᱞᱮᱱᱟ ᱡᱚᱡᱚ ᱫᱟᱨᱩ ᱵᱩᱴᱟᱹ ᱨᱮ᱾ ᱟᱪᱪᱷᱟ᱾ ᱛᱮᱦᱮᱧ ᱫᱚᱧ ᱜᱤᱛᱤᱡ ᱞᱮᱱᱟ ᱜᱚ ᱡᱚᱡᱚ ᱫᱟᱨᱩ ᱵᱩᱴᱟᱹ ᱨᱮ᱾ ᱠᱩᱠᱩ ᱰᱩᱵᱩᱨ ᱯᱚᱛᱟᱢᱮ ᱨᱟᱜᱮ ᱠᱟᱱ᱾ ᱦᱤᱰᱤᱨ ᱦᱤᱰᱤᱨ ᱢᱮᱫ ᱫᱟᱜ ᱜᱚ ᱡᱚᱨᱚ ᱠᱟᱱ᱾ ᱥᱚᱸᱜᱚ ᱛᱤᱧ ᱫᱚ ᱱᱟᱢᱟᱞ ᱥᱮᱱᱮ ᱛᱟᱱ᱾ ᱟᱪᱪᱷᱟ᱾ ᱠᱩᱠᱩ ᱰᱩᱵᱩᱨ ᱯᱚᱛᱟᱢᱮ ᱨᱟᱜᱮ ᱠᱟᱱ᱾ ᱦᱤᱰᱤᱨ ᱦᱤᱰᱤᱨ ᱢᱮᱫ ᱫᱟᱜ ᱜᱚ ᱡᱚᱨᱚ ᱠᱟᱱ᱾ ᱟᱪᱪᱷᱟ᱾ ᱥᱚᱸᱜᱮ ᱛᱤᱧ ᱫᱚ ᱱᱟᱢᱟᱞ ᱥᱮᱱᱮ ᱛᱟᱱ᱾ ᱱᱚᱣᱟ ᱫᱚ ᱢᱩᱱᱰᱟᱹ ᱵᱚᱭᱦᱟ ᱠᱚᱣᱟᱜ ᱠᱟᱨᱟᱢ ᱥᱮᱨᱮᱧ ᱠᱟᱱᱟ᱾ ᱚᱱᱟ ᱜᱮᱠᱚ ᱢᱮᱱᱟ, ᱞᱟᱹᱭᱟᱠᱚ ᱨᱚᱦᱚᱲ ᱡᱤᱞ ᱫᱚ ᱥᱤᱵᱤᱞ ᱵᱩᱡᱷᱟᱹᱜᱼᱟ ᱨᱟᱯᱟᱜ ᱠᱟᱛᱮ ᱱᱟ᱾ ᱨᱚᱦᱚᱲ ᱡᱤᱞ ᱫᱚ ᱥᱤᱵᱤᱞ ᱵᱩᱡᱷᱟᱹᱜᱼᱟ ᱨᱟᱯᱟᱜ ᱠᱟᱛᱮ ᱱᱟ᱾ ᱟᱨ ᱥᱚᱦᱟᱜᱽ ᱫᱩᱞᱟᱹᱲ ᱫᱚ ᱩᱭᱦᱟᱹᱨᱚᱜᱼᱟ ᱵᱟᱯᱟᱜ ᱠᱟᱛᱮ ᱱᱟ᱾ ᱦᱳᱭ, ᱴᱷᱤᱠ, ᱴᱷᱤᱠ᱾ ᱵᱟᱯᱟᱜ ᱠᱟᱛᱮ ᱱᱟ ᱜᱮ, ᱦᱳᱭ᱾ ᱚᱱᱟ ᱛᱮᱠᱚ ᱢᱮᱱᱟ, ᱥᱟᱹᱨᱤᱜᱮ ᱥᱮᱫᱟᱭ ᱫᱩᱞᱟᱹᱲ ᱫᱚ ᱩᱭᱦᱟᱹᱨᱚᱜ ᱜᱮᱭᱟ᱾ ᱦᱳᱭ᱾ ᱩᱭᱦᱟᱹᱨᱚᱜ ᱜᱮᱭᱟ᱾ ᱚᱱᱟ ᱫᱚ ᱵᱤᱫᱮᱥ ᱨᱮ ᱩᱭᱦᱟᱹᱨᱚᱜᱼᱟ᱾ ᱦᱳᱭ᱾ ᱱᱟᱢᱟᱞ ᱫᱤᱥᱚᱢ ᱮᱢ ᱥᱮᱱ ᱞᱮᱱᱠᱷᱟᱱ ᱩᱭᱦᱟᱹᱨᱚᱜ ᱜᱮᱭᱟ᱾ ᱦᱳᱭ᱾ ᱦᱳᱭ᱾ ᱚᱱᱮ ᱠᱚ ᱢᱮᱱᱟ, ᱯᱚᱛᱟᱣᱤᱡ ᱫᱚ ᱪᱮᱦᱨᱟ ᱧᱮᱞᱚᱜᱼᱟ ᱨᱚᱦᱚᱲ ᱠᱟᱛᱮᱱᱟ᱾ ᱦᱮᱸ᱾ ᱟᱨ ᱫᱩᱞᱟᱹᱲ ᱠᱟᱛᱮ ᱫᱚᱢ ᱩᱭᱦᱟᱹᱨᱮᱭᱟ ᱫᱩᱞᱟᱹᱲ ᱠᱟᱛᱮᱱᱟ᱾ ᱦᱮᱸ᱾ ᱮ ᱵᱟᱵᱟ᱾ ᱦᱳᱭ᱾ ᱟᱨ ᱵᱤᱫᱮᱥ ᱜᱮᱞᱮ ᱢᱚᱱᱮ ᱯᱚᱲᱮ ᱯᱩᱨᱟᱛᱚᱱ ᱯᱤᱨᱤᱛᱤᱭᱟ᱾ ᱦᱳᱭ, ᱦᱳᱭ᱾ ᱜᱷᱩᱨᱤ ᱵᱩᱞᱤᱥ ᱤᱛᱷᱟ ᱩᱛᱷᱟ, ᱟᱨ ᱜᱟᱢᱪᱷᱟ ᱦᱟᱨᱟᱞᱤ ᱠᱩᱛᱷᱟ, ᱟᱨ ᱵᱤᱫᱮᱥ ᱜᱮᱞᱮ ᱢᱚᱱᱮ ᱯᱚᱲᱮ ᱯᱩᱨᱟᱛᱚᱱ ᱯᱤᱨᱤᱛᱤᱭᱟ᱾ ᱯᱩᱨᱟᱛᱚᱱ ᱯᱤᱨᱤᱛᱤ᱾ ᱟᱨ ᱡᱟᱦᱟᱸ ᱠᱟᱹᱦᱱᱤ ᱯᱮ ᱟᱸᱡᱚᱢᱮᱫ ᱛᱟᱵᱚᱱ ᱛᱟᱦᱮᱸ ᱠᱟᱱᱟ, ᱦᱳᱭ, ᱦᱳᱭ᱾ ᱦᱳᱭ᱾ ᱡᱟᱦᱟᱸᱭ ᱠᱤᱥᱠᱩ ᱨᱟᱯᱟᱡᱽ ᱵᱚᱸᱜᱟ ᱵᱩᱨᱩ ᱫᱮᱵᱟ ᱥᱮᱵᱟᱭ ᱦᱤᱲᱤᱧ ᱟᱠᱟᱫᱟ᱾ ᱡᱟᱦᱟᱸᱭ ᱠᱤᱥᱠᱩ ᱨᱟᱯᱟᱡᱽ ᱦᱚᱯᱚᱱ ᱮᱨᱟᱭ ᱮᱢ ᱟᱠᱟᱫᱮᱭᱟ ᱢᱟᱱᱰᱤ ᱠᱤᱥᱟᱹᱬ ᱴᱷᱮᱱ, ᱟᱪᱪᱷᱟ᱾ ᱢᱮᱱᱠᱷᱟᱱ ᱵᱟᱭ ᱥᱚᱝᱥᱟᱨ ᱦᱚᱪᱚ ᱟᱠᱟᱫᱮᱭᱟ᱾ ᱟᱪᱪᱷᱟ᱾ ᱡᱟᱦᱟᱸᱭ ᱠᱤᱥᱠᱩ ᱨᱟᱯᱟᱡᱽ, ᱟᱪᱪᱷᱟ᱾ ᱯᱟᱞᱮᱫ ᱦᱟᱸᱥᱫᱟ ᱦᱚᱲ ᱢᱟᱱᱰᱤ ᱠᱚᱣᱟᱜ ᱫᱟᱲᱮ ᱡᱚᱜᱟᱣ ᱮᱫᱟᱭ, ᱚᱱᱟ ᱥᱚᱱᱫᱮᱦᱚ ᱛᱮ ᱦᱟᱸᱥᱫᱟ ᱦᱚᱲᱮ ᱜᱚᱡ ᱟᱠᱟᱫ ᱠᱚᱣᱟ᱾ ᱟᱪᱪᱷᱟ᱾ ᱩᱱᱤ ᱨᱮᱱ ᱛᱮᱦᱮᱧ ᱜᱤᱫᱽᱨᱟᱹ ᱠᱚ ᱟᱹᱛᱠᱤᱨ ᱟᱠᱟᱫᱮᱭᱟ᱾ ᱟᱪᱪᱷᱟ᱾ ᱟᱨ ᱩᱱᱤ ᱠᱩᱲᱤ ᱜᱚᱜᱚᱡ ᱞᱟᱹᱜᱤᱫ ᱛᱮ ᱦᱮᱡ ᱮᱱᱟ ᱠᱤᱱ ᱦᱟᱸᱥᱫᱟ ᱠᱚᱨᱮᱱ ᱜᱮ ᱵᱤᱨ ᱡᱳᱫᱷᱟ ᱠᱟᱬᱟ ᱟᱨ ᱜᱩᱡᱟᱹ᱾ ᱠᱟᱬᱟ ᱟᱨ ᱜᱩᱡᱟᱹ᱾ ᱮᱱᱠᱷᱟᱱ ᱠᱟᱬᱟ ᱜᱩᱡᱟᱹ ᱠᱩᱲᱤᱫ ᱠᱤᱱ ᱛᱩᱧ ᱜᱚᱡ ᱠᱮᱫᱮᱭᱟ᱾ ᱠᱩᱲᱤᱫ ᱠᱤᱱ ᱛᱩᱧ ᱜᱚᱡ ᱠᱮᱫᱮ ᱠᱷᱟᱱ ᱟᱫᱚ ᱜᱩᱡᱟᱹ ᱫᱚ ᱮᱫᱮᱞ ᱫᱟᱨᱮ ᱫᱮᱡ ᱮᱱᱟᱭ᱾ ᱦᱚᱸ᱾ ᱫᱮᱡ ᱮᱱ ᱠᱷᱟᱱᱮ ᱧᱮᱞᱮᱭᱟᱭ ᱠᱩᱲᱤᱫ ᱛᱩᱠᱟᱹ ᱨᱮ ᱜᱤᱫᱽᱨᱟᱹ ᱢᱟ ᱵᱩᱞᱩᱡ ᱵᱩᱞᱩᱡ ᱮ ᱞᱟᱜᱟᱣ᱾ ᱮ ᱵᱟᱵᱟ᱾ ᱠᱷᱟᱱ ᱢᱤᱫ ᱛᱤ ᱛᱮ ᱜᱤᱫᱽᱨᱟᱹᱭ ᱦᱮᱵᱮ ᱠᱮᱫᱮᱭᱟ ᱟᱨ ᱢᱤᱫ ᱛᱤ ᱛᱮ ᱚᱱᱟ ᱮᱫᱮᱞ ᱫᱟᱨᱮ ᱠᱷᱚᱱᱮ ᱟᱬᱜᱚ ᱦᱮᱡ ᱮᱱᱟ᱾ ᱟᱪᱪᱷᱟ᱾ ᱦᱮᱸ᱾ ᱤᱱᱟᱹ ᱠᱷᱟᱱ ᱜᱮ ᱨᱟᱯᱟᱡᱽ ᱠᱚᱣᱟᱜ ᱱᱚᱝᱠᱟ ᱨᱟᱹᱥᱠᱟᱹ ᱡᱮ ᱥᱟᱹᱨᱤᱜᱮ ᱟᱨ ᱜᱩᱡᱟᱹ ᱠᱤᱱ ᱛᱟᱦᱮᱸ ᱠᱟᱱᱛᱮ ᱛᱮᱦᱮᱧ ᱜᱤᱫᱽᱨᱟᱹ ᱫᱚᱞᱮ ᱧᱟᱢ ᱨᱩᱣᱟᱹᱲ ᱠᱮᱫᱮᱭᱟ᱾ ᱟᱪᱪᱷᱟ᱾ ᱟᱫᱚ ᱩᱱᱤ ᱜᱤᱫᱽᱨᱟᱹ ᱦᱚᱸ ᱫᱚᱢᱮ ᱠᱚ ᱟᱦᱞᱟᱫ ᱠᱮᱫᱮᱭᱟ᱾ ᱥᱚᱸᱜᱮ ᱥᱚᱸᱜᱮ ᱠᱟᱬᱟ ᱟᱨ ᱜᱩᱡᱟᱹ ᱢᱤᱫᱴᱟᱝ ᱦᱚᱯᱚᱱ ᱮᱨᱟ ᱠᱚ ᱫᱟᱱ ᱟᱫ ᱠᱤᱱᱟ᱾ ᱟᱪᱪᱷᱟ᱾ ᱟᱪᱪᱷᱟ᱾ ᱢᱟᱱᱮ ᱵᱤᱱᱟᱹ ᱜᱚᱱᱚᱝ ᱛᱮ ᱠᱟᱬᱟ ᱵᱟᱹᱦᱩ ᱠᱚ ᱮᱢᱟ ᱫᱮᱭᱟ᱾ ᱟᱨ ᱠᱚ ᱢᱮᱛᱟ ᱠᱤᱱᱟ, "ᱟᱹᱵᱤᱱ ᱫᱚ ᱱᱚᱰᱮ ᱜᱮ ᱛᱟᱦᱮᱱ, ᱟᱫᱚ ᱵᱤᱨ ᱛᱮᱫᱚ ᱟᱞᱚᱵᱤᱱ ᱪᱟᱞᱟᱜᱼᱟ᱾ ᱱᱚᱰᱮ ᱜᱮ ᱛᱟᱦᱮᱱ ᱵᱤᱱ᱾" ᱛᱟᱨᱟ ᱢᱩᱞᱩᱠ ᱠᱚ ᱮᱢᱟᱫ ᱠᱤᱱᱟ᱾ ᱦᱮᱸ᱾ ᱩᱱᱟᱹᱜ ᱠᱩᱥᱤ ᱛᱮ ᱨᱟᱹᱥᱠᱟᱹ ᱛᱮ᱾ ᱟᱪᱪᱷᱟ᱾ ᱟᱫᱚ ᱩᱱ ᱥᱚᱢᱚᱭ ᱠᱟᱬᱟ ᱟᱨ ᱜᱩᱡᱟᱹ ᱠᱤᱱ ᱢᱮᱱᱫᱟ, "ᱦᱮᱸ, ᱴᱷᱤᱠ ᱜᱮᱭᱟ, ᱛᱟᱦᱮᱸ ᱫᱚᱞᱤᱧ ᱛᱟᱦᱮᱱᱟ᱾ ᱛᱚᱵᱮ ᱠᱷᱟᱱ ᱩᱨᱩᱱ ᱵᱩᱨᱩᱱ ᱵᱤᱨ ᱛᱟᱞᱟᱨᱮ ᱤᱧ ᱟᱭᱳ ᱢᱮᱱᱟᱭᱟ, ᱞᱤᱧ ᱯᱟᱸᱡᱟ ᱟᱹᱜᱩ ᱞᱮᱜᱮ᱾" ᱟᱪᱪᱷᱟ᱾ ᱟᱪᱪᱷᱟ᱾ ᱟᱫᱚ ᱩᱱ ᱥᱚᱢᱚᱭ ᱠᱟᱬᱟ ᱜᱩᱡᱟᱹ ᱟᱨ ᱩᱱᱤ ᱠᱤᱥᱠᱩ ᱠᱩᱭᱤᱡ ᱦᱚᱯᱚᱱ ᱮᱨᱟ ᱟᱫᱚ ᱠᱚ ᱪᱟᱞᱟᱜ ᱠᱟᱱᱟ ᱚᱱᱟ ᱤᱭᱟᱹᱛᱮ, ᱩᱨᱩᱱ ᱵᱩᱨᱩᱱ ᱵᱤᱨ ᱛᱮ᱾ ᱦᱮᱸ᱾ ᱟᱪᱪᱷᱟ᱾ ᱛᱚ ᱥᱮᱱ ᱢᱟᱠᱚ ᱥᱮᱱ ᱮᱱ᱾ ᱥᱮᱱ ᱠᱟᱛᱮ ᱠᱚ ᱧᱮᱞᱮᱭᱟ, ᱩᱱᱤ ᱵᱩᱰᱷᱤ ᱫᱚᱭ ᱜᱚᱡ ᱦᱟᱛᱟᱲ ᱟᱠᱟᱱᱟ᱾ ᱮ ᱵᱟᱵᱟ᱾ ᱮ ᱵᱟᱵᱟ᱾ ᱪᱮᱫᱟᱜ ᱥᱮ ᱡᱟᱦᱟᱸ ᱛᱤᱱ ᱫᱤᱱ ᱠᱟᱬᱟ ᱜᱩᱡᱟᱹ ᱵᱟᱹᱠᱤᱱ ᱛᱟᱦᱮᱸ ᱠᱟᱱᱟ, ᱩᱱᱤ ᱵᱩᱰᱷᱤ ᱡᱚᱢᱟᱜ ᱮᱢᱟᱭᱟ ᱚᱠᱚᱭ? ᱟᱫᱚ ᱚᱱᱟᱛᱮ ᱥᱮᱱ ᱠᱟᱛᱮ ᱟᱹᱰᱤ ᱡᱳᱨ ᱠᱚ ᱨᱟᱜ ᱟᱫᱮᱭᱟ᱾ ᱦᱮᱸ᱾ ᱨᱟᱜ ᱵᱟᱲᱟ ᱠᱟᱛᱮ ᱪᱮᱫ ᱟᱫᱚ ᱠᱚ ᱪᱤᱠᱟᱹᱭᱟ? ᱦᱳᱭ᱾ ᱚᱱᱟ ᱵᱤᱨ ᱨᱮᱫᱚ ᱟᱫᱚ ᱚᱱᱟ ᱫᱟᱨᱮ ᱠᱚᱛᱮ, ᱚᱱᱟ ᱰᱟᱹᱨ ᱯᱟᱞᱟ ᱠᱚᱛᱮ, ᱫᱷᱤᱨᱤ ᱠᱚᱛᱮ ᱠᱚ ᱛᱚᱯᱟ ᱠᱟᱫᱮᱭᱟ᱾ ᱟᱪᱪᱷᱟ, ᱟᱪᱪᱷᱟ᱾ ᱟᱫᱚ ᱠᱚ ᱛᱚᱯᱟ ᱠᱟᱫᱮᱭᱟ᱾ ᱟᱫᱚ ᱡᱚᱠᱷᱚᱱ ᱠᱚ ᱨᱩᱣᱟᱹᱲ ᱦᱤᱡᱩᱜ ᱠᱟᱱᱟ, ᱟᱫᱚ ᱚᱱᱟ ᱰᱟᱹᱨ ᱚᱸᱰᱮ ᱠᱚ ᱞᱟᱫᱮᱭᱟᱜ ᱠᱟᱱᱟ, ᱠᱚ ᱞᱟᱹᱭᱫᱟ, "ᱢᱟ, ᱵᱚᱸᱜᱟ ᱟᱭᱳ", ᱢᱟᱱᱮ ᱵᱚᱸᱜᱟ ᱟᱭᱳ ᱠᱚ ᱢᱮᱛᱟᱭ ᱠᱟᱱᱟ, ᱡᱮ, "ᱪᱟᱞᱟᱜ ᱠᱟᱱᱟᱞᱮ, ᱟᱞᱮᱭᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚᱜ ᱢᱟ᱾" ᱟᱫᱚ ᱚᱱᱟ ᱛᱮᱜᱮ ᱯᱮ ᱧᱮᱞ ᱛᱟᱵᱚᱱᱟ ᱵᱤᱨ ᱫᱤᱥᱚᱢ ᱨᱮ, ᱦᱳᱭ, ᱟᱨ ᱵᱟᱝ ᱡᱟᱦᱟᱸ ᱫᱤᱥᱚᱢ ᱨᱮᱜᱮ, ᱡᱟᱦᱟᱸ ᱠᱚᱨᱮ ᱥᱟᱱᱛᱟᱲᱟᱜ ᱵᱚᱥᱚᱛᱤ, ᱦᱚᱨ ᱫᱷᱟᱨᱮ ᱨᱮ ᱢᱤᱫᱴᱟᱝ ᱫᱷᱤᱨᱤ ᱫᱚᱢᱮ ᱛᱟᱦᱮᱱᱟ᱾ ᱟᱪᱪᱷᱟ᱾ ᱩᱱᱤ ᱜᱮ ᱦᱩᱭᱩᱜ ᱠᱟᱱᱟᱭ ᱫᱷᱩᱞᱤᱭᱟᱹ ᱵᱩᱰᱷᱤ᱾ ᱟᱪᱪᱷᱟ, ᱟᱪᱪᱷᱟ᱾ ᱟᱫᱚ ᱡᱟᱦᱟᱸᱭ ᱜᱟᱹᱭ ᱟᱫ ᱞᱮᱱᱠᱷᱟᱱ, ᱡᱟᱦᱟᱸᱭ ᱢᱮᱨᱚᱢ ᱟᱫ ᱞᱮᱱᱠᱷᱟᱱ, ᱦᱳᱭ, ᱡᱩᱫᱤ ᱢᱤᱫᱴᱟᱝ ᱫᱷᱤᱨᱤ ᱞᱮᱸᱜᱟ ᱛᱤᱛᱮᱢ ᱫᱚᱦᱚ ᱜᱚᱫ ᱠᱟᱜᱼᱟ ᱚᱸᱰᱮ, ᱟᱨ ᱵᱟᱠᱷᱟᱱ ᱢᱤᱫᱴᱟᱝ ᱰᱟᱹᱨ ᱯᱮᱴᱮᱡ ᱠᱟᱛᱮᱢ ᱫᱚᱦᱚᱭᱟ, ᱦᱮᱸ, "ᱢᱟ ᱫᱷᱩᱞᱤᱭᱟᱹ ᱵᱩᱰᱷᱤ, ᱢᱮᱨᱚᱢᱤᱧ ᱧᱟᱢᱮ ᱛᱤᱧ ᱢᱟ", ᱦᱮᱸ, ᱥᱟᱹᱨᱤ ᱥᱟᱹᱨᱤ ᱜᱮᱢ ᱯᱟᱸᱡᱟ ᱧᱟᱢᱮᱭᱟ᱾ ᱦᱳᱭ, ᱦᱳᱭ᱾ ᱟᱪᱪᱷᱟ᱾ ᱚᱱᱟ ᱫᱚ ᱵᱚᱱᱛᱚᱞᱟ ᱦᱚᱲ ᱠᱚ ᱵᱟᱰᱟᱭᱟ, ᱟᱞᱮ ᱥᱮᱫ ᱫᱚ ᱵᱟᱠᱚ ᱵᱟᱰᱟᱭᱟ᱾ ᱵᱟᱝ, ᱥᱟᱹᱨᱤ ᱜᱮᱠᱚ ᱵᱟᱰᱟᱭᱟ᱾ ᱮᱠᱫᱚᱢ ᱠᱚ ᱵᱟᱰᱟᱭᱟ᱾ ᱦᱳᱭ᱾ ᱟᱨ ᱧᱮᱞ ᱠᱚᱢ ᱥᱮ ᱡᱟᱦᱟᱸ ᱱᱩᱠᱩ ᱟᱠᱚᱛᱮ ᱧᱟᱯᱟᱢ ᱠᱚ, ᱪᱮᱫ ᱮᱢ ᱢᱮᱱᱟ? ᱠᱚᱲᱟ ᱠᱩᱲᱤ ᱦᱚᱸ ᱡᱩᱫᱤ ᱥᱮᱱ ᱠᱟᱛᱮ ᱚᱱᱟ ᱰᱟᱹᱨᱮᱢ ᱜᱤᱰᱤ ᱦᱚᱴᱚ ᱠᱟᱜᱼᱟ, "ᱢᱟ ᱫᱷᱩᱞᱤᱭᱟᱹ ᱵᱩᱲᱦᱤ, ᱧᱟᱯᱟᱢ ᱠᱚᱜ ᱢᱟᱞᱮ", ᱥᱮᱱ ᱛᱚᱨᱟ ᱧᱮᱞ ᱢᱮ ᱦᱟᱸᱜ ᱠᱟᱱᱟᱢ ᱧᱟᱢ ᱜᱚᱫᱮᱭᱟ ᱧᱟᱯᱟᱢ᱾ ᱦᱳᱭ, ᱩᱱᱤ ᱚᱱᱠᱟᱱ ᱦᱚᱲᱮ ᱛᱟᱦᱮᱸ ᱠᱟᱱᱟ, ᱦᱳᱭ, ᱡᱟᱦᱟᱸᱭ ᱫᱚ ᱥᱚᱵ ᱥᱚᱢᱚᱭ ᱟᱵᱚᱣᱟᱜ ᱵᱷᱟᱹᱞᱟᱹᱭ ᱜᱮ ᱠᱟᱹᱢᱤ ᱤᱫᱤᱭᱮᱫᱟ᱾ ᱩᱱᱤ ᱜᱮ ᱦᱩᱭᱩᱜ ᱠᱟᱱᱟᱭ ᱠᱟᱬᱟ ᱜᱩᱡᱟᱹ ᱨᱮᱱ ᱟᱡ ᱵᱟᱵᱟᱭᱳ ᱟᱵᱚᱭᱤᱡ ᱫᱷᱩᱞᱤᱭᱟᱹ ᱵᱩᱰᱷᱤ᱾ ᱦᱚᱸ᱾ ᱟᱫᱚ ᱠᱷᱟᱱ ᱪᱤᱠᱟᱹᱭᱮᱱᱟ? ᱠᱤᱥᱠᱩ ᱨᱟᱯᱟᱡᱽ ᱮ ᱫᱤᱥᱟᱹᱭᱮᱫᱟ ᱡᱮ ᱥᱟᱹᱨᱤᱜᱮ ᱨᱟᱡᱽᱢᱟᱹᱪᱤ ᱨᱮ ᱫᱩᱲᱩᱵ ᱠᱟᱛᱮ ᱨᱮᱦᱚᱸ ᱫᱤᱥᱚᱢ ᱦᱚᱲ ᱢᱟ ᱵᱟᱹᱧ ᱥᱟᱱᱛᱤ ᱫᱟᱲᱮᱭᱟᱫ ᱠᱚᱣᱟ᱾ ᱟᱪᱪᱷᱟ᱾ ᱟᱪᱪᱷᱟ᱾ ᱤᱧ ᱜᱮᱛᱚ ᱢᱟᱱᱰᱤ ᱦᱚᱲ ᱥᱟᱞᱟᱜ ᱛᱩᱯᱩᱫ ᱛᱟᱯᱟᱢ ᱨᱤᱧ ᱡᱚᱲᱟᱣ ᱮᱱᱟ᱾ ᱦᱳᱭ᱾ ᱟᱨ ᱯᱟᱞᱮᱫ ᱚᱱᱟ ᱠᱟᱹᱭ ᱛᱮᱜᱮ ᱥᱮ ᱚᱱᱟ ᱯᱟᱯ ᱛᱮᱜᱮ ᱤᱧᱤᱡ ᱜᱤᱫᱽᱨᱟᱹ ᱦᱚᱸ ᱩᱲᱤᱡ ᱛᱮᱠᱚ ᱟᱹᱛᱠᱤᱨ ᱞᱮᱫᱮᱭᱟ᱾ ᱦᱳᱭ᱾ ᱟᱪᱪᱷᱟ᱾ ᱛᱟᱦᱞᱮ ᱪᱮᱫ ᱪᱤᱠᱟᱹ ᱠᱟᱱᱟ, ᱱᱚᱣᱟ ᱵᱟᱰᱟᱭ ᱡᱚᱝ ᱦᱩᱭᱩᱜ ᱛᱤᱧᱟ᱾ ᱟᱫᱚ ᱩᱱᱨᱮ ᱦᱟᱸᱜ ᱥᱟᱱᱟᱢ ᱫᱤᱥᱚᱢ ᱦᱚᱲᱮ ᱡᱟᱣᱨᱟ ᱠᱮᱫ ᱠᱚᱣᱟ᱾ ᱫᱤᱥᱚᱢ ᱦᱚᱲ ᱡᱟᱣᱨᱟ ᱠᱟᱛᱮ ᱟᱫᱚ ᱠᱚ ᱜᱟᱞᱢᱟᱨᱟᱣ ᱠᱮᱫᱟ, ᱵᱟᱝᱟ ᱟᱵᱚ ᱫᱚ ᱵᱚᱸᱜᱟ ᱵᱩᱨᱩ ᱫᱮᱵᱟ ᱥᱮᱵᱟ ᱵᱚᱱ ᱦᱤᱲᱤᱧ ᱟᱠᱟᱫᱟ, ᱥᱮ ᱫᱷᱚᱨᱚᱢ ᱠᱚᱨᱚᱢ ᱫᱚᱵᱚᱱ ᱞᱮᱵᱫᱟ ᱜᱤᱰᱤ ᱟᱠᱟᱫᱟ᱾ ᱟᱪᱪᱷᱟ᱾ ᱟᱪᱪᱷᱟ᱾ ᱠᱷᱟᱹᱞᱤ ᱟᱵᱚᱣᱟᱜ ᱪᱤᱠᱟᱹᱛᱮ ᱨᱟᱡᱽ ᱵᱟᱲᱦᱟᱜᱼᱟ, ᱴᱟᱠᱟ ᱯᱩᱭᱥᱟᱹ, ᱦᱩᱲᱩ ᱪᱟᱣᱞᱮ, ᱱᱚᱣᱟ ᱜᱮᱵᱚᱱ ᱱᱚᱡᱚᱨ ᱟᱠᱟᱫᱟ, ᱢᱮᱱᱠᱷᱟᱱ ᱫᱷᱚᱨᱚᱢ ᱠᱚᱨᱚᱢ ᱥᱮᱵᱟ ᱫᱚᱵᱚᱱ ᱦᱤᱲᱤᱧ ᱟᱠᱟᱫᱟ᱾ ᱟᱪᱪᱷᱟ᱾ ᱟᱫᱚ ᱚᱱᱟᱛᱮ ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱮᱨᱚᱢ ᱛᱤᱭᱟᱹᱜ ᱠᱟᱛᱮ, ᱟᱫᱚ ᱫᱷᱚᱨᱚᱢ ᱯᱤᱪᱷᱟᱹ ᱠᱚ ᱪᱟᱞᱟᱣ ᱞᱮᱱᱟ᱾ ᱟᱪᱪᱷᱟ, ᱟᱪᱪᱷᱟ᱾ ᱫᱷᱚᱨᱚᱢ ᱯᱤᱪᱷᱟᱹ ᱠᱚ ᱪᱟᱞᱟᱣ ᱮᱱᱟ᱾ ᱞᱮᱯᱮᱡ ᱛᱮᱨᱮᱞ ᱫᱟᱨᱮ ᱵᱩᱴᱟᱹ ᱨᱮ ᱞᱮᱯᱮᱡ ᱪᱟᱯᱟᱫ ᱞᱮᱱᱟ, ᱞᱟᱵᱟᱲ ᱞᱚᱣᱟ ᱫᱟᱨᱮ ᱵᱩᱴᱟᱹ ᱨᱮ ᱞᱟᱵᱟᱲ ᱠᱷᱟᱵᱟᱲ ᱞᱮᱱᱟ, ᱮᱨᱮ ᱟᱛᱱᱟᱜ ᱫᱟᱨᱮ ᱵᱩᱴᱟᱹ ᱨᱮ ᱡᱚᱛᱚ ᱠᱟᱛᱷᱟ ᱮᱲᱮ ᱞᱮᱱ ᱛᱟᱠᱚᱣᱟ, ᱠᱷᱩᱫᱤ ᱢᱟᱛᱠᱚᱢ ᱫᱟᱨᱮ ᱵᱩᱴᱟᱹ ᱨᱮ ᱠᱷᱤᱫᱤᱨ ᱵᱤᱫᱤᱨ ᱞᱮᱱᱟ, ᱦᱚᱸ᱾ ᱢᱮᱱᱠᱷᱟᱱ ᱥᱟᱹᱨᱤ ᱥᱟᱨᱡᱚᱢ ᱫᱟᱨᱮ ᱵᱩᱴᱟᱹ ᱫᱚ ᱡᱚᱛᱚ ᱠᱟᱛᱷᱟ ᱥᱟᱹᱨᱤᱭᱮᱱᱟ᱾ ᱟᱪᱪᱷᱟ᱾ ᱟᱫᱚ ᱚᱱᱟ ᱥᱟᱹᱨᱤ ᱥᱟᱨᱡᱚᱢ ᱫᱟᱨᱮ ᱵᱩᱴᱟᱹ ᱨᱮᱱᱟᱜ ᱥᱟᱹᱨᱤ ᱠᱟᱛᱷᱟ ᱞᱮᱠᱟ ᱛᱮᱜᱮ ᱚᱱᱟ 12 ᱯᱟᱹᱨᱤᱥ ᱨᱮᱱ ᱦᱚᱲ ᱟᱯᱟᱱ ᱟᱹᱯᱤᱱ ᱵᱟᱝ ᱛᱟᱦᱮᱸ ᱠᱟᱛᱮ ᱟᱫᱚ ᱢᱤᱫ ᱴᱷᱮᱱ ᱠᱚ ᱟᱹᱛᱩ ᱫᱤᱥᱚᱢ ᱠᱮᱫᱟ, ᱡᱟᱦᱟᱸ ᱫᱚ ᱛᱮᱦᱮᱧᱟᱜ ᱢᱟᱹᱡᱷᱤ ᱟᱹᱨᱤ ᱵᱚᱱ ᱟᱹᱜᱩ ᱠᱮᱫᱟ᱾ ᱚᱱᱟᱛᱮ 12 ᱯᱟᱹᱨᱤᱥ ᱦᱚᱲ ᱚᱠᱟ ᱴᱷᱮᱱ ᱠᱚ ᱟᱛᱳᱭᱟ, ᱚᱸᱰᱮ ᱟᱫᱣᱟ ᱦᱳᱲᱳ ᱠᱚ ᱪᱩᱨᱩᱡ ᱠᱮᱫᱟ, ᱥᱤᱞᱤ ᱵᱟᱵᱮᱨ ᱠᱚ ᱢᱮᱥᱟᱣ ᱠᱮᱫᱟ, ᱴᱟᱭᱱᱤ ᱦᱟᱯᱟ ᱠᱚ ᱠᱚᱴᱟᱵ ᱠᱮᱫᱟ, ᱥᱟᱹᱜᱩᱱ ᱴᱷᱤᱞᱤ ᱠᱚ ᱫᱚᱲᱚᱢ ᱠᱮᱫᱟ, ᱟᱪᱪᱷᱟ᱾ ᱥᱟᱺᱰᱤ ᱥᱤᱢ ᱦᱮᱲᱟᱜ ᱠᱟᱞᱚᱴ ᱠᱚ ᱛᱚᱞ ᱠᱮᱫ ᱠᱤᱱᱟ᱾ ᱡᱟᱜᱟᱣ ᱚᱠᱟ ᱠᱟᱛᱮ ᱠᱚ ᱧᱮᱞ ᱠᱮᱫᱟ ᱥᱟᱹᱨᱤᱜᱮ, ᱦᱮᱸ᱾ ᱥᱟᱹᱜᱩᱱ ᱴᱷᱤᱞᱤ ᱫᱟᱜ ᱦᱚᱸ ᱨᱤᱞᱟᱹᱢᱟᱞᱟ ᱯᱷᱟᱨᱪᱟ ᱜᱮᱭᱟ, ᱪᱤᱲᱤᱢ ᱪᱤᱲᱤᱢ ᱯᱮᱨᱮᱡ ᱜᱮᱭᱟ᱾ ᱵᱟᱰᱟᱭ ᱠᱮᱫᱟ ᱠᱚ ᱱᱚᱰᱮ ᱫᱟᱜ ᱨᱮᱱᱟᱜ ᱥᱚᱛᱟᱞ ᱢᱮᱱᱟᱜᱼᱟ᱾ ᱪᱩᱨᱩᱡ ᱟᱠᱟᱫ ᱟᱫᱣᱟ ᱪᱟᱣᱞᱮ, ᱟᱫᱣᱟ ᱦᱳᱲᱳ, ᱚᱱᱟ ᱦᱚᱸ ᱪᱩᱨᱩ ᱵᱩᱨᱩ ᱯᱮᱨᱮᱡ ᱜᱮᱭᱟ᱾ ᱵᱟᱰᱟᱭ ᱠᱮᱫᱟ ᱠᱚ ᱱᱚᱰᱮ ᱥᱳᱥ ᱥᱟᱦᱟᱨ ᱧᱟᱢᱚᱜᱼᱟ᱾ ᱥᱟᱺᱰᱤ ᱥᱤᱢᱮ ᱠᱩᱨ ᱜᱩᱡᱩᱜ ᱠᱮᱫᱟ, ᱵᱟᱰᱟᱭ ᱠᱮᱫᱟ ᱠᱚ ᱱᱚᱰᱮ ᱥᱟᱹᱜᱩᱱ ᱧᱟᱢᱚᱜᱼᱟ᱾ ᱟᱪᱪᱷᱟ᱾ ᱛᱟᱦᱚᱞᱮ ᱠᱷᱟᱱ ᱟᱛᱳ ᱠᱮᱫᱟ ᱠᱚ, ᱫᱤᱥᱚᱢ ᱠᱮᱫᱟ ᱠᱚ, ᱟᱨ ᱢᱟᱹᱡᱷᱤ, ᱜᱚᱰᱮᱛ, ᱱᱟᱭᱠᱮ, ᱡᱚᱜᱽ ᱢᱟᱹᱡᱷᱤ, ᱯᱟᱨᱟᱱᱤᱠ ᱠᱚ ᱛᱤᱸᱜᱩ ᱠᱮᱫ ᱠᱚᱣᱟ, ᱟᱨ ᱨᱟᱡᱽ ᱟᱹᱨᱤ ᱠᱷᱚᱱ ᱢᱟᱹᱡᱷᱤ ᱟᱹᱨᱤ ᱨᱮᱠᱚ ᱦᱮᱡ ᱮᱱᱟ᱾ ᱟᱫᱚ ᱢᱟᱹᱡᱷᱤ ᱟᱹᱨᱤ ᱠᱟᱛᱮ ᱜᱮ ᱱᱚᱜᱼᱚᱭ ᱱᱤᱛ ᱫᱷᱟᱹᱨᱤᱡ ᱵᱚᱱ ᱪᱟᱞᱟᱜ ᱠᱟᱱᱟ, ᱟᱨ ᱢᱟᱹᱡᱷᱤ ᱦᱚᱯᱚᱱ ᱫᱟᱨᱮ ᱨᱮᱜᱮ ᱥᱟᱱᱟᱢ ᱠᱚ ᱢᱮᱱᱟᱜ ᱵᱚᱱᱟ᱾ ᱟᱪᱪᱷᱟ᱾ ᱱᱚᱣᱟ ᱦᱩᱭᱩᱜ ᱠᱟᱱᱟ ᱠᱟᱬᱟ ᱜᱩᱡᱟᱹᱣᱟᱜ ᱠᱟᱹᱦᱱᱤ᱾ ᱢᱟ ᱛᱟᱦᱚᱞᱮ ᱱᱚᱣᱟ ᱠᱟᱹᱦᱱᱤ ᱫᱚᱞᱮ ᱢᱩᱪᱟᱹᱫ ᱠᱮᱫᱟ᱾ ᱛᱟᱭᱚᱢ ᱟᱨ ᱢᱤᱫᱴᱮᱱ ᱠᱟᱹᱦᱱᱤ ᱵᱚᱱ ᱟᱸᱡᱚᱢᱟ᱾ ᱪᱮᱫ ᱞᱟᱹᱜᱤᱫ ᱢᱟᱹᱡᱷᱤ ᱜᱚᱰᱮᱛ ᱡᱚᱜᱽ ᱢᱟᱹᱡᱷᱤ ᱯᱟᱨᱟᱱᱤᱠ? ᱪᱮᱫ ᱞᱟᱹᱜᱤᱫ ᱢᱟᱹᱡᱷᱤ ᱜᱚᱰᱮᱛ ᱡᱚᱜᱽ ᱢᱟᱹᱡᱷᱤ ᱯᱟᱨᱟᱱᱤᱠ? ᱪᱮᱫ ᱞᱟᱹᱜᱤᱫ ᱱᱟᱭᱠᱮ ᱵᱟᱵᱟ ᱫᱚ ᱡᱚᱜᱽ ᱢᱟᱹᱡᱷᱤ ᱯᱟᱨᱟᱱᱤᱠ? ᱪᱮᱫ ᱞᱟᱹᱜᱤᱫ ᱱᱟᱭᱠᱮ ᱵᱟᱵᱟ ᱫᱚ? ᱪᱮᱫ ᱞᱟᱹᱜᱤᱫ ᱢᱟᱹᱡᱷᱤ ᱜᱚᱰᱮᱛ ᱡᱚᱜᱽ ᱢᱟᱹᱡᱷᱤ ᱯᱟᱨᱟᱱᱤᱠ? ᱪᱮᱫ ᱞᱟᱹᱜᱤᱫ ᱢᱟᱹᱡᱷᱤ ᱜᱚᱰᱮᱛ ᱡᱚᱜᱽ ᱢᱟᱹᱡᱷᱤ ᱯᱟᱨᱟᱱᱤᱠ? ᱪᱮᱫ ᱞᱟᱹᱜᱤᱫ ᱦᱩᱠᱩᱢ ᱜᱚᱰᱮᱛ ᱡᱟᱹᱨᱤᱭᱟᱹ ᱢᱮᱞᱟ ᱫᱚ ᱱᱟᱭᱠᱮ ᱵᱟᱵᱟᱭ ᱵᱚᱸᱜᱟ ᱵᱩᱨᱩᱭ ᱡᱟᱦᱮᱨ ᱵᱩᱴᱟᱹᱨᱮ᱾ ᱡᱟᱹᱨᱤᱭᱟᱹ ᱫᱩᱯᱩᱲᱩᱵ ᱱᱟᱭᱠᱮ ᱵᱟᱵᱟᱭ ᱵᱚᱸᱜᱟ ᱵᱩᱨᱩᱭ ᱡᱟᱦᱮᱨ ᱵᱩᱴᱟᱹ᱾ ᱡᱚᱦᱚᱜ ᱢᱟᱹᱡᱷᱤ ᱟᱹᱭᱩᱨ ᱥᱚᱛᱚ ᱟᱛᱳ ᱨᱮᱱ ᱠᱚ ᱠᱩᱲᱤ ᱠᱚᱲᱟ᱾ ᱡᱚᱦᱚᱜ ᱢᱟᱹᱡᱷᱤ ᱟᱹᱭᱩᱨ ᱥᱚᱛᱚ ᱟᱛᱳ ᱨᱮᱱ ᱠᱚ ᱠᱩᱲᱤ ᱠᱚᱲᱟ᱾ ᱛᱟᱞᱟ ᱠᱩᱞᱦᱤ ᱟᱠᱷᱲᱟ ᱨᱮᱠᱚ ᱮᱱᱮᱡ ᱥᱮᱨᱮᱧᱟ᱾ ᱟᱛᱳ ᱨᱮᱱ ᱠᱚ ᱠᱩᱲᱤ ᱠᱚᱲᱟ ᱛᱟᱞᱟ ᱠᱩᱞᱦᱤ ᱟᱠᱷᱲᱟ ᱨᱮᱠᱚ ᱮᱱᱮᱡ ᱥᱮᱨᱮᱧᱟ᱾ ᱡᱚᱦᱚᱜ ᱢᱟᱹᱡᱷᱤ ᱟᱹᱭᱩᱨ ᱥᱚᱛᱚ ᱟᱛᱳ ᱨᱮᱱ ᱠᱚ ᱠᱩᱲᱤ ᱠᱚᱲᱟ᱾ ᱡᱚᱦᱚᱜ ᱢᱟᱹᱡᱷᱤ ᱟᱹᱭᱩᱨ ᱥᱚᱛᱚ ᱟᱛᱳ ᱨᱮᱱ ᱠᱚ ᱠᱩᱲᱤ ᱠᱚᱲᱟ᱾ ᱛᱟᱞᱟ ᱠᱩᱞᱦᱤ ᱟᱠᱷᱲᱟ ᱨᱮᱠᱚ ᱮᱱᱮᱡ ᱥᱮᱨᱮᱧ ᱫᱚ᱾ ᱟᱛᱳ ᱨᱮᱱ ᱠᱚ ᱠᱩᱲᱤ ᱠᱚᱲᱟ ᱛᱟᱞᱟ ᱠᱩᱞᱦᱤ ᱟᱠᱷᱲᱟ ᱨᱮᱠᱚ ᱮᱱᱮᱡ ᱥᱮᱨᱮᱧ ᱫᱚ᱾ ᱛᱮᱞᱟ ᱜᱤᱰᱤ ᱢᱟᱹᱡᱷᱤ ᱜᱚᱰᱮᱛ ᱡᱚᱦᱚᱜ ᱢᱟᱹᱡᱷᱤ ᱯᱟᱨᱟᱱᱤᱠ᱾ ᱛᱮᱞᱟ ᱜᱤᱰᱤ ᱢᱟᱹᱡᱷᱤ ᱜᱚᱰᱮᱛ ᱡᱚᱦᱚᱜ ᱢᱟᱹᱡᱷᱤ ᱯᱟᱨᱟᱱᱤᱠ᱾ ᱛᱮᱞᱟ ᱜᱤᱰᱤ ᱱᱟᱭᱠᱮ ᱵᱟᱵᱟ ᱫᱚ ᱡᱚᱦᱚᱜ ᱢᱟᱹᱡᱷᱤ ᱯᱟᱨᱟᱱᱤᱠ᱾ ᱛᱮᱞᱟ ᱜᱤᱰᱤ ᱱᱟᱭᱠᱮ ᱵᱟᱵᱟ ᱫᱚ᱾ ᱪᱮᱛᱮ ᱞᱟᱹᱜᱤᱫ ᱢᱟᱹᱡᱷᱤ ᱜᱚᱰᱮᱛ ᱡᱚᱦᱚᱜ ᱢᱟᱹᱡᱷᱤ ᱯᱟᱨᱟᱱᱤᱠ᱾ ᱪᱮᱛᱮ ᱞᱟᱹᱜᱤᱫ ᱢᱟᱹᱡᱷᱤ ᱡᱚᱦᱚᱜ ᱢᱟᱹᱡᱷᱤ ᱯᱟᱨᱟᱱᱤᱠ᱾ ᱪᱮᱛᱮ ᱞᱟᱹᱜᱤᱫ ᱱᱟᱭᱠᱮ ᱵᱟᱵᱟ ᱫᱚ ᱡᱚᱦᱚᱜ ᱢᱟᱹᱡᱷᱤ ᱯᱟᱨᱟᱱᱤᱠ᱾ ᱪᱮᱛᱮ ᱞᱟᱹᱜᱤᱫ ᱱᱟᱭᱠᱮ ᱵᱟᱵᱟ ᱫᱚ᱾ ᱢᱟᱹᱡᱷᱤ ᱜᱚᱰᱮᱛ ᱚᱦᱚᱜ ᱪᱟᱨᱤᱭᱟᱹ ᱫᱩᱯᱩᱲᱩᱵ, ᱢᱟᱹᱡᱷᱤ ᱦᱩᱠᱩᱢ ᱜᱚᱰᱮᱛ ᱚᱦᱚᱜ ᱪᱟᱨᱤᱭᱟᱹ ᱫᱩᱯᱩᱲᱩᱵ, ᱱᱟᱭᱠᱮ ᱵᱟᱵᱟᱭ ᱵᱚᱸᱜᱟ ᱵᱩᱨᱩᱭ ᱡᱟᱦᱮᱨ ᱵᱩᱴᱟᱹᱨᱮ᱾ ᱪᱟᱨᱤᱭᱟᱹ ᱫᱩᱯᱩᱲᱩᱵ, ᱱᱟᱭᱠᱮ ᱵᱟᱵᱟᱭ ᱵᱚᱸᱜᱟ ᱵᱩᱨᱩᱭ ᱡᱟᱦᱮᱨ ᱵᱩᱴᱟᱹᱨᱮ᱾ ᱢᱟᱹᱡᱷᱤ ᱦᱩᱠᱩᱢ ᱜᱚᱰᱮᱛ ᱚᱦᱚᱜ ᱪᱟᱨᱤᱭᱟᱹ ᱫᱩᱯᱩᱲᱩᱵ, ᱢᱟᱹᱡᱷᱤ ᱦᱩᱠᱩᱢ ᱜᱚᱰᱮᱛ ᱚᱦᱚᱜ ᱪᱟᱨᱤᱭᱟᱹ ᱫᱩᱯᱩᱲᱩᱵ, ᱱᱟᱭᱠᱮ ᱵᱟᱵᱟᱭ ᱵᱚᱸᱜᱟ ᱵᱩᱨᱩᱭ ᱡᱟᱦᱮᱨ ᱵᱩᱴᱟᱹᱨᱮ᱾ ᱪᱟᱨᱤᱭᱟᱹ ᱫᱩᱯᱩᱲᱩᱵ, ᱱᱟᱭᱠᱮ ᱵᱟᱵᱟᱭ ᱵᱚᱸᱜᱟ ᱵᱩᱨᱩᱭ ᱡᱟᱦᱮᱨ ᱵᱩᱴᱟᱹᱨᱮ᱾ ᱡᱚᱦᱚᱜ ᱢᱟᱹᱡᱷᱤ ᱟᱹᱭᱩᱨ ᱥᱚᱛᱚ ᱟᱛᱳ ᱨᱮᱱ ᱠᱚ ᱠᱩᱲᱤ ᱠᱚᱲᱟ, ᱡᱚᱦᱚᱜ ᱢᱟᱹᱡᱷᱤ ᱟᱹᱭᱩᱨ ᱥᱚᱛᱚ ᱟᱛᱳ ᱨᱮᱱ ᱠᱚ ᱠᱩᱲᱤ ᱠᱚᱲᱟ, ᱛᱟᱞᱟ ᱠᱩᱞᱦᱤ ᱟᱠᱷᱲᱟ ᱨᱮᱠᱚ ᱮᱱᱮᱡ ᱥᱮᱨᱮᱧᱟ᱾ ᱟᱛᱳ ᱨᱮᱱ ᱠᱚ ᱠᱩᱲᱤ ᱠᱚᱲᱟ ᱛᱟᱞᱟ ᱠᱩᱞᱦᱤ ᱟᱠᱷᱲᱟ ᱨᱮᱠᱚ ᱮᱱᱮᱡ ᱥᱮᱨᱮᱧᱟ᱾ ᱡᱚᱦᱚᱜ ᱢᱟᱹᱡᱷᱤ ᱟᱹᱭᱩᱨ ᱥᱩᱛᱩᱜ ᱟᱛᱳ ᱨᱮᱱ ᱠᱚ ᱠᱩᱲᱤ ᱠᱚᱲᱟ᱾ ᱥᱤᱢ ᱠᱟᱴᱟ ᱛᱮ ᱟᱹᱨᱩᱵ ᱯᱮ, ᱵᱟᱡᱟᱨ ᱠᱩᱲᱤ ᱠᱚᱲᱟ᱾ ᱛᱟᱞᱟ ᱠᱩᱞᱦᱤ ᱟᱠᱷᱲᱟ ᱨᱮᱠᱚ ᱮᱱᱮᱡ ᱥᱮᱨᱮᱧ ᱫᱚ᱾ ᱟᱛᱳ ᱨᱮᱱ ᱠᱚ ᱠᱩᱲᱤ ᱠᱚᱲᱟ ᱛᱟᱞᱟ ᱠᱩᱞᱦᱤ ᱟᱠᱷᱲᱟ ᱨᱮᱠᱚ ᱮᱱᱮᱡ ᱥᱮᱨᱮᱧ ᱫᱚ᱾ ᱱᱟᱭᱠᱮ ᱵᱟᱵᱟᱭ ᱵᱚᱸᱜᱟ ᱵᱩᱨᱩᱭ ᱡᱟᱦᱮᱨ ᱵᱩᱴᱟᱹᱨᱮ᱾ ᱛᱟᱞᱟ ᱠᱩᱞᱦᱤ ᱟᱠᱷᱲᱟ ᱨᱮᱠᱚ ᱮᱱᱮᱡ ᱥᱮᱨᱮᱧ ᱫᱚ᱾ ᱟᱫᱚ ᱯᱟᱹᱦᱤᱞ ᱢᱟᱦᱟ 12 ᱯᱟᱹᱨᱤᱥ ᱦᱚᱲ 12 ᱜᱚᱴᱟᱝ ᱜᱟᱲ ᱨᱮᱵᱚᱱ ᱛᱟᱦᱮᱸ ᱠᱟᱱᱟ᱾ ᱟᱪᱪᱷᱟ᱾ ᱟᱨ ᱟᱯᱟᱱ ᱟᱹᱯᱤᱱ ᱜᱟᱲ ᱨᱮᱜᱮ ᱵᱚᱱ ᱵᱚᱸᱜᱟ ᱵᱩᱨᱩᱜ ᱠᱟᱱ ᱛᱟᱦᱮᱸ ᱠᱟᱱᱟ᱾ ᱢᱮᱱᱠᱷᱟᱱ ᱚᱱᱟᱨᱮ ᱧᱮᱞ ᱮᱱᱟ, ᱠᱤᱥᱠᱩ ᱢᱟᱱᱰᱤ ᱠᱚ ᱵᱟᱠᱚ ᱯᱚᱴᱟᱣ ᱞᱮᱱᱟ, ᱡᱩᱜᱽ ᱡᱩᱜᱽ ᱠᱚ ᱵᱮᱱᱮ ᱵᱟᱭᱨᱤᱭᱮᱱᱟ᱾ ᱟᱪᱪᱷᱟ᱾ ᱴᱩᱰᱩ ᱵᱮᱥᱨᱟ ᱚᱱᱠᱟᱜᱮ ᱠᱟᱹᱭᱡᱟᱹ ᱠᱷᱟᱹᱯᱟᱹᱨᱤ ᱞᱮᱱᱟ ᱠᱚ, ᱩᱱᱠᱩ ᱦᱚᱸ ᱡᱩᱜᱽ ᱡᱩᱜᱽ ᱠᱚ ᱵᱮᱱᱮ ᱵᱟᱭᱨᱤᱭᱮᱱᱟ᱾ ᱚᱱᱠᱟ ᱞᱮᱠᱟᱛᱮ ᱢᱟᱨᱟᱝ ᱵᱩᱨᱩᱣᱟᱜ ᱱᱤᱞᱟᱹ ᱠᱷᱮᱞᱟ ᱟᱵᱚ ᱫᱚ ᱢᱤᱫ ᱴᱷᱮᱱᱮ ᱜᱚᱦᱚᱲ ᱡᱟᱣᱨᱟ ᱠᱮᱫ ᱵᱚᱱᱟ ᱟᱨ ᱥᱟᱹᱨᱤ ᱥᱟᱨᱡᱚᱢ ᱫᱟᱨᱮ ᱵᱩᱴᱟᱹ ᱨᱮ ᱡᱚᱛᱚ ᱦᱚᱲ ᱵᱚᱱ ᱫᱩᱲᱩᱵ ᱧᱟᱯᱟᱢᱮᱱᱟ ᱟᱨ ᱟᱛᱳ ᱫᱤᱥᱚᱢ ᱠᱟᱛᱮ ᱵᱮᱨᱮᱞ ᱵᱩᱥᱛᱤ ᱠᱟᱛᱮ ᱢᱟᱹᱡᱷᱤ, ᱜᱚᱰᱮᱛ, ᱱᱟᱭᱠᱮ, ᱡᱚᱜᱽ ᱢᱟᱹᱡᱷᱤ, ᱯᱟᱨᱟᱱᱤᱠ, ᱠᱩᱰᱟᱹᱢ ᱱᱟᱭᱠᱮ, ᱵᱷᱚᱫᱽᱫᱚ ᱟᱛᱮ᱾ ᱟᱪᱪᱷᱟ᱾ ᱟᱨ ᱛᱟᱞᱟ ᱠᱩᱞᱦᱤ ᱨᱮᱱᱟᱜ ᱫᱷᱚᱨᱚᱢ ᱟᱠᱷᱲᱟ, ᱪᱟᱹᱣᱨᱤᱭᱟᱹ ᱢᱮᱞᱟ, ᱱᱚᱣᱟ ᱠᱚ ᱟᱛᱮ ᱥᱚᱢᱟᱡᱽ ᱵᱚᱱ ᱛᱮᱭᱟᱨ ᱠᱮᱫᱟ᱾ ᱟᱪᱪᱷᱟ᱾ ᱟᱫᱚ ᱡᱟᱦᱟᱱᱟᱜ ᱜᱮ ᱫᱩᱠ ᱨᱮ, ᱥᱩᱠ ᱨᱮ, ᱵᱚᱸᱜᱟ ᱨᱮ, ᱵᱩᱨᱩ ᱨᱮ, ᱢᱟᱹᱡᱷᱤ ᱵᱟᱵᱟᱭ ᱦᱩᱠᱩᱢᱟ, ᱜᱚᱰᱮᱛ ᱮ ᱦᱚᱦᱚᱭᱟ, ᱟᱨ ᱪᱟᱹᱣᱨᱤᱭᱟᱹ ᱢᱮᱞᱟ ᱨᱮ ᱥᱟᱱᱟᱢ ᱠᱚᱠᱚ ᱡᱟᱣᱨᱟᱜᱼᱟ᱾ ᱦᱚᱸ᱾ ᱟᱨ ᱡᱟᱣᱨᱟ ᱠᱟᱛᱮ ᱵᱩᱜᱤ ᱵᱟᱹᱲᱤᱡ ᱠᱚ ᱜᱟᱞᱢᱟᱨᱟᱣᱟ᱾ ᱦᱳᱭ, ᱦᱳᱭ᱾ ᱟᱨ ᱡᱚᱜᱽ ᱢᱟᱹᱡᱷᱤᱭᱟᱜ ᱟᱹᱭᱩᱨ ᱥᱩᱛᱩᱜ ᱛᱮ ᱟᱛᱳ ᱨᱮᱱ ᱠᱚᱲᱟ ᱠᱩᱲᱤ ᱛᱟᱞᱟ ᱠᱩᱞᱦᱤ ᱟᱠᱷᱲᱟ ᱨᱮᱠᱚ ᱮᱱᱮᱡ ᱥᱮᱨᱮᱧᱟ᱾ ᱦᱳᱭ᱾ ᱟᱛᱳ ᱨᱮᱱ ᱥᱟᱱᱟᱢ ᱠᱚᱣᱟᱜ ᱱᱟᱭ ᱠᱟᱜ ᱱᱟᱯᱟᱭ ᱠᱟᱜ ᱞᱟᱹᱜᱤᱫ ᱛᱮ ᱱᱟᱭᱠᱮ ᱵᱟᱵᱟ ᱡᱟᱦᱮᱨ ᱜᱟᱲ ᱨᱮᱭ ᱵᱚᱸᱜᱟ ᱵᱩᱨᱩᱭᱟ᱾ ᱦᱳᱭ᱾ ᱱᱚᱝᱠᱟ ᱠᱟᱛᱮ ᱛᱮᱦᱮᱧ ᱟᱵᱚ ᱠᱷᱮᱨᱣᱟᱞ ᱦᱚᱯᱚᱱ, ᱚᱱᱟ ᱨᱮᱱ ᱢᱤᱫ ᱦᱟᱹᱴᱤᱧ ᱥᱟᱱᱛᱟᱲ ᱦᱚᱯᱚᱱ ᱟᱹᱰᱤ ᱥᱩᱠ ᱛᱮ, ᱥᱩᱞᱩᱠ ᱛᱮ, ᱱᱤᱨᱟᱹᱭ ᱛᱮ ᱢᱮᱱᱟᱜ ᱵᱚᱱᱟ ᱟᱨ ᱵᱚᱱ ᱛᱟᱦᱮᱱᱟ᱾ ᱦᱳᱭ᱾ ᱢᱟ ᱮᱱᱠᱷᱟᱱ ᱢᱟᱹᱡᱷᱤᱭᱟᱜ ᱪᱟᱹᱣᱨᱤᱭᱟᱹ ᱢᱮᱞᱟ ᱡᱚᱢᱠᱟᱣ ᱜᱮ ᱛᱟᱦᱮᱱ ᱢᱟ, ᱡᱚᱜᱽ ᱢᱟᱹᱡᱷᱤᱭᱟᱜ ᱫᱷᱚᱨᱚᱢ ᱟᱠᱷᱲᱟ ᱨᱤᱲᱤᱢ ᱨᱤᱲᱤᱢ ᱜᱮ ᱛᱟᱦᱮᱱ ᱢᱟ, ᱛᱟᱦᱮᱱ ᱢᱟ᱾ ᱟᱨ ᱱᱟᱭᱠᱮᱭᱟᱜ ᱡᱟᱦᱮᱨ ᱜᱚᱰᱟ ᱨᱮ ᱥᱟᱱᱟᱢ ᱠᱚᱵᱚᱱ ᱡᱚᱦᱟᱨ ᱢᱟ᱾ ᱦᱳᱭ᱾ ᱚᱠᱟᱭᱮᱱᱟ ᱢᱮᱭᱟ ᱡᱩᱨᱟᱹ ᱵᱚᱭᱦᱟ? ᱦᱟᱯᱮ, ᱚᱠᱟ ᱥᱮᱫ ᱨᱮ ᱪᱟᱞᱟᱣ ᱟᱠᱟᱱᱟ? ᱟᱨ ᱪᱤᱠᱟᱹᱭᱟᱢ ᱡᱩᱨᱟᱹ ᱵᱚᱭᱦᱟ ᱫᱚ? ᱡᱟᱦᱟᱸᱢ ᱞᱟᱹᱭ ᱠᱷᱟᱱ ᱞᱟᱹᱭ ᱢᱮ᱾ ᱟᱫᱚ ᱪᱮᱫ ᱤᱧ ᱞᱟᱹᱭᱟ? ᱦᱮᱸ᱾ ᱟᱫᱚ ᱮᱱᱟᱱ ᱦᱟᱱᱟ ᱥᱮᱸᱫᱽᱨᱟ ᱠᱟᱛᱷᱟ ᱠᱚᱢ ᱞᱟᱹᱭ ᱠᱮᱫ ᱛᱮ ᱤᱧ ᱢᱤᱫᱴᱟᱝ ᱥᱮᱸᱫᱽᱨᱟ ᱠᱟᱛᱷᱟᱧ ᱩᱭᱦᱟᱹᱨ ᱠᱮᱫᱟ᱾ ᱱᱮᱛᱟᱨ ᱢᱟ ᱱᱚᱝᱠᱟ ᱵᱤᱨ ᱵᱩᱨᱩ ᱥᱮᱸᱫᱽᱨᱟ ᱵᱟᱝ ᱦᱩᱭᱩᱜ ᱠᱟᱱᱟ᱾ ᱥᱮᱫᱟᱭ ᱫᱚ ᱫᱚᱢᱮ ᱥᱮᱸᱫᱽᱨᱟ ᱠᱚ ᱦᱩᱭᱩᱜ ᱠᱟᱱ ᱛᱟᱦᱮᱸᱫ᱾ ᱟᱫᱚ ᱥᱮᱫᱟᱭ ᱫᱚ ᱦᱟᱱᱮ ᱜᱤᱨᱟᱹ ᱵᱤᱨ ᱥᱮᱸᱫᱽᱨᱟ ᱛᱚ, ᱱᱚᱛᱮ ᱢᱟᱹᱞᱤᱜᱚᱲ ᱦᱩᱭᱩᱜᱼᱟ, ᱱᱟᱛᱮ ᱦᱟᱱᱮ ᱟᱡᱚᱫᱤᱭᱟᱹ ᱵᱩᱨᱩ ᱦᱩᱭᱩᱜᱼᱟ᱾ ᱟᱫᱚ ᱱᱚᱝᱠᱟ ᱜᱮ ᱢᱤᱫ ᱫᱷᱟᱣ ᱥᱮᱸᱫᱽᱨᱟ ᱦᱟᱸᱜ ᱠᱷᱟᱱ ᱠᱚ ᱪᱟᱞᱟᱜ ᱠᱟᱱᱟ᱾ ᱟᱪᱪᱷᱟ᱾ ᱟᱡᱚᱫᱤᱭᱟᱹ ᱵᱩᱨᱩ᱾ ᱦᱮᱸ᱾ ᱟᱫᱚᱧ ᱞᱟᱹᱭᱫᱟ, "ᱵᱟᱝ, ᱤᱧ ᱦᱚᱧ ᱪᱟᱞᱟᱜᱼᱟ᱾" ᱪᱟᱞᱟᱜ ᱟᱢ᱾ ᱦᱳᱭ᱾ ᱟᱫᱚ ᱚᱱᱠᱟ ᱜᱮ ᱚᱱᱟ ᱜᱤᱨᱟᱹ ᱵᱤᱨ ᱥᱮᱸᱫᱽᱨᱟ ᱛᱚ, ᱟᱫᱚ ᱜᱷᱮᱸᱴ ᱯᱚᱴᱚᱢ ᱠᱟᱛᱮ ᱞᱮ ᱪᱟᱞᱟᱣ ᱮᱱᱟ, ᱪᱟᱞᱟᱣ ᱫᱚ ᱥᱮᱸᱫᱽᱨᱟ᱾ ᱟᱪᱪᱷᱟ᱾ ᱟᱫᱚ ᱞᱮ ᱪᱟᱞᱟᱣ ᱮᱱ ᱠᱷᱟᱱ, ᱟᱫᱚ ᱚᱱᱠᱟ ᱡᱚᱠᱷᱚᱱ ᱵᱩᱨᱩ ᱨᱮ ᱡᱚᱠᱷᱚᱱ ᱞᱮ ᱨᱟᱠᱟᱵ ᱮᱱᱟ, ᱡᱚᱠᱷᱚᱱ ᱯᱟᱱᱛᱮ ᱞᱮ ᱵᱮᱱᱟᱣ ᱠᱮᱫᱟ᱾ ᱦᱮᱸ᱾ ᱦᱳᱭ, ᱟᱫᱚ ᱫᱚᱢᱮ ᱦᱟᱱᱮ ᱵᱩᱨᱩ ᱠᱚᱞᱮ ᱥᱮᱸᱫᱽᱨᱟ ᱵᱟᱲᱟ ᱠᱮᱫ ᱠᱷᱟᱱ, ᱟᱫᱚ ᱪᱮᱫ ᱮᱢ ᱢᱮᱱᱟ, ᱫᱚᱢᱮ ᱫᱟᱜ ᱛᱮᱛᱟᱝ ᱠᱮᱫᱤᱧᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱟᱫᱚ ᱛᱮᱛᱟᱝ ᱠᱮᱫᱤᱧ ᱠᱷᱟᱱ, ᱟᱫᱚ ᱞᱟᱹᱭᱫᱟᱹᱧ, "ᱚᱠᱟᱨᱮ ᱵᱷᱟᱞᱟ ᱫᱟᱜ ᱮᱢ ᱧᱟᱢᱟ ᱚᱱᱟ ᱵᱩᱨᱩ ᱨᱮᱫᱚ?" ᱦᱮᱸ, ᱦᱮᱸ᱾ ᱟᱫᱚ ᱠᱚᱭᱚᱜ ᱵᱟᱲᱟ, ᱠᱚᱭᱚᱜ ᱵᱟᱲᱟ, ᱟᱫᱚ ᱢᱤᱫ ᱥᱮᱫ ᱤᱧ ᱧᱮᱞ ᱮᱫᱟ, ᱟᱪᱪᱷᱟ᱾ ᱚᱱᱟ ᱠᱚᱸᱜ ᱠᱚᱠᱚ ᱩᱰᱟᱹᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱠᱚᱸᱜ ᱠᱚ ᱩᱰᱟᱹᱜ ᱠᱟᱱ ᱠᱷᱟᱱ ᱞᱟᱹᱭᱫᱟᱹᱧ, "ᱡᱟᱹᱱᱤᱡ ᱚᱱᱟ ᱫᱷᱟᱨᱮ ᱫᱚ ᱫᱟᱜ ᱧᱟᱢᱚᱜᱼᱟ᱾" ᱫᱟᱜ ᱧᱟᱢᱚᱜᱼᱟ᱾ ᱦᱳᱭ᱾ ᱟᱫᱚ ᱪᱟᱞᱟᱣ ᱠᱟᱛᱮ ᱧᱮᱞ ᱫᱟ ᱥᱟᱹᱨᱤ ᱜᱮ ᱢᱤᱫᱴᱟᱝ ᱚᱱᱟ ᱢᱟᱨᱟᱝ ᱩᱛᱟᱹᱨ ᱰᱚᱵᱷᱟᱜ ᱨᱮ ᱫᱟᱜ ᱢᱮᱱᱟᱜᱼᱟ᱾ ᱦᱮᱸ᱾ ᱦᱮᱸ, ᱟᱫᱚᱧ ᱞᱟᱹᱭᱫᱟ, ᱦᱟᱯᱮ, ᱱᱚᱣᱟ ᱫᱟᱜ ᱤᱧ ᱧᱩ ᱞᱮᱜᱮ, ᱛᱟᱨᱯᱚᱨᱮ ᱥᱮᱸᱫᱽᱨᱟ ᱠᱷᱟᱱᱤᱧ ᱥᱮᱸᱫᱽᱨᱟᱭᱟ᱾ ᱟᱫᱚ ᱫᱟᱜ ᱥᱮᱫ ᱮᱢ ᱪᱟᱞᱟᱣ ᱮᱱᱟ? ᱫᱟᱜ ᱥᱮᱫ ᱫᱚ ᱵᱟᱝ, ᱢᱟᱱᱮ ᱫᱟᱜ ᱧᱩ ᱟᱨᱠᱤ᱾ ᱟᱫᱚ ᱞᱟᱹᱭ ᱫᱟᱢ ᱫᱟᱜ ᱥᱮᱫ ᱤᱧ ᱪᱟᱞᱟᱣ ᱮᱱᱟ᱾ ᱦᱳᱭ, ᱟᱫᱚ ᱚᱱᱮ ᱰᱚᱵᱷᱟᱜ ᱥᱮᱫ, ᱰᱚᱵᱷᱟᱜ ᱥᱮᱫ᱾ ᱟᱪᱪᱷᱟ, ᱟᱪᱪᱷᱟ᱾ ᱦᱳᱭ, ᱦᱳᱭ, ᱦᱳᱭ᱾ ᱟᱫᱚ ᱥᱮᱱ ᱠᱟᱛᱮ, ᱟᱫᱚ ᱚᱱᱟ ᱟᱸᱜ ᱥᱟᱨ ᱠᱚᱧ ᱴᱮᱸᱰᱟᱨ ᱠᱮᱫ ᱛᱤᱧ ᱛᱮ, ᱟᱫᱚ ᱫᱟᱜ ᱤᱧ ᱧᱩᱭᱮᱫᱟ᱾ ᱟᱪᱪᱷᱟ᱾ ᱟᱫᱚ ᱫᱟᱜ ᱤᱧ ᱧᱩᱭᱮᱫ ᱠᱷᱟᱱ, ᱟᱫᱚ ᱱᱚᱝᱠᱟ ᱟᱸᱡᱽᱞᱮ ᱠᱟᱛᱮ ᱧᱩᱭᱮᱫᱟ᱾ ᱦᱮᱸ, ᱦᱮᱸ᱾ ᱟᱫᱚ ᱚᱸᱰᱮ ᱫᱚ ᱠᱷᱟᱱ ᱪᱮᱫ ᱮᱢ ᱧᱟᱢᱟ? ᱟᱫᱚ ᱟᱸᱡᱽᱞᱮ ᱠᱟᱛᱮ ᱜᱮ ᱧᱩ ᱦᱩᱭᱩᱜᱼᱟ᱾ ᱟᱪᱪᱷᱟ, ᱟᱪᱪᱷᱟ᱾ ᱟᱫᱚ ᱧᱩᱭᱮᱫ ᱠᱷᱟᱱ, ᱟᱫᱚ ᱪᱮᱫ ᱞᱮᱠᱟᱧ ᱟᱸᱡᱚᱢ ᱮᱫᱟ, ᱪᱟᱴᱚᱜ ᱪᱟᱴᱚᱜ ᱤᱧ ᱟᱸᱡᱚᱢᱮᱫᱟ᱾ ᱟᱸᱡᱚᱢ ᱫᱟᱢ? ᱦᱳᱭ᱾ ᱟᱪᱪᱷᱟ᱾ ᱟᱫᱚᱧ ᱢᱮᱱᱫᱟ, ᱪᱮᱫ ᱫᱚ ᱵᱷᱟᱞᱟ ᱚᱱᱠᱟ ᱫᱚ ᱥᱟᱰᱮ ᱠᱟᱱᱟ? ᱦᱮᱸ, ᱦᱮᱸ, ᱦᱮᱸ᱾ ᱦᱳᱭ᱾ ᱟᱨ ᱱᱚᱝᱠᱟ ᱟᱨᱚ ᱡᱚᱠᱷᱚᱱ ᱜᱤᱧ ᱨᱟᱠᱟᱵᱟ, ᱟᱸᱡᱽᱞᱮ ᱠᱟᱛᱮ ᱟᱨᱚ ᱡᱚᱠᱷᱚᱱᱤᱧ ᱧᱩᱭᱟ, ᱟᱨᱚ ᱩᱱ ᱠᱷᱟᱱ ᱜᱮ ᱟᱨᱚ ᱪᱟᱴᱚᱜ ᱪᱟᱴᱚᱜ ᱤᱧ ᱟᱸᱡᱚᱢᱟ᱾ ᱤ ᱵᱟᱵᱟ! ᱟᱫᱚ ᱡᱚᱠᱷᱚᱱ ᱱᱚᱝᱠᱟᱧ ᱟᱸᱡᱚᱢᱮᱫ ᱠᱷᱟᱱ, ᱦᱮᱸ᱾ ᱟᱫᱚᱧ ᱢᱚᱱᱮᱭᱮᱫᱟ ᱡᱟᱹᱱᱤᱡ ᱠᱷᱟᱱ ᱚᱱᱮ ᱫᱟᱜ ᱠᱚ ᱧᱩᱭᱮᱫᱟ ᱛᱚ, ᱟᱫᱚ ᱡᱷᱚᱛᱚ ᱫᱟᱜ ᱛᱚ ᱵᱟᱹᱧ ᱧᱩᱭᱮᱫᱟ᱾ ᱦᱤᱨᱤᱡ ᱯᱟᱹᱥᱤᱨᱚᱜ ᱠᱟᱱᱟ᱾ ᱠᱟᱹᱴᱤᱡ ᱫᱚ ᱯᱟᱹᱥᱤᱨᱚᱜ ᱠᱟᱱᱟ, ᱡᱚᱨᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱚᱱᱟ ᱠᱚ ᱡᱟᱹᱱᱤᱡ ᱥᱟᱰᱮ ᱠᱟᱱᱟ᱾ ᱴᱷᱤᱠ, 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 ᱴᱷᱤᱠ᱾ ᱟᱨᱚ ᱡᱚᱠᱷᱚᱱᱤᱧ ᱧᱩᱭ ᱠᱷᱟᱱ ᱜᱮ ᱪᱟᱴᱚᱜ ᱪᱟᱴᱚᱜ ᱤᱧ ᱟᱸᱡᱚᱢᱟ᱾ ᱟᱪᱪᱷᱟ᱾ ᱟᱫᱚᱧ ᱞᱟᱹᱭᱫᱟ, ᱪᱮᱫ ᱫᱚ ᱥᱟᱰᱮ ᱠᱟᱱᱟ ᱵᱷᱟᱞᱟ ᱚᱱᱠᱟ ᱫᱚ? ᱟᱫᱚ ᱚᱱᱠᱟᱧ ᱠᱚᱭᱚᱜ ᱜᱚᱫ ᱠᱮᱫᱟ᱾ ᱟᱫᱚ ᱤᱧᱟᱹᱜ ᱞᱮᱸᱜᱟ ᱯᱟᱦᱴᱟ ᱨᱤᱧ ᱧᱮᱞ ᱮᱫᱟ, ᱧᱮᱞᱮ ᱠᱟᱹᱱᱟᱹᱧ ᱢᱟᱨᱟᱝ ᱩᱛᱟᱹᱨ ᱢᱤᱫᱴᱟᱝ ᱛᱟᱹᱨᱩᱵ᱾ ᱤ ᱵᱟᱵᱟ! ᱦᱳᱭ᱾ ᱩᱱᱤ ᱛᱟᱹᱨᱩᱵ ᱦᱚᱸᱧ ᱧᱮᱞᱮ ᱠᱟᱱᱟ, ᱮᱸᱜᱟᱛᱟ ᱢᱤᱫ ᱫᱷᱟᱨᱮ ᱫᱟᱜ ᱮ ᱧᱩᱭᱮᱫᱟ᱾ ᱚᱱᱟᱜᱮ ᱩᱱᱤ ᱧᱩᱭᱮᱫ ᱛᱮ ᱪᱟᱴᱚᱜ ᱪᱟᱴᱚᱜ ᱥᱟᱰᱮ ᱠᱟᱱᱟ, ᱤᱧ ᱫᱩᱧ ᱢᱚᱱᱮᱭᱮᱫᱟ ᱤᱧᱟᱹᱜ ᱫᱟᱜ ᱜᱮ ᱡᱚᱨᱚᱜ ᱠᱟᱱᱟ᱾ ᱦᱳᱭ᱾ ᱢᱟᱱᱮ ᱛᱟᱹᱨᱩᱵ ᱦᱚᱸ ᱫᱟᱜ ᱮ ᱧᱩᱭᱮᱫᱟ ᱚᱸᱰᱮ ᱜᱮ? ᱦᱳᱭ, ᱛᱟᱹᱨᱩᱵ ᱦᱚᱸ ᱚᱱᱟᱜᱮ ᱫᱟᱜ, ᱩᱱᱤ ᱢᱤᱫ ᱫᱷᱟᱨᱮ, ᱩᱱᱤ ᱢᱤᱫ ᱫᱷᱟᱨᱮ ᱨᱮ, ᱟᱢ ᱢᱤᱫ ᱫᱷᱟᱨᱮ ᱨᱮ᱾ ᱦᱳᱭ, ᱤᱧᱟᱹᱜ ᱞᱮᱸᱜᱟ ᱯᱟᱥᱴᱟ ᱨᱮ᱾ ᱟᱪᱪᱷᱟ, ᱟᱪᱪᱷᱟ᱾ ᱟᱫᱚ ᱛᱟᱹᱨᱩᱵ ᱧᱮᱞ ᱛᱮᱢᱟ ᱤᱧ ᱢᱟ ᱪᱮᱫ ᱮᱢ ᱢᱮᱱᱟ, ᱪᱷᱚ ᱯᱟᱭ ᱱᱚ ᱯᱟᱭ ᱜᱚᱫ ᱮᱱᱟ᱾ ᱢᱟᱱᱮ ᱟᱹᱰᱤ ᱮᱢ ᱵᱚᱛᱚᱨᱮᱱᱟ᱾ ᱟᱨ ᱵᱚᱛᱚᱨᱚᱜ ᱜᱮᱭᱟᱢ, ᱡᱚᱡᱚᱢ ᱠᱷᱩᱨ ᱥᱮ᱾ ᱞᱟᱹᱭᱫᱟᱹᱧ ᱛᱟᱦᱞᱮ ᱠᱷᱟᱱ ᱫᱚ ᱪᱟᱵᱟ ᱠᱤᱫᱤᱧᱟ ᱛᱮᱦᱮᱧ ᱫᱚ᱾ ᱟᱨ ᱤᱧ ᱢᱟ ᱩᱱᱠᱩ ᱢᱟᱱᱮ ᱫᱚᱞ ᱪᱷᱟᱰᱟ ᱠᱟᱛᱮᱧ ᱦᱮᱡ ᱟᱠᱟᱱᱟ ᱫᱟᱜ ᱧᱩ᱾ ᱞᱟᱹᱭᱟᱹᱧ, ᱛᱟᱹᱨᱩᱵ, ᱛᱮᱦᱮᱧ ᱫᱚᱢ ᱪᱟᱵᱟ ᱠᱤᱫᱤᱧᱟ᱾ ᱟᱫᱚ ᱫᱟᱜ ᱮ ᱧᱩ ᱠᱮᱫ ᱛᱮ ᱟᱫᱚ ᱤᱧ ᱥᱮᱫ ᱜᱮ ᱦᱤᱡᱩᱜ ᱠᱟᱱᱟ᱾ ᱤ ᱵᱟᱵᱟ, ᱩᱱᱤ ᱛᱟᱹᱨᱩᱵ? ᱦᱚᱸ᱾ ᱟᱫᱚᱧ ᱞᱟᱹᱭᱫᱟ, ᱱᱤᱛᱚᱜ ᱫᱚ ᱦᱟᱸᱜ ᱠᱷᱟᱱ ᱟᱫᱚ ᱤᱧ ᱫᱚ ᱡᱚᱢᱤᱧᱟ ᱦᱟᱸᱜ ᱠᱷᱟᱱ, ᱱᱤᱛᱚᱜ ᱫᱚ ᱵᱟᱭ ᱵᱟᱹᱜᱤᱭᱤᱧᱟ ᱦᱟᱸᱜ ᱠᱷᱟᱱ᱾ ᱟᱫᱚ ᱡᱚᱠᱷᱚᱱ ᱱᱚᱝᱠᱟ ᱫᱚᱢᱮ ᱤᱧ ᱥᱮᱫ ᱜᱮ ᱦᱤᱡᱩᱜ ᱠᱟᱱᱟᱭ, ᱟᱫᱚᱧ ᱵᱟᱲᱟᱭᱟ ᱛᱟᱹᱨᱩᱵ ᱫᱚ ᱦᱟᱸᱜ ᱠᱷᱟᱱ ᱚᱱᱟ ᱵᱤᱨ ᱵᱩᱨᱩ ᱨᱮ ᱨᱟᱡᱟ ᱠᱟᱱᱟᱭ ᱥᱮ᱾ ᱦᱮᱸ, ᱦᱮᱸ, ᱦᱮᱸ᱾ ᱦᱳᱭ, ᱦᱳᱭ, ᱦᱳᱭ᱾ ᱟᱫᱚ ᱟᱫ ᱫᱷᱩᱨᱮ ᱡᱚᱠᱷᱚᱱ ᱦᱮᱡ ᱜᱚᱫ ᱟᱠᱟᱱᱟ, ᱩᱱ ᱠᱷᱟᱱ ᱜᱤᱧ ᱢᱮᱛᱟᱭ ᱠᱟᱱᱟ, "ᱦᱟᱯᱮ ᱠᱟᱹᱴᱤᱡ ᱛᱷᱤᱨ ᱞᱮᱱ ᱢᱮ᱾ ᱟᱪᱪᱷᱟ᱾ ᱛᱤᱸᱜᱩ ᱞᱮᱱ ᱢᱮ᱾ ᱡᱚᱢ ᱠᱷᱟᱱ ᱫᱚᱢ ᱡᱚᱢᱤᱧᱟ ᱦᱟᱸᱜ᱾" ᱩᱱᱟᱹᱜ ᱮᱢ ᱥᱟᱦᱚᱥ ᱟᱠᱟᱫᱟ? ᱦᱚᱸ, ᱞᱟᱹᱭᱫᱟᱹᱧ ᱡᱚᱢ ᱛᱚ ᱡᱚᱢᱤᱧ ᱜᱮᱭᱟ ᱦᱟᱸᱜ᱾ ᱥᱮᱭ ᱛᱚ ᱜᱩᱡᱩᱜ ᱠᱟᱱ ᱜᱮᱭᱟ᱾ ᱜᱩᱡᱩᱜ ᱠᱟᱱ ᱜᱮᱭᱟᱹᱧ᱾ ᱦᱮᱸ᱾ ᱦᱟᱯᱮ ᱵᱟᱨ ᱠᱟᱛᱷᱟᱧ ᱞᱟᱹᱭᱟᱭ ᱜᱮ᱾ ᱞᱟᱹᱭᱟᱭ ᱜᱮ᱾ ᱦᱳᱭ, ᱦᱳᱭ᱾ ᱟᱫᱚ ᱪᱮᱫ ᱮᱢ ᱢᱮᱛᱟᱭ ᱠᱟᱱᱟ? ᱟᱫᱚᱧ ᱢᱮᱛᱟᱭ ᱠᱟᱱᱟ, "ᱟᱪᱪᱷᱟ, ᱛᱟᱹᱨᱩᱵ ᱡᱚᱢ ᱠᱷᱟᱱᱮᱢ ᱡᱚᱢᱤᱧᱟ, ᱦᱟᱯᱮ ᱠᱟᱹᱴᱤᱡ ᱛᱤᱸᱜᱩ ᱞᱮᱱ ᱢᱮ, ᱤᱧᱟᱹᱜ ᱠᱟᱛᱷᱟ ᱟᱸᱡᱚᱢ ᱞᱮᱢ᱾ ᱟᱫᱚ ᱤᱧᱟᱹᱜ ᱠᱟᱛᱷᱟ ᱟᱸᱡᱚᱢ ᱠᱟᱛᱮ ᱩᱱᱤ ᱦᱚᱸᱭ ᱛᱤᱸᱜᱩ ᱜᱚᱫ ᱮᱱᱟ᱾ ᱟᱫᱚᱭ ᱛᱤᱸᱜᱩᱭᱮᱱ ᱠᱷᱟᱱ, ᱟᱫᱚ ᱪᱩᱯᱤ ᱠᱚᱭ ᱞᱟᱲᱟᱣ ᱵᱟᱲᱟᱭᱮᱫ ᱛᱟᱭᱟ, ᱵᱩᱡᱷᱟᱹᱣ᱾ ᱟᱫᱚᱧ ᱢᱮᱛᱟᱭ ᱠᱟᱱᱟ, "ᱡᱚᱢ ᱠᱷᱟᱱᱮᱢ ᱡᱚᱢᱤᱧᱟ, ᱛᱚᱵᱮ ᱟᱢ ᱫᱚ ᱱᱚᱣᱟ ᱵᱩᱨᱩ ᱨᱮ ᱨᱟᱡᱟ ᱠᱟᱱᱟᱢ ᱥᱮ?" ᱦᱳᱭ, ᱞᱟᱹᱭᱫᱟᱹᱧ, "ᱟᱢ ᱫᱚ ᱱᱚᱣᱟ ᱵᱤᱨ ᱵᱩᱨᱩ ᱨᱮ ᱨᱟᱡᱟ ᱠᱟᱱᱟᱢ᱾" ᱟᱫᱚ ᱡᱚᱠᱷᱚᱱ ᱨᱟᱡᱟ ᱠᱟᱛᱷᱟᱧ ᱢᱮᱛᱟᱫᱮ ᱠᱷᱟᱱ ᱫᱚ ᱩᱱᱤ ᱫᱚ ᱟᱨᱚ ᱩᱛᱤ ᱥᱩᱛᱤ ᱠᱩᱛᱤ ᱠᱩᱥᱤ ᱨᱟᱹᱥᱠᱟᱹᱭᱮᱱᱟᱭ᱾ ᱦᱚᱸ, ᱫᱚᱢᱮ ᱨᱟᱹᱥᱠᱟᱹᱭᱮᱱᱟᱭ᱾ ᱩᱱ ᱢᱟ ᱟᱨᱚ ᱪᱩᱯᱤ ᱫᱚᱭ ᱜᱷᱟᱱᱴᱟ ᱵᱟᱲᱟ ᱠᱮᱫ᱾ ᱟᱪᱪᱷᱟ, ᱟᱪᱪᱷᱟ, ᱟᱪᱪᱷᱟ᱾ ᱟᱫᱚ ᱱᱚᱝᱠᱟᱭ ᱜᱷᱟᱱᱴᱟ ᱵᱟᱲᱟᱭᱮᱫ ᱠᱷᱟᱱ ᱟᱫᱚᱧ ᱞᱟᱹᱭᱫᱟ, ᱦᱳᱭ᱾ ᱟᱫᱚᱧ ᱵᱩᱡᱷᱟᱹᱣ ᱮᱫᱟ, ᱞᱟᱹᱭᱫᱟ, "ᱨᱟᱡᱟ ᱠᱟᱹᱱᱟᱹᱧ ᱛᱚ", ᱟᱹᱰᱤ ᱠᱩᱥᱤ ᱵᱩᱡᱷᱟᱹᱣ ᱮᱫᱟ᱾ ᱟᱫᱚᱧ ᱞᱟᱹᱭᱫᱟ, "ᱟᱪᱪᱷᱟ, ᱟᱪᱪᱷᱟ, ᱢᱟᱥᱮ ᱟᱢ ᱛᱟᱹᱨᱩᱵ ᱞᱟᱹᱭ ᱢᱮ, ᱡᱩᱫᱤ ᱩᱱ ᱢᱟᱨᱟᱝ ᱨᱟᱡᱟ ᱠᱟᱱᱟᱢ ᱟᱨ ᱱᱚᱣᱟ ᱵᱤᱨ ᱵᱩᱨᱩ ᱨᱮᱢ ᱫᱟᱬᱟᱱ ᱠᱟᱱᱟ ᱟᱨ ᱟᱢ ᱵᱤᱱᱟᱹ ᱵᱚᱥᱛᱨᱚ ᱛᱮᱢ ᱫᱟᱬᱟᱱ ᱠᱟᱱᱟ, ᱪᱮᱫ ᱞᱮᱠᱟᱨᱮ?" ᱮ ᱵᱟᱵᱟ᱾ ᱦᱳᱭ᱾ ᱩᱱ ᱢᱟᱨᱟᱝ ᱨᱟᱡᱟ ᱠᱟᱱ ᱨᱮᱦᱚᱸ ᱵᱤᱱᱟᱹ ᱵᱚᱥᱛᱨᱚ ᱛᱮᱢ ᱫᱟᱬᱟᱱ ᱠᱟᱱᱟ᱾ ᱟᱫᱚ ᱛᱟᱹᱨᱩᱵ ᱢᱟᱭ ᱩᱭᱩᱝ ᱵᱟᱲᱟᱜ ᱠᱟᱱᱟ᱾ ᱟᱪᱪᱷᱟ᱾ ᱩᱭᱩᱝ ᱵᱟᱲᱟᱜ ᱠᱟᱱᱟ, ᱥᱟᱹᱨᱤ ᱜᱮ ᱛᱟᱹᱨᱩᱵᱟᱜ ᱢᱟ ᱵᱚᱥᱛᱨᱚ ᱢᱟ ᱵᱟᱹᱱᱩᱜ ᱛᱟᱭᱟ᱾ ᱞᱟᱡᱟᱣ ᱯᱟᱠᱟᱲ ᱠᱟᱛᱷᱟ᱾ ᱦᱮᱸ, ᱞᱟᱡᱟᱣ ᱯᱟᱠᱟᱲ ᱮ ᱵᱟᱵᱟ᱾ ᱟᱫᱚ ᱱᱚᱝᱠᱟ ᱦᱟᱧ ᱢᱮᱛᱟᱫᱮ ᱠᱷᱟᱱ ᱩᱭᱩᱝ ᱵᱟᱲᱟᱭᱮᱱ ᱛᱮ, ᱪᱮᱫ ᱮᱢ ᱞᱟᱹᱭᱟ, ᱛᱟᱹᱨᱩᱵ ᱢᱟ ᱨᱤᱦᱤᱲ ᱢᱮᱱᱛᱮ ᱩᱞᱴᱟᱹᱣ ᱜᱚᱫ ᱮᱱᱟ᱾ ᱨᱤᱦᱤᱲ ᱢᱮᱱᱛᱮ ᱩᱞᱴᱟᱹᱣ ᱮᱱᱟ᱾ ᱦᱳᱭ᱾ ᱞᱟᱡᱟᱣ ᱛᱮ᱾ ᱦᱳᱭ, ᱩᱞᱴᱟᱹᱣ ᱢᱟᱱᱮ ᱜᱚᱡ ᱩᱛᱟᱹᱨ ᱮᱱᱟ᱾ ᱮ ᱵᱟᱵᱟ᱾ ᱦᱳᱭ᱾ ᱢᱟᱱᱮ ᱚᱱᱮᱧ ᱢᱮᱛᱟᱫᱮ ᱫᱚ ᱵᱚᱥᱛᱨᱚ ᱵᱟᱹᱱᱩᱜ ᱛᱟᱢᱟ, ᱩᱱᱤ ᱚᱱᱟ ᱞᱟᱡᱟᱣ ᱛᱮᱜᱮ ᱚᱱᱟ ᱵᱚᱛᱚᱨ ᱛᱮ ᱜᱚᱡ ᱩᱛᱟᱹᱨ ᱮᱱᱟ᱾ ᱮ ᱵᱟᱵᱟ᱾ ᱦᱳᱭ᱾ ᱵᱩᱨᱩ ᱢᱟᱦᱟᱡᱤ ᱛᱟᱞᱟᱨᱮ ᱠᱩᱞᱮ ᱫᱚᱭ ᱨᱟᱜᱮ ᱞᱮ᱾ ᱵᱩᱨᱩ ᱢᱟᱦᱟᱡᱤ ᱛᱟᱞᱟᱨᱮ ᱠᱩᱞᱮ ᱫᱚᱭ ᱨᱟᱜᱮ ᱞᱮ᱾ ᱫᱤᱥᱚᱢ ᱥᱟᱱᱟᱢᱮ, ᱫᱤᱥᱚᱢ ᱥᱟᱱᱟᱢᱮ ᱫᱩᱞᱩ ᱫᱩᱞᱟᱹᱣ ᱜᱮ᱾ ᱫᱤᱥᱚᱢ ᱥᱟᱱᱟᱢᱮ, ᱫᱤᱥᱚᱢ ᱵᱚᱭᱦᱟ, ᱠᱟᱛᱷᱟ ᱨᱮᱠᱚ ᱢᱮᱱᱟ, ᱟᱪᱪᱷᱟ᱾ ᱡᱟᱦᱟᱸᱭ ᱠᱩᱲᱤ ᱪᱟᱠᱚᱞᱛᱟᱹᱲᱤ ᱪᱷᱟᱛᱟ ᱵᱟᱭ ᱪᱟᱞᱟᱣ ᱟᱠᱟᱱᱟ, ᱦᱮᱸ᱾ ᱩᱱᱤ ᱫᱚ ᱟᱭᱳᱣᱟᱜ ᱠᱩᱠᱷᱤ ᱨᱮᱜᱮ ᱢᱮᱱᱟᱭᱟ᱾ ᱮ ᱵᱟᱵᱟ᱾ ᱟᱨ ᱱᱚᱝᱠᱟ ᱦᱚᱸᱠᱚ ᱢᱮᱱ ᱜᱮᱭᱟ, ᱡᱟᱦᱟᱸᱭ ᱠᱚᱲᱟ ᱟᱡᱚᱫᱤᱭᱟᱹ ᱵᱩᱨᱩ ᱥᱮᱸᱫᱽᱨᱟ ᱵᱟᱭ ᱪᱟᱞᱟᱣ ᱟᱠᱟᱱᱟ, ᱦᱮᱸ᱾ ᱩᱱᱤ ᱫᱚ ᱟᱭᱳ ᱠᱩᱠᱷᱤ ᱨᱮᱜᱮ ᱢᱮᱱᱟᱭᱟ᱾ ᱟᱪᱪᱷᱟ, ᱟᱪᱪᱷᱟ᱾ ᱛᱚ ᱰᱚᱢᱵᱮ ᱵᱚᱭᱦᱟ ᱢᱟᱭ ᱞᱟᱹᱭ ᱠᱮᱫ ᱛᱟᱭᱟ, ᱦᱮᱸ᱾ ᱟᱡᱚᱫᱤᱭᱟᱹ ᱵᱩᱨᱩ ᱥᱮᱸᱫᱽᱨᱟ ᱟᱹᱜᱩ ᱠᱟᱫᱟ᱾ ᱟᱪᱪᱷᱟ᱾ ᱟᱨ ᱛᱟᱹᱨᱩᱵ ᱢᱚᱪᱟ ᱠᱷᱚᱱᱮ ᱵᱟᱧᱪᱟᱣ ᱦᱮᱡ ᱟᱠᱟᱱᱟ᱾ ᱦᱮᱸ᱾ ᱛᱟᱦᱞᱮ ᱛᱮᱦᱮᱧ ᱫᱚ ᱫᱤᱥᱚᱢ ᱦᱚᱲ ᱥᱟᱢᱟᱝ ᱨᱮ ᱫᱮᱭᱟᱨᱤᱧ ᱪᱮᱴᱟᱜ ᱢᱤᱫᱴᱟᱝ ᱠᱚᱲᱟ ᱠᱟᱱ ᱜᱮᱭᱟᱢ ᱵᱚᱴᱷᱮ᱾ ᱛᱚ ᱟᱢ ᱠᱤ ᱥᱮᱸᱫᱽᱨᱟᱢ ᱪᱟᱞᱟᱣ ᱟᱠᱟᱱᱟ ᱚᱱᱠᱟ ᱜᱮ? ᱦᱮᱸ᱾ ᱥᱮ ᱵᱟᱢ ᱪᱟᱞᱟᱣ ᱟᱠᱟᱱᱟ? ᱤᱧ ᱦᱚᱧ ᱪᱟᱞᱟᱣ ᱵᱟᱲᱟ ᱟᱠᱟᱱᱟ ᱜᱚᱢᱠᱮ᱾ ᱟᱢ? ᱥᱟᱹᱨᱤ ᱥᱮ ᱮᱲᱮ ᱠᱟᱛᱷᱟᱢ ᱞᱟᱹᱭ ᱮᱫᱟ? ᱵᱟᱠᱷᱟᱡ ᱫᱚ᱾ ᱤᱧ ᱦᱚᱧ ᱪᱟᱞᱟᱣ ᱟᱠᱟᱱᱟ᱾ ᱤᱭᱟᱹ, ᱤᱧ ᱫᱚ ᱱᱚᱣᱟ ᱫᱚᱞᱢᱟ ᱵᱩᱨᱩᱧ ᱪᱟᱞᱟᱣᱟ᱾ ᱫᱚᱞᱢᱟ ᱵᱩᱨᱩ? ᱟᱪᱪᱷᱟ, ᱦᱳᱭ᱾ ᱟᱪᱪᱷᱟ, ᱟᱪᱪᱷᱟ᱾ ᱤᱧ ᱦᱚᱸ ᱫᱚᱞᱢᱟ ᱵᱩᱨᱩ ᱥᱮᱸᱫᱽᱨᱟᱧ ᱪᱟᱞᱟᱣᱟ᱾ ᱟᱪᱪᱷᱟ᱾ ᱚᱱᱠᱟ ᱜᱮ ᱫᱚᱞᱢᱟ ᱵᱩᱨᱩ ᱥᱮᱸᱫᱽᱨᱟᱧ ᱪᱟᱞᱟᱣ ᱠᱷᱟᱱ, ᱟᱫᱚ ᱪᱮᱫ ᱮᱢ ᱞᱟᱹᱭᱟ? ᱚᱱᱠᱟ ᱜᱮ ᱵᱩᱨᱩ ᱟᱲᱮ ᱟᱲᱮ ᱛᱮ ᱜᱚᱴᱟ ᱞᱮ ᱯᱟᱱᱛᱮ ᱵᱟᱲᱟ ᱠᱮᱜᱼᱟ᱾ ᱦᱮᱸ᱾ ᱡᱚᱠᱷᱚᱱ ᱯᱩᱨᱟᱹ, ᱢᱟᱱᱮ, ᱛᱟᱞᱟ ᱵᱩᱨᱩ ᱵᱩᱨᱩ ᱛᱮᱞᱮ ᱯᱟᱱᱛᱮ, ᱤᱧ ᱦᱚᱸ ᱚᱱᱠᱟ ᱜᱮ ᱫᱟᱜ ᱛᱮᱛᱟᱝ ᱠᱤᱫᱤᱧᱟ᱾ ᱮᱭ, ᱚᱱᱟ ᱫᱚ ᱱᱩᱭᱟᱜ ᱠᱟᱛᱷᱟ ᱜᱮᱢ ᱞᱟᱹᱭ ᱮᱫᱟ᱾ ᱮ ᱜᱚᱢᱠᱮ, ᱱᱩᱭᱟᱜ ᱫᱚ ᱵᱟᱝ, ᱤᱧᱟᱜ ᱦᱚᱸ ᱚᱱᱠᱟ ᱜᱮ ᱦᱩᱭ ᱟᱠᱟᱱ ᱫᱚ᱾ ᱟᱪᱪᱷᱟ, ᱟᱪᱪᱷᱟ᱾ ᱦᱮᱸ᱾ ᱧᱮᱞᱮ ᱢᱮ ᱰᱚᱢᱯᱮ ᱫᱟᱫᱟ᱾ ᱦᱳᱭ᱾ ᱤᱧᱟᱜ ᱦᱚᱸ ᱚᱱᱠᱟ ᱜᱮ᱾ ᱪᱮᱫ ᱞᱮᱠᱟ? ᱪᱮᱫ ᱞᱮᱠᱟ? ᱡᱚᱠᱷᱚᱱ ᱚᱱᱟ ᱛᱟᱞᱟ ᱵᱩᱨᱩ ᱟᱲᱮ ᱞᱮ ᱥᱮᱱ ᱮᱱᱟ, ᱩᱱ ᱠᱷᱟᱱ ᱜᱮ ᱤᱧ ᱦᱚᱸ ᱫᱟᱜ ᱛᱮᱛᱟᱝ ᱠᱤᱫᱤᱧᱟ᱾ ᱟᱪᱪᱷᱟ᱾ ᱟᱫᱚ ᱫᱟᱜ ᱛᱮᱛᱟᱝ ᱠᱤᱫᱤᱧ ᱠᱷᱟᱱ, ᱟᱫᱚ ᱚᱱᱠᱟᱧ ᱠᱚᱭᱚᱜ ᱵᱟᱲᱟᱭᱟ ᱜᱚᱴᱟ ᱫᱷᱟᱨᱮ᱾ ᱦᱮᱸ᱾ ᱤᱧ ᱧᱮᱞᱮᱫ ᱠᱚᱣᱟ ᱠᱤᱪᱷᱩ ᱚᱱᱛᱮ ᱨᱮ ᱠᱚᱸᱜ ᱠᱚ ᱟᱬᱜᱚᱱ ᱠᱟᱱᱟ᱾ ᱮ ᱵᱟᱵᱟ, ᱱᱚᱣᱟ ᱫᱚ ᱤᱧᱟᱜ ᱜᱮ ᱢᱮᱱᱮᱜᱼᱟᱭ᱾ ᱮ ᱵᱟᱵᱟ᱾ ᱮᱭᱟ, ᱤᱧᱟᱜ ᱦᱚᱸ ᱚᱱᱠᱟ ᱜᱮ ᱦᱩᱭ ᱟᱠᱟᱱ ᱫᱚ, ᱠᱷᱟᱹᱞᱤ ᱞᱟᱹᱭ ᱫᱟ ᱟᱭᱟᱜ ᱜᱮ᱾ ᱦᱚᱸ, ᱟᱫᱚ ᱛᱟᱨᱯᱚᱨᱮ ᱦᱳᱭ᱾ ᱪᱤᱠᱟᱹ ᱠᱮᱫᱟ? ᱟᱫᱚ ᱚᱱᱠᱟ ᱡᱚᱠᱷᱚᱱ ᱛᱤᱧ ᱟᱬᱜᱚ ᱪᱟᱞᱟᱣᱱᱟ ᱩᱱᱠᱩ ᱧᱮᱞᱛᱮ, ᱦᱚᱸ᱾ ᱟᱫᱚᱧ ᱧᱮᱞᱮ ᱟᱹᱰᱤ ᱪᱮᱦᱨᱟ ᱡᱷᱟᱨᱱᱟ ᱫᱚ ᱭᱟ᱾ ᱦᱚᱸ᱾ ᱦᱳᱭ᱾ ᱟᱹᱰᱤ ᱪᱮᱦᱨᱟ ᱡᱷᱟᱨᱱᱟ᱾ ᱮᱠᱫᱚᱢ ᱫᱟᱜ ᱠᱚ ᱟᱹᱰᱤ ᱪᱮᱦᱨᱟ ᱪᱚᱦᱚᱞ ᱵᱚᱦᱚᱞ᱾ ᱟᱫᱚ ᱤᱧ ᱦᱚᱸ ᱚᱱᱟ ᱴᱮᱴᱟ ᱠᱚ, ᱟᱜᱼᱥᱟᱨ ᱠᱚ, ᱞᱟᱴᱷᱮ ᱯᱚᱴᱚᱢ ᱠᱚᱧ ᱫᱚᱦᱚ ᱠᱮᱜᱼᱟ, ᱚᱱᱟ ᱫᱷᱤᱨᱤ ᱪᱟᱴᱟᱱ ᱨᱮᱧ ᱟᱬᱜᱚᱭᱮᱱᱟ᱾ ᱟᱪᱪᱷᱟ᱾ ᱟᱬᱜᱚᱭᱮᱱ ᱛᱤᱧ ᱚᱱᱠᱟ ᱤᱧ ᱚᱱᱠᱟ ᱟᱸᱡᱮᱞᱮ ᱠᱟᱛᱮ ᱫᱟᱜ ᱤᱧ ᱨᱟᱠᱟᱵ ᱮᱫᱟ᱾ ᱦᱮᱸ᱾ ᱩᱱ ᱠᱷᱟᱱ ᱜᱮ ᱥᱟᱰᱮ ᱠᱟᱱᱟ ᱪᱟᱴᱚᱜ, ᱢᱟ᱾ ᱪᱟᱴᱚᱜ᱾ ᱦᱳᱭ᱾ ᱢᱟ ᱟᱸᱡᱚᱢ ᱯᱮ, ᱤᱧᱟᱜ ᱠᱟᱛᱷᱟ ᱜᱮ ᱢᱮᱱᱮᱜᱼᱟᱭ᱾ ᱮᱭᱟ᱾ ᱮᱭᱟ, ᱢᱟ ᱟᱸᱡᱚᱢᱟ ᱛᱚ᱾ ᱞᱟᱡᱟᱣ ᱵᱩᱡᱷᱟᱹᱣ ᱮᱫᱟ᱾ ᱦᱚᱸ᱾ ᱞᱟᱹᱭᱫᱟᱭ, ᱱᱩᱭ ᱫᱚ ᱫᱤᱥᱚᱢ ᱦᱚᱲ ᱥᱟᱢᱟᱝ ᱨᱮ ᱥᱟᱨᱦᱟᱣ ᱪᱟᱞ ᱠᱮᱫᱟ᱾ ᱮ ᱵᱟᱵᱟ᱾ ᱚᱱᱮ ᱥᱮ ᱜᱚᱢᱠᱮ, ᱟᱢ ᱦᱚᱸᱢ ᱰᱟᱣᱩᱴ ᱤᱧ ᱠᱟᱱᱟ᱾ ᱟᱢᱟᱜ ᱠᱟᱛᱷᱟ ᱜᱮ ᱞᱟᱹᱭ ᱫᱟᱭ᱾ ᱦᱳᱭ᱾ ᱟᱫᱚ ᱚᱱᱠᱟ ᱜᱮ ᱟᱫᱚ ᱡᱚᱠᱷᱚᱱ ᱥᱟᱰᱮ ᱠᱟᱱᱟ ᱪᱟᱴᱚᱜ ᱪᱟᱴᱚᱜ, ᱟᱫᱚ ᱛᱟᱭᱚᱢ ᱥᱮᱫ ᱤᱧ ᱠᱚᱭᱚᱜ ᱮᱫᱟ᱾ ᱚᱱᱠᱟ ᱟᱹᱪᱩᱨ ᱠᱟᱛᱮᱧ ᱠᱚᱭᱚᱜ ᱮᱫᱟ, ᱧᱮᱞᱮ ᱠᱟᱹᱱᱟᱹᱧ ᱵᱟᱵᱟ, ᱵᱤᱨᱟᱴ ᱢᱟᱨᱟᱝ ᱯᱟᱨᱠᱚᱢ ᱵᱟᱱᱟ ᱫᱚᱭᱟ᱾ ᱮ ᱵᱟᱵᱟ᱾ ᱤᱧ ᱥᱮᱫ ᱪᱟᱦᱟᱵ ᱠᱟᱛᱮ ᱜᱮ ᱦᱤᱡᱩᱜ ᱠᱟᱱᱟ᱾ ᱦᱚᱸ᱾ ᱦᱳᱭ᱾ ᱟᱫᱚ ᱤᱧ ᱥᱮᱫ ᱪᱟᱦᱟᱵ ᱠᱟᱛᱮ ᱜᱮ ᱦᱤᱡᱩᱜ ᱠᱟᱱᱟ᱾ ᱟᱫᱚ ᱤᱧ ᱢᱟᱧ ᱯᱤᱪᱷᱞᱟᱹ ᱥᱮᱱᱚᱜ ᱠᱟᱱᱟ᱾ ᱦᱳᱭ, ᱛᱟᱹᱨᱩᱵ ᱜᱮ ᱞᱟᱹᱭ ᱢᱮᱥᱮ᱾ ᱮᱭᱟ, ᱛᱟᱹᱨᱩᱵ ᱫᱚ ᱵᱟᱝ, ᱯᱟᱨᱠᱚᱢ ᱵᱟᱱᱟ᱾ ᱚ᱾ ᱦᱳᱭ᱾ ᱟᱫᱚ ᱯᱟᱨᱠᱚᱢ ᱵᱟᱱᱟ ᱟᱫᱚ ᱚᱱᱠᱟ ᱦᱤᱡᱩᱜ ᱠᱟᱱ ᱠᱷᱟᱱ, ᱛᱚᱵᱮ ᱚᱱᱠᱟ ᱦᱮᱡ ᱫᱚᱭ ᱦᱮᱡ ᱮᱱᱟ, ᱪᱮᱫ ᱮᱢ ᱞᱟᱹᱭᱟ? ᱦᱮᱸ᱾ ᱰᱚᱵᱮ ᱫᱟᱫᱟ᱾ ᱦᱮᱸ᱾ ᱛᱚᱵᱮ ᱡᱚᱢ ᱫᱚ ᱵᱟᱭ ᱡᱚᱢ ᱫᱟᱲᱮᱭᱟᱫᱤᱧᱟ, ᱪᱟᱴᱚᱜ ᱵᱟᱲᱟ ᱠᱟᱛᱮ ᱨᱩᱣᱟᱹᱲ ᱮᱱᱟᱭ᱾ ᱚᱱᱟ ᱫᱚ ᱠᱟᱛᱷᱟ ᱦᱩᱭᱮᱱᱟ᱾ ᱵᱟᱠᱷᱟᱡ ᱫᱚ᱾ ᱯᱟᱨᱠᱚᱢ ᱵᱟᱱᱟᱭ ᱦᱮᱡ ᱮᱱᱟ, ᱞᱟᱹᱭᱫᱟ ᱪᱟᱴᱚᱜ ᱵᱟᱲᱟ ᱠᱟᱛᱮ ᱨᱩᱣᱟᱹᱲ ᱮᱱᱟ᱾ ᱮᱭᱟ, ᱟᱸᱡᱚᱢ ᱢᱮ᱾ ᱦᱮᱸ᱾ ᱤᱧᱟᱜ ᱠᱟᱛᱷᱟ ᱜᱮᱥᱮ ᱟᱹᱣᱨᱤᱢ ᱟᱸᱡᱚᱢᱟ, ᱠᱷᱟᱹᱞᱤᱢ ᱦᱚᱨᱚᱵᱚᱨᱚᱜᱼᱟ᱾ ᱢᱟ ᱛᱚᱵᱮ ᱢᱮᱱ᱾ ᱟᱢ ᱫᱚᱢ ᱵᱟᱲᱟᱭᱟ ᱥᱮ ᱵᱟᱝ? ᱦᱮᱸ᱾ ᱤᱧ ᱫᱚ ᱰᱚᱵᱚᱞ ᱥᱤᱢ ᱵᱮᱵᱚᱦᱟᱨ ᱯᱟᱹᱴᱤ ᱠᱟᱹᱱᱟᱹᱧ᱾ ᱪᱮᱫ ᱞᱮᱠᱟ? ᱪᱮᱫ ᱞᱮᱠᱟ? ᱮᱭᱟ, ᱢᱟᱱᱮ ᱪᱷᱩᱴᱠᱤ ᱵᱩᱲᱠᱤ ᱵᱟᱨᱭᱟᱜ ᱛᱤᱧᱟ ᱠᱤᱱ᱾ ᱵᱟᱨᱭᱟ ᱮᱨᱟ ᱛᱟᱢ? ᱦᱳᱭ᱾ ᱦᱮᱸ᱾ ᱟᱫᱚ ᱡᱚᱠᱷᱚᱱᱤᱧ ᱦᱤᱡᱩᱜ ᱵᱟᱨᱭᱟ ᱛᱟᱭ ᱮᱨᱟ᱾ ᱦᱚᱸ, ᱵᱟᱨᱭᱟ ᱮᱨᱟ ᱛᱟᱭ᱾ ᱦᱳᱭ, ᱢᱟᱱᱮ ᱢᱤᱫᱴᱮᱱ ᱫᱚ ᱢᱟᱨᱟᱝ ᱮᱨᱟ᱾ ᱟᱨ ᱢᱤᱫᱴᱟᱝ ᱫᱚ ᱦᱚᱯᱚᱱ ᱮᱨᱟ᱾ ᱮᱭᱟ, ᱚᱱᱟ ᱫᱚ ᱵᱟᱝ᱾ ᱦᱮᱸ᱾ ᱢᱟᱱᱮ ᱵᱟᱝ᱾ ᱢᱤᱫᱴᱟᱝ ᱫᱚ ᱪᱷᱩᱴᱠᱤ ᱟᱨ ᱢᱟᱱᱮ ᱵᱩᱲᱠᱤ ᱟᱨ ᱪᱷᱩᱴᱠᱤ᱾ ᱧᱮᱞ ᱢᱮ ᱵᱷᱟᱹᱭ, ᱟᱢ ᱫᱚ ᱜᱟᱸᱰᱮ ᱛᱮᱢ ᱴᱷᱮᱞᱟᱜ ᱠᱟᱱᱟ᱾ ᱴᱷᱤᱠ ᱜᱮ ᱢᱮᱱ ᱜᱟᱸᱰᱮ ᱛᱮᱫᱚ ᱵᱟᱝ, ᱥᱚᱡᱷᱮ ᱛᱮᱜᱮ᱾ ᱱᱩᱭ ᱴᱷᱤᱠ ᱜᱮ ᱢᱮᱱ ᱠᱟᱫᱟᱭ᱾ ᱦᱮᱸ᱾ ᱱᱩᱭ ᱨᱮᱱ ᱛᱟᱭ ᱵᱟᱨᱭᱟ ᱛᱟᱭ ᱮᱨᱟ᱾ ᱱᱩᱭ ᱞᱟᱹᱭᱫᱟ ᱢᱤᱫᱴᱟᱝ ᱫᱚ ᱪᱤᱞᱤ ᱢᱟᱨᱟᱝ ᱮᱨᱟ ᱟᱨ ᱢᱤᱫᱴᱟᱝ ᱫᱚ ᱢᱟᱨᱟᱝ ᱮᱨᱟ, ᱛᱟᱦᱞᱮ ᱢᱤᱫᱴᱟᱝ ᱡᱩᱫᱤ ᱢᱟᱨᱟᱝ ᱮᱨᱟ ᱦᱩᱭᱩᱜᱼᱟ, ᱢᱤᱫᱴᱟᱝ ᱫᱚ ᱦᱚᱯᱚᱱ ᱮᱨᱟ ᱵᱟᱭ ᱦᱩᱭᱩᱜᱼᱟ? ᱮ ᱵᱟᱵᱟ, ᱚᱱᱟ ᱥᱟᱢ ᱰᱟᱣᱩᱴ ᱤᱧ ᱫᱚ᱾ ᱦᱮᱸ᱾ ᱦᱳᱭ, ᱟᱫᱚ ᱚᱱᱠᱟ ᱜᱮ ᱡᱚᱠᱷᱚᱱ ᱥᱮᱸᱫᱽᱨᱟ ᱛᱟᱞᱟᱝ ᱤᱧ ᱩᱰᱩᱠᱚᱜ ᱠᱟᱱᱟ, ᱮᱱᱮ ᱜᱮ ᱚᱱᱟ ᱟᱞᱮᱭᱟᱜ ᱪᱷᱟᱴᱠᱟᱧ ᱚᱰᱚᱠ ᱠᱟᱱᱟ, ᱩᱱᱠᱷᱟᱱ ᱜᱮ ᱵᱩᱲᱠᱤᱢ ᱫᱟᱹᱲ ᱦᱮᱡ ᱮᱱ᱾ ᱦᱮᱸ᱾ ᱦᱳᱭ᱾ ᱞᱟᱹᱭᱫᱟ, "ᱮ ᱜᱚ, ᱱᱚᱜᱼᱚᱭ ᱢᱤᱫᱴᱟᱝ ᱡᱤᱱᱤᱥ ᱤᱫᱤ ᱢᱮ᱾" ᱦᱮᱸ᱾ ᱮᱢ ᱫᱟᱹᱲ ᱚᱰᱚᱠ ᱜᱚᱫ ᱟᱠᱟᱱᱟᱭ᱾ ᱟᱪᱪᱷᱟ᱾ ᱟᱫᱚᱧ ᱞᱟᱹᱭᱫᱟ, "ᱱᱚᱝᱠᱟ ᱡᱟᱦᱟᱸ ᱥᱮᱫ ᱮᱢ ᱥᱮᱱᱚᱜ ᱠᱷᱟᱱ ᱜᱮ ᱮᱸᱜᱟ ᱛᱟᱹᱠᱤᱱ ᱦᱚᱨᱚᱵᱚᱨᱚᱜᱼᱟ᱾ ᱦᱚᱸ, ᱦᱚᱸ, ᱪᱮᱫ ᱫᱚ ᱟᱨᱦᱚᱸᱢ ᱫᱟᱹᱲ ᱟᱹᱜᱩᱭᱮᱜᱼᱟ?" ᱟᱫᱚ ᱞᱟᱹᱭᱫᱟ, "ᱱᱚᱣᱟ ᱦᱟᱸᱜ ᱢᱤᱫᱴᱟᱝ ᱡᱤᱱᱤᱥᱤᱧ ᱮᱢᱟᱢ ᱠᱟᱱᱟ, ᱱᱚᱣᱟ ᱤᱫᱤ ᱠᱟᱜ ᱢᱮ᱾" ᱟᱪᱪᱷᱟ᱾ ᱴᱷᱤᱠ ᱟᱨᱚ ᱵᱟᱨ ᱡᱟᱸᱜᱟ ᱜᱟᱱᱤᱧ ᱛᱟᱲᱟᱢᱟ, ᱩᱱᱠᱷᱟᱱ ᱜᱮ ᱟᱨᱚ ᱪᱷᱩᱴᱠᱤ ᱫᱟᱹᱲ ᱠᱟᱛᱮᱢ ᱩᱰᱩᱠᱮᱱ᱾ ᱦᱚᱸ, ᱞᱟᱹᱭᱫᱟ, ᱠᱚᱢᱚᱜ ᱞᱮᱠᱟ ᱵᱩᱡᱷᱟᱹᱣ ᱠᱮᱫᱟ, ᱞᱟᱹᱭᱫᱟ, "ᱩᱱᱤ ᱜᱮ ᱵᱟᱭ ᱥᱮᱱ ᱦᱚᱪᱚ, ᱤᱧ ᱦᱚᱸ ᱵᱟᱹᱧ ᱥᱮᱱ ᱦᱚᱪᱚ ᱟᱭᱟ᱾" ᱦᱳᱭ᱾ ᱟᱫᱚ ᱚᱱᱠᱟ ᱡᱚᱠᱷᱚᱱ ᱩᱱᱤ ᱦᱚᱸᱭ ᱫᱟᱹᱲ ᱩᱰᱩᱠ ᱮᱱᱟ, ᱩᱱᱤ ᱦᱚᱸᱭ ᱢᱤᱛᱟᱹᱧ ᱠᱟᱱᱟ, "ᱦᱟᱸᱜ, ᱢᱤᱫᱴᱟᱝ ᱡᱤᱱᱤᱥ ᱤᱫᱤ ᱢᱮ᱾" ᱦᱚᱸ᱾ ᱢᱟᱱᱮ ᱵᱟᱨ ᱦᱚᱲ ᱛᱮᱠᱤᱱ ᱮᱢᱟᱫᱤᱧᱟ ᱵᱟᱨᱭᱟ᱾ ᱵᱟᱨᱭᱟ ᱡᱤᱱᱤᱥ ᱠᱤᱱ ᱮᱢᱟᱫ ᱢᱮᱭᱟ᱾ ᱦᱳᱭ᱾ ᱢᱟᱱᱮ ᱞᱤᱵᱩ ᱵᱮᱞᱮᱭᱟ᱾ ᱚ᱾ ᱦᱳᱭ᱾ ᱢᱟᱱᱮ ᱵᱩᱲᱠᱤ ᱮᱢᱟᱫᱤᱧᱟ ᱱᱚᱣᱟ ᱫᱷᱟᱨᱮᱧ ᱴᱷᱮᱢᱟ ᱠᱮᱫᱟ, ᱪᱩᱴᱠᱤ ᱱᱚᱣᱟ ᱫᱷᱟᱨᱮ ᱨᱮ᱾ ᱦᱚᱸ᱾ ᱟᱫᱚᱧ ᱴᱷᱮᱢᱟ ᱠᱮᱫ ᱠᱷᱟᱱ ᱟᱫᱚ ᱡᱚᱠᱷᱚᱱ ᱦᱟᱸᱰᱮ ᱚᱱᱮ ᱫᱟᱜ ᱤᱧ ᱧᱩᱭᱮᱜᱼᱟ᱾ ᱟᱪᱪᱷᱟ᱾ ᱡᱚᱠᱷᱚᱱ ᱩᱱᱤ ᱯᱟᱨᱠᱚᱢ ᱵᱟᱱᱟ ᱤᱧ ᱥᱮᱫ ᱪᱟᱦᱟᱵ ᱠᱟᱛᱮ ᱦᱤᱡᱩᱜ ᱠᱟᱱᱟ ᱥᱮ, ᱦᱚᱸ᱾ ᱟᱫᱚ ᱩᱱ ᱢᱟ ᱟᱜᱼᱥᱟᱨ ᱴᱮᱴᱟ ᱢᱟ ᱤᱧ ᱴᱷᱮᱱ ᱢᱟ ᱵᱟᱹᱪᱩᱜ ᱫᱚ᱾ ᱦᱳᱭ᱾ ᱟᱫᱚ ᱪᱮᱫ ᱤᱧ ᱪᱤᱠᱟᱹᱭᱟ? ᱟᱪᱪᱷᱟ᱾ ᱡᱚᱠᱷᱚᱱ ᱯᱟᱨᱠᱚᱢ ᱵᱟᱱᱟ ᱤᱧ ᱥᱮᱫ ᱪᱟᱦᱟᱵ ᱠᱟᱛᱮ ᱦᱤᱡᱩᱜ ᱠᱟᱱᱟᱭ, ᱩᱱ ᱥᱚᱢᱚᱭ ᱚᱱᱟ ᱪᱮᱫ ᱮᱢ ᱞᱟᱹᱭᱟ, ᱚᱱᱟ ᱞᱤᱵᱩ ᱵᱮᱞᱮ ᱚᱰᱚᱠ ᱠᱟᱛᱮ ᱯᱚᱨ ᱯᱚᱨ ᱚᱱᱟ ᱢᱚᱪᱟᱨᱤᱧ ᱪᱟᱯᱟᱫ ᱥᱟᱢᱵᱟᱣ ᱟᱫᱮᱭᱟ᱾ ᱟᱪᱪᱷᱟ᱾ ᱦᱳᱭ, ᱯᱚᱨ ᱯᱚᱨ ᱢᱚᱪᱟᱨᱤᱧ ᱪᱟᱯᱟᱫ ᱥᱟᱢᱵᱟᱣ ᱟᱫᱮᱭᱟ, ᱯᱟᱨᱠᱚᱢ ᱵᱟᱱᱟ ᱢᱟ ᱚᱱᱟ ᱜᱮ ᱧᱟᱭᱚᱢ ᱧᱟᱭᱚᱢ ᱠᱮᱫᱟᱭ᱾ ᱦᱚᱸ᱾ ᱟᱫᱚ ᱦᱮᱡ ᱠᱟᱛᱮ ᱪᱮᱠᱟᱭ ᱡᱚᱢᱮᱧᱟ? ᱢᱮᱛᱟᱢ ᱠᱟᱹᱱᱟᱹᱧ, ᱡᱟᱞ ᱵᱟᱲᱟ ᱠᱟᱛᱮ ᱨᱩᱣᱟᱹᱲ ᱮᱱᱟᱭ ᱭᱟ᱾ ᱮ ᱵᱟᱵᱟ, ᱵᱟᱭ ᱡᱚᱢ ᱞᱮᱫᱟ, ᱧᱮᱞ ᱯᱮ᱾ ᱮ, ᱪᱤᱠᱟᱹᱛᱮ ᱡᱚᱢᱮᱧᱟᱭ? ᱦᱚᱸ᱾ ᱡᱚᱠᱷᱚᱱ ᱞᱤᱵᱩ ᱵᱮᱞᱮ ᱧᱟᱭᱟᱢ ᱧᱟᱭᱟᱢ ᱠᱮᱫᱟ ᱥᱮ, ᱩᱱᱤᱭᱟᱜ ᱰᱟᱴᱟ ᱢᱟ ᱠᱷᱩᱨᱩᱭᱮᱱ ᱛᱟᱭᱟ᱾ ᱮ ᱵᱟᱵᱟ᱾ ᱟᱫᱚ ᱪᱤᱠᱟᱹᱛᱮ ᱢᱟᱱᱮ ᱛᱟᱜᱚᱲᱤᱧᱟᱭ? ᱩᱱᱤ ᱢᱟ ᱯᱚᱦᱟᱜ ᱵᱟᱲᱟ ᱠᱟᱛᱮ ᱨᱩᱣᱟᱹᱲ ᱮᱱᱟᱭ᱾ ᱟᱫᱚᱧ ᱰᱟᱣᱩᱴᱚᱜ ᱠᱟᱱᱟ, ᱫᱤᱧ ᱵᱷᱟᱜᱮᱭᱟ ᱵᱟᱨᱭᱟᱧ ᱵᱟᱹᱦᱩᱣᱟᱱ ᱛᱤᱧ ᱵᱟᱧᱪᱟᱣᱮᱱ, ᱵᱟᱠᱷᱟᱱ ᱫᱚ ᱯᱟᱨᱠᱚᱢ ᱵᱟᱱᱟ ᱫᱚ ᱢᱟᱥᱮᱲ ᱠᱤᱧᱟ ᱦᱩᱱᱟᱹᱝ᱾ ᱦᱚᱸ᱾ ᱦᱮᱸ᱾ ᱪᱚᱦᱨᱚᱡᱤ ᱛᱟᱢᱟ ᱵᱟᱦᱟᱞᱤ ᱡᱟᱛᱨᱟ ᱪᱟᱠᱚᱞᱛᱟᱹᱲᱤ ᱢᱟ ᱪᱷᱟᱛᱟ ᱯᱚᱨᱚᱵᱽ ᱟᱡᱚᱫᱤᱭᱟᱹ ᱢᱟ ᱵᱩᱨᱩ ᱥᱮᱸᱫᱽᱨᱟ᱾ ᱫᱮᱞᱟᱭᱟ ᱠᱚᱲᱟ ᱠᱚ ᱫᱚᱢᱮᱞ ᱫᱚᱢᱮᱞ, ᱫᱮᱞᱟᱱᱟ ᱠᱩᱲᱤ ᱠᱚ ᱨᱚᱭᱞᱮ ᱡᱚᱭᱞᱮ, ᱴᱩᱨᱩ ᱰᱟᱸᱜᱟᱨᱮ, ᱴᱩᱨᱩ ᱰᱟᱸᱜᱟᱨᱮ ᱠᱷᱮᱞᱳᱰ ᱦᱩᱭᱩᱜ ᱠᱟᱱ᱾ ᱦᱩᱭᱩᱜ᱾